ᱥᱟᱱᱟᱢ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧ ᱫᱚ ᱟᱨ ᱢᱤᱫᱴᱟᱝ ᱡᱟᱦᱟᱸ ᱦᱩᱰᱤᱧ ᱜᱟᱭᱟᱱ ᱢᱮᱱᱟᱜ ᱟᱠᱟᱫᱟ, ᱢᱮᱱᱫᱚ ᱡᱩᱰᱟᱹᱥᱤ ᱜᱟᱭᱟᱱ ᱢᱟᱞᱟ ᱚᱱᱚᱬᱦᱮ ᱯᱩᱛᱷᱤ ᱠᱷᱚᱱᱟᱜ᱾ ᱱᱤᱭᱟᱹ ᱢᱟᱲᱟᱝ ᱨᱮ ᱡᱟᱦᱟᱸ ᱵᱚᱱ ᱯᱟᱲᱦᱟᱣ ᱟᱠᱟᱱᱟ ᱢᱟᱹᱞᱤ ᱵᱟᱦᱟ, ᱛᱮᱦᱮᱧ ᱫᱚᱵᱚᱱ ᱯᱟᱲᱦᱟᱜᱼᱟ ᱡᱮ ᱱᱚᱰᱮ ᱯᱮ ᱧᱮᱞ ᱫᱟᱲᱮᱭᱟᱜ ᱠᱟᱱᱟ ᱡᱟᱦᱟᱸ ᱛᱷᱟᱢᱵᱱᱮᱞ ᱨᱮ ᱚᱞ ᱢᱮᱱᱟᱜ ᱟᱠᱟᱫᱟ, ᱛᱮᱦᱮᱧ ᱥᱮᱛᱟᱜ ᱨᱮᱱᱟᱜ ᱵᱟᱹᱲ ᱵᱟᱦᱟ ᱟᱹᱣᱨᱤ ᱛᱤᱠᱤᱱ ᱨᱮᱜᱮ ᱢᱩᱞᱤ ᱞᱮᱱ ᱫᱚ, ᱦᱮᱸᱥᱮ, ᱢᱩᱞᱤᱱ ᱮᱱ ᱫᱚ᱾ ᱛᱚ ᱱᱚᱰᱮ ᱡᱟᱦᱟᱸ ᱢᱤᱫᱴᱟᱝ ᱜᱟᱭᱟᱱ ᱮᱵᱚᱝ ᱡᱟᱦᱟᱸ ᱥᱟᱛᱟᱢ ᱢᱮᱱᱟᱜ ᱟᱠᱟᱫᱟ, ᱚᱱᱟ ᱜᱟᱭᱟᱱ ᱵᱚᱱ ᱯᱟᱲᱦᱟᱜᱼᱟ᱾ ᱟᱨ ᱵᱚᱱ ᱡᱟᱦᱟᱸ ᱫᱚ ᱫᱤᱱᱟᱹᱢ ᱜᱮ ᱚᱱᱟ ᱜᱟᱭᱟᱱ ᱯᱟᱲᱦᱟᱣ ᱯᱚᱨᱮ ᱡᱮ ᱚᱠᱟ ᱴᱷᱮᱱ ᱠᱷᱚᱱ ᱠᱩᱠᱞᱤ ᱦᱮᱡ ᱫᱟᱲᱮᱭᱟᱜ ᱠᱟᱱᱟ ᱥᱮ ᱦᱤᱡᱩᱜᱼᱟ, ᱛᱚ ᱱᱚᱝᱠᱟᱱᱟᱜ ᱥᱟᱛᱟᱢ ᱵᱚᱱ ᱜᱟᱞᱚᱪᱟ ᱯᱟᱲᱦᱟᱣ ᱢᱩᱪᱟᱹᱫ ᱠᱟᱛᱮ, ᱦᱮᱸᱥᱮ᱾ ᱡᱟᱦᱟᱸᱭ ᱠᱚ ᱟᱹᱣᱨᱤ ᱯᱮ ᱡᱚᱭᱮᱱᱚᱜ ᱛᱟᱵᱚᱱᱟ, ᱞᱚᱜᱚᱱ ᱡᱚᱭᱮᱱᱚᱜ ᱛᱟᱵᱚᱱ ᱯᱮ, ᱛᱟᱨᱯᱚᱨᱮ ᱠᱷᱟᱱ ᱜᱮ ᱱᱚᱣᱟ ᱜᱟᱭᱟᱱ ᱮᱛᱚᱦᱚᱵ ᱦᱩᱭᱩᱜᱼᱟ᱾ ᱟᱨ ᱱᱤᱭᱟᱹ ᱯᱚᱨᱮ ᱜᱟᱯᱟ ᱵᱟᱠᱷᱟᱱ ᱢᱮᱭᱟᱝ ᱢᱤᱫᱴᱟᱝ ᱱᱚᱝᱠᱟᱱᱟᱜ ᱵᱷᱤᱰᱤᱭᱳ ᱟᱹᱜᱩ ᱦᱩᱭᱩᱜᱼᱟ, ᱡᱟᱦᱟᱸ ᱫᱚ ᱥᱤᱞᱮᱵᱟᱥ ᱵᱷᱤᱛᱛᱤᱠ, ᱡᱟᱦᱟᱸ ᱫᱚ ᱨᱳᱰ ᱢᱮᱯ, ᱢᱮᱱᱫᱚ ᱚᱠᱟ ᱠᱚ ᱴᱷᱮᱱ ᱠᱷᱚᱱ ᱠᱩᱠᱞᱤ ᱦᱮᱡ ᱫᱟᱲᱮᱭᱟᱜᱼᱟ, ᱚᱠᱟ ᱴᱷᱮᱱ ᱚᱠᱟ ᱚᱠᱟ ᱥᱟᱛᱟᱢ ᱠᱚ ᱯᱟᱲᱦᱟᱜ ᱦᱩᱭᱩᱜᱼᱟ, ᱦᱮᱸ, ᱟᱨ ᱚᱠᱟ ᱚᱠᱟ ᱯᱩᱛᱷᱤ ᱠᱚ ᱢᱮᱱᱟᱜ ᱟᱠᱟᱫᱟ, ᱚᱱᱟ ᱠᱚ ᱤᱫᱤ ᱠᱟᱛᱮ ᱢᱤᱫᱴᱟᱝ ᱵᱷᱤᱰᱤᱭᱳ ᱵᱮᱱᱟᱣ ᱦᱩᱭᱩᱜᱼᱟ, ᱦᱮᱸ ᱥᱮ᱾ ᱟᱨ ᱡᱩᱫᱤ ᱞᱟᱭᱤᱵᱷ ᱨᱮᱯᱮ ᱛᱟᱦᱮᱱᱟ, ᱟᱹᱰᱤ ᱢᱚᱡᱽ, ᱟᱨ ᱵᱟᱝᱠᱷᱟᱱ ᱵᱷᱤᱰᱤᱭᱳ ᱜᱮ ᱧᱮᱞ ᱛᱟᱵᱚᱱ ᱯᱮ, ᱦᱮᱸ ᱥᱮ᱾ ᱛᱚ ᱚᱱᱟᱛᱤᱧ ᱞᱟᱹᱭᱫᱟ, ᱡᱟᱦᱟᱸᱭ ᱠᱚ ᱮᱠᱷᱚᱱᱳ ᱱᱚᱣᱟ ᱪᱮᱱᱮᱞ ᱟᱹᱣᱨᱤ ᱠᱚ ᱥᱟᱵᱥᱠᱨᱟᱭᱤᱵ ᱛᱟᱵᱚᱱᱟ, ᱞᱚᱜᱚᱱ ᱞᱚᱜᱚᱱ ᱥᱟᱵᱥᱠᱨᱟᱭᱤᱵ ᱛᱟᱵᱚᱱ ᱯᱮ᱾ ᱦᱮᱸ, ᱚᱠᱛᱚ ᱢᱟ ᱵᱟᱹᱱᱩᱜ ᱟᱠᱟᱫᱟ᱾ ᱛᱚ ᱟᱯᱮ ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱛᱮ ᱡᱟᱦᱟᱸᱭ ᱠᱚ ᱮᱠᱷᱚᱱᱳ ᱟᱹᱣᱨᱤ ᱯᱮ ᱥᱟᱵᱥᱠᱨᱟᱭᱤᱵᱟ, ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ, ᱥᱮ᱾ ᱟᱨ ᱠᱟᱹᱴᱤᱡ ᱵᱚᱱ ᱛᱟᱺᱜᱤ ᱞᱮᱜᱮ, ᱛᱟᱨᱯᱚᱨᱮ ᱱᱚᱣᱟ ᱜᱟᱭᱟᱱ ᱵᱚᱱ ᱮᱛᱚᱦᱚᱵᱟ, ᱦᱮᱸ ᱥᱮ᱾ ᱱᱚᱣᱟ ᱜᱟᱭᱟᱱ ᱨᱮ ᱡᱟᱦᱟᱸᱭ ᱠᱚ ᱢᱮᱱᱟᱜ ᱟᱠᱟᱫ ᱠᱚᱣᱟ, ᱱᱚᱣᱟᱴᱟᱜ ᱜᱟᱭᱟᱱ ᱨᱮ ᱡᱩᱫᱤ ᱵᱚᱱ ᱧᱮᱞᱟ, ᱩᱨᱟᱹᱞ, ᱩᱯᱟᱹᱞ, ᱢᱚᱧᱡᱩᱨᱤ, ᱜᱩᱞᱟᱹᱪ, ᱨᱩᱯᱟᱹ, ᱱᱚᱣᱟ ᱨᱮᱦᱚᱸ ᱠᱤᱱᱛᱩ ᱟᱵᱚ ᱵᱚᱱ ᱧᱮᱞ ᱫᱟᱲᱮᱭᱟᱠᱚ ᱠᱟᱱᱟ, ᱡᱟᱦᱟᱸ ᱫᱚ ᱮᱠᱮᱱ ᱛᱤᱨᱞᱟᱹ ᱠᱚᱣᱟᱜ ᱪᱩᱨᱤᱛ ᱥᱮ ᱩᱱᱠᱩᱣᱟᱜ ᱧᱩᱛᱩᱢ ᱜᱮ ᱠᱤᱱᱛᱩ ᱵᱟᱰᱟᱭ ᱧᱟᱢᱚᱜ ᱠᱟᱱᱟ, ᱦᱮᱸ ᱥᱮ᱾ ᱛᱚ ᱱᱚᱣᱟ ᱞᱮᱠᱟᱛᱮ ᱱᱚᱣᱟ ᱡᱟᱦᱟᱸ ᱜᱟᱭᱟᱱ ᱠᱚ ᱠᱟᱱᱟ, ᱱᱚᱰᱮ ᱡᱟᱦᱟᱸ ᱜᱟᱭᱟᱱ ᱢᱮᱱᱟᱜ ᱠᱚ, ᱡᱟᱦᱟᱸ ᱫᱚ ᱠᱚᱛᱚᱠ ᱜᱩᱞᱳ ᱫᱚ ᱮᱠᱮᱱ ᱛᱤᱨᱞᱟᱹ ᱪᱚᱞᱤᱛ ᱜᱟᱭᱟᱱ ᱠᱟᱱᱟ, ᱟᱨ ᱠᱚᱛᱚᱠ ᱫᱚ ᱮᱴᱟᱜ, ᱢᱟᱱᱮ ᱠᱚᱲᱟ ᱪᱩᱨᱤᱛ ᱦᱚᱸ ᱱᱚᱰᱮ ᱢᱮᱱᱟᱜ ᱠᱚᱣᱟ, ᱦᱮᱸ ᱥᱮ᱾ ᱚᱱᱟ ᱞᱮᱠᱟᱛᱮ ᱱᱚᱣᱟ ᱜᱟᱭᱟᱱ ᱦᱚᱸ ᱠᱤᱱᱛᱩ ᱢᱤᱫᱴᱟᱝ ᱤᱢᱯᱚᱨᱴᱮᱱᱴ ᱜᱟᱭᱟᱱ ᱯᱩᱛᱷᱤ ᱠᱟᱱᱟ, ᱡᱟᱦᱟᱸ ᱛᱟᱞᱟᱛᱮ ᱪᱤᱠᱟᱹ ᱠᱩᱠᱞᱤ ᱟᱭᱢᱟ ᱨᱚᱠᱚᱢ ᱛᱮ ᱦᱮᱡ ᱫᱟᱲᱮᱭᱟᱜᱼᱟ᱾ ᱦᱮᱸ, ᱟᱵᱚ ᱫᱚ ᱜᱟᱭᱟᱱ ᱢᱟᱱᱮ ᱫᱚ ᱪᱮᱫ ᱵᱚᱱ ᱧᱮᱞ ᱟᱠᱟᱫᱟ, ᱡᱮ ᱡᱟᱦᱟᱸ ᱫᱚ ᱠᱚᱲᱟ ᱪᱩᱨᱤᱛ, ᱠᱩᱲᱤ ᱪᱩᱨᱤᱛ ᱥᱟᱱᱟᱢ ᱠᱚ ᱟᱛᱮᱫ ᱜᱮ ᱜᱟᱭᱟᱱ ᱠᱚ ᱪᱤᱠᱟᱹᱜᱼᱟ, ᱚᱞᱚᱜᱼᱟ᱾ ᱛᱚ ᱱᱚᱣᱟ ᱡᱟᱦᱟᱸ ᱡᱩᱰᱟᱹᱥᱤ ᱜᱟᱭᱟᱱ ᱢᱟᱞᱟ ᱜᱟᱭᱟᱱ ᱯᱩᱛᱷᱤ ᱠᱟᱱᱟ, ᱱᱚᱣᱟ ᱨᱮᱫᱚ ᱠᱤᱱᱛᱩ ᱚᱱᱠᱟᱱᱟᱜ ᱜᱟᱭᱟᱱ ᱢᱮᱱᱟᱜ ᱟᱠᱟᱫᱟ ᱡᱟᱦᱟᱸ ᱫᱚ ᱮᱠᱮᱱ ᱛᱤᱨᱞᱟᱹ ᱠᱚ ᱟᱛᱮᱫ ᱚᱱᱚᱞᱤᱭᱟᱹᱭ ᱜᱟᱵᱟᱱ ᱟᱠᱟᱫᱟ᱾ ᱟᱨ ᱡᱟᱦᱟᱸ ᱫᱚ ᱦᱩᱭᱩᱜ ᱠᱟᱱᱟ ᱩᱱᱠᱩ ᱛᱤᱨᱞᱟᱹ ᱠᱚᱣᱟᱜ ᱡᱤᱭᱚᱱ ᱨᱮᱱᱟᱜ ᱡᱟᱦᱟᱸ ᱜᱷᱚᱴᱚᱱᱟ ᱢᱤᱫᱴᱟᱝ ᱡᱟᱦᱟᱸ ᱯᱟᱨᱴ, ᱢᱮᱱᱫᱚ ᱞᱟᱦᱟ ᱦᱤᱞᱳᱜ ᱡᱟᱦᱟᱸ ᱵᱚᱱ ᱧᱮᱞ ᱠᱮᱫᱟ ᱢᱟᱹᱞᱤ ᱵᱟᱦᱟ, ᱢᱮᱱᱫᱚ ᱢᱟᱹᱞᱤᱱᱟᱜ ᱡᱟᱦᱟᱸ ᱠᱟᱛᱷᱟ ᱥᱮ ᱩᱱᱤᱭᱟᱜ ᱚᱠᱟ ᱞᱮᱠᱟ ᱪᱩᱨᱤᱛ ᱛᱟᱞᱟᱛᱮ ᱜᱟᱭᱟᱱ ᱨᱮ ᱚᱱᱚᱞᱤᱭᱟᱹ ᱪᱤᱠᱟᱹ ᱩᱫᱩᱜ ᱥᱚᱫᱚᱨ ᱫᱟᱭ ᱵᱟᱥᱛᱚᱵ ᱪᱤᱛᱟᱹᱨ, ᱦᱮᱸ, ᱮᱵᱚᱝ ᱢᱤᱫᱴᱟᱝ ᱛᱤᱨᱞᱟᱹᱣᱟᱜ ᱛᱟᱲᱟᱢ ᱰᱟᱦᱟᱨ ᱨᱮ ᱥᱮ ᱟᱭᱟᱜ ᱡᱤᱭᱚᱱ ᱰᱟᱦᱟᱨ ᱨᱮ ᱚᱠᱟ ᱞᱮᱠᱟᱱ ᱮᱱᱮᱴ ᱮᱴᱠᱮᱴᱚᱬᱮ ᱧᱟᱢᱮᱫ ᱠᱟᱱᱟᱭ, ᱥᱮ ᱥᱚᱢᱟᱡᱽ ᱨᱮ ᱚᱠᱟ ᱞᱮᱠᱟ ᱠᱚ ᱩᱱᱤ ᱢᱟᱱ ᱥᱮ ᱥᱚᱱᱢᱟᱱ ᱥᱮ ᱴᱷᱟᱶ ᱚᱠᱟ ᱞᱮᱠᱟ ᱠᱟᱱ ᱛᱟᱭᱟ, ᱚᱱᱟ ᱜᱮ ᱢᱩᱞ ᱩᱫᱽᱫᱮᱥᱥᱚ ᱠᱟᱱᱟ ᱚᱱᱚᱞᱤᱭᱟᱹ ᱩᱫᱩᱜ ᱥᱚᱫᱚᱨ᱾ ᱦᱮᱸ, ᱟᱨ ᱛᱤᱨᱞᱟᱹ ᱠᱚ ᱚᱱᱟ ᱠᱚ ᱠᱷᱚᱱ ᱪᱮᱸᱜᱷᱟᱣ ᱠᱟᱛᱮᱫ ᱩᱱᱠᱩ ᱞᱟᱦᱟᱱᱛᱤ ᱰᱟᱦᱟᱨ ᱥᱮᱫ ᱰᱟᱦᱨᱟᱣ ᱨᱮᱱᱟᱜ ᱚᱱᱚᱞᱤᱭᱟᱹ ᱡᱟᱦᱟᱸ ᱩᱫᱽᱫᱮᱥᱥᱚ ᱥᱮ ᱡᱚᱥ ᱠᱟᱱ ᱛᱟᱭᱟ᱾ ᱦᱮᱸ ᱥᱮ? ᱛᱚ ᱪᱚᱞᱚ ᱛᱚᱵᱮ ᱱᱚᱣᱟ ᱡᱟᱦᱟᱸ ᱢᱟᱹᱞᱤ, ᱪᱤᱠᱟᱹ ᱛᱮᱦᱮᱧ ᱥᱮᱛᱟᱜ ᱨᱮᱱᱟᱜ ᱵᱟᱹᱲ ᱵᱟᱦᱟ ᱟᱹᱣᱨᱤ ᱛᱤᱠᱤᱱ ᱨᱮᱜᱮ ᱢᱩᱞᱤᱱᱮᱱ ᱫᱚ, ᱡᱟᱦᱟᱸ ᱫᱚ ᱱᱚᱰᱮ ᱢᱟᱹᱞᱤ ᱵᱟᱦᱟ, ᱛᱚ ᱵᱟᱹᱲ ᱵᱟᱦᱟ ᱥᱮ ᱢᱟᱭᱟ ᱥᱩᱛᱟᱹᱢ, ᱱᱚᱣᱟ ᱠᱚᱫᱚ ᱠᱤᱱᱛᱩ ᱮᱠᱮᱱ ᱛᱤᱨᱞᱟᱹ ᱪᱩᱨᱤᱛᱟᱜ ᱤᱫᱤ ᱠᱟᱛᱮᱫ ᱜᱟᱭᱟᱱ ᱠᱟᱱᱟ᱾ ᱵᱟᱹᱠᱤ ᱡᱟᱦᱟᱸ ᱢᱮᱱᱟᱜ ᱟᱠᱟᱫᱟ ᱢᱟᱨᱟᱢ ᱯᱚᱫᱚ ᱟᱨ ᱫᱷᱚᱨᱚᱢ ᱟᱭᱳ ᱵᱟᱵᱟ, ᱚᱱᱟ ᱠᱚ ᱜᱟᱭᱟᱱ ᱫᱚ ᱠᱤᱱᱛᱩ ᱠᱚᱲᱟ ᱪᱩᱨᱤᱛ ᱢᱮᱥᱟ ᱦᱮᱱᱟᱜ ᱟᱠᱟᱫ ᱠᱚᱣᱟ᱾ ᱱᱚᱣᱟ ᱠᱚ ᱫᱤᱥᱟᱹ ᱫᱚᱦᱚᱭ ᱛᱟᱵᱚᱱ ᱯᱮ᱾ ᱦᱮᱸ ᱥᱮ, ᱱᱚᱝᱠᱟ ᱵᱷᱟᱵᱽᱛᱮ ᱠᱩᱠᱞᱤ ᱦᱚᱸ ᱦᱮᱡ ᱫᱟᱲᱮᱭᱟᱜᱼᱟ ᱡᱮ ᱚᱠᱟ ᱜᱟᱭᱟᱱ ᱨᱮᱫᱚ ᱮᱠᱮᱱ ᱛᱤᱨᱞᱟᱹ ᱪᱩᱨᱤᱛ ᱟᱛᱮᱫ ᱜᱟᱭᱟᱱ ᱠᱟᱱᱟ, ᱚᱯᱥᱮᱱ ᱛᱟᱦᱮᱸ ᱫᱟᱲᱮᱭᱟᱜᱼᱟ᱾ ᱛᱚ ᱛᱚ ᱪᱚᱞᱚ ᱛᱚᱵᱮ ᱱᱚᱣᱟ ᱡᱟᱦᱟᱸ ᱜᱟᱭᱟᱱ ᱢᱮᱱᱟᱜ ᱟᱠᱟᱫᱟ, ᱱᱩᱠᱩ ᱪᱚᱬᱮ ᱪᱩᱨᱤᱛ ᱠᱚ ᱦᱮᱱᱟᱜ ᱟᱠᱟᱫ ᱠᱚ, ᱱᱚᱣᱟ ᱡᱟᱦᱟᱸ ᱜᱟᱭᱟᱱ ᱢᱮᱱ ᱪᱩᱨᱤᱛ ᱫᱚ ᱛᱤᱱᱟᱹᱜ ᱠᱟᱱᱟ ᱠᱚ? ᱩᱨᱟᱹᱞ, ᱩᱯᱟᱹᱞ, ᱢᱚᱧᱡᱩᱨᱤ, ᱜᱩᱞᱟᱹᱪ ᱟᱨ ᱨᱩᱯᱟᱹ᱾ ᱱᱩᱠᱩ ᱢᱮᱱ ᱪᱩᱨᱤᱛ ᱫᱚ ᱠᱟᱱᱟ ᱠᱚ ᱢᱚᱴᱟ ᱢᱚᱬᱮ ᱯᱩᱱᱭᱟ ᱢᱮᱱ ᱪᱩᱨᱤᱛ ᱢᱮᱱᱟᱜ ᱟᱠᱟᱫᱟ ᱟᱨ ᱱᱩᱠᱩ ᱟᱛᱮᱫ ᱜᱟᱭᱟᱱ ᱜᱟᱵᱟᱱ ᱢᱮᱱᱟᱜ ᱟᱠᱟᱫᱟ᱾ ᱮᱵᱚᱝ ᱡᱟᱦᱟᱸ ᱠᱚᱛᱚᱠ ᱜᱩᱞᱟᱹ ᱪᱩᱨᱤᱛ ᱢᱮᱱᱟᱜ ᱠᱚᱣᱟ, ᱚᱱᱟ ᱫᱚ ᱜᱟᱭᱟᱱ ᱵᱚᱱ ᱯᱟᱲᱦᱟᱣ ᱞᱮᱱᱠᱷᱟᱱ ᱜᱮᱵᱚᱱ ᱵᱩᱡᱷᱟᱹᱣ ᱫᱟᱲᱮᱭᱟᱜᱼᱟ᱾ ᱱᱚᱰᱮ ᱵᱚᱱ ᱧᱮᱞ ᱮᱫᱟ ᱢᱤᱫ ᱚᱠᱛᱚ ᱡᱟᱦᱟᱸ ᱫᱚ ᱢᱤᱫᱴᱟᱝ ᱡᱟᱦᱟᱸ ᱡᱚᱠᱷᱮᱡ ᱥᱮ, ᱦᱮᱸ, ᱢᱤᱫᱴᱟᱝ ᱥᱴᱮᱡᱽ ᱨᱮᱱᱟᱜ ᱡᱟᱦᱟᱸ ᱪᱮᱠᱟ ᱥᱟᱡᱟᱣ ᱢᱮᱱᱟᱜ ᱟᱠᱟᱫᱟ᱾ ᱢᱤᱫ ᱡᱚᱠᱷᱮᱡ ᱞᱟᱹᱭᱫᱟ ᱪᱮᱫ ᱫᱚ, ᱚᱠᱛᱚ ᱫᱚ ᱛᱟᱨᱟᱥᱤᱧ, ᱩᱯᱟᱹᱞ ᱟᱹᱨᱥᱤ ᱥᱟᱢᱟᱝ ᱨᱮ ᱫᱩᱲᱩᱵ ᱠᱟᱛᱮᱭ ᱨᱚᱫ ᱱᱟᱹᱠᱤᱡ ᱠᱚᱜ ᱠᱟᱱᱟ᱾ ᱟᱹᱨᱥᱤ ᱨᱮ ᱟᱯᱱᱟᱨ ᱨᱩᱯ ᱧᱮᱞ ᱠᱟᱛᱮᱫ ᱢᱩᱞᱩᱡ ᱢᱩᱞᱩᱡ ᱮ ᱞᱟᱸᱫᱟᱭᱮᱫᱟ᱾ ᱚᱱᱟ ᱫᱚ ᱚᱱᱟ ᱚᱠᱛᱚ ᱟᱡ ᱫᱤᱫᱤ ᱩᱨᱟᱹᱞ ᱢᱤᱫᱴᱟᱝ ᱛᱷᱩᱞᱤᱭᱟᱹ ᱥᱟᱵ ᱠᱟᱛᱮᱭ ᱵᱚᱞᱚᱱᱟ᱾ ᱩᱨᱟᱹᱞ, ᱦᱚᱯᱚᱱ ᱢᱟᱹᱭ, ᱵᱟᱡᱟᱨ ᱥᱮᱫ ᱤᱧ ᱥᱮᱱᱚᱜ ᱠᱟᱱᱟ, ᱞᱩᱵᱩᱜ ᱟᱹᱜᱩ ᱥᱩᱠᱨᱤ ᱦᱟᱸᱜ ᱜᱚᱲᱟ ᱨᱮ ᱠᱷᱟᱹᱲ ᱠᱟᱠᱤᱱ ᱢᱮ᱾ ᱩᱰᱩᱠ ᱞᱟᱦᱟ ᱟᱨᱦᱚᱸ ᱵᱤᱞᱚᱢ ᱠᱷᱟᱱᱤᱧ ᱫᱟᱠᱟ ᱛᱮᱫ ᱪᱚᱸᱫᱟ ᱠᱟᱜ ᱢᱮ᱾ ᱩᱰᱩᱠ ᱮᱱᱟᱭ ᱥᱟᱶ ᱥᱟᱶᱛᱮ ᱩᱯᱟᱹᱞᱮ ᱢᱮᱱᱟ, ᱦᱮᱸᱥᱮ? ᱩᱯᱟᱹᱞᱮ ᱢᱮᱱᱫᱟ, ᱫᱤᱫᱤ, ᱫᱤᱫᱤ, ᱵᱩᱞᱩᱝ ᱵᱟᱹᱱᱩᱜ ᱟᱠᱟᱫᱟ, ᱟᱹᱜᱩ ᱛᱚᱨᱟᱭ ᱢᱮ᱾ ᱵᱟᱦᱨᱮ ᱠᱷᱚᱱ ᱜᱮ ᱩᱨᱟᱹᱞ ᱟᱜ ᱟᱲᱟᱝ ᱟᱸᱡᱚᱢᱚᱜᱼᱟ, ᱦᱳᱭ᱾ ᱩᱨᱟᱹᱞ ᱟᱨᱦᱚᱸᱭ ᱱᱟᱹᱠᱤᱡ ᱵᱟᱲᱟᱜᱼᱟ, ᱠᱚᱭᱮ ᱛᱤᱛᱮ ᱟᱹᱨᱥᱤ ᱥᱟᱵ ᱠᱟᱛᱮᱭ ᱧᱮᱞᱚᱜᱼᱟ, ᱢᱩᱞᱩᱡ ᱢᱩᱞᱩᱡ ᱮ ᱞᱟᱸᱫᱟᱭᱮᱫᱟ, ᱦᱮᱸᱥᱮ? ᱛᱚ ᱱᱚᱰᱮ ᱢᱤᱫᱴᱟᱝ ᱡᱟᱦᱟᱸ ᱪᱤᱛᱟᱹᱨ ᱯᱳᱭᱞᱳ ᱨᱮ ᱩᱫᱩᱜ ᱠᱮᱫᱟᱭ, ᱢᱮᱱᱫᱟ ᱚᱲᱟᱜ ᱨᱮᱱᱟᱜ ᱪᱤᱛᱟᱹᱨ, ᱜᱷᱟᱨᱚᱸᱡᱽ ᱨᱮᱱᱟᱜ ᱪᱤᱛᱟᱹᱨ, ᱡᱟᱦᱟᱸ ᱫᱚ ᱱᱚᱰᱮ ᱨᱮᱱ ᱟᱡ ᱫᱤᱫᱤ ᱢᱮᱱᱫᱚ ᱩᱨᱟᱹᱞ ᱫᱚ ᱢᱟᱨᱟᱝᱤᱡ ᱠᱟᱱᱟᱭ ᱟᱨ ᱩᱯᱟᱹᱞ ᱫᱚ ᱦᱩᱰᱤᱧᱤᱡ ᱠᱟᱱᱟᱭ᱾ ᱱᱚᱝᱠᱟ ᱞᱮᱠᱟᱛᱮ ᱟᱹᱠᱤᱱ ᱢᱩᱫᱽᱨᱮ ᱡᱟᱦᱟᱸ ᱵᱟᱨᱭᱟ ᱛᱤᱨᱟᱹ ᱪᱩᱞᱤ ᱨᱮᱱᱟᱜ ᱠᱟᱛᱷᱟ, ᱮᱵᱚᱝ ᱱᱚᱰᱮ ᱡᱟᱦᱟᱸ ᱫᱚ ᱩᱨᱟᱹᱞ ᱪᱤᱠᱟᱹᱭᱮᱫᱟᱭ ᱡᱮ ᱟᱭᱟᱜ, ᱩᱯᱟᱹᱞ ᱪᱤᱠᱟᱹᱭᱮᱫᱟᱭ ᱡᱮ ᱟᱭᱟᱜ ᱨᱚᱫ ᱱᱟᱹᱠᱤᱡᱚᱜ ᱠᱟᱱᱟᱭ ᱟᱨ ᱟᱭᱟᱜ ᱢᱩᱴᱷᱟᱹᱱ ᱟᱹᱨᱥᱤ ᱨᱮ ᱧᱮᱞᱮᱫ ᱠᱟᱱᱟᱭ᱾ ᱱᱚᱣᱟ ᱞᱮᱠᱟᱛᱮ ᱵᱚᱱ ᱵᱩᱡᱷᱟᱹᱣ ᱫᱟᱲᱮᱭᱟᱜ ᱠᱟᱱᱟ ᱩᱯᱟᱹᱞᱟᱜ ᱡᱟᱦᱟᱸ ᱵᱚᱭᱚᱥ ᱠᱟᱱᱟ, ᱚᱱᱟ ᱫᱚ ᱡᱩᱣᱟᱹᱱ ᱵᱚᱭᱚᱥ ᱠᱟᱱᱟ, ᱦᱮᱸ ᱥᱮ? ᱚᱱᱟ ᱞᱮᱠᱟᱛᱮ ᱢᱚᱱᱮᱨᱮ ᱨᱟᱹᱥᱠᱟᱹ, ᱦᱮᱸ, ᱚᱱᱠᱟᱱᱟᱜ ᱡᱟᱦᱟᱸ ᱞᱮᱠᱟᱱᱟᱜ ᱩᱭᱦᱟᱹᱨ ᱵᱷᱟᱵᱽᱱᱟ ᱛᱮ ᱟᱡ ᱦᱚᱭᱛᱳ ᱢᱩᱞᱩᱡ ᱢᱩᱞᱩᱡ ᱮ ᱞᱟᱸᱫᱟ ᱡᱚᱝ ᱠᱟᱱᱟ᱾ ᱛᱟᱯᱚᱨᱮ ᱩᱨᱟᱹᱞ, ᱤᱧᱟᱹᱜ ᱢᱮᱫ ᱢᱩᱠᱷᱟᱹᱱ ᱵᱟᱝᱢᱟ ᱵᱟᱢᱵᱲᱮ ᱠᱩᱲᱤ ᱞᱮᱠᱟ, ᱦᱟ ᱦᱟ ᱞᱟᱸᱫᱟ᱾ ᱜᱩᱞᱟᱹᱪ ᱵᱟᱹᱭ ᱵᱟᱹᱭ ᱛᱮᱭ ᱵᱚᱞᱚᱱᱟ᱾ ᱩᱨᱟᱹᱞᱟᱜ ᱥᱮᱴᱮᱨ ᱵᱩᱡᱷᱟᱹᱣ, ᱩᱦ, ᱵᱩᱡᱽ ᱟᱠᱟᱫᱟᱹᱧ᱾ ᱤᱧᱟᱹᱜ ᱫᱮᱭᱟ ᱫᱷᱟᱨᱮ ᱚᱠᱚᱭᱮ ᱛᱤᱸᱜᱩ ᱟᱠᱟᱱᱟ, ᱦᱮᱸᱥᱮ? ᱜᱩᱞᱟᱹᱪᱤ, ᱪᱮᱫ ᱵᱮᱯᱟᱨ ᱦᱚᱯᱚᱱ ᱢᱟᱹᱭ, ᱮᱥᱠᱟᱨ ᱜᱮ ᱟᱹᱨᱥᱤ ᱨᱮ ᱟᱯᱱᱟᱨᱟᱜ ᱨᱩᱯ ᱥᱮᱫ ᱠᱚᱭᱚᱜ ᱠᱟᱛᱮ ᱫᱚᱢᱮᱢ ᱞᱟᱸᱫᱟᱭᱮᱫᱟ? ᱩᱨᱟᱹᱞ, ᱤᱧᱟᱹᱜ ᱢᱮᱫᱦᱟ ᱥᱮᱫ ᱠᱚᱭᱚᱜ ᱠᱟᱛᱮ ᱤᱧ ᱜᱮ ᱞᱟᱸᱫᱟ ᱵᱩᱡᱷᱟᱹᱣ ᱠᱤᱫᱤᱧᱟ᱾ ᱜᱩᱞᱟᱹ, ᱪᱮᱫᱟᱜ ᱱᱟ ᱵᱷᱟᱭ ᱞᱟᱸᱫᱟ ᱵᱩᱡᱷᱟᱹᱣ ᱠᱮᱫ ᱢᱮᱭᱟ? ᱩᱨᱟᱹᱞ ᱡᱚᱛᱚ ᱥᱟᱢᱴᱟᱣ ᱠᱟᱛᱮ ᱛᱤᱸᱜᱩᱱᱟ, ᱵᱩᱞᱩᱡ ᱢᱟᱪᱷᱟ ᱞᱟᱸᱫᱟ ᱠᱟᱛᱮ ᱢᱮᱱᱟ, ᱤᱧᱟᱹᱜ ᱢᱚᱱᱮ ᱨᱮᱱᱟᱜ ᱠᱟᱛᱷᱟ ᱪᱟᱜ ᱞᱟᱝ ᱢᱮᱛᱟᱢᱟ? ᱜᱩᱞᱟᱹᱪ, ᱦᱮᱸ, ᱥᱟᱹᱨᱤ ᱜᱮᱛᱚ, ᱟᱢᱟᱜ ᱢᱚᱱᱮ ᱨᱮᱱᱟᱜ ᱠᱟᱛᱷᱟ ᱤᱧ ᱫᱚ ᱪᱮᱫᱟᱜ ᱤᱧ ᱢᱤᱛᱟᱹᱧᱟ? ᱢᱮᱱᱠᱷᱟᱱ ᱦᱚᱯᱚᱱ ᱢᱟᱹᱭ, ᱟᱢᱟᱜ ᱢᱮᱫ ᱢᱩᱠᱷᱟᱹᱱ ᱨᱮ ᱠᱤᱱᱛᱷᱚᱨ ᱤᱧ ᱫᱚ ᱟᱢᱟᱜ ᱢᱚᱱᱮ ᱨᱮᱱᱟᱜ ᱨᱩᱯ ᱤᱧ ᱧᱮᱞ ᱧᱟᱢᱮᱫ ᱠᱟᱱᱟ᱾ ᱩᱨᱟᱹᱞ ᱚᱬᱦᱮ ᱠᱟᱛᱮ ᱞᱟᱹᱭᱫᱟᱭ, ᱢᱮᱫ ᱥᱟᱢᱟᱝ ᱨᱮ ᱨᱩᱯ ᱫᱚ ᱚᱱᱟ ᱨᱩᱯ ᱫᱚ ᱡᱟᱹᱱᱤᱡ ᱵᱟᱝ, ᱨᱩᱯ ᱛᱟᱞᱟᱨᱮ ᱨᱩᱯ ᱛᱟᱦᱮᱱᱟ, ᱚᱱᱟ ᱜᱮᱛᱚ ᱟᱥᱚᱞᱟᱝ᱾ ᱚᱱᱚᱬᱦᱮ ᱛᱚᱨᱟ ᱚᱯᱚᱞ ᱡᱳᱨ ᱛᱮᱭ ᱞᱟᱸᱫᱟᱭᱟ, ᱦᱮᱸᱥᱮ᱾ ᱡᱟᱦᱟᱸ ᱫᱚ ᱱᱚᱰᱮ ᱚᱬᱦᱮ ᱛᱟᱞᱟᱛᱮ ᱱᱚᱰᱮ ᱞᱟᱹᱭ ᱟᱫᱮᱭᱟ, ᱟᱨᱮ, ᱱᱚᱰᱮ ᱫᱚ ᱡᱟᱦᱟᱸ ᱫᱚ ᱜᱩᱞᱟᱹᱪ ᱫᱚᱭ ᱵᱩᱡᱷᱟᱹᱣ ᱧᱟᱢ ᱟᱠᱟᱫᱟ ᱡᱮ ᱩᱨᱟᱹᱞ ᱪᱮᱫᱠᱟ ᱟᱭᱟᱜ ᱚᱱᱛᱚᱨ ᱨᱮᱱᱟᱜ ᱠᱟᱛᱷᱟ ᱥᱮ ᱟᱭᱟᱜ ᱢᱚᱱᱮ ᱨᱮᱱᱟᱜ ᱠᱟᱛᱷᱟ ᱠᱤᱱᱛᱩ ᱱᱚᱰᱮ ᱜᱩᱞᱟᱹᱪᱤ ᱵᱩᱡᱽ ᱛᱤᱭᱳᱜ ᱟᱠᱟᱫᱟᱭ᱾ ᱜᱩᱞᱟᱹᱪᱤ, ᱡᱟᱦᱟᱸᱢ ᱢᱚᱱᱮ ᱢᱮᱱ, ᱡᱟᱦᱟᱸ ᱜᱮᱢ ᱢᱮᱱ, ᱤᱧ ᱫᱚ ᱠᱤᱱᱛᱩ ᱥᱟᱹᱨᱤᱭᱟᱜ ᱜᱮ ᱟᱢᱟᱜ ᱢᱮᱫ ᱢᱩᱠᱷᱟᱹᱱ ᱨᱮ ᱟᱢᱟᱜ ᱢᱚᱱᱮ ᱨᱩᱯ ᱤᱧ ᱧᱮᱞ ᱧᱟᱢ ᱮᱫᱟ᱾ ᱩᱨᱟᱹᱞ, ᱵᱟᱰᱟᱭ ᱥᱟᱱᱟ, ᱟᱫᱚ ᱪᱮᱫ ᱮᱢ ᱧᱮᱞ ᱧᱟᱢᱮᱫ ᱠᱟᱱᱟ? ᱜᱩᱞᱟᱹᱪᱤ, ᱧᱮᱞ ᱧᱟᱢᱮᱫ ᱠᱟᱹᱱᱟᱹᱧ ᱢᱤᱫᱴᱟᱝ ᱡᱷᱟᱹᱞᱤᱭᱟᱹ ᱢᱟᱨᱟᱜ ᱥᱮᱛᱟᱜ ᱵᱮᱲᱟ ᱨᱮᱱ ᱥᱤᱧ ᱪᱟᱸᱫᱚ ᱥᱮᱫ ᱥᱟᱢᱟᱝ ᱠᱟᱛᱮᱫ ᱯᱷᱟᱹᱠᱲᱟᱹᱜ ᱯᱟᱥᱱᱟᱣ ᱠᱟᱛᱮᱫ ᱛᱤᱸᱜᱩ ᱟᱠᱟᱱᱟ᱾ ᱦᱚᱲᱢᱚ ᱨᱮᱭ ᱛᱟᱨᱠᱚ ᱦᱚᱪᱚᱭᱮᱫᱟ ᱥᱮᱛᱟᱜ ᱨᱮᱱᱟᱜ ᱵᱤᱞᱤᱫ ᱵᱟᱞᱟᱠ ᱥᱚᱸᱜᱷᱚᱲ ᱢᱟᱨᱥᱟᱞ, ᱢᱟᱨᱥᱟᱞ ᱛᱮ ᱢᱟᱨᱟᱜᱟᱜ ᱡᱷᱟᱨᱟᱜ ᱵᱟᱹᱞᱤ ᱨᱩᱯ ᱫᱚ ᱡᱤᱲᱤᱫ ᱡᱤᱲᱤᱫᱚᱜ ᱠᱟᱱᱟ᱾ ᱥᱮᱱ ᱠᱟᱛᱮᱫ ᱫᱟᱹᱵᱤ ᱨᱮ ᱛᱤ ᱫᱚᱦᱚ ᱠᱟᱛᱮᱫ ᱞᱟᱹᱭᱫᱟᱭ, ᱥᱟᱶᱛᱮ ᱢᱚᱱᱮ ᱨᱮᱱᱟᱜ ᱨᱩᱯ ᱦᱚᱸ ᱥᱮ ᱦᱚᱯᱚᱱ ᱢᱟᱹᱭ, ᱦᱮᱸᱥᱮ᱾ ᱛᱟᱯᱚᱨᱮ ᱩᱨᱟᱹᱞ ᱮ ᱞᱟᱹᱭᱫᱟ, ᱚᱠᱚᱭ ᱵᱟᱰᱟᱭ ᱛᱚᱵᱮ ᱱᱤᱛᱚᱜ ᱫᱚ ᱥᱮᱛᱟᱜ ᱫᱚ ᱵᱟᱝ ᱛᱟᱨᱟᱥᱤᱧ, ᱟᱨ ᱢᱤᱫ ᱜᱷᱟᱹᱲᱤᱡ ᱠᱷᱟᱱ ᱜᱮ ᱵᱮᱲᱟᱭ ᱰᱩᱵᱩᱡᱚᱜᱼᱟ᱾ ᱜᱩᱞᱟᱹᱪᱤ ᱥᱟᱦᱟ ᱧᱚᱜ ᱠᱟᱛᱮᱫ, ᱦᱮᱸ, ᱚᱱᱟ ᱫᱚ ᱥᱟᱹᱨᱤ, ᱤᱧ ᱟᱨ ᱟᱢ ᱫᱤᱫᱤ ᱨᱮᱱ ᱵᱮᱲᱟ ᱫᱚᱭ ᱛᱟᱨᱟᱥᱤᱧ ᱟᱠᱟᱱᱟ, ᱢᱮᱱᱠᱷᱟᱱ ᱟᱨᱦᱚᱸ ᱥᱩᱨ ᱛᱮ ᱦᱮᱡ ᱠᱟᱛᱮᱫ ᱟᱞᱮ ᱦᱚᱯᱚᱱ ᱢᱟᱹᱭ ᱨᱮᱱ ᱵᱮᱲᱟ ᱫᱚ ᱱᱮᱜᱼᱮᱭ ᱜᱮ ᱠᱩᱠᱢᱩ ᱟᱨ ᱥᱩᱠ ᱨᱮᱱᱟᱜ ᱥᱚᱜᱚᱲ ᱢᱟᱨᱥᱟᱞ ᱟᱛᱮᱫ ᱯᱤᱨᱤᱞ ᱯᱤᱨᱤᱞ ᱨᱮ ᱨᱟᱠᱟᱵ ᱠᱟᱱᱟ᱾ ᱦᱮᱸ ᱥᱮ? ᱛᱚᱵᱮ ᱵᱷᱟᱹᱭ, ᱫᱤᱥᱟᱹ ᱫᱚᱦᱚ ᱠᱟᱜ ᱢᱮ, ᱵᱮᱲᱟ ᱨᱮᱱᱟᱜ ᱢᱟᱨᱥᱟᱞ ᱥᱮ ᱛᱟᱨᱟᱥ ᱡᱷᱚᱛᱚ ᱚᱠᱛᱚ ᱢᱤᱫ ᱞᱮᱠᱟ ᱵᱟᱝ ᱛᱟᱦᱮᱱᱟ, ᱟᱨ ᱚᱱᱟ ᱥᱟᱶᱛᱮ ᱟᱹᱰᱤ ᱚᱠᱛᱚ ᱵᱮᱟᱹᱠᱤᱞ ᱦᱩᱫᱩᱲ ᱦᱚᱭ ᱦᱮᱸᱫᱮ ᱨᱤᱢᱤᱞ ᱞᱮᱫ ᱫᱷᱟᱠᱞᱟᱣ ᱟᱹᱜᱩᱭ ᱛᱮ ᱮᱥᱮᱫ ᱜᱮᱭᱟᱭ ᱩᱱᱤ ᱪᱟᱸᱫᱚ᱾ ᱵᱩᱡᱽ ᱠᱮᱫᱟᱢ? ᱛᱚ ᱱᱚᱰᱮ ᱡᱟᱦᱟᱸ ᱢᱤᱫᱴᱟᱝ ᱜᱩᱞᱟᱹᱪᱤ ᱟᱨ ᱩᱨᱟᱹᱞᱟᱜ ᱡᱟᱦᱟᱸ ᱜᱟᱯᱟᱞᱢᱟᱨᱟᱣ, ᱱᱚᱰᱮ ᱫᱚ ᱡᱟᱦᱟᱸ ᱵᱩᱡᱷᱟᱹᱜ ᱵᱟᱰᱟᱭ ᱧᱟᱢᱚᱜ ᱠᱟᱱᱟ ᱡᱮ ᱪᱮᱫ, ᱜᱩᱞᱟᱹᱪᱤ ᱫᱚ ᱠᱤᱱᱛᱩ ᱩᱨᱟᱹᱞ ᱠᱷᱚᱱ ᱫᱚ ᱢᱟᱨᱟᱝ ᱜᱮᱭᱟ, ᱢᱮᱱᱫᱚ ᱡᱟᱦᱟᱸ ᱫᱚ ᱟᱡ ᱫᱤᱫᱤ, ᱢᱮᱱᱫᱚ ᱟᱡ ᱫᱤᱫᱤ ᱵᱚᱭᱚᱥᱤ ᱠᱟᱱᱟᱭ᱾ ᱛᱚ ᱩᱱᱤ ᱱᱚᱰᱮ ᱞᱟᱹᱭ ᱦᱚᱪᱚᱭᱮᱫᱟᱭ ᱡᱮ ᱟᱹᱞᱤᱧᱟᱜ ᱡᱟᱦᱟᱸ ᱟᱢ ᱫᱤᱫᱤ ᱟᱨ ᱤᱧᱟᱹᱜ ᱫᱚ ᱠᱤᱱᱛᱩ ᱱᱚᱣᱟ ᱟᱢᱟᱜ ᱡᱟᱦᱟᱸ ᱵᱚᱭᱮᱥ ᱨᱮᱱᱟᱜ ᱩᱢᱮᱨ, ᱚᱱᱟ ᱫᱚ ᱠᱤᱱᱛᱩ ᱯᱟᱨᱚᱢ ᱟᱠᱟᱱ ᱛᱟᱹᱞᱤᱧᱟ, ᱢᱮᱱᱫᱚ ᱟᱹᱞᱤᱧ ᱪᱮᱫ ᱞᱮᱠᱟ ᱟᱹᱞᱤᱧᱟᱜ ᱛᱷᱮᱠᱮ ᱛᱟᱨᱟᱥᱤᱧ ᱟᱠᱟᱱᱟᱞᱤᱧ ᱟᱹᱞᱤᱧ ᱫᱚ, ᱦᱮᱸ ᱥᱮ, ᱟᱹᱞᱤᱧᱟᱜ ᱵᱚᱭᱚᱥ ᱫᱚ ᱦᱚᱭᱛᱳ ᱚᱱᱠᱟ ᱯᱟᱨᱚᱢ ᱦᱮᱡ ᱟᱠᱟᱱᱟ᱾ ᱛᱚ ᱟᱢᱟᱜ ᱫᱚ ᱱᱤᱛᱚᱜ ᱡᱟᱦᱟᱸᱭ ᱢᱮᱛᱟᱭ ᱠᱟᱱᱟᱭ ᱡᱮ ᱱᱚᱣᱟ ᱫᱚ ᱟᱢᱟᱜ ᱫᱚ ᱱᱤᱛᱚᱜ ᱡᱩᱣᱟᱹᱱ ᱚᱠᱛᱚ ᱮᱵᱚᱝ ᱟᱢᱟᱜ ᱜᱮ ᱠᱤᱱᱛᱩ ᱡᱟᱦᱟᱸ ᱫᱚ ᱱᱤᱛᱚᱜ ᱵᱮᱲᱟᱭ ᱨᱟᱠᱟᱵ ᱟᱠᱟᱱ ᱞᱮᱠᱟ ᱢᱟᱨᱥᱟᱞ, ᱦᱮᱸ, ᱯᱤᱨᱤᱞ ᱯᱤᱨᱤᱞ ᱥᱮ ᱟᱢᱟᱜ ᱢᱚᱱᱮ ᱨᱮᱦᱚᱸ ᱠᱤᱱᱛᱩ ᱚᱱᱠᱟ ᱨᱟᱹᱥᱠᱟᱹ ᱨᱚᱢᱚᱡᱽ ᱨᱮᱱᱟᱜ ᱡᱟᱦᱟᱸ ᱚᱠᱛᱚ ᱠᱟᱱᱟ᱾ ᱦᱮᱸ, ᱩᱨᱟᱹᱞ ᱫᱟ ᱦᱳᱭ, ᱵᱩᱡᱽ ᱠᱤᱫᱟᱹᱧ, ᱠᱟᱨᱟᱢ ᱰᱟᱹᱨ ᱛᱟᱢ ᱵᱟᱡᱟᱨ ᱥᱮᱱᱮ ᱥᱮᱱ ᱟᱠᱟᱱᱟ ᱥᱩᱠᱨᱤ ᱞᱟᱹᱜᱤᱫ ᱞᱩᱵᱩᱜ ᱟᱹᱜᱩ, ᱠᱟᱹᱡ ᱛᱟᱺᱜᱤᱭᱮᱢ, ᱱᱤᱛᱚᱜ ᱜᱮᱭ ᱦᱤᱡᱩᱜᱼᱟ᱾ ᱜᱩᱞᱟᱹᱪᱤ ᱵᱟᱝ ᱱᱟ, ᱵᱚᱨᱚᱝ ᱜᱟᱯᱟᱧ ᱦᱤᱡᱩᱜᱼᱟ᱾ ᱩᱨᱟᱹᱞ ᱛᱤᱸᱜᱩᱱ ᱢᱮᱥᱮ ᱱᱟ ᱵᱟᱪᱷᱟ, ᱢᱤᱫ ᱜᱷᱟᱹᱲᱤᱡ ᱟᱢ ᱥᱟᱶ ᱢᱤᱫᱴᱟᱝ ᱜᱟᱞᱢᱟᱨᱟᱣ ᱢᱮᱱᱟᱜᱼᱟ᱾ ᱜᱩᱞᱟᱹᱪᱤ ᱞᱟ ᱪᱮᱫ ᱜᱟᱞᱢᱟᱨᱟᱣ? ᱩᱨᱟᱹᱞ ᱟᱸᱡᱚᱢ ᱜᱮᱭᱟᱢ, ᱱᱚᱜᱼᱚᱭ ᱟᱠᱚᱧ ᱫᱚᱦᱚ ᱦᱚᱴᱚ ᱠᱟᱜ ᱜᱮ᱾ ᱦᱮᱸ, ᱩᱰᱩᱠ ᱮᱱᱟᱭ ᱢᱤᱫ ᱜᱷᱟᱹᱲᱤᱡ ᱛᱟᱭᱚᱢ ᱟᱨᱦᱚᱸᱭ ᱵᱚᱞᱚᱱᱟ᱾ ᱜᱩᱞᱟᱹᱪᱤ ᱢᱟᱥᱮ ᱵᱟᱠᱷᱮᱲ ᱜᱚᱫ ᱢᱮ, ᱪᱮᱫ ᱮᱢ ᱢᱮᱢᱮᱱ ᱠᱟᱱᱟ ᱥᱮ ᱜᱟᱞᱢᱟᱨᱟᱣ ᱛᱮᱭᱟᱜ ᱫᱚ ᱪᱮᱫ ᱠᱟᱱᱟ? ᱩᱨᱟᱹᱞ ᱫᱟ ᱚᱠᱛᱚ ᱢᱮᱱᱟᱜ ᱛᱟᱢᱟ ᱛᱚ? ᱜᱩᱞᱟᱹᱪᱤ ᱞᱟ ᱦᱮᱸ᱾ ᱟᱢᱟᱜ ᱢᱤᱫ ᱵᱟᱨ ᱜᱟᱞᱢᱟᱨᱟᱣ ᱤᱧ ᱟᱸᱡᱚᱢ ᱞᱮᱠᱷᱟᱱ ᱚᱠᱛᱚ ᱫᱚ ᱱᱟ ᱦᱚᱭ ᱟᱢ ᱴᱷᱮᱱ ᱜᱮ ᱯᱟᱧᱪᱟ ᱦᱟᱛᱟᱣᱟ᱾ ᱦᱮᱸ, ᱩᱨᱟᱹᱞ ᱫᱟ ᱵᱟᱢ ᱨᱟᱹᱜᱤᱜᱼᱟ ᱛᱚ? ᱜᱩᱞᱟᱹᱪᱤ ᱞᱟᱹᱭᱫᱟᱭ, ᱮᱱᱟ ᱵᱟᱪᱷᱟ, ᱩᱱᱟᱹᱜ ᱱᱮᱦᱚᱨ ᱨᱮᱱᱟᱜ ᱪᱮᱫ ᱦᱚᱸ ᱵᱟᱹᱱᱩᱜᱼᱟ᱾ ᱟᱨ ᱱᱤᱛᱚᱜ ᱫᱚ ᱟᱢ ᱫᱚᱢ ᱦᱟᱨᱟ ᱟᱠᱟᱱᱟ, ᱥᱟᱱᱟᱢ ᱠᱟᱛᱷᱟ ᱜᱟᱞᱢᱟᱨᱟᱣ ᱨᱮᱱ ᱡᱟᱦᱟᱱ ᱵᱟᱫᱷᱟ ᱜᱮ ᱵᱟᱹᱱᱩᱜ ᱟᱠᱟᱫᱟ᱾ ᱩᱨᱟᱹᱞ, ᱟᱹᱰᱤ ᱫᱤᱱ ᱠᱷᱚᱱᱟᱜ ᱤᱧ ᱢᱚᱱᱮᱭᱮᱫᱟ᱾ ᱜᱩᱞᱟᱹᱪᱤ, ᱪᱮᱫ ᱮᱢ ᱢᱚᱱᱮᱭᱮᱫᱟ? ᱩᱨᱟᱹᱞ, ᱟᱢᱟᱜ ᱥᱟᱱᱟᱢ ᱠᱟᱛᱷᱟ ᱵᱟᱰᱟᱭ ᱞᱟᱹᱜᱤᱫ ᱛᱮ᱾ ᱜᱩᱞᱟᱹᱪᱤ, ᱤᱧᱟᱹᱜ ᱠᱟᱛᱷᱟ ᱢᱮᱱᱠᱷᱟᱱ? ᱩᱨᱟᱹᱞ, ᱜᱩᱞᱟᱹᱪᱤ ᱫᱤ, ᱢᱚᱱᱮᱨᱮ ᱦᱤᱫᱤᱡ ᱢᱮᱱᱟᱜ ᱠᱷᱟᱱ ᱛᱟᱦᱮᱸ ᱦᱚᱪᱚ᱾ ᱜᱩᱞᱟᱹᱪᱤ, ᱦᱤᱫᱤᱡ ᱫᱚ ᱵᱟᱝ, ᱛᱚᱵᱮ ᱤᱧᱟᱹᱜ ᱠᱟᱛᱷᱟ ᱟᱢᱟᱜ ᱱᱤᱛᱚᱜᱟᱜ ᱱᱚᱣᱟ ᱨᱟᱹᱥᱠᱟᱹ ᱢᱚᱱᱮ ᱜᱮᱭ ᱵᱟᱹᱲᱤᱡ ᱫᱟᱲᱮᱭᱟᱜᱼᱟ᱾ ᱛᱚ ᱱᱚᱰᱮ ᱡᱟᱦᱟᱸ ᱢᱤᱫᱴᱟᱝ ᱜᱟᱯᱟᱞᱢᱟᱨᱟᱣ ᱨᱮᱱᱟᱜ ᱠᱟᱛᱷᱟ ᱱᱚᱰᱮ ᱜᱩᱞᱟᱹᱪᱤ ᱞᱟᱹᱭᱮᱫ ᱠᱟᱱᱟᱭ ᱩᱨᱟᱹᱞ ᱥᱟᱶᱛᱮ, ᱛᱚ ᱚᱱᱟ ᱨᱮᱱᱟᱜ ᱡᱟᱦᱟᱸ ᱞᱟᱹᱭᱫᱟᱭ ᱡᱮ ᱟᱢᱟᱜ ᱢᱚᱱᱮ ᱦᱚᱭᱛᱳ ᱵᱟᱹᱲᱤᱡ ᱚᱱᱠᱟ ᱢᱚᱱᱮ ᱫᱟᱲᱮᱭᱟᱜ ᱟᱢ, ᱛᱚ ᱚᱱᱟ ᱞᱮᱠᱟᱛᱮ ᱦᱚᱭᱛᱳ ᱞᱟᱹᱭᱟᱭ ᱥᱮ ᱵᱟᱭ ᱞᱟᱹᱭᱟ, ᱱᱚᱝᱠᱟ ᱢᱤᱫᱴᱟᱝ ᱟᱭᱟᱜ ᱢᱚᱱᱮᱨᱮ ᱟᱠᱚᱴᱮ ᱵᱩᱡᱷᱟᱹᱣᱮᱫ ᱠᱟᱱᱟ, ᱦᱮᱸᱥᱮ᱾ ᱜᱩᱞᱟᱹᱪᱤ, ᱢᱟ ᱛᱚᱵᱮ ᱟᱸᱡᱚᱢ ᱢᱮ᱾ ᱥᱴᱮᱡᱽ ᱨᱮᱱᱟᱜ ᱥᱟᱢᱟᱝ ᱥᱮᱫ ᱵᱟᱹᱭ ᱵᱟᱹᱭ ᱛᱮ ᱞᱟᱦᱟ ᱥᱮᱱᱚᱜ᱾ ᱟᱭᱳ ᱵᱟᱵᱟ ᱵᱚᱠᱚ ᱵᱚᱭᱦᱟ ᱤᱧᱟᱹᱜ ᱥᱩᱠ ᱨᱮᱱᱟᱜ ᱠᱟᱛᱷᱟ ᱵᱷᱟᱵᱽᱱᱟ ᱠᱟᱛᱮᱫ ᱫᱟᱨᱟ ᱦᱟᱨᱟ ᱤᱧ ᱨᱮᱱ ᱪᱟᱛᱚᱢ ᱚᱲᱟᱜ᱾ ᱧᱮᱞ ᱠᱟᱛᱮ ᱠᱚ ᱜᱚᱝ ᱠᱤᱫᱤᱧᱟ᱾ ᱯᱳᱭᱞᱳ ᱦᱤᱞᱳᱜ ᱚᱱᱟ ᱪᱟᱛᱚᱢ ᱚᱲᱟᱜ ᱧᱮᱞᱛᱮ ᱨᱟᱹᱥᱠᱟᱹ ᱫᱚ ᱫᱚᱢᱮ ᱜᱤᱧ ᱨᱟᱹᱥᱠᱟᱹ ᱞᱮᱱᱟ᱾ ᱵᱷᱟᱵᱽᱱᱟ ᱞᱤᱱᱟᱹᱧ, ᱚᱱᱟ ᱚᱲᱟᱜ ᱨᱮ ᱛᱤᱱᱟᱹᱜ ᱪᱚᱝ ᱥᱩᱠ ᱫᱟᱱᱟᱝ ᱢᱮᱱᱟᱜᱼᱟ᱾ ᱟᱨ ᱚᱠᱚᱭ ᱞᱮᱠᱟᱱ ᱠᱩᱲᱤ ᱜᱮ ᱵᱟᱭ ᱵᱷᱟᱵᱽᱱᱟᱜᱼᱟ? ᱦᱮᱸ, ᱵᱟᱯᱞᱟ ᱠᱤᱪᱷᱩ ᱫᱤᱱ ᱛᱟᱭᱚᱢ ᱜᱤᱧ ᱵᱩᱡᱽ ᱠᱮᱫᱟ ᱚᱲᱟᱜ ᱨᱮᱜᱮ ᱢᱮᱱᱟᱨᱟ ᱠᱟᱹᱨᱤ ᱱᱟᱜᱤᱱ ᱨᱟᱺᱰᱤ ᱱᱮᱛᱟᱛ ᱮᱨᱟ᱾ ᱦᱮᱸᱥᱮ, ᱱᱚᱰᱮ ᱡᱟᱦᱟᱸ ᱢᱤᱫᱴᱟᱝ ᱠᱟᱛᱷᱟ, ᱢᱮᱱᱫᱚ ᱩᱨᱩᱞᱟᱜ ᱠᱟᱛᱷᱟ ᱵᱟ ᱩᱨᱩᱞᱟᱜ ᱜᱩᱞᱟᱹᱪᱤ ᱢᱮᱱᱮᱫ ᱠᱟᱱᱟᱭ, ᱦᱮᱸᱥᱮ, ᱩᱯᱟᱹᱞ ᱛᱟᱯᱚᱨᱮ ᱟᱫᱚ ᱪᱤᱠᱟᱹᱭᱮᱱᱟ? ᱛᱚ ᱜᱩᱞᱟᱹᱪᱤ ᱡᱟ ᱪᱮᱫ ᱟᱵᱟᱨ ᱪᱤᱠᱟᱹᱜᱼᱟ? ᱪᱮᱫ ᱟᱵᱟᱨ ᱪᱤᱠᱟᱹᱜᱼᱟ? ᱮᱨᱮᱞ ᱛᱮᱫ ᱠᱚᱲᱟ ᱱᱚᱝᱠᱟᱭ ᱵᱮᱫᱷᱟᱣ ᱟᱠᱟᱫᱮᱭᱟ ᱡᱮ ᱫᱟᱹᱲ ᱥᱟᱦᱟ ᱵᱮᱜᱚᱨ ᱚᱠᱟ ᱰᱟᱦᱟᱨ ᱜᱮ ᱵᱟᱹᱧ ᱧᱟᱢ ᱞᱮᱫᱟ᱾ ᱵᱟᱯ ᱟᱹᱫᱤᱧᱟᱭ ᱵᱟᱝᱢᱟ ᱥᱮᱬᱟ ᱟᱠᱟᱫ ᱦᱚᱲ ᱡᱚᱢ ᱵᱤᱫᱽᱫᱟᱹ, ᱰᱟᱹᱭᱱᱤ ᱵᱤᱫᱽᱫᱟᱹ ᱨᱩᱢᱩᱜ ᱜᱤᱭᱟᱹᱧ᱾ ᱨᱟᱹᱥᱠᱟᱹ ᱢᱚᱱᱮᱛᱮ ᱡᱟᱦᱟᱸ ᱫᱟᱨᱦᱟ ᱪᱟᱛᱚᱢ ᱚᱲᱟᱜ ᱵᱮᱱᱟᱜ ᱥᱤᱧ ᱫᱩᱣᱟᱹᱨ ᱛᱮᱧ ᱵᱚᱞᱚ ᱞᱮᱱᱟ, ᱚᱱᱟ ᱫᱩᱣᱟᱹᱨ ᱛᱮᱜᱮ ᱢᱮᱫ ᱫᱟᱜ ᱡᱚᱫ ᱡᱚᱫ ᱛᱮ ᱩᱰᱩᱠ ᱠᱟᱛᱮᱧ ᱨᱩᱣᱟᱹᱲ ᱦᱮᱡ ᱮᱱᱟ ᱡᱟᱱᱟᱢ ᱚᱲᱟᱜ ᱛᱮ ᱢᱤᱫ ᱥᱮᱨᱢᱟ ᱵᱷᱤᱛᱤᱨ ᱛᱮ᱾ ᱦᱮᱸᱥᱮ, ᱤᱱᱟᱹ ᱯᱚᱨᱮ ᱪᱮᱫ ᱞᱮᱫᱟᱭ? ᱩᱯᱟᱹᱞ ᱟᱫᱚ ᱜᱩᱞᱟᱹᱪᱤ ᱟᱯᱱᱟᱨ ᱡᱟᱱᱟᱢ ᱚᱲᱟᱜ ᱨᱮᱱᱟᱜ ᱜᱤᱫᱟᱹᱨ ᱩᱢᱮᱨ ᱨᱮᱱᱟᱜ ᱥᱩᱠ ᱫᱩᱞᱟᱹᱲ ᱠᱟᱛᱷᱟ ᱠᱚ ᱫᱤᱥᱟᱹ ᱨᱩᱣᱟᱹᱲ ᱞᱟᱦᱟ ᱨᱮᱜᱮ, ᱩᱨᱟᱹᱞ ᱞᱟᱦᱟ ᱫᱚ ᱪᱮᱫ? ᱜᱩᱞᱟᱹᱪᱤ ᱚᱱᱮ ᱥᱮᱨᱮᱧ ᱢᱮᱱᱟᱜ ᱟᱠᱟᱫᱟ, ᱦᱚᱯᱚᱱ ᱢᱟᱹᱭ, ᱦᱚᱯᱚᱱ ᱢᱟᱹᱭ, ᱟᱞᱚ ᱥᱮᱯᱮ ᱢᱮᱱᱟ, ᱦᱚᱞᱟ ᱥᱤᱸᱜᱟᱹᱲ ᱨᱮᱞᱮ ᱵᱤᱫᱟᱹᱭ ᱟᱠᱟᱫᱮ᱾ ᱥᱮᱨᱮᱧ ᱨᱮᱱᱟᱜ ᱨᱟᱹᱲ ᱟᱸᱫᱳᱲᱚᱜᱼᱟ᱾ ᱦᱮᱸ, ᱦᱮᱸ, ᱡᱟᱦᱟᱸ ᱚᱲᱟᱜ ᱨᱮ ᱦᱚᱯᱚᱱ ᱢᱟᱹᱭᱟᱜ ᱵᱩᱠᱟᱹ ᱛᱚᱯᱟ ᱢᱮᱱᱟᱜᱼᱟ, ᱡᱟᱦᱟᱸ ᱚᱲᱟᱜ ᱨᱮ ᱪᱟᱪᱳ ᱪᱤᱰᱤ ᱠᱷᱚᱱ ᱯᱟᱹᱣᱲᱤ ᱜᱤᱰᱤ ᱛᱮ ᱡᱩᱣᱟᱹᱱ ᱩᱢᱮᱨ ᱛᱮᱭ ᱥᱮᱴᱮᱨ ᱞᱮᱱᱟ, ᱡᱟᱦᱟᱸ ᱚᱲᱟᱜ ᱨᱮ ᱯᱟᱹᱦᱤᱞ ᱠᱟᱛᱷᱟ ᱠᱚ ᱜᱟᱛᱷᱟᱲ ᱢᱤᱫ ᱟᱠᱟᱱᱟ, ᱚᱱᱟ ᱚᱲᱟᱜ ᱠᱷᱚᱱ ᱦᱚᱯᱚᱱ ᱢᱟᱹᱭ ᱨᱮᱱ ᱮᱸᱜᱟᱛ ᱟᱯᱟᱛ ᱵᱟᱨᱮᱛ ᱛᱮᱫ ᱛᱟᱠᱚ ᱵᱟᱨᱥᱤᱧ ᱞᱟᱦᱟ ᱦᱚᱯᱚᱱ ᱢᱟᱹᱭ ᱠᱚ ᱵᱤᱫᱟᱹᱭ ᱟᱠᱟᱫᱮᱭᱟ᱾ ᱢᱮᱱᱠᱷᱟᱱ ᱦᱚᱯᱚᱱ ᱢᱟᱹᱭᱟᱜ ᱚᱱᱟ ᱠᱟᱛᱷᱟ ᱟᱹᱭᱠᱟᱹᱣᱟᱢ ᱵᱤᱞᱚᱢ ᱦᱩᱭᱮᱱᱟ ᱡᱮ ᱚᱱᱟ ᱚᱲᱟᱜ ᱠᱷᱚᱱ ᱟᱡ ᱫᱚᱭ ᱡᱟᱭᱡᱩᱜᱽ ᱞᱟᱹᱜᱤᱫ ᱵᱤᱫᱟᱹᱭ ᱟᱠᱟᱫᱮᱭᱟ᱾ ᱛᱚ ᱱᱚᱰᱮ ᱢᱤᱫᱴᱟᱝ ᱡᱟᱦᱟᱸ ᱠᱩᱲᱤ ᱜᱤᱫᱽᱨᱟᱹᱣᱟᱜ ᱚᱱᱛᱚᱨ ᱨᱮᱱᱟᱜ ᱠᱟᱛᱷᱟ, ᱢᱤᱫᱴᱟᱝ ᱠᱩᱲᱤ ᱜᱤᱫᱽᱨᱟᱹ ᱟᱯᱟᱵᱟᱨᱮ ᱚᱲᱟᱜ ᱠᱷᱚᱱ ᱡᱚᱠᱷᱚᱱ ᱡᱟᱶᱟᱭ ᱚᱲᱟᱜ ᱛᱮ ᱵᱤᱫᱟᱹᱭ ᱠᱟᱛᱮ ᱪᱟᱞᱟᱜᱼᱟ, ᱡᱮ ᱡᱩᱫᱤ ᱚᱱᱟ ᱡᱟᱶᱟᱭ ᱚᱲᱟᱜ ᱨᱮ ᱡᱩᱫᱤ ᱚᱱᱠᱟᱱᱟᱜ ᱡᱟᱦᱟᱸ ᱵᱮᱣᱦᱟᱨ ᱥᱮ ᱚᱸᱰᱮ ᱡᱟᱦᱟᱸ ᱥᱩᱠ ᱫᱩᱠ ᱨᱮᱱᱟᱜ ᱠᱟᱛᱷᱟ ᱚᱸᱰᱮ ᱵᱚᱱ ᱵᱟᱰᱟᱭ ᱧᱟᱢ ᱫᱟᱲᱮᱭᱟᱜ ᱠᱟᱱᱟ, ᱜᱩᱞᱟᱹᱪ ᱡᱟᱦᱟᱸᱭ ᱞᱟᱹᱭᱮᱫ ᱠᱟᱱᱟ ᱜᱩᱞᱟᱹᱪ, ᱦᱮᱸ ᱥᱮ, ᱜᱩᱞᱟᱹᱪ᱾ ᱛᱚ ᱚᱱᱠᱟᱱᱟᱜ ᱢᱤᱫᱴᱟᱝ ᱡᱟᱦᱟᱸ ᱢᱤᱫᱴᱟᱝ ᱟᱥᱟ ᱥᱮ ᱠᱩᱠᱢᱩ ᱥᱮ ᱱᱚᱝᱠᱟᱱᱟᱜ ᱩᱭᱦᱟᱹᱨ ᱵᱷᱟᱵᱽᱱᱟ ᱟᱛᱮᱫ, ᱡᱟᱦᱟᱸ ᱫᱚ ᱠᱩᱲᱤ ᱜᱤᱫᱽᱨᱟᱹ ᱟᱯᱟᱵᱟᱨ ᱚᱲᱟᱜ ᱵᱟᱹᱜᱤ ᱠᱟᱛᱮᱫ ᱮᱴᱟᱜ ᱚᱲᱟᱜ ᱛᱮ ᱪᱟᱞᱟᱣ ᱠᱟᱛᱮᱫ ᱚᱸᱰᱮ ᱥᱚᱝᱥᱟᱨ ᱡᱤᱭᱚᱱ ᱠᱷᱟᱸᱰᱟᱣ ᱦᱩᱭᱩᱜ ᱛᱟᱭᱟ᱾ ᱦᱮᱸ, ᱡᱟᱦᱟᱸ ᱡᱩᱫᱤ ᱟᱨ ᱡᱩᱫᱤ ᱵᱟᱝ ᱚᱱᱟ ᱥᱚᱝᱥᱟᱨ ᱨᱮ ᱥᱮᱱ ᱠᱟᱛᱮᱫ ᱟᱭᱟᱜ ᱵᱟᱝ ᱠᱚ ᱵᱮᱥᱟᱭᱟ ᱥᱮ ᱟᱭᱟᱜ ᱞᱮᱠᱟᱛᱮ ᱟᱡ ᱵᱟᱭ ᱵᱟᱧᱪᱟᱣ ᱛᱟᱦᱮᱸ ᱫᱟᱲᱮᱭᱟᱜᱼᱟ, ᱛᱟᱦᱚᱞᱮ ᱠᱤᱱᱛᱩ ᱱᱚᱣᱟ ᱠᱷᱚᱱᱟᱜ ᱟᱫᱚ ᱠᱩᱲᱤ ᱜᱤᱫᱽᱨᱟᱹᱣᱟᱜ ᱢᱚᱱᱮᱨᱮ ᱥᱮ ᱛᱤᱨᱞᱟᱹ ᱠᱚᱣᱟᱜ ᱢᱚᱱᱮᱨᱮ ᱠᱤᱱᱛᱩ ᱟᱹᱰᱤ ᱠᱚᱥᱴᱚ ᱟᱱᱟᱜ, ᱡᱟᱦᱟᱸ ᱫᱚ ᱡᱤᱭᱚᱱ ᱨᱮ ᱵᱟᱧᱪᱟᱣ ᱠᱟᱛᱮᱫ ᱵᱟᱝ ᱵᱟᱧᱪᱟᱣ ᱞᱮᱠᱟ, ᱦᱮᱸ, ᱟᱴᱠᱟᱨ ᱨᱮᱱᱟᱜ ᱠᱟᱛᱷᱟ ᱠᱤᱱᱛᱩ ᱱᱚᱰᱮ ᱫᱩᱠ ᱨᱮᱱᱟᱜ ᱠᱟᱛᱷᱟ ᱱᱚᱰᱮ ᱜᱩᱞᱟᱹᱪᱮ ᱞᱟᱹᱭᱮᱫ ᱠᱟᱱᱟ᱾ ᱱᱚᱰᱮ ᱢᱤᱫᱴᱟᱝ ᱠᱟᱛᱷᱟ ᱟᱹᱠᱤᱱ ᱢᱩᱫᱽᱨᱮ ᱡᱟᱦᱟᱸ ᱠᱤᱱ ᱱᱚᱰᱮ ᱜᱟᱯᱟᱞᱢᱟᱨᱟᱣ ᱢᱮᱱᱛᱮ ᱟᱡᱟᱨᱤ ᱞᱮᱠᱟᱛᱮ ᱦᱮᱡ ᱞᱮᱱ ᱛᱟᱭ ᱠᱟᱱᱟᱭ, ᱚᱱᱟ ᱞᱮᱠᱟᱛᱮ ᱱᱚᱰᱮ ᱠᱤᱱ ᱜᱟᱯᱟᱞᱢᱟᱨᱟᱣᱮᱫ ᱠᱟᱱᱟ᱾ ᱩᱯᱟᱹᱞ ᱟᱫᱚ ᱜᱩᱞᱟᱹᱪ ᱟᱫᱚᱭ ᱞᱟᱹᱭᱫᱟ, ᱟᱫᱚ ᱪᱮᱫ ᱵᱟᱰᱟᱭ ᱜᱮᱭᱟᱢ ᱡᱟᱹᱱᱤᱡ ᱵᱟᱧᱪᱟᱣ ᱨᱮᱱᱟᱜ ᱟᱥᱛᱮ, ᱵᱟᱧᱪᱟᱣ ᱨᱮᱱᱟᱜ ᱟᱥᱛᱮ ᱠᱮᱴᱮᱡ ᱰᱟᱹᱨ ᱢᱚᱱᱮ ᱠᱟᱛᱮᱫ ᱟᱨ ᱢᱤᱫᱴᱟᱝ ᱫᱚᱥᱨᱟ ᱰᱟᱹᱨᱤᱧ ᱥᱟᱵ ᱞᱮᱱᱟ᱾ ᱦᱤᱲᱤᱧ ᱞᱤᱫᱟᱹᱧ ᱤᱧ ᱫᱚ ᱪᱷᱟᱹᱰᱣᱤ, ᱛᱚᱨᱚᱡ ᱴᱩᱴᱠᱩᱡ ᱚᱲᱟᱜ ᱵᱷᱤᱛᱟᱹᱨ ᱛᱮ ᱵᱚᱞᱚᱱ ᱨᱮᱱᱟᱜ ᱫᱟᱣ ᱫᱚ ᱟᱫᱚ ᱵᱟᱹᱱᱩᱜ ᱛᱤᱧᱟ᱾ ᱱᱚᱰᱮ ᱠᱤᱱᱛᱩ ᱟᱨ ᱢᱤᱫᱴᱟᱝ ᱡᱟᱦᱟᱸ ᱪᱤᱛᱟᱹᱨ ᱧᱮᱞ ᱧᱟᱢᱚᱜ ᱠᱟᱱᱟ, ᱡᱟᱦᱟᱸ ᱫᱚ ᱟᱨᱦᱚᱸᱭ ᱞᱟᱹᱭᱮᱫ ᱠᱟᱱᱟ ᱡᱮ ᱰᱟᱹᱨ, ᱢᱟᱱᱮ ᱴᱷᱚᱥᱨᱟ ᱰᱟᱹᱨᱮ ᱥᱟᱵ ᱞᱮᱫ ᱛᱟᱦᱮᱸ ᱠᱟᱱᱟ ᱟᱨ ᱢᱤᱫᱴᱟᱝ ᱦᱤᱲᱤᱧ ᱞᱮᱫᱟᱭ, ᱢᱮᱱᱫᱚ ᱦᱚᱭᱛᱳ ᱟᱡ ᱫᱚᱭ ᱪᱷᱟᱹᱰᱣᱤ ᱜᱮᱭᱟ ᱢᱮᱱᱛᱮ᱾ ᱡᱟᱦᱟᱸ ᱫᱚ ᱦᱩᱭᱩᱜ ᱠᱟᱱᱟ, ᱵᱚᱱ ᱵᱩᱡᱽ ᱫᱟᱲᱮᱭᱟᱜ ᱠᱟᱱᱟ ᱦᱚᱭᱛᱳ ᱟᱨ ᱢᱤᱫᱴᱟᱝ ᱴᱷᱮᱱ ᱡᱟᱶᱟᱭ ᱨᱮᱱᱟᱜ ᱡᱟᱦᱟᱸ ᱠᱟᱛᱷᱟ ᱞᱟᱹᱭ ᱧᱟᱢ, ᱵᱟᱰᱟᱭ ᱧᱟᱢᱚᱜ ᱠᱟᱱᱟ᱾ ᱛᱟᱨᱯᱚᱨᱮ ᱱᱚᱰᱮ ᱵᱚᱱ ᱧᱮᱞ ᱞᱟᱹᱜᱤᱫ ᱪᱮᱫ ᱮ ᱞᱟᱹᱭᱮᱫ ᱠᱟᱱᱟ᱾ ᱩᱯᱟᱹᱞ ᱟᱫᱚ ᱪᱤᱠᱟᱹᱭᱮᱱᱟ? ᱜᱩᱞᱟᱹᱪ ᱫᱩᱠ ᱨᱮᱱᱟᱜ ᱞᱟᱸᱫᱟ, ᱦᱟ ᱦᱟ᱾ ᱞᱟᱸᱫᱟᱭᱮᱫ ᱫᱚᱢ ᱜᱩᱞᱟᱹᱪ ᱦᱚᱯᱚᱱ ᱢᱟᱹᱭ, ᱦᱟᱨᱟ ᱞᱮᱱᱠᱷᱟᱱᱮᱢ ᱢᱤᱫ ᱫᱤᱱ ᱡᱟᱹᱱᱤᱡ ᱮᱢ ᱵᱩᱡᱟ, ᱡᱮᱣᱮᱫ ᱡᱤᱣᱤ ᱨᱮ ᱢᱤᱢᱤᱫ ᱫᱷᱟᱣ ᱱᱚᱝᱠᱟᱱ ᱚᱠᱛᱚ ᱥᱮᱴᱮᱨᱚᱜ ᱜᱮᱭᱟ, ᱡᱚᱠᱷᱚᱱ ᱢᱩᱦᱤᱢ ᱚᱠᱛᱚ ᱨᱮᱦᱚᱸ ᱞᱟᱸᱫᱟ ᱥᱟᱱᱟᱣᱟ᱾ ᱦᱮᱸ, ᱛᱚ ᱱᱚᱰᱮ ᱢᱤᱫᱴᱟᱝ ᱡᱟᱦᱟᱸ ᱜᱩᱞᱟᱹᱪᱟᱜ ᱡᱤᱭᱚᱱ ᱨᱮ ᱢᱤᱫᱴᱟᱝ ᱱᱚᱝᱠᱟᱱᱟᱜ ᱚᱵᱷᱤᱜᱽᱜᱚᱛᱟ ᱥᱮ ᱚᱱᱠᱟᱱᱟᱜ ᱜᱷᱚᱴᱚᱱᱟ ᱜᱷᱚᱴᱟᱣ ᱠᱟᱱᱟ, ᱡᱟᱦᱟᱸ ᱫᱚ ᱞᱟᱹᱭᱫᱟᱭ ᱯᱨᱚᱛᱛᱮᱠᱴᱤ ᱛᱤᱨᱞᱟᱹ ᱠᱚᱣᱟᱜ ᱡᱤᱭᱚᱱ ᱨᱮ ᱡᱟᱦᱟᱸ ᱫᱚ ᱱᱚᱣᱟ ᱚᱱᱠᱟᱱᱟᱜ ᱜᱷᱚᱴᱚᱱᱟ ᱜᱷᱚᱴᱟᱜᱼᱟ᱾ ᱦᱚᱭᱛᱳ ᱡᱟᱦᱟᱸ ᱫᱚ ᱦᱩᱭᱩᱜ ᱠᱟᱱᱟ ᱡᱮ ᱩᱱᱤ ᱟᱯᱟᱵᱟᱨᱮ ᱚᱲᱟᱜ ᱠᱷᱚᱱᱟᱜ ᱡᱚᱠᱷᱚᱱ ᱡᱟᱶᱟᱭ ᱚᱲᱟᱜ ᱛᱮ ᱪᱟᱞᱟᱣ ᱯᱚᱨᱮ ᱡᱟᱦᱟᱱᱟᱜ ᱥᱟᱱᱟᱢᱟᱜ ᱡᱟᱦᱟᱸ ᱫᱚ ᱟᱥᱚᱞ ᱡᱟᱦᱟᱸ ᱩᱱᱤᱭᱟᱜ ᱫᱷᱟᱹᱨᱛᱤ ᱨᱮ ᱵᱟᱧᱪᱟᱣ ᱞᱟᱹᱜᱤᱫ ᱛᱮ ᱦᱮᱡ ᱟᱠᱟᱱᱟ, ᱚᱱᱟ ᱨᱮᱱᱟᱜ ᱟᱥᱚᱞ ᱵᱤᱰᱟᱹᱣ ᱨᱮ ᱠᱤᱱᱛᱩ ᱩᱱᱤ ᱪᱤᱠᱟᱹ ᱦᱩᱭᱩᱜ ᱛᱟᱭᱟ? ᱵᱤᱰᱟᱹᱜ ᱦᱩᱭᱩᱜ ᱛᱟᱭᱟ᱾ ᱦᱮᱸ, ᱢᱟᱹᱱᱢᱤ ᱞᱮᱠᱟᱛᱮ ᱚᱠᱟ ᱞᱮᱠᱟᱱᱟᱭ ᱥᱮ ᱟᱭᱟᱜ ᱪᱮᱫ ᱞᱮᱠᱟᱱ ᱱᱚᱣᱟ ᱫᱷᱟᱹᱨᱛᱤ ᱨᱮ ᱵᱟᱧᱪᱟᱣ ᱨᱮᱱᱟᱜ ᱦᱚᱠ ᱟᱹᱭᱫᱟᱹᱨ ᱥᱟᱱᱟᱢᱟᱜ ᱮ ᱠᱤᱱᱛᱩᱭ ᱵᱩᱡᱷᱟᱹᱣ ᱫᱟᱲᱮᱭᱟᱜᱼᱟ᱾ ᱦᱮᱸ, ᱛᱟᱨᱯᱚᱨᱮ ᱩᱯᱟᱹᱞ, ᱟᱢᱟᱜ ᱠᱟᱛᱷᱟ ᱟᱸᱡᱚᱢ ᱠᱟᱛᱮ ᱤᱧ ᱫᱚ ᱨᱟᱨᱟᱜ ᱥᱟᱱᱟᱧ ᱠᱟᱱᱟ, ᱟᱨ ᱟᱢ ᱫᱚ ᱜᱩᱞᱟᱹᱪ ᱦᱚᱯᱚᱱ ᱢᱟᱹᱭ, ᱱᱮᱛᱟᱨ ᱠᱷᱚᱱ ᱫᱚ ᱟᱞᱚᱢ ᱨᱟᱜᱟ, ᱨᱟᱜ ᱨᱮᱱᱟᱜ ᱵᱚᱭᱮᱥ ᱫᱚ ᱢᱮᱱᱟᱜ ᱟᱠᱟᱫ ᱜᱮᱭᱟ᱾ ᱱᱚᱜᱼᱚᱭ ᱢᱤᱫᱴᱟᱝ ᱠᱟᱛᱷᱟ ᱡᱟᱦᱟᱸ ᱫᱚ ᱜᱩᱞᱟᱹᱪ ᱮ ᱢᱮᱱ ᱤᱫᱤᱭᱮᱫᱟ ᱩᱯᱟᱹᱞ ᱥᱟᱶᱛᱮ ᱜᱟᱞᱢᱟᱨᱟᱣ ᱛᱟᱞᱟᱛᱮ, ᱠᱤᱱᱛᱩ ᱱᱚᱰᱮ ᱫᱚ ᱢᱤᱫᱴᱟᱝ ᱡᱟᱦᱟᱸ ᱫᱚ ᱵᱟᱰᱟᱭ ᱧᱟᱢᱚᱜ ᱠᱟᱱᱟ ᱥᱮᱵᱚᱱ ᱵᱩᱡᱷᱟᱹᱣ ᱫᱟᱲᱮᱭᱟᱜ ᱠᱟᱱᱟ ᱡᱮ ᱢᱤᱫᱴᱟᱝ ᱡᱟᱦᱟᱸᱭ ᱚᱱᱟ ᱚᱠᱛᱚ ᱠᱚ ᱥᱮ ᱚᱱᱠᱟᱱᱟᱜ ᱯᱚᱨᱤᱥᱛᱷᱤᱛᱤ ᱥᱮ ᱜᱷᱚᱴᱚᱱᱟ ᱠᱚ ᱪᱤᱠᱟᱹᱜᱼᱟ, ᱯᱟᱨᱚᱢ ᱠᱟᱛᱮ ᱦᱮᱡ ᱟᱠᱟᱱᱟ ᱢᱤᱫᱴᱟᱝ ᱢᱮᱪᱩᱨᱤᱴᱤ ᱵᱚᱭᱚᱥ ᱨᱮ, ᱟᱨ ᱩᱱᱤ ᱴᱷᱮᱱ ᱠᱷᱚᱱ ᱢᱤᱫᱴᱟᱝ ᱱᱚᱝᱠᱟ ᱦᱟᱨᱟ ᱡᱩᱣᱟᱹᱱ ᱠᱩᱲᱤ ᱜᱤᱫᱽᱨᱟᱹ ᱢᱮᱱᱫᱚ ᱱᱚᱰᱮ ᱩᱯᱟᱹᱞ ᱪᱤᱠᱟᱹ ᱚᱱᱟ ᱠᱟᱛᱷᱟ ᱠᱤᱱᱛᱩ ᱡᱟᱦᱟᱸ ᱫᱚ ᱥᱮᱭᱟᱨᱟᱭ ᱠᱟᱱᱟ, ᱦᱮᱸᱥᱮ᱾ ᱛᱚ ᱚᱱᱟ ᱞᱮᱠᱟᱛᱮ ᱩᱱᱤᱭᱟᱜ ᱡᱟᱦᱟᱸ ᱢᱤᱫᱴᱟᱝ ᱢᱚᱱᱮᱨᱮ ᱚᱱᱠᱟᱱᱟᱜ ᱡᱟᱦᱟᱸ ᱫᱚ ᱵᱩᱜᱤ ᱵᱟᱹᱲᱤᱡ ᱵᱟᱪᱷᱟᱣ ᱨᱮᱱᱟᱜ ᱡᱟᱦᱟᱸ ᱩᱭᱦᱟᱹᱨ ᱪᱤᱱᱛᱟᱹ ᱵᱷᱟᱵᱽᱱᱟ ᱠᱤᱱᱛᱩ ᱱᱚᱰᱮ ᱫᱚ ᱜᱩᱞᱟᱹᱪ ᱴᱷᱮᱱ ᱠᱷᱚᱱ ᱠᱤᱱᱛᱩ ᱩᱯᱟᱹᱞᱮ ᱧᱟᱢ ᱫᱟᱲᱮᱭᱟᱜᱼᱟ᱾ ᱱᱚᱰᱮ ᱡᱟᱦᱟᱸᱭ ᱢᱮᱛᱟᱭ ᱠᱟᱱᱟ, "ᱦᱚᱯᱚᱱ ᱢᱟᱹᱭ, ᱤᱧᱟᱹᱜ ᱠᱟᱛᱷᱟ ᱥᱮ ᱫᱩᱠ ᱨᱮᱱᱟᱜ ᱠᱟᱛᱷᱟ ᱟᱸᱡᱚᱢ ᱠᱟᱛᱮ ᱟᱞᱚᱢ ᱨᱟᱜᱟ, ᱦᱮᱸ, ᱠᱤᱱᱛᱩ ᱚᱱᱟ ᱫᱚ ᱯᱚᱨᱮᱛᱮ ᱟᱢᱮᱢ ᱵᱩᱡᱷᱟᱹᱣ ᱫᱟᱲᱮᱭᱟᱜᱼᱟ ᱥᱮ ᱟᱢᱟᱜ ᱨᱟᱜ ᱨᱮᱱᱟᱜ ᱵᱚᱭᱮᱥ ᱫᱚ ᱠᱤᱱᱛᱩ ᱮᱠᱷᱚᱱᱳ ᱢᱮᱱᱟᱜ ᱟᱠᱟᱫ ᱜᱮᱭᱟ, ᱡᱮᱦᱮᱛᱩ ᱟᱢᱟᱜ ᱫᱚ ᱡᱟᱦᱟᱸ ᱫᱚ ᱮᱠᱷᱚᱱᱳ ᱵᱟᱯᱞᱟ ᱥᱮ ᱚᱱᱠᱟᱱᱟᱜ ᱟᱢᱟᱜ ᱦᱚᱭᱛᱳ ᱟᱢᱟᱜ ᱪᱤᱠᱟᱹ ᱚᱱᱟ ᱠᱚ ᱟᱹᱣᱨᱤ ᱦᱩᱭᱩᱜ ᱛᱟᱭᱟ, ᱦᱚᱭᱛᱳ ᱟᱢᱟᱜ ᱫᱚ ᱚᱱᱠᱟ ᱵᱟᱝ ᱦᱩᱭ ᱫᱟᱲᱮᱭᱟᱜᱼᱟ ᱥᱚᱝᱥᱟᱨ ᱜᱷᱟᱨᱚᱸᱡᱽ ᱨᱮ ᱥᱮ ᱵᱟᱯᱞᱟ ᱛᱟᱭᱚᱢ, ᱠᱤᱱᱛᱩ ᱡᱷᱚᱛᱚ ᱦᱚᱲᱟᱜ ᱜᱮ ᱚᱱᱠᱟ ᱦᱩᱭᱩᱜᱼᱟ, ᱛᱟᱨ ᱠᱳᱱᱳ ᱢᱟᱱᱮ ᱦᱚᱸ ᱵᱟᱝ ᱠᱟᱱᱟ᱾" ᱛᱚ ᱱᱚᱝᱠᱟ ᱵᱩᱡᱷᱟᱹᱣ ᱦᱚᱪᱚᱭᱮ ᱠᱟᱱᱟᱭ᱾ ᱛᱟᱨᱯᱚᱨᱮ ᱞᱟᱹᱭᱫᱟᱭ, "ᱢᱮᱱᱟᱜ ᱜᱮᱛᱟᱢᱟ, ᱵᱟᱰᱟᱭ ᱠᱟᱜ ᱢᱮ, ᱢᱤᱫᱴᱟᱝ ᱢᱟᱹᱱᱢᱤ ᱵᱷᱤᱛᱨᱤ ᱨᱮᱦᱚᱸ ᱟᱨ ᱢᱤᱫᱴᱟᱝ ᱢᱟᱹᱱᱢᱤ ᱛᱟᱦᱮᱱᱟ, ᱩᱱᱤᱭᱟᱜ ᱧᱩᱛᱩᱢ ᱫᱚ ᱢᱚᱱᱮ ᱥᱮ ᱚᱱᱛᱚᱨ᱾" ᱱᱚᱜᱼᱚᱭ ᱡᱟᱦᱟᱸ ᱢᱤᱫᱴᱟᱝ ᱠᱟᱛᱷᱟ ᱱᱚᱰᱮ ᱞᱟᱹᱭᱫᱟᱭ, ᱵᱟᱰᱟᱭ ᱠᱟᱜ ᱢᱮ, ᱚᱱᱟ ᱠᱟᱛᱷᱟ ᱡᱟᱦᱟᱸ ᱫᱚ ᱢᱤᱫᱴᱟᱝ ᱢᱟᱹᱱᱢᱤ ᱵᱷᱤᱛᱤᱨ ᱨᱮ ᱟᱨ ᱢᱤᱫᱴᱟᱝ ᱢᱟᱹᱱᱢᱤ ᱛᱟᱦᱮᱱᱟ, ᱩᱱᱤᱭᱟᱜ ᱧᱩᱛᱩᱢ ᱫᱚ ᱢᱚᱱᱮ ᱥᱮ ᱚᱱᱛᱚᱨ᱾ ᱱᱚᱣᱟ ᱡᱟᱦᱟᱸ ᱠᱟᱛᱷᱟ ᱠᱟᱱᱟ, ᱱᱚᱣᱟ ᱠᱤᱱᱛᱩ ᱵᱷᱮᱨᱤ ᱤᱢᱯᱚᱨᱴᱮᱱᱴ ᱠᱟᱛᱷᱟ, ᱡᱟᱦᱟᱸ ᱫᱚ ᱜᱩᱞᱟᱹᱪᱮ ᱞᱟᱹᱭᱮᱫ ᱠᱟᱱᱟ, ᱩᱯᱟᱹᱞᱮ ᱢᱮᱛᱟᱭ ᱠᱟᱱᱟ, ᱦᱮᱸᱥᱮ᱾ ᱱᱚᱣᱟ ᱠᱤᱱᱛᱩ ᱱᱳᱴ ᱫᱚᱦᱚᱭ ᱛᱟᱵᱚᱱ ᱯᱮ᱾ ᱛᱟᱨᱯᱚᱨᱮ ᱟᱨ ᱢᱤᱫᱴᱟᱝ ᱱᱚᱰᱮ ᱦᱤᱡᱩᱜ ᱠᱟᱱᱟ, ᱡᱟᱦᱟᱸ ᱩᱱᱤᱭᱟᱜ ᱠᱟᱛᱷᱟ, ᱚᱠᱚᱭ ᱛᱤᱱᱟᱹᱜ ᱟᱹᱭᱠᱟᱹᱣ ᱨᱮᱱᱟᱜ ᱠᱚ ᱨᱤᱠᱟᱹᱭᱟ, ᱚᱱᱟᱛᱤᱧ ᱢᱮᱛᱟᱢ ᱠᱟᱱᱟ, ᱠᱩᱲᱤ ᱦᱚᱯᱚᱱᱟᱜ ᱜᱩᱱ ᱫᱚ ᱨᱩᱯ ᱨᱮ, ᱜᱚᱱᱚᱝ ᱫᱚ ᱨᱩᱯ ᱨᱮ᱾ ᱡᱚᱦᱟ ᱚᱨ, ᱚᱱᱟᱛᱮ ᱨᱩᱯ ᱫᱚ ᱡᱚᱛᱚᱱ ᱛᱟᱢ, ᱵᱟᱝᱠᱷᱟᱱ ᱚᱱᱟ ᱵᱟᱹᱲ ᱵᱟᱦᱟ ᱞᱮᱠᱟ ᱛᱮᱦᱮᱧ ᱥᱮᱛᱟᱜ ᱨᱮᱱᱟᱜ ᱵᱟᱹᱲ ᱵᱟᱦᱟ ᱟᱹᱣᱨᱤ ᱛᱤᱠᱤᱱ ᱨᱮᱜᱮ ᱢᱩᱞᱤᱱᱮᱱ ᱫᱚ, ᱦᱮᱸ, ᱢᱮᱱ ᱛᱚᱨᱟᱭ ᱚᱰᱚᱠ ᱮᱱᱟ᱾ ᱱᱚᱜᱼᱚᱭ ᱡᱮ ᱡᱟᱦᱟᱸ ᱜᱟᱭᱟᱱ ᱨᱮᱱᱟᱜ ᱡᱟᱦᱟᱸ ᱧᱩᱛᱩᱢ ᱠᱟᱱᱟ, ᱥᱤᱨᱳᱱᱟᱢ, ᱦᱮᱸ ᱥᱮ, ᱢᱮᱱᱫᱚ ᱴᱟᱭᱴᱮᱞ ᱡᱟᱦᱟᱸ ᱜᱮᱵᱚᱱ ᱞᱟᱹᱭ, ᱛᱚ ᱱᱚᱣᱟ ᱠᱟᱛᱷᱟ ᱚᱠᱚᱭᱮ ᱢᱮᱱᱫᱟ ᱮᱵᱚᱝ ᱚᱠᱚᱭᱟᱜ ᱠᱟᱛᱷᱟ ᱞᱮᱠᱟᱛᱮ ᱡᱟᱦᱟᱸ ᱫᱚ ᱱᱚᱣᱟ ᱜᱟᱭᱟᱱ ᱨᱮᱱᱟᱜ ᱡᱟᱦᱟᱸ ᱢᱩᱞ ᱜᱷᱚᱴᱚᱱᱟ ᱥᱮᱫ ᱵᱚᱱ ᱞᱟᱦᱟ ᱦᱤᱡᱩᱜ ᱠᱟᱱᱟ, ᱡᱟᱦᱟᱸ ᱫᱚ ᱜᱩᱞᱟᱹᱪᱟᱜ ᱡᱤᱭᱚᱱ ᱨᱮᱱᱟᱜ ᱡᱟᱦᱟᱸ ᱜᱷᱚᱴᱚᱱᱟ ᱠᱤᱱᱛᱩ ᱩᱯᱟᱹᱞ ᱴᱷᱮᱱᱮ ᱥᱮᱭᱟᱨ ᱠᱮᱫᱟ᱾ ᱦᱮᱸ ᱥᱮ, ᱟᱭᱟᱜ ᱡᱤᱭᱚᱱ ᱨᱮᱱᱟᱜ ᱡᱟᱦᱟᱸ ᱚᱵᱷᱤᱜᱽᱜᱚᱛᱟ ᱥᱮ ᱟᱭᱟᱜ ᱡᱤᱭᱚᱱ ᱨᱮᱱᱟᱜ ᱜᱷᱚᱴᱚᱱᱟ ᱪᱮᱛᱟᱱ ᱨᱮ ᱡᱟᱦᱟᱸ ᱟᱹᱱᱟᱹᱭᱠᱟᱹᱣ ᱥᱮ ᱦᱩᱭ ᱟᱠᱟᱱ ᱛᱟᱭᱟ, ᱚᱱᱟ ᱠᱤᱱᱛᱩ ᱩᱯᱟᱹᱞ ᱴᱷᱮᱱᱮ ᱥᱮᱭᱟᱨ ᱠᱮᱫᱟ᱾ ᱦᱮᱸ ᱥᱮ, ᱤᱱᱟᱹ ᱯᱚᱨᱮ ᱛᱟᱨᱯᱚᱨᱮ ᱜᱩᱞᱟᱹᱪ ᱩᱯᱟᱹᱞᱮ ᱪᱮᱫ ᱞᱮᱫᱟ? ᱱᱚᱰᱮ ᱧᱮᱞ ᱮᱫᱟ ᱡᱮ ᱜᱩᱞᱟᱹᱪᱮ ᱢᱮᱱᱮᱫ, ᱩᱯᱟᱹᱞᱮ ᱢᱮᱱᱫᱟ, "ᱜᱩᱞᱟᱹᱪ ᱛᱤ ᱛᱤᱸᱜᱩ ᱞᱮᱱ ᱢᱮ, ᱜᱩᱞᱟᱹᱪ ᱵᱟᱭ ᱛᱤᱸᱜᱩᱱᱟ, ᱱᱚᱣᱟ ᱥᱮᱨᱮᱧ ᱨᱟᱹᱲ ᱨᱟᱣᱟᱜᱼᱟ, ᱩᱨᱟᱹᱞ ᱜᱩᱞᱟᱹᱪᱟᱣᱟᱜ ᱠᱚᱭᱚᱜ ᱰᱟᱦᱟᱨ ᱥᱮᱱ ᱠᱚᱭᱚᱜ ᱦᱟᱹᱯᱤᱥ ᱨᱮᱜᱮᱭ ᱛᱟᱦᱮᱱᱟ, ᱚᱱᱟ ᱚᱠᱛᱚ ᱨᱩᱯᱟᱹ ᱩᱭᱩᱝ ᱩᱭᱩᱝ ᱛᱮᱭ ᱵᱚᱞᱚᱱᱟ᱾" ᱦᱮᱸᱥᱮ, ᱨᱩᱯᱟᱹ ᱢᱤᱫ ᱜᱷᱟᱹᱲᱤᱡ ᱠᱚᱭᱚᱜ ᱛᱟᱭᱚᱢ ᱟᱪᱠᱟ ᱢᱩᱨᱩᱫ ᱵᱟᱦᱟ ᱩᱯᱟᱹᱞ ᱪᱚᱢᱠᱟᱣ, ᱦᱮᱸ, ᱟᱢ ᱫᱚ ᱠᱚᱴᱷᱤᱱᱮᱢ ᱤᱭᱟᱹ ᱜᱮᱭᱟ᱾ ᱨᱩᱯᱟᱹ ᱚᱫᱚᱢ ᱡᱳᱨᱮᱢ ᱪᱟᱴᱚᱭᱮᱱ ᱵᱟᱝ, ᱵᱚᱛᱚᱨᱤᱧ ᱵᱷᱟᱜᱟᱣ ᱞᱮᱛᱟᱢ ᱜᱮ᱾ ᱥᱮᱨᱮᱧ ᱛᱟᱨᱯᱚᱨᱮ ᱞᱮ ᱛᱮᱦᱮᱧ ᱥᱮᱛᱟᱜ ᱨᱮᱱᱟᱜ ᱵᱟᱹᱲ ᱵᱟᱦᱟ ᱟᱹᱣᱨᱤ ᱛᱤᱠᱤᱱ ᱨᱮᱜᱮ ᱢᱩᱞᱤᱱ ᱮᱱ ᱫᱚ, ᱫᱟᱨᱮ ᱨᱮ ᱛᱟᱦᱮᱸ ᱠᱟᱱᱟ ᱡᱷᱟᱵᱟᱨ ᱟᱞᱤ ᱨᱩᱯ ᱟᱛᱮᱫ ᱦᱚᱭ ᱛᱮ ᱫᱚᱞᱮᱫ ᱛᱟᱦᱮᱸ ᱞᱮᱣᱮᱫ ᱠᱚᱫᱚᱨ᱾ ᱦᱩᱫᱩᱲ ᱢᱟ ᱦᱚᱭ ᱛᱮ ᱵᱟᱦᱟ ᱫᱚ ᱧᱩᱨᱮᱱ ᱟᱹᱣᱨᱤ ᱛᱤᱠᱤᱱ ᱨᱮᱜᱮ ᱢᱩᱞᱤᱱ ᱮᱱ ᱫᱚ᱾ ᱩᱯᱟᱹᱞ ᱞᱟᱸᱫᱟ ᱞᱟᱸᱫᱟ ᱛᱮ ᱵᱷᱟᱵᱽ ᱠᱟᱛᱮᱫ, ᱚᱦ, ᱟᱹᱰᱤ ᱢᱚᱡᱽ ᱮᱢ ᱨᱮᱛᱟ ᱠᱮᱫᱟ᱾ ᱢᱚᱱᱮ ᱦᱩᱭᱮᱱᱟ ᱵᱟᱦᱟ ᱵᱟᱜᱟᱱ ᱠᱷᱚᱱ ᱥᱚᱸᱫᱷᱟᱲ ᱥᱚ ᱦᱮᱞᱠᱟᱣ ᱦᱮᱡ ᱮᱱᱟ᱾ ᱢᱮᱱᱠᱷᱟᱱ ᱢᱩᱨᱩᱫ ᱵᱟᱦᱟ ᱤᱧ ᱫᱚ ᱟᱸᱡᱚᱢ ᱟᱠᱟᱫᱟᱹᱧ ᱥᱮᱨᱮᱧ ᱫᱚ ᱦᱚᱞᱟ ᱥᱤᱸᱜᱟᱹᱲ ᱨᱮᱱᱟᱜ ᱵᱟᱲ ᱵᱟᱦᱟ ᱟᱹᱣᱨᱤ ᱛᱤᱠᱤᱱ ᱨᱮᱜᱮ ᱢᱩᱞᱤᱱ ᱮᱱ ᱫᱚ᱾ ᱨᱩᱯᱟᱹ ᱞᱟᱹᱭᱫᱟᱭ ᱢᱮᱱᱫᱚ, ᱢᱮᱱᱠᱷᱟᱱ ᱱᱚᱣᱟ ᱫᱚ ᱟᱢᱨᱮᱱ ᱩᱱᱤ ᱜᱩᱞᱟᱹᱪᱤ ᱫᱤᱫᱤᱧ ᱜᱟᱵᱟᱱ ᱟᱠᱟᱫᱟ, ᱩᱱᱤ ᱴᱷᱮᱱ ᱠᱷᱚᱱ ᱜᱤᱧ ᱥᱮᱬᱟ ᱟᱠᱟᱫᱟ᱾ ᱮᱱᱟ ᱢᱩᱨᱩᱫ ᱵᱟᱦᱟ ᱟᱢ ᱫᱤᱫᱤ ᱫᱚ ᱚᱠᱟᱭᱮᱱᱟ? ᱩᱯᱟᱹᱞ ᱞᱟᱹᱭᱫᱟᱭ, ᱵᱟᱡᱟᱨ ᱥᱮᱱ ᱮ ᱥᱮᱱ ᱟᱠᱟᱱᱟ᱾ ᱨᱩᱯᱟᱹ ᱮᱸᱰᱮᱠᱷᱟᱱ ᱵᱩᱜᱤ ᱟᱠᱟᱱᱟ, ᱟᱞᱟᱝ ᱠᱩᱥᱤᱞᱟᱝ ᱜᱟᱞᱢᱟᱨᱟᱣ ᱫᱟᱲᱮᱭᱟᱜᱼᱟ᱾ ᱱᱚᱰᱮ ᱡᱟᱦᱟᱸ ᱟᱨᱚ ᱢᱤᱫ ᱪᱤᱠᱟᱹ ᱨᱩᱯᱟᱹ ᱩᱯᱟᱹᱞ ᱥᱟᱶᱛᱮ ᱜᱟᱞᱢᱟᱨᱟᱣ ᱞᱟᱹᱜᱤᱫ ᱛᱮ ᱦᱮᱡ ᱟᱠᱟᱱᱟ᱾ ᱛᱚ ᱢᱩᱨᱩᱫ ᱵᱟᱦᱟ ᱟᱹᱠᱤᱱ ᱥᱮᱫ ᱟᱢ ᱫᱤᱫᱤ ᱵᱟᱹᱱᱩᱭᱟ ᱡᱮᱦᱮᱛᱩ ᱞᱟᱹᱭᱫᱟ ᱟᱹᱠᱤᱱᱟᱜ ᱡᱟᱦᱟᱸ ᱢᱚᱱ ᱠᱩᱥᱤ ᱱᱚᱝᱠᱟᱱᱟᱜ ᱜᱟᱞᱢᱟᱨᱟᱣ ᱛᱮᱱᱟᱜ ᱫᱚᱠᱤᱱ ᱜᱟᱞᱢᱟᱨᱟᱣ ᱫᱟᱲᱮᱭᱟᱜᱼᱟ᱾ ᱤᱱᱟᱹ ᱯᱚᱨᱮ ᱩᱯᱟᱹᱞᱮ ᱞᱟᱹᱭᱫᱟ, ᱪᱮᱫ ᱟᱵᱟᱨᱤᱧ ᱵᱷᱟᱵᱽᱱᱟᱜᱼᱟ ᱨᱩᱯᱟᱹ? ᱟᱢ ᱛᱚᱢ ᱵᱟᱰᱟᱭ ᱜᱮᱭᱟ ᱤᱧ ᱫᱚᱧ ᱵᱷᱟᱵᱽᱱᱟᱜ ᱜᱮᱭᱟ, ᱱᱩᱱᱟᱹᱜ ᱪᱷᱤᱞᱠᱟᱹᱣ ᱪᱷᱤᱞᱠᱤ ᱨᱟᱹᱥᱠᱟᱹ ᱫᱚ ᱵᱟᱯᱞᱟ ᱨᱮ ᱵᱮᱜᱚᱨ ᱚᱠᱟ ᱚᱠᱛᱚᱢ ᱧᱟᱢᱟ? ᱩᱯᱟᱹᱞ ᱟᱢ ᱫᱚ ᱱᱟ ᱜᱟᱭᱱᱟᱦᱟᱨᱤ ᱱᱟᱪᱚᱱᱤᱭᱟᱹ, ᱛᱩᱢᱫᱟᱜ ᱴᱟᱢᱟᱠ ᱛᱤᱨᱭᱳ ᱵᱟᱱᱟᱢ ᱨᱮᱱᱟᱜ ᱨᱩ ᱟᱨ ᱚᱨᱚᱝ ᱮᱢ ᱟᱸᱡᱚᱢ ᱞᱮᱠᱷᱟᱱ ᱨᱩᱥᱤᱠᱟ ᱢᱚᱱᱮ ᱫᱚ ᱨᱟᱹᱥᱠᱟᱹ ᱛᱮᱭ ᱪᱷᱮᱡ ᱵᱮᱡᱚᱜᱼᱟ᱾ ᱨᱩᱯᱟᱹ, ᱟᱨ ᱢᱤᱫᱴᱟᱝ ᱢᱚᱡᱽ ᱥᱮᱨᱮᱧ ᱨᱮᱱᱟᱜ ᱠᱟᱛᱷᱟᱧ ᱜᱟᱵᱟᱱ ᱟᱠᱟᱫᱟ, ᱟᱸᱡᱚᱢᱟᱢ? ᱩᱯᱟᱹᱞ ᱫᱟ, ᱦᱮᱸ, ᱪᱮᱫᱟᱜ ᱵᱟᱹᱧ ᱟᱸᱡᱚᱢᱟ? ᱛᱚᱵᱮ ᱧᱩᱛ ᱜᱚᱫ ᱮᱱᱟ, ᱟᱢ ᱫᱚ ᱢᱟ ᱮᱛᱚᱦᱚᱵ ᱛᱟᱞᱟᱝ ᱢᱮ, ᱤᱧ ᱫᱚ ᱰᱤᱵᱟᱹᱧ ᱡᱳᱞ ᱜᱚᱫ ᱠᱟᱜ ᱜᱮ᱾ ᱚᱲᱟᱜ ᱵᱷᱤᱛᱟᱹᱨ ᱠᱷᱚᱱ ᱜᱮ ᱟᱢ ᱥᱟᱶ ᱨᱟᱦᱟᱧ ᱡᱚᱲᱟᱣ ᱩᱰᱩᱠ ᱮᱱᱟᱭ᱾ ᱦᱮᱸᱥᱮ? ᱱᱚᱰᱮ ᱡᱟᱦᱟᱸ ᱨᱩᱯᱟᱹ ᱟᱨ ᱩᱯᱟᱹᱞᱟᱜ ᱟᱵᱟᱨ ᱱᱟᱦᱟᱜ ᱪᱟᱝ ᱜᱟᱯᱟᱞᱢᱟᱨᱟᱣ ᱵᱚᱱ ᱟᱸᱡᱚᱢ ᱮᱫᱟ, ᱥᱮ ᱪᱮᱫ ᱠᱤᱱ ᱜᱟᱯᱟᱞᱢᱟᱨᱟᱣ ᱮᱫᱟ᱾ ᱨᱩᱯᱟᱹ ᱫᱚ ᱚᱠᱟ ᱞᱮᱠᱟᱱ ᱠᱩᱲᱤ ᱦᱚᱯᱚᱱ ᱠᱟᱱᱟ ᱥᱮ ᱛᱤᱨᱞᱟᱹ ᱪᱩᱨᱤᱛ ᱠᱟᱱᱟᱭ, ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱢᱤᱫᱴᱟᱝ ᱥᱮᱨᱮᱧ ᱜᱟᱵᱟᱱ ᱠᱟᱫᱟ᱾ ᱟᱨ ᱱᱚᱰᱮ ᱡᱟᱦᱟᱸ ᱫᱚ ᱩᱯᱟᱹᱞᱮ ᱢᱮᱛᱟᱭ ᱠᱟᱱᱟ, ᱟᱢ ᱫᱚ ᱢᱤᱫᱴᱟᱝ ᱱᱚᱝᱠᱟᱱ ᱜᱟᱭᱱᱟᱦᱟᱨᱤ ᱥᱮ ᱨᱩᱥᱤᱠᱟ ᱠᱟᱱᱟᱢ ᱡᱮ ᱴᱟᱢᱟᱠ ᱛᱩᱢᱫᱟᱜ ᱛᱤᱨᱭᱳ ᱵᱟᱱᱟᱢ ᱨᱮᱭᱟᱜ ᱨᱟᱦᱟᱢ ᱟᱸᱡᱚᱢ ᱞᱮᱠᱷᱟᱱ ᱜᱮ ᱚᱲᱟᱜ ᱨᱮ ᱥᱮ, ᱦᱮᱸ, ᱟᱢᱟᱜ ᱢᱚᱱᱮ ᱨᱮ ᱡᱟᱦᱟᱸ ᱪᱷᱮᱞᱮᱠ ᱪᱷᱮᱡ ᱵᱮᱡᱚᱜ ᱛᱟᱢᱟ, ᱦᱮᱸ ᱥᱮ, ᱮᱱᱮᱡ ᱥᱮᱨᱮᱧ ᱨᱟᱹᱥᱠᱟᱹ ᱵᱷᱩᱸᱡᱟᱹᱣ ᱞᱟᱹᱜᱤᱫ ᱛᱮ᱾ ᱛᱚ ᱱᱚᱰᱮ ᱛᱟᱨᱯᱚᱨ ᱨᱩᱯᱟᱹ ᱞᱟᱹᱭᱫᱟ, ᱢᱟ ᱛᱚᱵᱮ ᱦᱳᱭ᱾ ᱩᱯᱟᱹᱞ ᱵᱷᱤᱛᱨᱤ ᱠᱷᱚᱱ ᱜᱮ ᱢᱮᱱᱟᱭ, ᱦᱳᱭ ᱨᱩᱯᱟᱹ, ᱥᱮᱨᱮᱧᱟᱭ᱾ ᱥᱟᱺᱜᱤᱧ ᱫᱤᱥᱚᱢ ᱥᱤᱠᱟᱹᱨᱤᱭᱟᱹ ᱞᱟᱜᱟ ᱠᱚᱴᱟᱭ ᱞᱟᱹᱜᱤᱫ ᱱᱚᱣᱟ ᱫᱟᱨᱮ ᱩᱢᱩᱞ ᱢᱟ ᱫᱩᱲᱩᱵ ᱢᱮ᱾ ᱫᱟᱨᱮ ᱨᱮᱱᱟᱝ ᱡᱟᱹᱞᱤ ᱥᱟᱠᱟᱢ ᱦᱚᱭᱛᱮ ᱞᱟᱰᱟᱜ, ᱦᱚᱭᱛᱮ ᱞᱟᱲᱟᱜ, ᱦᱤᱯᱤᱨ ᱦᱤᱯᱤᱨ ᱞᱟᱸᱜᱟ ᱢᱚᱱᱮ ᱵᱤᱪᱷᱳᱠ ᱡᱤᱣᱤ ᱨᱮᱭᱟᱲ ᱦᱚᱭᱛᱮ, ᱨᱮᱭᱟᱲ ᱦᱚᱭᱛᱮ ᱢᱟ ᱨᱮᱭᱟᱲ ᱛᱟᱢ᱾ ᱦᱚᱭᱛᱮ ᱞᱟᱲᱟᱜ ᱢᱚᱱᱮ ᱵᱤᱪᱷᱳᱠ ᱡᱤᱣᱤ ᱨᱮᱭᱟᱲ ᱦᱚᱭᱛᱮ, ᱨᱮᱭᱟᱲ ᱦᱚᱭᱛᱮ ᱢᱟ ᱨᱮᱭᱟᱲ ᱛᱟᱢ᱾ ᱥᱟᱠᱟᱢ ᱫᱟᱱᱟᱝ ᱨᱩᱯ ᱨᱩᱯᱱᱤ ᱞᱟᱝ ᱛᱤᱛᱤ ᱥᱟᱵ ᱟᱠᱟᱫ ᱥᱟᱨ ᱫᱚ ᱥᱤᱠᱟᱹᱨᱤᱭᱟᱹ ᱟᱞᱚᱢ ᱦᱟᱵᱟᱜᱟ᱾ ᱛᱚ ᱱᱚᱣᱟ ᱥᱮᱨᱮᱧ ᱨᱟᱦᱟ ᱫᱚ ᱠᱟᱛᱷᱟ ᱛᱮᱜᱮᱧ ᱞᱟᱹᱭᱫᱟ, ᱥᱮᱨᱮᱧ ᱨᱮᱱᱟᱜ ᱨᱟᱦᱟ ᱨᱟᱹᱲ ᱚᱱᱟ ᱫᱚ ᱠᱤᱱᱛᱩ ᱵᱟᱝ ᱮᱢ ᱦᱩᱭᱩᱜ ᱠᱟᱱᱟ᱾ ᱛᱟᱨᱯᱚᱨ ᱱᱚᱰᱮ ᱩᱯᱟᱹᱞ ᱞᱮᱫᱟᱭ, ᱰᱤᱵᱟᱹ ᱥᱟᱵ ᱠᱟᱛᱮ ᱨᱟᱦᱟ ᱡᱚᱲ ᱡᱚᱲ ᱛᱮ ᱵᱚᱞᱚᱱᱟ, ᱥᱟᱠᱟᱢ ᱫᱟᱱᱟᱝ ᱨᱩᱯ ᱨᱟᱱᱤ ᱞᱟᱝ ᱛᱤᱛᱤ ᱥᱟᱵ ᱟᱠᱟᱫ ᱥᱟᱨ ᱫᱚ ᱥᱤᱠᱟᱹᱨᱤᱭᱟᱹ ᱟᱞᱚᱢ ᱦᱟᱵᱟᱜᱟ᱾ ᱦᱮᱸ ᱥᱮ, ᱱᱚᱣᱟ ᱡᱟᱦᱟᱸ ᱤᱱ ᱠᱳᱴᱮᱥᱚᱱ ᱞᱟᱭᱤᱱ ᱠᱟᱱᱟ, ᱱᱚᱣᱟ ᱠᱤᱱᱛᱩ ᱢᱟᱱᱮ ᱱᱳᱴ ᱫᱚᱦᱚᱭ ᱛᱟᱵᱚᱱ ᱯᱮ, ᱦᱮᱸ ᱥᱮ᱾ ᱱᱚᱣᱟ ᱠᱩᱠᱞᱤ ᱱᱳᱴ ᱫᱚᱦᱚᱭ ᱛᱟᱵᱚᱱ ᱯᱮ᱾ ᱱᱚᱣᱟ ᱠᱩᱠᱞᱤ ᱨᱮᱱᱟᱜ ᱡᱩᱫᱤ ᱮᱢ ᱨᱮᱱᱟᱜ ᱥᱚᱢᱵᱷᱚᱵᱚᱱᱟ ᱛᱟᱦᱮᱱ ᱠᱷᱟᱱ, ᱮᱢ ᱫᱟᱲᱮᱭᱟᱜ ᱠᱷᱟᱱ ᱠᱚ, ᱱᱚᱣᱟ ᱱᱳᱴ ᱫᱚᱦᱚ ᱞᱟᱹᱠᱛᱤ ᱢᱮᱱᱟᱜ ᱟᱠᱟᱫᱟ᱾ ᱤᱱᱟᱹ ᱯᱚᱨᱮ ᱥᱟᱵᱟᱥ ᱢᱩᱨᱩᱫ ᱵᱟᱦᱟ ᱥᱟᱵᱟᱥ, ᱥᱟᱹᱨᱤᱜᱮ ᱨᱩᱯ ᱨᱟᱱᱤ ᱞᱟᱝ ᱛᱤᱛᱤᱭᱟᱜ ᱢᱟᱨᱟᱜ ᱦᱤᱭᱚᱲ ᱟᱸᱡᱚᱢ ᱛᱮ ᱚᱠᱚᱭ ᱞᱮᱠᱟᱱ ᱥᱤᱠᱟᱹᱨᱤᱭᱟᱹ ᱫᱟᱨᱮ ᱩᱢᱩᱞ ᱨᱮ ᱵᱟᱭ ᱢᱩᱦᱤᱱᱚᱜᱼᱟ? ᱚᱱᱟ ᱚᱠᱛᱚ ᱩᱨᱟᱹᱞ ᱵᱟᱹᱭ ᱵᱟᱹᱭ ᱛᱮᱭ ᱥᱴᱮᱡᱽ ᱨᱮᱱᱟᱜ ᱢᱤᱫ ᱫᱷᱟᱨᱮ ᱨᱮᱭ ᱛᱤᱸᱜᱩ ᱠᱚᱜᱼᱟ᱾ ᱵᱟᱹᱠᱤᱱ ᱫᱤᱥᱟᱹ ᱟᱠᱟᱫᱮ ᱞᱮᱠᱟᱛᱮ ᱱᱚᱰᱮ ᱦᱚᱭᱛᱳ ᱡᱟᱦᱟᱸ ᱫᱚ, ᱱᱚᱰᱮ ᱡᱟᱦᱟᱸ ᱩᱯᱟᱹᱞ ᱟᱨ ᱨᱩᱯᱟᱹ ᱠᱤᱱ ᱜᱟᱞᱢᱟᱨᱟᱣᱮᱫ ᱛᱟᱦᱮᱸ ᱠᱟᱱᱟ, ᱩᱱᱠᱤᱱᱟᱜ ᱜᱟᱞᱢᱟᱨᱟᱣ ᱠᱟᱛᱷᱟ ᱫᱚᱭ ᱟᱸᱡᱚᱢᱮᱫ ᱠᱟᱱᱟ, ᱦᱮᱸ ᱥᱮ᱾ ᱱᱚᱰᱮ ᱱᱚᱝᱠᱟ ᱩᱯᱟᱹᱞᱮ ᱢᱮᱱᱮᱫ ᱠᱟᱱᱟ ᱡᱮ, "ᱨᱩᱯᱟᱹ, ᱟᱢ ᱡᱟᱦᱟᱸ ᱞᱮᱠᱟᱢ ᱥᱮᱨᱮᱧ ᱮᱫᱟ, ᱚᱠᱚᱭ ᱞᱮᱠᱟᱱ ᱥᱤᱠᱟᱹᱨᱤᱭᱟᱹ ᱠᱚᱲᱟ ᱟᱢᱟᱜ ᱱᱚᱣᱟ ᱥᱮᱨᱮᱧ ᱟᱸᱡᱚᱢ ᱛᱮ ᱵᱟᱭ ᱢᱩᱦᱤᱜᱼᱟ?" ᱦᱮᱸ, ᱛᱚ ᱢᱮᱱᱫᱚ ᱟᱢ ᱫᱚ ᱟᱹᱰᱤᱢ ᱪᱤᱠᱟᱹ ᱜᱟᱭᱱᱟᱦᱟᱨ ᱜᱮᱭᱟ᱾ ᱤᱱᱟᱹ ᱯᱚᱨᱮ ᱨᱩᱯᱟᱹ ᱛᱤ ᱥᱟᱵ ᱠᱟᱛᱮ, "ᱵᱟᱰᱟᱭᱟᱢ ᱨᱩᱛ ᱵᱟᱦᱟ, ᱢᱤᱢᱤᱫ ᱚᱠᱛᱚ ᱢᱚᱱᱮ ᱦᱩᱭᱩᱜᱼᱟ ᱥᱟᱹᱨᱤ ᱥᱟᱹᱨᱤ ᱜᱮ ᱞᱟᱝᱛᱤᱛᱤ ᱪᱮᱬᱮ ᱞᱮᱠᱟ ᱤᱧ ᱫᱚᱧ ᱤᱧ ᱠᱩᱥᱤᱧ ᱩᱰᱟᱹᱣ ᱵᱟᱲᱟᱜᱼᱟ, ᱨᱟᱦᱟ ᱟᱲᱟᱝ ᱠᱟᱛᱮᱧ ᱥᱮᱨᱮᱧ ᱞᱮᱠᱷᱟᱱ᱾" ᱛᱚ ᱱᱚᱣᱟ ᱫᱚ ᱢᱤᱫᱴᱟᱝ ᱡᱟᱦᱟᱸ ᱫᱚ ᱢᱤᱫᱴᱟᱝ ᱚᱱᱛᱚᱨ ᱨᱮᱱᱟᱜ ᱡᱟᱦᱟᱸ ᱟᱹᱱᱟᱹᱭᱠᱟᱹᱣ ᱥᱮ ᱩᱭᱦᱟᱹᱨ ᱵᱷᱟᱵᱽᱱᱟ ᱨᱮᱱᱟᱜ ᱠᱟᱛᱷᱟ ᱡᱟᱦᱟᱸ ᱱᱚᱰᱮ ᱨᱩᱯᱟᱹᱭ ᱞᱟᱹᱭᱮᱫ ᱠᱟᱱᱟ᱾ ᱱᱚᱜᱼᱚᱭ ᱡᱮ ᱱᱚᱝᱠᱟᱱᱟᱜ ᱥᱮᱨᱮᱧᱮ ᱥᱮᱨᱮᱧ ᱠᱮᱫᱟ ᱢᱤᱫᱴᱟᱝ, ᱡᱟᱦᱟᱸ ᱫᱚᱵᱚᱱ ᱟᱸᱡᱚᱢ ᱠᱮᱫᱟ ᱥᱮᱵᱚᱱ ᱵᱟᱰᱟᱭ ᱠᱮᱫᱟ᱾ ᱛᱟᱯᱚᱨᱮ ᱚᱱᱠᱟᱭ ᱞᱟᱹᱭ ᱩᱭᱦᱟᱹᱨ ᱵᱷᱟᱵᱽᱱᱟᱭ ᱫᱟᱭ, "ᱤᱧ ᱫᱚ ᱱᱚᱝᱠᱟ ᱤᱧ ᱠᱩᱥᱤᱧ ᱩᱰᱟᱹᱣ ᱵᱟᱲᱟᱜ ᱠᱟᱱᱟ ᱨᱟᱦᱟ ᱟᱲᱟᱝ ᱠᱟᱛᱮᱧ ᱥᱮᱨᱮᱧ ᱞᱮᱠᱷᱟᱱ ᱜᱮ᱾" ᱛᱚ ᱢᱚᱱᱮᱨᱮ ᱢᱤᱫᱴᱟᱝ ᱡᱟᱦᱟᱸ ᱟᱹᱱᱟᱹᱭᱠᱟᱹᱣ ᱦᱩᱭᱩᱜᱼᱟ, ᱚᱱᱟ ᱞᱮᱠᱟᱛᱮ ᱚᱱᱟ ᱨᱩᱯᱟᱹ ᱱᱚᱝᱠᱟᱱᱟᱜ ᱠᱟᱛᱷᱟᱭ ᱞᱟᱹᱭᱮᱫ ᱠᱟᱱᱟ᱾ ᱩᱨᱟᱹᱞ, "ᱩᱰᱟᱹᱜ ᱢᱮᱥᱮ, ᱚᱠᱚᱭ ᱫᱚᱭ ᱠᱟᱴᱟᱨᱮᱭ ᱯᱟᱹᱥᱤ ᱟᱠᱟᱫ ᱢᱮᱭᱟ?" ᱨᱩᱯᱟᱹ, "ᱵᱟᱝ, ᱠᱟᱴᱟᱨᱮ ᱯᱟᱹᱥᱤ ᱫᱚ ᱵᱟᱹᱱᱩᱜᱼᱟ, ᱛᱚᱵᱮ ᱡᱟᱠ, ᱚᱱᱟ ᱫᱚ ᱜᱟᱯᱟ ᱥᱤᱱᱮᱢᱟ ᱧᱮᱞ ᱥᱮᱱ ᱚᱠᱛᱚᱧ ᱢᱮᱛᱟᱢᱟ᱾" ᱛᱚ ᱱᱚᱰᱮ ᱡᱟᱦᱟᱸ ᱫᱚ ᱥᱤᱱᱮᱢᱟ ᱧᱮᱞ ᱢᱤᱫᱴᱟᱝ ᱡᱟᱦᱟᱸ ᱠᱟᱛᱷᱟ ᱞᱮᱫᱟ ᱩᱱ ᱚᱠᱛᱚ ᱞᱮᱫᱟᱭ, ᱚᱱᱟ ᱠᱟᱛᱷᱟ ᱫᱚᱧ ᱞᱟᱹᱭ ᱟᱢᱟ, ᱡᱟᱦᱟᱸ ᱫᱚ ᱡᱟᱦᱟᱸ ᱢᱮᱱ ᱞᱟᱹᱜᱤᱫᱚᱜ ᱠᱟᱱ ᱛᱟᱦᱮᱸ ᱠᱟᱱᱟ ᱨᱩᱯᱟᱹ ᱥᱮ ᱩᱨᱟᱹᱞ ᱦᱚᱸ ᱡᱟᱦᱟᱸ ᱟᱸᱡᱚᱢ ᱥᱟᱱᱟ᱾ ᱦᱮᱸ, ᱩᱨᱟᱹᱞ ᱩᱯᱟᱹᱞ, ᱛᱟᱯᱚᱨᱮ ᱩᱨᱟᱹᱞ ᱪᱮᱫ ᱞᱮᱫᱟ, "ᱪᱮᱫ ᱠᱷᱚᱵᱚᱨ, ᱪᱮᱫ ᱠᱷᱚᱵᱚᱨ ᱵᱷᱟᱵᱽᱱᱟ ᱦᱚᱪᱚ ᱠᱤᱫᱤᱧᱟᱢ ᱨᱩᱯᱟᱹ? ᱠᱟᱹᱴᱤᱡ ᱵᱷᱟᱵᱽᱱᱟᱜ ᱢᱮᱥᱮ, ᱪᱮᱫ ᱠᱷᱚᱵᱚᱨᱤᱧ ᱩᱰᱩᱠ ᱞᱟᱹᱜᱤᱫ ᱟᱹᱪᱩᱨᱚᱜᱼᱟ ᱩᱨᱟᱹᱞ, ᱧᱮᱞ ᱧᱟᱢᱮᱭᱟ᱾ ᱦᱮᱸ, ᱩᱨᱟᱹᱞ ᱫᱤᱫᱤ ᱟᱢ?" ᱦᱮᱸ, ᱩᱯᱟᱹᱞ, "ᱦᱮᱸ ᱵᱮᱡᱟ, ᱵᱟᱡᱟᱨ ᱥᱮᱫ ᱤᱧ ᱥᱮᱱ ᱞᱮᱱᱟ, ᱱᱚᱜᱼᱚᱭ ᱱᱮᱜᱼᱮ ᱜᱤᱧ ᱨᱩᱣᱟᱹᱲ ᱠᱟᱱᱟ᱾" ᱨᱩᱯᱟᱹ, "ᱤᱭᱟᱹ ᱢᱩᱨᱩᱫ ᱵᱟᱦᱟ, ᱢᱟ ᱛᱚᱵᱮᱧ ᱥᱮᱱᱚᱜ ᱠᱟᱱᱟ᱾" ᱧᱤᱨ ᱮᱱᱟᱭ ᱨᱩᱯᱟᱹ ᱫᱚ᱾ ᱩᱯᱟᱹᱞ ᱟᱡ ᱫᱤᱫᱤ ᱥᱮᱫ ᱠᱚᱭᱚᱜ ᱠᱟᱛᱮ, "ᱵᱤᱞᱚᱢᱮᱱ ᱫᱚᱢ ᱩᱨᱟᱹᱞ, ᱜᱮᱸᱫᱟᱜ ᱫᱚᱠᱟᱱᱤᱧ ᱵᱚᱞᱚ ᱞᱮᱱᱟ᱾" ᱩᱯᱟᱹᱞ ᱞᱟᱸᱫᱟ ᱞᱟᱸᱫᱟ ᱵᱷᱟᱵᱽᱛᱮ, "ᱛᱚᱵᱮ ᱜᱮᱸᱫᱟᱜ ᱫᱚ ᱩᱠᱩᱨ?" ᱩᱨᱟᱹᱞ, "ᱜᱚᱱᱚᱝ ᱟᱸᱡᱚᱢ ᱠᱟᱛᱮᱧ ᱫᱟᱹᱲ ᱠᱮᱫᱟ᱾" ᱥᱩᱨ ᱛᱮ ᱥᱮᱱ ᱠᱟᱛᱮ ᱩᱨᱟᱹᱞ ᱥᱮᱫ ᱵᱩᱜᱤ ᱧᱚᱜ ᱮ ᱠᱚᱭᱚᱜᱟ᱾ ᱩᱨᱟᱹᱞ, "ᱠᱚᱭᱚᱜ ᱟᱠᱟᱫᱤᱧ ᱫᱚᱢ ᱩᱨᱟᱹᱞ, ᱦᱚᱯᱚᱱ ᱢᱟᱹᱭ ᱤᱧ ᱧᱮᱧᱮᱞ ᱠᱟᱱᱟ᱾ ᱥᱟᱹᱨᱤᱜᱮ ᱦᱚᱯᱚᱱ ᱢᱟᱹᱭ ᱫᱚ, ᱟᱫᱚ ᱦᱚᱯᱚᱱ ᱢᱟᱹᱭ ᱫᱚ ᱵᱟᱹᱱᱩᱜ ᱜᱮᱭᱟ, ᱵᱟᱹᱱᱩᱜ ᱜᱮᱭᱟ, ᱦᱟᱨᱟ ᱜᱚᱫ ᱟᱠᱟᱱᱟᱭ᱾" ᱦᱮᱸᱥᱮ, ᱩᱯᱟᱹᱞ ᱱᱚᱰᱮ ᱞᱟᱹᱭᱮᱫ ᱠᱟᱱᱟᱭ᱾ ᱩᱵᱵᱚᱞ, ᱪᱮᱫᱟᱜ ᱰᱤᱵᱟᱹ ᱛᱩᱞ ᱠᱟᱛᱮᱫ? ᱩᱨᱟᱹᱞ, ᱛᱮᱦᱮᱧ ᱫᱚ ᱵᱷᱟᱜᱮ ᱴᱷᱤᱠᱮᱢ ᱨᱚᱫ ᱱᱟᱹᱠᱤᱡ ᱟᱠᱟᱱᱟ ᱛᱚ, ᱚᱱᱟᱛᱤᱧ ᱢᱮᱛᱟᱢ ᱠᱟᱱᱟ᱾ ᱵᱩᱡᱽ ᱮᱫᱟᱹᱧ ᱦᱟᱨᱟ ᱟᱠᱟᱱᱟᱢ, ᱟᱫᱚ ᱵᱟᱭ ᱨᱚᱲ ᱫᱟᱲᱮᱭᱟᱜᱼᱟ, ᱨᱟᱦᱟ ᱜᱩᱸᱜᱩᱨᱩᱫ ᱟᱭ᱾ ᱩᱯᱟᱹᱞ ᱫᱤᱫᱤ ᱫᱤ ᱵᱟᱱᱟ ᱦᱚᱲ ᱜᱮ ᱟᱫᱚ ᱠᱤᱱ ᱨᱚᱲ ᱫᱟᱲᱮᱭᱟᱜᱼᱟ ᱛᱤᱨᱭᱳ ᱵᱟᱱᱟᱢ ᱨᱮ ᱨᱟᱣᱟᱜ ᱛᱮᱦᱮᱧ ᱥᱮᱛᱟᱜ ᱨᱮᱱᱟᱜ ᱵᱟᱹᱲ ᱵᱟᱦᱟ ᱟᱹᱣᱨᱤ ᱛᱤᱠᱤᱱ ᱨᱮᱜᱮ ᱢᱩᱞᱤᱱ ᱮᱱ ᱫᱚ᱾ ᱵᱟᱹᱭ ᱵᱟᱹᱭᱛᱮ ᱥᱴᱮᱡᱽ ᱧᱩᱛᱟᱹᱛ ᱮᱱᱟ᱾ ᱛᱚ ᱱᱚᱰᱮ ᱫᱚ ᱵᱟᱨ ᱤᱭᱟᱹ ᱵᱚᱱ ᱧᱮᱞᱟ, ᱥᱴᱮᱡᱽ, ᱦᱮᱸ, ᱵᱟᱨ ᱡᱚᱠᱷᱮᱡ ᱱᱚᱣᱟ ᱫᱚ ᱡᱟᱦᱟᱸ ᱫᱚ ᱛᱤᱠᱤᱱ ᱵᱮᱲᱟ ᱱᱤᱨᱞᱟᱹ ᱴᱷᱟᱶ ᱨᱮ ᱜᱩᱞᱟᱹᱪ ᱮᱥᱠᱟᱨ ᱜᱮ ᱫᱩᱲᱩᱵ ᱟᱠᱟᱱ ᱛᱮ ᱠᱚᱭᱚᱜ ᱟᱠᱟᱫᱟᱭ ᱥᱟᱺᱜᱤᱧ ᱥᱮᱫ᱾ ᱛᱤᱨᱮ ᱫᱟᱛᱨᱚᱢ ᱜᱟᱢᱪᱷᱟ ᱯᱟᱴᱮ ᱠᱟᱛᱮ ᱵᱟᱹᱭ ᱵᱟᱹᱭ ᱛᱮ ᱛᱟᱭᱚᱢ ᱥᱮᱫ ᱠᱷᱚᱱᱟᱜ ᱩᱨᱟᱹᱞᱮ ᱵᱚᱞᱚᱱᱟ᱾ ᱢᱤᱫ ᱜᱷᱟᱹᱲᱤᱡ ᱛᱤᱸᱜᱩ ᱠᱟᱛᱮᱭ ᱠᱚᱭᱚᱜᱟ ᱩᱨᱟᱹᱞ ᱠᱟᱨᱟᱢ ᱰᱟᱹᱨ, ᱦᱮᱸᱥᱮ, ᱠᱟᱨᱟᱢ ᱰᱟᱹᱨ᱾ ᱜᱩᱞᱟᱹᱪ ᱪᱚᱢᱠᱟᱣ ᱠᱟᱛᱮ ᱞᱟᱹᱭᱫᱟ, ᱠᱟᱨᱟᱢ ᱰᱟᱹᱨ ᱟᱢ? ᱠᱟᱨᱟᱢ ᱰᱟᱹᱨ ᱟᱢ? ᱱᱚᱰᱮ ᱞᱟᱹᱭᱫᱟᱭ ᱩᱨᱟᱹᱞ, ᱦᱳᱭ, ᱟᱢ ᱫᱚᱢ ᱪᱚᱢᱠᱟᱣᱮᱱ ᱫᱚ᱾ ᱜᱩᱞᱟᱹᱪ, ᱠᱟᱹᱡ ᱤᱧ ᱵᱷᱟᱵᱽᱱᱟᱜ ᱠᱟᱱ ᱛᱟᱦᱮᱸ᱾ ᱩᱨᱟᱹᱞ, ᱚᱠᱚᱭᱟᱜ ᱠᱟᱛᱷᱟ? ᱜᱩᱞᱟᱹᱪ, ᱟᱯᱱᱟᱨᱟᱜ ᱠᱟᱛᱷᱟ ᱜᱮ᱾ ᱛᱚᱸᱜᱮᱱᱟᱭ, ᱥᱟᱦᱟᱱ ᱛᱟᱢ ᱫᱚ ᱩᱠᱩᱨ? ᱩᱨᱟᱹᱞ, ᱦᱟᱱᱟ ᱰᱟᱦᱟᱨ ᱫᱷᱟᱨᱮ ᱨᱤᱧ ᱡᱟᱣᱨᱟ ᱦᱚᱴᱚ ᱟᱠᱟᱫᱟ, ᱫᱮᱞᱟ ᱦᱟᱱᱟ ᱩᱥᱩᱞ ᱴᱷᱟᱶ ᱨᱮ ᱫᱩᱲᱩᱵ ᱠᱟᱛᱮᱫ ᱠᱟᱹᱡ ᱞᱟᱝ ᱜᱟᱞᱢᱟᱨᱟᱣ ᱞᱮᱜᱮ᱾ ᱜᱩᱞᱟᱹᱪ, ᱪᱚᱞᱚ᱾ ᱩᱥᱩᱞᱩᱧ ᱡᱟᱢᱰᱟᱨ ᱫᱩᱲᱩᱵ ᱮ, ᱞᱟᱹᱭ ᱢᱮ᱾ ᱩᱨᱟᱹᱞ, ᱵᱟᱰᱟᱭᱟᱢ ᱠᱟᱨᱟᱢ ᱰᱟᱹᱨ, ᱟᱢᱟᱜ ᱤᱧᱟᱹᱜ ᱰᱟᱦᱟᱨ ᱫᱚ ᱢᱤᱫ ᱜᱮᱭᱟ᱾ ᱟᱞᱟᱝᱟᱜ ᱵᱷᱟᱵᱽᱱᱟ ᱢᱮᱱᱟᱜᱼᱟ, ᱢᱮᱱᱠᱷᱟᱱ ᱵᱷᱟᱵᱽᱱᱟ ᱨᱮᱱᱟᱜ ᱢᱩᱪᱟᱹᱫ ᱫᱚ ᱵᱟᱹᱱᱩᱜᱼᱟ, ᱦᱮᱸ ᱥᱮ? ᱛᱚ ᱱᱩᱠᱤᱱ ᱡᱟᱦᱟᱸ ᱩᱨᱟᱹᱞ ᱟᱨ ᱜᱩᱞᱟᱹᱪᱤᱭᱟᱜ ᱡᱟᱦᱟᱸ ᱫᱚ ᱯᱳᱭᱞᱳ ᱨᱮᱵᱚᱱ ᱧᱮᱞᱮᱫ ᱠᱟᱱᱟ, ᱛᱮ ᱱᱩᱠᱤᱱ ᱫᱚ ᱢᱤᱫᱴᱟᱝ ᱡᱟᱦᱟᱸ ᱫᱚ ᱤᱭᱟᱹ ᱢᱮᱛᱟᱭ ᱠᱟᱱ ᱛᱟᱦᱮᱸᱫ, ᱜᱩᱞᱟᱹᱪᱤ ᱥᱟᱢᱟᱝ ᱨᱮ ᱜᱟᱞᱢᱟᱨᱟᱣ ᱥᱚᱢᱚᱭ ᱮ ᱞᱟᱹᱭᱮᱫ ᱛᱟᱦᱮᱸ ᱠᱟᱱᱟ ᱡᱮ ᱟᱹᱠᱤᱱᱟᱜ ᱪᱤᱠᱟᱹ, ᱟᱢᱫᱤ ᱛᱟᱹᱠᱤᱱᱟᱜ ᱢᱮᱱᱫᱚ ᱟᱢᱫᱤ ᱛᱟᱹᱞᱤᱧᱟᱜ ᱟᱹᱞᱤᱧᱟᱜ ᱪᱤᱠᱟᱹ, ᱚᱱᱟ ᱵᱚᱭᱚᱥ ᱫᱚ ᱠᱤᱱᱛᱩ ᱪᱤᱠᱟᱹ ᱛᱟᱨᱟᱥᱤᱧ ᱨᱮ ᱦᱮᱡ ᱟᱠᱟᱱᱟ, ᱦᱮᱸ ᱥᱮ? ᱛᱚ ᱚᱱᱟ ᱫᱚ ᱞᱮᱠᱟᱛᱮ ᱡᱟᱦᱟᱸ ᱫᱚᱭ ᱢᱮᱛᱟᱭ ᱠᱟᱱ ᱛᱟᱦᱮᱸᱫ ᱩᱯᱟᱹᱞ, ᱡᱮ ᱟᱢᱟᱜ ᱫᱚ ᱱᱤᱛᱚᱜ ᱥᱮᱛᱟᱜ ᱨᱮᱱᱟᱜ ᱡᱟᱦᱟᱸ ᱢᱟᱨᱥᱟᱞ ᱥᱮ ᱚᱱᱠᱟᱱᱟᱜ ᱟᱢᱟᱜ ᱢᱚᱱᱮᱨᱮ ᱠᱤᱱᱛᱩ ᱢᱮᱱᱟᱜ ᱟᱠᱟᱫᱟ᱾ ᱜᱩᱞᱟᱹᱪ ᱞᱟᱹᱭᱫᱟ, ᱚᱱᱟ ᱜᱮᱛᱚ ᱤᱧ ᱟᱨ ᱟᱢ ᱫᱚ ᱠᱟᱨᱟᱢ ᱰᱟᱹᱨ ᱢᱮᱱ ᱜᱟᱱᱚᱜᱼᱟ, ᱢᱤᱫ ᱰᱟᱹᱨ ᱨᱮᱱ ᱵᱟᱦᱟ ᱠᱟᱱᱟ ᱞᱟᱝ᱾ ᱦᱮᱸ ᱥᱮ, ᱱᱚᱰᱮ ᱡᱟᱦᱟᱸ ᱜᱩᱞᱟᱹᱪ ᱮ ᱢᱮᱱᱮᱫ ᱠᱟᱱᱟ, ᱚᱱᱟᱛᱮ ᱟᱞᱟᱝ ᱫᱚ ᱠᱟᱨᱟᱢ ᱰᱟᱹᱨ ᱢᱮᱱ ᱜᱟᱱᱚᱜᱼᱟ ᱥᱮ ᱢᱤᱫ ᱰᱟᱹᱨ ᱨᱮᱱ ᱵᱟᱦᱟ ᱠᱟᱱᱟ ᱞᱟᱝ᱾ ᱡᱮᱦᱮᱛᱩ ᱟᱞᱟᱝᱟᱜ ᱡᱤᱭᱚᱱ ᱥᱮ ᱟᱞᱟᱝᱟᱜ ᱵᱚᱭᱚᱥ ᱥᱮ ᱟᱞᱟᱝᱟᱜ ᱡᱟᱦᱟᱸ ᱯᱚᱨᱤᱥᱛᱷᱤᱛᱤ, ᱛᱚ ᱥᱟᱱᱟᱢᱟᱜ ᱜᱮ ᱢᱤᱫ ᱜᱮ ᱛᱟᱞᱟᱝᱟ᱾ ᱩᱨᱟᱹᱞ, ᱦᱮᱸ ᱛᱚᱵᱮ ᱵᱟᱦᱟ ᱫᱚ, ᱵᱟᱦᱟ ᱨᱮᱱᱟᱜ ᱫᱚ ᱥᱚ ᱵᱟᱹᱱᱩᱜ, ᱜᱚᱥᱚ ᱵᱟᱦᱟ᱾ ᱨᱚᱦᱚᱲ ᱫᱷᱩᱲᱤ ᱜᱟᱹᱫᱩᱡ ᱮᱫᱟ ᱟᱡ ᱥᱟᱶ ᱞᱚᱥᱚᱯᱩᱸᱰᱚ ᱞᱟᱹᱜᱤᱫ ᱛᱮ᱾ ᱫᱟᱨᱮ ᱞᱟᱛᱟᱨ ᱨᱮ ᱧᱩᱨ ᱟᱠᱟᱱ ᱜᱚᱥᱚ ᱵᱟᱦᱟ ᱞᱮᱠᱟ ᱟᱨ ᱵᱟᱝ ᱧᱟᱢ ᱨᱮᱱᱟᱜ ᱠᱟᱹᱦᱤᱥ ᱟᱹᱥᱤᱥ ᱛᱮ ᱥᱟᱱᱛᱟᱲᱤ ᱨᱚᱲ ᱨᱚᱲ ᱨᱮ ᱟᱹᱥᱤᱥ ᱢᱟᱱᱮ ᱚᱵᱷᱤᱥᱟᱯ, ᱟᱥᱤᱨᱵᱟᱫᱽ ᱫᱚ ᱵᱟᱝ᱾ ᱚᱠᱟ ᱨᱮ ᱪᱚᱞᱟᱝ ᱠᱚᱞᱥᱟ ᱤᱫᱤ ᱦᱚᱪᱚᱜᱼᱟ, ᱚᱠᱚᱭ ᱵᱟᱰᱟᱭ ᱠᱟᱨᱟᱢ ᱰᱟᱹᱨ, ᱚᱛ ᱞᱚᱞᱚ ᱦᱚᱭ ᱞᱚᱞᱚ, ᱱᱚᱣᱟ ᱛᱟᱞᱟᱨᱮ ᱟᱸᱡᱚᱢ ᱮᱫᱟᱞᱟᱝ ᱨᱮᱨᱮᱝ ᱨᱟᱜ, ᱠᱚᱭᱚᱜ ᱢᱮ ᱦᱟᱹᱱᱤ ᱫᱟᱨᱮ ᱰᱩᱜᱽ ᱨᱮ ᱢᱤᱫᱴᱟᱝ ᱛᱩᱠ ᱪᱮᱫ ᱞᱮᱠᱟ ᱟᱭᱟᱜ ᱟᱲᱟᱝ ᱟᱲᱟᱝ ᱛᱮ ᱛᱟᱞᱟᱛᱮ ᱱᱤᱭᱟᱹ ᱫᱚ ᱱᱚᱣᱟ ᱱᱤᱨᱟᱹᱞᱟ ᱚᱠᱛᱚ ᱨᱮᱱᱟᱜ ᱢᱤᱫᱴᱟᱝ ᱪᱤᱛᱟᱹᱨᱮ ᱜᱟᱜ ᱮᱫᱟ᱾ ᱢᱮᱱᱠᱷᱟᱱ ᱱᱚᱣᱟ ᱟᱲᱟᱝ ᱟᱞᱟᱝ ᱞᱮᱠᱟᱱ ᱵᱟᱨᱭᱟ ᱱᱟᱪᱟᱨ ᱛᱤᱨᱞᱟᱹ ᱦᱚᱯᱚᱱᱟᱜ ᱵᱮᱨᱛᱷᱟ ᱨᱮᱜᱮ, ᱦᱮᱸᱥᱮ᱾ ᱱᱚᱰᱮ ᱡᱟᱦᱟᱸ ᱫᱚ ᱞᱟᱹᱭᱫᱟ ᱟᱹᱠᱤᱱᱟᱜ ᱡᱟᱦᱟᱸ ᱫᱚ ᱵᱟᱦᱟ ᱠᱟᱱ ᱨᱮᱦᱚᱸ ᱠᱤᱱᱛᱩ ᱥᱚ ᱫᱚ ᱠᱤᱱᱛᱩ ᱜᱚᱥᱚ ᱟᱠᱟᱱᱟ ᱥᱮ, ᱮᱵᱚᱝ ᱟᱹᱠᱤᱱᱟᱜ ᱡᱟᱦᱟᱸ ᱩᱢᱮᱨ ᱨᱮᱱᱟᱜ ᱠᱟᱛᱷᱟ ᱱᱚᱰᱮ ᱞᱟᱹᱭᱮᱫ ᱠᱟᱱᱟᱭ ᱩᱨᱟᱹᱞ, ᱡᱮ ᱟᱞᱟᱝ ᱫᱚ ᱜᱚᱥᱚ ᱵᱟᱦᱟ ᱞᱮᱠᱟ ᱠᱤᱱᱛᱩ ᱟᱞᱟᱝ ᱫᱚ ᱚᱛ ᱞᱟᱝ ᱧᱩᱨᱦᱟᱹ ᱟᱠᱟᱱᱟ᱾ ᱟᱨ ᱚᱛ ᱦᱚᱸ ᱠᱤᱱᱛᱩ ᱟᱞᱟᱝ ᱪᱤᱠᱟᱹᱭᱮᱫ ᱞᱟᱝᱟ, ᱞᱚᱥᱚ ᱯᱩᱸᱰᱩ ᱟᱡ ᱥᱟᱶᱛᱮ ᱢᱮᱥᱟ ᱨᱮᱱᱟᱜ ᱮ ᱞᱮᱠᱟᱱᱟᱜ ᱠᱟᱛᱷᱟ ᱱᱚᱰᱮᱭ ᱞᱟᱹᱭᱮᱫ ᱠᱟᱱᱟ᱾ ᱡᱟᱹᱱᱤᱡ ᱠᱚ ᱛᱟᱨᱠᱚ ᱚᱪᱚᱭᱮᱫᱟ᱾ ᱥᱟᱺᱜᱤᱧ ᱥᱮᱫ ᱠᱚᱭᱚᱜ ᱠᱟᱛᱮ ᱛᱷᱤᱨᱚᱜᱼᱟ ᱜᱩᱞᱟᱹᱪ, ᱫᱟᱹᱵᱤ ᱨᱟᱹᱛᱤ ᱫᱚᱦᱚ ᱠᱟᱛᱮ ᱨᱚᱲᱟᱭ, ᱜᱩᱞᱟᱹᱪ, ᱟᱢ ᱜᱮᱛᱚ ᱚᱠᱛᱚ ᱨᱮᱱᱟᱜ ᱠᱟᱛᱷᱟᱢ ᱢᱮᱱ ᱫᱟᱲᱮᱭᱟᱜᱼᱟ, ᱟᱯᱱᱟᱨ ᱫᱩᱠ ᱟᱯᱱᱟᱨ ᱴᱷᱮᱱ ᱜᱮ ᱚᱠᱚᱭ ᱫᱚᱢ ᱦᱟᱹᱴᱤᱧ ᱟᱭᱟ? ᱱᱚᱰᱮ ᱜᱩᱞᱟᱹᱪ ᱮ ᱢᱮᱱᱮᱫ ᱛᱟᱭᱟ, ᱚᱠᱚᱭ ᱛᱤᱱᱟᱹᱜ ᱮ ᱟᱹᱭᱠᱟᱹᱣᱟ ᱥᱟᱦᱟᱣ ᱧᱚᱜ ᱠᱟᱛᱮ ᱠᱟᱨᱟᱢ ᱰᱟᱹᱨ ᱠᱟᱛᱷᱟ ᱠᱟᱭᱛᱮ ᱱᱚᱝᱠᱟᱱ ᱚᱠᱛᱚ ᱨᱮᱱᱟᱝ ᱥᱮᱴᱮᱨ ᱟᱠᱟᱱᱟ ᱡᱮ ᱚᱱᱛᱚᱨ ᱠᱟᱹᱡ ᱞᱟᱰᱟᱜᱼᱟ ᱠᱷᱟᱱ ᱜᱮ ᱦᱮᱰᱮᱡ ᱨᱟᱠᱟᱵᱚᱜᱼᱟ, ᱫᱩᱠ ᱨᱮᱱᱟᱜ ᱨᱟᱥᱟ ᱫᱟᱜ ᱵᱷᱩᱞᱠᱟᱹᱣ ᱨᱟᱠᱟᱵᱚᱜᱼᱟ᱾ ᱮᱱᱛᱮ ᱨᱮᱦᱚᱸ ᱱᱤᱛ ᱢᱤᱫᱴᱟᱝ ᱠᱟᱛᱷᱟ ᱵᱟᱰᱟᱭ ᱥᱟᱱᱟᱧ ᱠᱟᱱᱟ, ᱡᱟᱦᱟᱸ ᱫᱚ ᱤᱧ ᱛᱤᱥ ᱦᱚᱸ ᱵᱟᱹᱧ ᱠᱩᱞᱤ ᱟᱠᱟᱫ ᱢᱮᱭᱟ ᱟᱨ ᱟᱢ ᱦᱚᱸ ᱵᱟᱢ ᱞᱟᱹᱭ ᱟᱠᱟᱫᱟ᱾ ᱚᱵᱚᱥᱥᱚ ᱟᱢᱟᱜ ᱡᱟᱦᱟᱱ ᱚᱥᱩᱵᱤᱫᱷᱟ ᱛᱟᱦᱮᱱ ᱠᱷᱟᱱ ᱟᱞᱚᱢ ᱞᱟᱹᱭᱟ, ᱦᱮᱸᱥᱮ᱾ ᱛᱚ ᱱᱚᱰᱮ ᱩᱨᱟᱹᱞ ᱴᱷᱮᱱ ᱠᱷᱚᱱ ᱠᱟᱛᱷᱟ ᱟᱸᱡᱚᱢ ᱥᱟᱱᱟᱭᱮ ᱠᱟᱱᱟ ᱜᱩᱞᱟᱹᱪᱤ, ᱡᱮ ᱩᱨᱟᱹᱞᱟᱜ ᱤᱫᱤ ᱠᱟᱛᱮᱫ ᱠᱟᱛᱷᱟ, ᱪᱮᱫ ᱠᱟᱛᱷᱟ ᱟᱢ ᱟᱨ ᱟᱢ ᱴᱷᱮᱱ ᱞᱟᱹᱭ ᱨᱮ ᱤᱧᱟᱹᱜ ᱡᱟᱦᱟᱱ ᱚᱥᱩᱵᱤᱫᱷᱟ ᱜᱮ ᱵᱟᱹᱱᱩᱜᱼᱟ᱾ ᱜᱩᱞᱟᱹᱪ, ᱟᱢ ᱪᱮᱫᱟᱜ ᱮᱢ ᱪᱷᱟᱹᱰᱣᱤ ᱟᱠᱟᱱᱟ? ᱱᱚᱣᱟ ᱠᱟᱛᱷᱟ ᱟᱨᱚ ᱵᱟᱰᱟᱭ ᱥᱟᱱᱟᱭᱮ ᱠᱟᱱᱟ ᱜᱩᱞᱟᱹᱪ᱾ ᱦᱮᱸ, ᱟᱢ ᱚᱱᱟ ᱫᱚ ᱪᱮᱛᱟᱱᱮᱢ ᱞᱟᱹᱭ ᱠᱟᱣᱫᱤᱧᱟ, ᱤᱧᱟᱹᱜ ᱯᱟᱹᱛᱭᱟᱹᱣ ᱡᱟᱹᱱᱤᱡ ᱱᱚᱣᱟ ᱛᱟᱭᱚᱢ ᱨᱮ ᱟᱨᱦᱚᱸ ᱡᱟᱦᱟᱱ ᱚᱡᱽ ᱵᱟ ᱚᱡᱮ ᱢᱮᱱᱟᱜᱼᱟ, ᱡᱟᱦᱟᱸ ᱫᱚ ᱞᱟᱹᱭ ᱞᱟᱹᱭ ᱛᱮ ᱵᱟᱢ ᱞᱟᱹᱭ ᱠᱟᱣᱫᱤᱧᱟ᱾ ᱦᱮᱸᱥᱮ? ᱩᱨᱟᱹᱞ ᱞᱟᱹᱭᱫᱟ ᱠᱟᱨᱟᱢ ᱰᱟᱹᱨ, ᱱᱚᱣᱟ ᱫᱚ ᱥᱟᱹᱨᱤ ᱠᱟᱛᱷᱟ ᱜᱮ, ᱟᱥᱚᱞ ᱠᱟᱛᱷᱟ ᱫᱚ ᱵᱟᱹᱧ ᱞᱟᱹᱭ ᱠᱟᱫ ᱢᱮᱭᱟ, ᱟᱨ ᱞᱟᱹᱭ ᱞᱮᱠᱷᱟᱱ ᱡᱟᱹᱱᱤᱡ ᱟᱢ ᱥᱟᱶ ᱱᱩᱱᱟᱹᱜ ᱜᱟᱹᱦᱤᱨ ᱥᱚᱢᱯᱚᱨᱠᱚ ᱵᱟᱝ ᱛᱟᱦᱮᱸ ᱠᱚᱜᱼᱟ᱾ ᱱᱚᱰᱮ ᱦᱚᱸ ᱠᱤᱱᱛᱩ ᱡᱟᱦᱟᱸ ᱫᱚ ᱩᱨᱟᱹᱞᱮ ᱢᱮᱱᱮᱫ ᱠᱟᱱᱟ ᱡᱮ ᱤᱧᱟᱹᱜ ᱡᱟᱦᱟᱸ ᱟᱥᱚᱞ ᱜᱷᱚᱴᱚᱱᱟ ᱥᱮ ᱥᱚᱛᱛᱚ ᱜᱷᱚᱴᱚᱱᱟ ᱠᱟᱱᱟ, ᱚᱱᱟ ᱫᱚ ᱠᱤᱱᱛᱩ ᱡᱩᱫᱤ ᱤᱧᱤᱧ ᱞᱟᱹᱭ ᱟᱢᱟ ᱥᱮ ᱞᱟᱹᱭ ᱠᱮᱢᱟ, ᱱᱤᱛᱚᱜ ᱟᱢ ᱥᱟᱶᱛᱮ ᱡᱟᱦᱟᱸ ᱞᱮᱠᱟ ᱤᱧᱟᱹᱜ ᱥᱟᱹᱜᱟᱹᱭ ᱥᱮ ᱥᱚᱢᱯᱚᱨᱠᱚ ᱢᱮᱱᱟᱜ ᱟᱠᱟᱫᱟ, ᱚᱱᱟ ᱫᱚ ᱦᱚᱭᱛᱳ ᱚᱱᱠᱟ ᱵᱟᱝ ᱛᱟᱦᱮᱸ ᱫᱟᱲᱮ ᱠᱚᱜᱼᱟ᱾ ᱜᱩᱞᱟᱹᱪ ᱞᱟᱹᱭᱫᱟ, ᱦᱟᱦᱟᱲᱟᱜ ᱪᱮᱫ ᱠᱟᱛᱷᱟ ᱠᱟᱨᱟᱢ ᱰᱟᱹᱨ, ᱟᱨ ᱥᱚᱢᱯᱚᱨᱠ ᱜᱮ ᱪᱮᱫᱟᱜ ᱵᱟᱝ ᱛᱟᱦᱮᱸ ᱠᱚᱜᱼᱟ? ᱟᱞᱟᱝ ᱛᱟᱞᱟᱨᱮ ᱪᱮᱫ ᱮᱢᱚᱱ ᱠᱟᱛᱷᱟ ᱦᱮᱡ ᱞᱮᱱᱠᱷᱟᱱ ᱟᱞᱟᱝᱟᱜ ᱥᱚᱢᱯᱚᱨᱠᱚ ᱵᱟᱝ ᱛᱟᱦᱮᱸ ᱠᱚᱜᱼᱟ? ᱩᱨᱟᱹᱞ ᱞᱟᱹᱭᱫᱟ, ᱥᱚᱢᱯᱚᱨᱠᱚ ᱵᱟᱝ ᱛᱟᱦᱮᱸ ᱢᱟᱱᱮ ᱤᱧ ᱪᱮᱛᱟᱱ ᱨᱮ ᱦᱤᱨᱠᱟᱹ ᱥᱮᱴᱮᱨᱚᱜᱼᱟ, ᱦᱮᱸᱥᱮ? ᱛᱟᱨᱯᱚᱨᱮ ᱞᱟᱹᱭᱫᱟ ᱜᱩᱞᱟᱹᱪ, ᱠᱟᱨᱟᱢ ᱰᱟᱹᱨ, ᱥᱟᱹᱨᱤ ᱜᱮ ᱠᱤ ᱱᱚᱣᱟ ᱠᱟᱛᱷᱟ ᱞᱟᱹᱭ ᱨᱮ ᱡᱟᱦᱟᱱ ᱵᱟᱫᱷᱟ ᱢᱮᱱᱟᱜᱼᱟ? ᱟᱢᱟᱜ ᱠᱟᱛᱷᱟᱧ ᱵᱟᱰᱟᱭ ᱞᱮᱠᱷᱟᱱ ᱟᱢᱤᱧ ᱦᱤᱨᱠᱟᱹ ᱟᱢᱟ, ᱚᱱᱟ ᱫᱚ ᱪᱮᱫᱟᱜ ᱮᱢ ᱢᱮᱱ ᱮᱫᱟ? ᱵᱟᱱᱟᱨ ᱫᱟᱹᱵᱤ ᱨᱮ ᱛᱤ ᱫᱚᱦᱚ ᱠᱟᱛᱮᱫ, ᱤᱧᱤᱡ ᱠᱟᱨᱟᱢ ᱰᱟᱹᱨ ᱤᱧᱤᱧ ᱦᱤᱨᱠᱟᱹᱣᱟᱭᱟ, ᱚᱱᱟ ᱫᱚ ᱛᱤᱥ ᱦᱚᱸ ᱵᱟᱝ ᱦᱩᱭᱩᱜᱼᱟ᱾ ᱡᱟᱦᱟᱸ ᱛᱤᱱᱟᱹᱜ ᱵᱟᱹᱲᱤᱡ ᱠᱟᱛᱷᱟ ᱨᱮᱦᱚᱸ ᱟᱢᱨᱮᱱ ᱠᱟᱨᱟᱢ ᱰᱟᱹᱨ ᱪᱮᱛᱟᱱ ᱨᱮ ᱚᱱᱟ ᱯᱟᱹᱛᱭᱟᱹᱣ ᱫᱚ ᱡᱟᱹᱱᱤᱡ ᱢᱮᱱᱟᱜ ᱛᱟᱢᱟ᱾ ᱱᱚᱰᱮ ᱦᱚᱸ ᱠᱤᱱᱛᱩ ᱜᱩᱞᱟᱹᱪ ᱡᱟᱦᱟᱸ ᱫᱚ ᱚᱱᱟ ᱥᱟᱦᱚᱥ ᱮ ᱮᱢᱟᱭ ᱠᱟᱱᱟ ᱡᱮ ᱵᱟᱝ, ᱟᱢᱟᱜ ᱡᱟᱦᱟᱸ ᱫᱩᱠ ᱨᱮᱱᱟᱜ ᱠᱟᱛᱷᱟ ᱥᱮ ᱟᱢᱟᱜ ᱫᱩᱠ ᱨᱮᱱᱟᱜ ᱡᱟᱦᱟᱸ ᱟᱲᱟᱝ, ᱚᱱᱟ ᱫᱚ ᱠᱤᱱᱛᱩᱧ ᱟᱸᱡᱚᱢᱟ ᱥᱮ ᱟᱸᱡᱚᱢ ᱥᱟᱱᱟᱧ ᱠᱟᱱᱟ, ᱪᱮᱫᱟᱜ ᱟᱢᱟᱜ ᱱᱚᱝᱠᱟᱱ ᱚᱵᱚᱥᱛᱷᱟ ᱦᱩᱭ ᱟᱠᱟᱱᱟ᱾ ᱩᱨᱟᱹᱞ, ᱯᱟᱹᱛᱭᱟᱹᱣ ᱟᱨ ᱵᱟᱝ ᱯᱟᱹᱛᱭᱟᱹᱣ ᱨᱮᱱᱟᱜ ᱠᱟᱛᱷᱟ ᱫᱚ ᱵᱟᱝ ᱠᱟᱱᱟ, ᱛᱚᱵᱮ ᱦᱚᱯᱚᱱ ᱢᱟᱹᱭᱟᱜ ᱵᱟᱹᱲᱤᱡ ᱦᱩᱭ ᱫᱟᱲᱮᱭᱟᱜᱼᱟ, ᱱᱚᱣᱟ ᱠᱟᱛᱷᱟ ᱵᱷᱟᱵᱽᱱᱟ ᱠᱟᱛᱮᱫ ᱜᱮ ᱱᱩᱱ ᱫᱤᱱ ᱟᱢ ᱫᱚ ᱵᱟᱞᱟᱝ ᱞᱟᱹᱭ ᱟᱠᱟᱫ ᱢᱮᱭᱟ᱾ ᱦᱮᱸᱥᱮ? ᱦᱚᱯᱚᱱ ᱢᱟᱹᱭᱟᱜ ᱱᱚᱣᱟ ᱠᱟᱛᱷᱟ ᱫᱚ ᱵᱟᱰᱟᱭ ᱵᱟᱭ ᱵᱟᱰᱟᱭ ᱛᱟᱦᱮᱸᱫ, ᱪᱟᱞᱟᱣᱮᱱ ᱦᱟᱯᱛᱟ ᱥᱟᱱᱟᱢᱟᱜ ᱤᱧ ᱵᱟᱰᱟᱭ ᱚᱪᱚ ᱟᱠᱟᱫᱮᱭᱟ᱾ ᱜᱩᱞᱟᱹᱪ, ᱛᱚᱵᱮ ᱚᱱᱟ ᱠᱟᱛᱷᱟ ᱫᱚ ᱞᱟᱝ ᱮᱛᱚᱢ ᱠᱟᱜ ᱜᱮ, ᱵᱩᱡᱽ ᱠᱟᱛᱮᱫ ᱡᱟᱹᱱᱤᱡ ᱟᱢᱟᱜ ᱫᱩᱠ ᱜᱤᱧ ᱞᱟᱰᱟ ᱮᱫᱟ, ᱪᱮᱫ ᱦᱚᱸ ᱟᱞᱚᱢ ᱢᱚᱱᱮᱭᱟ᱾ ᱩᱨᱟᱹᱞ ᱞᱟᱹᱭᱫᱟ, ᱵᱟᱝ, ᱵᱟᱝ, ᱪᱮᱫ ᱵᱟᱹᱧ ᱢᱚᱱᱮ ᱟᱠᱟᱫᱟ᱾ ᱯᱚᱨᱮ ᱚᱵᱚᱥᱥᱚ ᱟᱢ ᱴᱷᱮᱱ ᱞᱟᱹᱭ ᱥᱚᱫᱚᱨ ᱨᱮᱱᱟᱜ ᱠᱟᱛᱷᱟ ᱫᱚᱧ ᱵᱷᱟᱵᱽᱱᱟ ᱞᱮᱫ ᱜᱮᱭᱟ᱾ ᱱᱚᱣᱟ ᱠᱟᱛᱷᱟ ᱟᱢ ᱴᱷᱮᱱ ᱞᱟᱹᱭ ᱯᱟᱥᱱᱟᱣ ᱨᱮᱱᱟᱜ ᱚᱱᱠᱟᱱ ᱚᱠᱛᱚ ᱵᱟᱝ ᱥᱮᱴᱮᱨ ᱞᱮᱱ ᱠᱷᱟᱹᱛᱤᱨ ᱚᱱᱟ ᱫᱚ ᱵᱟᱞᱟᱝ ᱞᱟᱹᱭ ᱟᱠᱟᱫ ᱢᱮᱭᱟ᱾ ᱱᱚᱰᱮ ᱩᱨᱟᱹᱞᱮ ᱞᱟᱹᱭᱮᱫ ᱠᱟᱱᱟ ᱡᱟᱦᱟᱸ ᱫᱚ ᱜᱩᱞᱟᱹᱪᱤ ᱴᱷᱮᱱ ᱡᱮ ᱦᱚᱯᱚᱱ ᱢᱟᱹᱭ ᱫᱚ ᱟᱡ ᱵᱚᱭᱦᱟ ᱫᱚᱭ ᱞᱟᱹᱭ ᱠᱟᱣᱫᱮᱭᱟ, ᱠᱤᱱᱛᱩ ᱚᱱᱟ ᱫᱚ ᱟᱢ ᱴᱷᱮᱱ ᱦᱚᱸ ᱠᱤᱱᱛᱩ ᱱᱚᱣᱟ ᱫᱚ ᱵᱟᱹᱧ ᱞᱟᱹᱭ ᱠᱟᱫᱟ, ᱡᱟᱦᱟᱸ ᱫᱚ ᱚᱱᱠᱟᱱᱟᱜ ᱚᱠᱛᱚ ᱥᱮ ᱥᱚᱢᱚᱭ ᱜᱮ ᱵᱟᱭ ᱧᱟᱢ ᱠᱟᱫᱟ᱾ ᱢᱟ ᱛᱚᱵᱮ ᱟᱸᱡᱚᱢ ᱢᱮ, ᱢᱤᱫ ᱜᱷᱟᱹᱲᱤᱡ ᱵᱷᱟᱵᱽᱱᱟ ᱧᱚᱜ ᱠᱟᱛᱮᱫ ᱱᱚᱰᱮ ᱩᱨᱟᱹᱞᱮ ᱮᱛᱚᱦᱚᱵ ᱮᱫᱟ ᱟᱭᱟᱜ ᱡᱟᱦᱟᱸ ᱜᱷᱚᱴᱚᱱᱟ ᱥᱮ ᱵᱟᱝ ᱵᱟᱰᱟᱭ ᱠᱟᱛᱷᱟ ᱜᱩᱞᱟᱹᱪ ᱴᱷᱮᱱ᱾ ᱦᱮᱸ, ᱵᱟᱰᱟᱭ ᱜᱮᱭᱟᱢ ᱵᱟᱯᱞᱟ ᱛᱟᱭᱚᱢ ᱛᱤᱱᱟᱹᱜ ᱥᱩᱠ ᱨᱮᱧ ᱛᱟᱦᱮᱸ ᱠᱟᱱᱟ᱾ ᱚᱱᱠᱟᱱ ᱥᱩᱠ ᱫᱚ ᱠᱚᱢ ᱛᱤᱨᱞᱟᱹ ᱦᱚᱯᱚᱱᱟᱜ ᱢᱚᱞᱚᱝ ᱨᱮᱜᱮ ᱡᱚᱴᱟᱜᱼᱟ᱾ ᱱᱚᱣᱟ ᱥᱩᱠ ᱧᱮᱞᱛᱮ ᱡᱟᱹᱱᱤᱡ ᱪᱟᱸᱫᱚ ᱵᱚᱸᱜᱟᱭ ᱟᱹᱲᱤᱥ ᱞᱮᱱᱟ᱾ ᱚᱱᱟᱛᱮ ᱜᱩᱞᱟᱹᱡ, ᱚᱱᱟᱛᱮ ᱫᱚ ᱪᱮᱫ ᱩᱨᱟᱹᱞ, ᱪᱟᱸᱫᱚ ᱵᱚᱸᱜᱟ ᱜᱮ ᱢᱤᱫᱴᱟᱝ ᱨᱳᱜᱽ ᱮ ᱪᱟᱯᱟᱫ ᱞᱟᱴᱷᱟ ᱟᱹᱫᱤᱧᱟ, ᱡᱟᱦᱟᱸ ᱨᱳᱜᱽ ᱨᱮᱱᱟᱜ ᱧᱩᱛᱩᱢ ᱟᱸᱡᱚᱢ ᱞᱮᱠᱷᱟᱱ ᱟᱯᱱᱟᱨ ᱦᱚᱲ ᱦᱚᱸᱭ ᱟᱹᱲᱤᱥᱟᱢᱟ, ᱥᱩᱨ ᱨᱮᱱ ᱦᱚᱲ ᱦᱚᱸᱭ ᱥᱟᱺᱜᱤᱧᱚᱜᱼᱟ᱾ ᱴᱷᱟᱶ ᱦᱩᱭᱩᱜᱼᱟ ᱠᱩᱞᱦᱤ ᱢᱩᱪᱟᱹᱫ ᱨᱮ ᱛᱤ ᱠᱟᱹᱴᱩᱵ ᱯᱟᱥᱱᱟᱣ᱾ ᱢᱮᱱᱠᱷᱟᱱ ᱠᱟᱨᱟᱢ ᱰᱟᱹᱨ, ᱧᱮᱞ ᱢᱮ ᱤᱧᱟᱹᱜ ᱛᱤ ᱡᱟᱸᱜᱟ ᱠᱟᱹᱴᱩᱵ ᱢᱩ ᱞᱩᱛᱩᱨ ᱡᱚᱛᱚ ᱜᱮ ᱥᱮᱫᱟᱭ ᱞᱮᱠᱟ ᱤᱧ ᱫᱚᱧ ᱵᱮᱥ ᱩᱛᱟᱹᱨ ᱟᱠᱟᱱᱟ᱾ ᱦᱮᱸᱥᱮ? ᱜᱩᱞᱟᱹᱪ, ᱢᱟᱱᱮ ᱚᱱᱟ ᱢᱟᱨᱟᱝ ᱨᱳᱜᱽ, ᱚᱱᱟ ᱟᱫᱚ ᱩᱱᱤ ᱫᱚ ᱪᱤᱠᱟᱹᱛᱮ ᱵᱟᱰᱟᱭ ᱠᱮᱫᱟ? ᱩᱨᱟᱹᱞ, ᱦᱮᱸ, ᱚᱱᱟ ᱠᱟᱛᱷᱟ ᱜᱮᱞᱟᱝ ᱢᱮᱛᱟᱢ ᱠᱟᱱᱟ᱾ ᱢᱤᱫ ᱫᱷᱟᱣ ᱴᱷᱤᱲᱟᱹᱜ ᱨᱮᱧ ᱵᱟᱡᱟᱣ ᱞᱮᱱᱟ᱾ ᱤᱫᱤ ᱠᱤᱫᱤᱧᱟᱭ ᱰᱟᱠᱛᱟᱨ ᱴᱷᱮᱱ, ᱰᱟᱠᱛᱟᱨ ᱴᱷᱮᱱ᱾ ᱰᱟᱠᱛᱟᱨ ᱤᱧᱟᱹᱜ ᱴᱷᱤᱲᱟᱹᱜ ᱧᱮᱞ ᱠᱟᱛᱮ ᱴᱷᱤᱲᱟᱹᱜ ᱴᱷᱮᱱ ᱜᱮ ᱧᱮᱞ ᱧᱟᱢ ᱠᱮᱫᱟᱭ ᱢᱤᱫᱴᱟᱝ ᱫᱟᱜᱽ᱾ ᱰᱟᱠᱛᱟᱨ ᱵᱟᱹᱵᱩ ᱟᱫᱚ ᱩᱱᱤ ᱪᱮᱫ ᱪᱚᱝ ᱵᱟᱭ ᱵᱟᱰᱟᱜ ᱵᱩᱰᱩᱜ ᱟᱫᱮᱭᱟ᱾ ᱩᱱᱤᱭᱟᱜ ᱢᱮᱫ ᱢᱩᱠᱷᱟᱹᱱ ᱢᱤᱫ ᱜᱷᱟᱹᱲᱤᱡ ᱪᱮᱫ ᱞᱮᱠᱟ ᱪᱚᱝ ᱵᱚᱫᱚᱞᱮᱱᱟ᱾ ᱜᱩᱞᱟᱹᱪ, ᱟᱫᱚ ᱩᱨᱟᱹᱞ ᱚᱲᱟᱜ ᱛᱮ ᱨᱩᱣᱟᱹᱲ ᱛᱚᱨᱟ ᱢᱮᱛᱟᱫᱤᱧᱟᱭ, ᱫᱟᱠᱟ ᱟᱞᱚᱢ ᱤᱥᱤᱱᱟ᱾ ᱦᱟᱦᱟᱲᱟᱜ ᱠᱟᱛᱮᱧ ᱠᱩᱞᱤ ᱠᱮᱫᱮᱭᱟ, ᱪᱮᱫᱟᱜ? ᱢᱮᱛᱟᱫᱤᱧᱟᱭ, ᱧᱤᱫᱟᱹ ᱵᱮᱲᱟᱧ ᱢᱮᱛᱟᱢᱟ᱾ ᱦᱮᱸᱥᱮ? ᱛᱟᱨᱯᱚᱨᱮ ᱞᱟᱹᱭ ᱜᱩᱞᱟᱹᱪ, ᱟᱫᱚ ᱩᱨᱟᱹᱞ ᱧᱤᱫᱟᱹ ᱵᱮᱲᱟ ᱟᱡ ᱫᱚ ᱯᱟᱨᱠᱚᱢ ᱨᱮᱭ ᱜᱤᱛᱤᱡ ᱮᱱᱟ᱾ ᱟᱡ ᱥᱩᱨ ᱛᱮ ᱥᱮᱱᱚᱜ ᱥᱟᱶ ᱥᱟᱶᱛᱮᱭ ᱢᱮᱛᱟᱫᱤᱧᱟ, ᱤᱧ ᱥᱩᱨ ᱟᱞᱚᱢ ᱦᱤᱡᱩᱜᱼᱟ᱾ ᱱᱚᱣᱟ ᱠᱟᱛᱷᱟ ᱟᱸᱡᱚᱢ ᱛᱚᱨᱟ ᱵᱚᱛᱚᱨ ᱛᱮ ᱫᱚᱢᱮᱧ ᱛᱷᱟᱨ ᱛᱷᱟᱨᱟᱣ ᱮᱱᱟ᱾ ᱢᱤᱫ ᱜᱷᱟᱹᱲᱤᱡ ᱛᱟᱭᱚᱢ ᱠᱩᱞᱤ ᱠᱤᱫᱤᱧᱟᱭ, ᱟᱯᱮᱭᱟᱜ ᱵᱚᱝᱥᱚ ᱨᱮ ᱡᱟᱦᱟᱸᱭᱟᱜ ᱢᱩᱨᱩᱡ ᱨᱳᱜᱽ ᱛᱟᱦᱮᱸ ᱠᱟᱱᱟ? ᱟᱭᱟᱜ ᱠᱟᱛᱷᱟ ᱨᱮᱱᱟᱜ ᱛᱮᱞᱟ ᱵᱟᱹᱧ ᱮᱢ ᱫᱟᱲᱮ ᱠᱟᱣᱫᱟ, ᱪᱮᱫᱟᱜ ᱥᱮ ᱩᱱ ᱫᱚ ᱨᱚᱲ ᱨᱮᱱᱟᱜ ᱫᱟᱲᱮ ᱜᱮ ᱵᱟᱝ ᱛᱟᱦᱮᱸ ᱠᱟᱱᱟ ᱛᱤᱧᱟ᱾ ᱢᱤᱫ ᱜᱷᱟᱹᱲᱤᱡ ᱛᱟᱭᱚᱢ ᱟᱨᱦᱚᱸ ᱮ ᱞᱟᱹᱭ ᱠᱮᱫᱟ, ᱵᱟᱰᱟᱭ ᱠᱟᱜ ᱢᱮ, ᱟᱢ ᱫᱚ ᱢᱩᱰᱨᱩᱡ ᱨᱳᱜᱤ ᱠᱟᱱᱟᱢ᱾ ᱢᱮᱱᱫᱚ ᱢᱩᱰᱨᱩᱡ ᱡᱟᱦᱟᱸ ᱫᱚ᱾ ᱜᱩᱞᱟᱹᱪ, ᱟᱫᱚ ᱞᱟᱹᱭᱫᱟᱭ ᱩᱨᱟᱹᱞ, ᱵᱚᱦᱚᱜ ᱟᱹᱪᱩᱨ ᱞᱮᱠᱟᱧ ᱵᱩᱡᱷᱟᱹᱣ ᱠᱮᱫᱟ, ᱡᱟᱦᱟᱸ ᱞᱮᱠᱟᱛᱮ ᱥᱟᱵ ᱥᱟᱵ ᱛᱮᱧ ᱫᱩᱲᱩᱵ ᱮᱱᱟ᱾ ᱟᱸᱜᱮᱱ ᱤᱱᱟᱹᱧ᱾ ᱟᱹᱰᱤ ᱜᱷᱟᱹᱲᱤᱡ ᱛᱟᱭᱚᱢ ᱜᱮᱭᱟᱱ ᱦᱮᱡ ᱮᱱᱟ᱾ ᱟᱸᱡᱚᱢ ᱠᱤᱫᱟᱹᱧ ᱩᱱᱤᱭᱟᱜ ᱩᱫᱩᱨ, ᱵᱩᱡᱷᱟᱹᱣ ᱠᱤᱫᱟᱹᱧ ᱱᱚᱣᱟ ᱚᱲᱟᱜ ᱨᱮ ᱤᱧᱟᱹᱜ ᱴᱷᱟᱶ ᱫᱚ ᱟᱫᱚ ᱵᱟᱹᱱᱩᱜᱼᱟ᱾ ᱥᱤᱧ ᱫᱩᱣᱟᱹᱨ ᱨᱮᱱᱟᱜ ᱫᱷᱤᱨᱤ ᱨᱟᱯᱟᱴ ᱟᱸᱜᱟ ᱛᱚᱨᱟ ᱜᱮ ᱡᱟᱭᱡᱩᱜᱽ ᱞᱟᱹᱜᱤᱫ ᱥᱤᱧ ᱩᱛᱟᱹᱨ ᱮᱱᱟ᱾ ᱢᱤᱫ ᱜᱷᱟᱹᱲᱤᱡ ᱤᱧ ᱨᱟᱜ ᱠᱮᱫᱟ, ᱥᱤᱢ ᱨᱟᱜ ᱚᱠᱛᱚ ᱤᱧᱟᱹᱜ ᱜᱮᱸᱫᱟᱜ ᱠᱚ ᱟᱛᱮᱫ ᱡᱟᱭᱡᱩᱜᱽ ᱞᱟᱹᱜᱤᱫ ᱵᱟᱹᱜᱤ ᱦᱚᱴᱚ ᱟᱹᱫᱟᱹᱧ᱾ ᱵᱟᱨᱥᱤᱧ ᱨᱮᱱᱟᱜ ᱥᱩᱠ ᱨᱮᱱᱟᱜ ᱥᱚᱝᱥᱟᱨ᱾ ᱜᱩᱞᱟᱹᱪ, ᱟᱫᱚ ᱵᱮᱥ ᱮᱱᱟᱢ ᱪᱤᱠᱟᱹᱛᱮ? ᱩᱨᱟᱹᱞ, ᱢᱚᱱᱮ ᱞᱤᱫᱟᱹᱧ ᱯᱟᱹᱥᱤ ᱜᱩᱡᱩᱜ, ᱢᱮᱱᱠᱷᱟᱱ ᱯᱟᱹᱥᱤ ᱥᱮᱱ ᱠᱟᱛᱮ ᱵᱟᱹᱧ ᱯᱟᱹᱥᱤ ᱫᱟᱲᱮᱭᱟᱫᱟ᱾ ᱨᱩᱣᱟᱹᱲ ᱦᱮᱡ ᱠᱟᱛᱮ ᱤᱧ ᱵᱟᱵᱟ ᱟᱜ ᱥᱟᱱᱟᱢᱟᱜ ᱤᱧ ᱢᱮᱛᱟ ᱫᱮᱭᱟ᱾ ᱫᱚᱥᱟᱨ ᱦᱤᱞᱳᱜ ᱜᱮ ᱤᱫᱤ ᱠᱤᱫᱤᱧᱟᱭ ᱵᱟᱡᱟᱨ ᱨᱮᱱᱟᱜ ᱢᱤᱫᱴᱟᱝ ᱦᱟᱥᱯᱟᱛᱟᱞ ᱛᱮ᱾ ᱟᱹᱰᱤ ᱫᱤᱱ ᱨᱟᱱ ᱡᱚᱢ ᱛᱟᱭᱚᱢ ᱦᱟᱥᱯᱟᱛᱟᱞ ᱨᱮᱱ ᱰᱟᱠᱛᱟᱨ ᱢᱤᱫ ᱫᱤᱱᱮ ᱢᱮᱛᱟᱫᱤᱧᱟ, ᱵᱟᱝᱢᱟ ᱤᱧ ᱫᱚᱧ ᱵᱮᱥ ᱩᱛᱟᱹᱨ ᱟᱠᱟᱱᱟ᱾ ᱧᱮᱞ ᱢᱮ, 15 ᱥᱮᱨᱢᱟ ᱯᱟᱨᱚᱢ ᱠᱟᱛᱮᱫ ᱦᱚᱸ ᱱᱟᱯᱟᱭ ᱜᱮ ᱢᱤᱱᱟᱹᱧᱟ᱾ ᱜᱩᱞᱟᱹᱪ, ᱪᱮᱫᱟᱜ ᱟᱫᱚ? ᱩᱨᱟᱹᱞ, ᱵᱟᱹᱧ ᱨᱩᱣᱟᱹᱲ ᱪᱟᱞᱟᱣ ᱟᱠᱟᱱᱟ᱾ ᱜᱩᱞᱟᱹᱪ, ᱦᱮᱸ? ᱵᱟᱹᱧ ᱨᱩᱣᱟᱹᱲ ᱪᱟᱞᱟᱣ ᱟᱠᱟᱱᱟ᱾ ᱩᱨᱟᱹᱞ, ᱠᱟᱨᱟᱢ ᱰᱟᱹᱨ ᱡᱟᱦᱟᱸ ᱯᱟᱹᱛᱭᱟᱹᱣ ᱢᱚᱱᱮᱨᱮ ᱨᱮᱦᱮᱫᱚᱜᱼᱟ, ᱚᱱᱟ ᱫᱚ ᱚᱠᱚᱭᱮ ᱛᱟᱲᱟᱣ ᱩᱰᱩᱠᱟ? ᱱᱤᱛ ᱦᱚᱸ ᱯᱟᱹᱛᱭᱟᱹᱣ ᱢᱮᱱᱟᱜᱼᱟ, ᱢᱩᱰᱨᱩᱡ ᱨᱳᱜᱽ ᱫᱚ ᱵᱮᱥᱚᱜ ᱨᱳᱜᱽ ᱫᱚ ᱵᱟᱝ ᱠᱟᱱᱟ᱾ ᱠᱟᱨᱟᱢ ᱰᱟᱹᱨ, ᱟᱢ ᱴᱷᱮᱱ ᱢᱤᱫᱴᱟᱝ ᱟᱨᱫᱟᱥ, ᱚᱠᱚᱭ ᱴᱷᱮᱱ ᱛᱤᱥ ᱦᱚᱸ, ᱛᱤᱥ ᱦᱚᱸ᱾ ᱜᱩᱞᱟᱹᱪ, ᱛᱤ ᱥᱟᱵ ᱠᱟᱛᱮᱫ, ᱠᱟᱨᱟᱢ ᱰᱟᱹᱨ, ᱢᱚᱱᱮ ᱢᱮᱥᱮ, ᱦᱚᱯᱚᱱ ᱢᱟᱹᱭ ᱫᱚ ᱤᱧ ᱨᱮᱱ ᱵᱚᱭᱦᱟ ᱠᱩᱲᱤ ᱠᱟᱱᱟᱭ, ᱪᱚᱞᱚ ᱞᱟᱝ ᱟᱫᱚ᱾ ᱦᱮᱸ, ᱩᱨᱟᱹᱞ, ᱪᱚᱞᱚ᱾ ᱩᱰᱩᱠ ᱮᱱᱟ ᱠᱤᱱ ᱨᱩᱯᱟᱹ ᱟᱨ ᱩᱯᱟᱹᱞ ᱛᱤ ᱥᱟᱵ ᱥᱟᱵ ᱠᱟᱛᱮᱫ ᱠᱤᱱ ᱵᱚᱞᱚᱱᱟ᱾ ᱨᱩᱯᱟᱹ ᱵᱟᱵᱟ ᱵᱟᱵᱟ ᱠᱟᱛᱷᱟ ᱜᱮ ᱵᱟᱝ ᱢᱩᱪᱟᱹᱫᱚᱜ ᱠᱟᱱ ᱛᱟᱹᱠᱤᱱᱟ᱾ ᱟᱸᱫᱷᱟ ᱵᱚᱭᱚᱥᱤ ᱢᱟᱹᱭ ᱡᱩᱛᱚ, ᱪᱮᱫ ᱠᱟᱛᱷᱟ ᱫᱚ ᱱᱟ ᱩᱱᱟᱹᱜ ᱥᱟᱰᱮᱨᱚᱜ ᱠᱟᱱ ᱛᱟᱦᱮᱸ? ᱩᱯᱟᱹᱞ, ᱟᱨ ᱠᱟᱹᱴᱤᱡ ᱠᱷᱟᱱ ᱜᱮᱠᱤᱱ ᱫᱤᱥᱟᱹ ᱠᱮᱫ ᱞᱟᱝᱟ᱾ ᱦᱮᱸ ᱥᱮ? ᱛᱚ ᱱᱚᱝᱠᱟᱱᱟᱜ ᱠᱟᱛᱷᱟ ᱱᱩᱠᱤᱱ ᱢᱮᱱ ᱢᱮᱱ ᱛᱮᱠᱤᱱ ᱵᱚᱞᱚᱱ ᱠᱟᱱᱟ᱾ ᱥᱮ ᱨᱩᱯᱟᱹᱭ ᱞᱟᱹᱭᱫᱟ, ᱢᱩᱨᱩᱫ ᱵᱟᱦᱟ, ᱟᱢ ᱫᱤᱫᱤ ᱪᱮᱫᱟᱜ ᱩᱱᱟᱹᱜ ᱮᱢ ᱵᱚᱛᱚᱨᱟᱭᱟ? ᱦᱮᱸ ᱥᱮ? ᱵᱚᱛᱚᱨᱟᱭᱟ, ᱟᱢ ᱫᱚ ᱦᱟᱨᱟ ᱟᱠᱟᱱᱟᱢ, ᱟᱢ ᱠᱩᱥᱤ ᱫᱟᱬᱟ ᱵᱟᱲᱟ ᱟᱨ ᱡᱟᱦᱟᱸᱭ ᱥᱟᱶ ᱨᱚᱲ ᱞᱟᱸᱫᱟ ᱨᱮᱱᱟᱜ ᱦᱚᱠ ᱫᱚ ᱠᱤ ᱱᱤᱦᱟᱹᱛ ᱜᱮ ᱵᱟᱹᱱᱩᱜ ᱛᱟᱢᱟ? ᱚᱵᱚᱥᱥᱚ ᱟᱯᱟ ᱵᱟᱨᱮ ᱠᱷᱚᱱ ᱡᱩᱫᱟᱹ ᱵᱮᱯᱟᱨ, ᱢᱮᱱᱠᱷᱟᱱ ᱩᱯᱟᱹᱞ ᱞᱟᱸᱫᱟ ᱵᱟᱸᱫᱟ ᱵᱷᱟᱵᱽᱛᱮ ᱞᱟᱹᱭᱫᱟᱭ, ᱮ ᱵᱟᱪᱷᱟ, ᱚᱱᱟ ᱠᱟᱛᱷᱟ ᱫᱚ ᱵᱟᱫ ᱠᱟᱜ ᱢᱮ᱾ ᱞᱩᱛᱩᱨ ᱯᱷᱮᱰ ᱨᱮ ᱢᱚᱪᱟ ᱤᱫᱤ ᱠᱟᱛᱮᱫ ᱵᱟᱯᱞᱟ ᱚᱲᱟᱜ ᱮᱢ ᱥᱮᱱ ᱞᱮᱱ ᱫᱚ ᱪᱮᱫ ᱞᱮᱠᱟᱢ ᱨᱟᱹᱥᱠᱟᱹᱭᱮᱱᱟ? ᱨᱩᱯᱟᱹᱞ ᱫᱟᱭ, ᱩᱱᱟᱹᱜ ᱠᱟᱛᱮᱫ ᱞᱟᱝ ᱢᱮᱛᱟᱫ ᱢᱮᱭᱟ ᱜᱚᱲᱚᱣᱟᱹᱧ ᱞᱟᱹᱜᱤᱫ, ᱢᱮᱱᱠᱷᱟᱱ ᱟᱢ ᱫᱤᱫᱤ ᱵᱚᱛᱚᱨ ᱛᱮᱜᱮᱢ ᱯᱟᱹᱪᱮᱱᱟ ᱠᱚᱲᱟ ᱥᱟᱶ ᱛᱷᱩᱛᱤ ᱨᱮ ᱠᱤ ᱟᱢ ᱫᱚ ᱟᱢ ᱛᱤ ᱴᱷᱮᱱ ᱩᱯᱟᱹᱞ ᱵᱟᱝ ᱱᱟ ᱵᱟᱝ ᱤᱭᱟᱹ ᱵᱟᱯᱞᱟ ᱚᱲᱟᱜ ᱨᱮᱱᱟᱜ ᱥᱟᱸᱫᱮᱥ᱾ ᱨᱩᱯᱟᱹ, ᱚᱱᱟ ᱫᱚ ᱞᱟᱹᱭ ᱠᱟᱛᱮᱫ ᱫᱚ ᱚᱦᱚᱧ ᱯᱟᱥᱱᱟᱣ ᱠᱮᱭᱟ᱾ ᱵᱟᱯᱞᱟ ᱢᱟᱱᱮ ᱜᱮ ᱦᱟᱛ ᱦᱟᱛ ᱠᱷᱟᱛ ᱠᱷᱟᱛ ᱵᱟᱱ ᱫᱟᱜ ᱞᱮᱠᱟ ᱠᱚᱲᱟ ᱠᱩᱲᱤᱭᱟᱜ ᱪᱷᱤᱞᱠᱟᱹ ᱪᱷᱤᱞᱠᱤ ᱨᱚᱲ ᱞᱟᱸᱫᱟ᱾ ᱧᱮᱞ ᱢᱮ ᱵᱷᱟᱹᱭ, ᱫᱟᱜ ᱡᱮᱞᱮᱠᱟ ᱞᱟᱛᱟᱨ ᱥᱮᱫ ᱠᱷᱚᱱ ᱪᱮᱛᱟᱱ ᱥᱮᱫ ᱵᱟᱝ ᱞᱤᱸᱜᱤᱱᱟ, ᱚᱱᱠᱟᱜᱮ ᱵᱚᱭᱚᱥ ᱦᱚᱸ ᱪᱚᱴ ᱠᱷᱚᱱ ᱞᱟᱛᱟᱨ ᱛᱮᱫᱚ ᱵᱟᱝ ᱟᱬᱜᱚᱱᱟ᱾ ᱩᱫᱩᱜ ᱮᱱᱟ ᱢᱩᱨᱩᱫ ᱵᱟᱦᱟ, ᱦᱟᱱᱮ ᱪᱮᱛᱟᱱ ᱥᱮᱫ ᱠᱚᱭᱚᱜ ᱢᱮ᱾ ᱛᱚ ᱱᱚᱰᱮ ᱨᱩᱯᱟᱹ ᱟᱨ ᱩᱯᱟᱹᱞ ᱠᱤᱱ ᱪᱤᱠᱟᱹᱭᱮᱫᱟ, ᱱᱚᱝᱠᱟᱱᱟᱜ ᱟᱹᱠᱤᱱᱟᱜ ᱡᱩᱣᱟᱹᱱ ᱚᱠᱛᱚ ᱨᱮᱱᱟᱜ ᱡᱟᱦᱟᱸ ᱞᱮᱠᱟᱱ ᱠᱟᱛᱷᱟ ᱜᱟᱯᱟᱞ ᱢᱟᱨᱟᱣ ᱚᱸᱰᱮ ᱠᱤᱱᱛᱩ ᱠᱤᱱ ᱜᱟᱯᱟᱞ ᱢᱟᱨᱟᱣᱮᱫ ᱠᱟᱱᱟ᱾ ᱩᱯᱟᱹᱞ ᱫᱚ ᱪᱮᱫ, ᱨᱩᱯᱟᱹ ᱦᱟᱱᱮ ᱵᱟᱢ ᱧᱮᱞ ᱧᱟᱢ ᱮᱫᱟ, ᱩᱠᱩᱨ ᱵᱟᱝ ᱛᱚ ᱚᱱᱟ ᱫᱚ ᱪᱮᱫ, ᱪᱮᱫ ᱚᱱᱟ ᱫᱚ ᱞᱟᱛᱟᱨ ᱛᱚᱢ ᱨᱟᱦᱟᱣ ᱟᱛᱮᱫ ᱪᱮᱛᱟᱱ ᱥᱮᱫ ᱨᱤᱢᱤᱞ ᱠᱮᱫᱟ, ᱦᱚᱭ ᱨᱤᱢᱤᱞ ᱵᱤᱡᱽᱞᱤ ᱫᱟᱨᱟᱭ ᱠᱟᱱ ᱫᱚ ᱜᱟᱛᱮᱧᱟᱜ ᱵᱟᱯᱞᱟ ᱛᱚᱲᱮ ᱥᱩᱛᱟᱹᱢ ᱪᱟᱢᱰᱟ, ᱦᱚᱭ ᱨᱤᱢᱤᱞ ᱵᱤᱡᱽᱞᱤ ᱫᱚ ᱨᱩᱣᱟᱹᱲ ᱢᱮ᱾ ᱛᱚ ᱱᱚᱣᱟ ᱫᱚ ᱢᱤᱫᱴᱟᱝ ᱥᱮᱨᱮᱧ ᱠᱟᱱᱟ, ᱫᱚᱝ ᱥᱮᱨᱮᱧ, ᱦᱮᱸ, ᱠᱩᱣᱟᱹᱨᱤ ᱢᱚᱱᱮ ᱨᱮᱱᱟᱜ ᱡᱟᱦᱟᱸ ᱫᱚᱝ ᱥᱮᱨᱮᱧ ᱠᱟᱱᱟ᱾ ᱱᱚᱰᱮ ᱱᱚᱣᱟ ᱥᱮᱨᱮᱧ ᱠᱤᱱ ᱥᱮᱨᱮᱧᱮᱫ ᱠᱟᱱᱟ᱾ ᱩᱯᱟᱹᱞ ᱞᱮᱫᱟ ᱞᱟᱸᱫᱟ, ᱨᱤᱢᱤᱞ ᱵᱤᱡᱽᱞᱤ ᱫᱚ ᱨᱩᱣᱟᱹᱲ ᱢᱮ, ᱨᱩᱯᱟᱹ ᱨᱤᱢᱤᱞ ᱟᱨ ᱦᱚᱭ ᱫᱚᱭ ᱨᱩᱣᱟᱹᱲ ᱥᱮᱱᱚᱜᱼᱟ᱾ ᱪᱮᱫᱟᱜ ᱥᱮ ᱩᱯᱟᱹᱞ ᱪᱮᱫᱟᱜ ᱢᱩᱨᱩᱫ ᱵᱟᱦᱟᱣᱟᱜ ᱵᱟᱯᱞᱟ᱾ ᱦᱮᱸᱥᱮ, ᱩᱯᱟᱹᱞ ᱢᱩᱞᱩᱡ ᱞᱟᱸᱫᱟ, ᱢᱮᱱᱠᱷᱟᱱ ᱢᱩᱨᱩᱫ ᱵᱟᱦᱟ ᱤᱧ ᱫᱩᱧ ᱵᱚᱛᱚᱨᱚᱜ ᱠᱟᱱᱟ᱾ ᱵᱚᱛᱚᱨ ᱫᱚ ᱪᱮᱫ ᱱᱟ? ᱤᱧ ᱢᱤᱱᱟᱹᱧᱟ ᱛᱚ, ᱚᱱᱟ ᱵᱮᱜᱚᱨ ᱛᱟᱢᱵᱚᱲ ᱛᱟᱢᱵᱚᱲ ᱚᱞᱚᱜ ᱠᱚᱲᱟ ᱢᱤᱫ ᱫᱤᱱ ᱵᱟᱝ ᱢᱤᱫ ᱫᱤᱱ ᱥᱚᱨᱠᱟᱨᱤ ᱜᱩᱛᱤ ᱦᱚᱸᱭ ᱦᱩᱭ ᱫᱟᱲᱮᱭᱟᱜᱼᱟ᱾ ᱩᱱᱫᱚ ᱠᱤ ᱨᱟᱭᱵᱟᱨ ᱞᱮᱫ ᱢᱩᱨᱩᱫ ᱵᱟᱦᱟᱣᱟᱜ ᱠᱟᱛᱷᱟ ᱫᱤᱥᱟᱹ ᱛᱟᱦᱮᱱᱟ? ᱱᱚᱰᱮ ᱠᱤᱱᱛᱩ ᱢᱤᱫᱴᱟᱝ ᱡᱟᱦᱟᱸ ᱛᱟᱢᱵᱚᱲ, ᱱᱤᱭᱟᱹ ᱢᱟᱲᱟᱝ ᱨᱮᱦᱚᱸ ᱢᱤᱫᱴᱟᱝ ᱡᱟᱦᱟᱸ ᱛᱟᱢᱵᱚᱲᱟᱜ ᱠᱟᱛᱷᱟ ᱠᱤᱱᱛᱩ ᱩᱱᱤ ᱠᱚᱲᱟ ᱛᱤᱨᱞᱟᱹ ᱜᱮ ᱱᱚᱰᱮ ᱦᱚᱸ ᱠᱤᱱᱛᱩ ᱛᱟᱢᱵᱚᱲᱟᱜ ᱠᱟᱛᱷᱟ ᱵᱚᱱ ᱵᱟᱰᱟᱭ ᱧᱟᱢ ᱫᱟᱲᱮᱭᱟᱜ ᱠᱟᱱᱟ ᱱᱚᱣᱟ ᱜᱟᱭᱟᱱ ᱨᱮᱦᱚᱸ, ᱦᱮᱸᱥᱮ᱾ ᱡᱟᱦᱟᱸ ᱫᱚ ᱨᱟᱢᱯᱚᱫᱚ ᱥᱮ ᱚᱠᱟᱴᱟᱜ, ᱡᱟᱦᱟᱸᱴᱟᱜ ᱠᱟᱹᱦᱱᱤ, ᱡᱟᱦᱟᱸᱴᱟᱜ ᱜᱟᱭᱟᱱ ᱨᱮᱜᱮ ᱵᱚᱱ ᱦᱚᱭᱛᱳ ᱵᱚᱱ ᱯᱟᱲᱦᱟᱣ ᱞᱮᱱᱟ, ᱛᱟᱢᱵᱚᱲ ᱠᱟᱛᱷᱟ ᱫᱚᱵᱚᱱ ᱧᱟᱢ ᱞᱮᱫ ᱛᱟᱦᱮᱸ ᱠᱟᱱᱟ᱾ ᱚᱸᱰᱮ ᱠᱤᱱᱛᱩ ᱨᱟᱭᱵᱟᱨ ᱨᱮᱱᱟᱜ ᱡᱟᱦᱟᱸ ᱠᱟᱛᱷᱟᱭ ᱞᱟᱹᱭᱮᱫ ᱠᱟᱱᱟ ᱡᱮ ᱩᱱᱤ ᱴᱷᱮᱱ ᱢᱤᱫᱴᱮᱱ ᱦᱚᱭᱛᱳ ᱢᱤᱫ ᱫᱤᱱ ᱵᱟᱝ ᱥᱚᱨᱠᱟᱨᱤ ᱪᱟᱹᱠᱨᱤ ᱧᱟᱢᱟᱭ, ᱦᱚᱭᱛᱳ ᱜᱩᱛᱤ ᱵᱮᱱᱟᱜᱼᱟ, ᱡᱟᱦᱟᱸ ᱫᱚ ᱢᱮᱱᱮᱫ ᱠᱟᱱᱟᱭ᱾ ᱛᱚ ᱛᱚᱵᱮ ᱩᱱᱫᱤᱱ ᱯᱚᱨᱮ ᱛᱮ ᱦᱟᱸᱜ ᱮᱢ ᱫᱤᱥᱟᱹᱭᱟ ᱤᱧᱟᱹᱜ ᱠᱟᱛᱷᱟ ᱡᱮ ᱨᱟᱭᱵᱟᱨ ᱚᱠᱚᱭ ᱨᱟᱭᱵᱟᱨ ᱢᱩᱨᱩᱫ ᱵᱟᱦᱟ ᱜᱟᱱᱫᱚ ᱨᱩᱯᱟᱹᱣᱟᱜ ᱠᱟᱛᱷᱟ ᱠᱤᱱᱛᱩ ᱱᱚᱰᱮ ᱞᱟᱹᱭ ᱞᱮᱫᱟ, ᱤᱧᱟᱹᱜ ᱠᱟᱛᱷᱟ ᱛᱚᱠᱷᱚᱱᱮᱢ ᱫᱤᱥᱟᱹᱭᱟ᱾ ᱢᱮᱱᱫᱚ ᱩᱯᱟᱹᱞ ᱞᱟᱹᱜᱤᱫ ᱛᱮᱜᱮ ᱡᱟᱦᱟᱸ ᱫᱚ ᱛᱟᱢᱵᱚᱲ ᱚᱞᱚᱜ ᱠᱚᱲᱟ ᱥᱟᱶᱛᱮ ᱢᱤᱫᱴᱟᱝ ᱵᱟᱯᱞᱟ ᱥᱟᱹᱜᱟᱹᱭ ᱡᱚᱲᱟᱣ ᱨᱮᱱᱟᱜ ᱮ ᱠᱩᱨᱩᱢᱩᱴᱩᱭᱮᱫ ᱠᱟᱱᱟ ᱥᱮ ᱨᱤᱠᱟᱹᱭᱮᱫ ᱠᱟᱱᱟᱭ᱾ ᱩᱯᱚᱞ ᱦᱟᱸ ᱦᱟᱸ ᱡᱳᱨ ᱛᱮ ᱞᱟᱸᱫᱟ ᱠᱟᱛᱮ ᱞᱟᱹᱭᱫᱟᱭ, ᱦᱚᱭ ᱡᱤᱣᱤ ᱦᱟᱥᱟ ᱦᱚᱲᱢᱚ ᱛᱮᱦᱮᱧ ᱢᱮᱱᱟᱜ ᱜᱟᱯᱟ ᱵᱟᱝ ᱨᱮᱦᱚᱸ ᱛᱟᱦᱮᱸ ᱫᱟᱲᱮᱭᱟᱜ᱾ ᱵᱟᱦᱟ ᱫᱚ ᱡᱟᱭᱡᱩᱜᱽ ᱢᱤᱫ ᱞᱮᱠᱟ ᱥᱚᱸᱫᱷᱟᱲ ᱥᱚ ᱟᱨ ᱨᱩᱯ ᱟᱛᱮᱫ ᱫᱚ ᱵᱟᱝ ᱛᱟᱦᱮᱱᱟ᱾ ᱵᱟᱭ ᱟᱸᱫᱳᱲ ᱠᱟᱜᱼᱟ ᱱᱚᱣᱟ ᱵᱚᱥᱚᱢᱚᱛᱟ᱾ ᱚᱱᱟᱛᱤᱧ ᱢᱮᱱᱟ, ᱨᱚᱲ ᱢᱮ, ᱞᱟᱸᱫᱟᱭ ᱢᱮ ᱚᱠᱛᱚ ᱛᱟᱦᱮᱱ ᱛᱮ, ᱵᱟᱝᱠᱷᱟᱱ ᱢᱤᱫ ᱫᱤᱱ ᱠᱟᱹᱦᱤᱥ ᱵᱮᱡᱟᱨ ᱛᱮ ᱛᱟᱠᱮᱨ ᱩᱰᱩᱠᱚᱜᱼᱟ᱾ ᱛᱮᱦᱮᱧ ᱥᱮᱛᱟᱜ ᱨᱮᱱᱟᱜ ᱵᱟᱹᱲ ᱵᱟᱦᱟ ᱟᱹᱣᱨᱤ ᱛᱤᱠᱤᱱ ᱨᱮᱜᱮ ᱢᱩᱞᱤᱱ ᱮᱱ ᱫᱚ᱾ ᱛᱤᱨᱭᱳ ᱵᱟᱱᱟᱢ ᱨᱮ ᱱᱚᱣᱟ ᱥᱮᱨᱮᱧ ᱨᱟᱹᱲ ᱛᱟᱠᱮᱨ ᱮᱱᱟ᱾ ᱵᱟᱹᱭ ᱵᱟᱹᱭ ᱛᱮ ᱥᱴᱮᱡᱽ ᱧᱩᱛ ᱮᱱᱟ ᱥᱮ ᱚᱪᱚᱜ ᱮᱱᱟ, ᱦᱮᱸ ᱥᱮ᱾ ᱛᱚ ᱱᱚᱰᱮ ᱡᱟᱦᱟᱸ ᱠᱤᱱᱛᱩ ᱱᱚᱣᱟ ᱠᱟᱛᱷᱟ ᱦᱚᱸ ᱠᱤᱱᱛᱩ ᱡᱟᱦᱟᱸ ᱫᱚ ᱜᱟᱭᱟᱱ ᱨᱮᱱᱟᱜ ᱴᱟᱭᱴᱮᱞ ᱥᱮ ᱥᱤᱨᱳᱱᱟᱢ ᱠᱟᱱᱟ, ᱡᱮ ᱱᱚᱣᱟ ᱠᱟᱛᱷᱟ ᱦᱚᱸ ᱠᱤᱱᱛᱩ ᱨᱩᱯᱟᱹ ᱟᱡ ᱱᱚᱰᱮ ᱩᱯᱟᱹᱞᱮ ᱢᱮᱛᱟᱭ ᱠᱟᱱᱟ, ᱦᱮᱸ ᱥᱮ᱾ ᱛᱚ ᱱᱚᱣᱟ ᱠᱟᱛᱷᱟ ᱡᱟᱦᱟᱸ ᱫᱚ ᱜᱩᱞᱟᱹᱪᱤ ᱦᱚᱸ ᱢᱤᱫ ᱚᱠᱛᱚᱭ ᱞᱟᱹᱭᱮᱫ ᱛᱟᱦᱮᱸ ᱠᱟᱱᱟ, ᱩᱯᱟᱹᱞ ᱠᱚ ᱢᱮᱱ ᱠᱟᱣᱫᱮᱭᱟ, ᱱᱤᱛᱚᱜ ᱟᱨᱚ ᱨᱩᱯᱟᱹ ᱩᱯᱟᱹᱞᱮ ᱢᱮᱛᱟᱭ ᱠᱟᱱᱟ ᱱᱚᱣᱟ ᱠᱟᱛᱷᱟ ᱜᱮ, ᱦᱮᱸ ᱥᱮ᱾ ᱩᱨᱟᱹᱞ ᱛᱟᱹᱠᱤᱱᱟᱜ ᱚᱲᱟᱜ ᱩᱨᱟᱹᱞ ᱵᱷᱟᱵᱽᱱᱟᱭᱤᱡ ᱞᱮᱠᱟᱭ ᱫᱩᱲᱩᱵ ᱟᱠᱟᱱᱟ᱾ ᱚᱱᱟ ᱚᱠᱛᱚ ᱥᱤᱧ ᱟᱲᱟᱜ ᱜᱚᱪᱷᱟ ᱠᱟᱛᱮᱭ ᱵᱚᱞᱚᱱᱟ ᱵᱚᱨ ᱵᱚᱛᱚᱨ᱾ ᱩᱱᱤ ᱥᱮᱫ ᱢᱤᱫ ᱠᱷᱟᱹᱱᱤᱠ ᱮ ᱠᱚᱭᱚᱜᱟ᱾ ᱩᱯᱟᱹᱞ, ᱮ ᱫᱤᱫᱤ, ᱪᱮᱫᱟᱜ ᱚᱱᱠᱟᱢ ᱫᱩᱲᱩᱵ ᱟᱠᱟᱱᱟ? ᱯᱟᱹᱴᱭᱟᱹ ᱟᱛᱮᱫ ᱠᱟᱛᱮᱢ ᱜᱤᱛᱤᱡ ᱡᱤᱨᱟᱹᱣ ᱠᱚᱜᱼᱟ ᱛᱚ᱾ ᱩᱨᱟᱹᱞ ᱞᱟᱹᱭᱫᱟ, ᱵᱟᱝ, ᱡᱟᱹᱯᱤᱫ ᱫᱚ ᱵᱟᱝ ᱵᱩᱡᱷᱟᱹᱣ ᱟᱠᱟᱫᱤᱧᱟ᱾ ᱜᱚᱪᱟ ᱨᱮᱫᱚ ᱪᱮᱫ? ᱩᱯᱟᱹᱞ ᱫᱟᱭ, ᱢᱟᱴᱷ ᱥᱮᱫ ᱤᱧ ᱥᱮᱱ ᱞᱮᱱᱟ ᱛᱚ, ᱨᱩᱣᱟᱹᱲ ᱚᱠᱛᱚ ᱥᱤᱧ ᱟᱲᱟᱜ ᱤᱧ ᱥᱤᱫ ᱫᱟᱨᱟ ᱠᱮᱫᱟ᱾ ᱜᱟᱯᱟ ᱦᱟᱛᱚᱢ ᱞᱟᱝ ᱤᱫᱤ ᱛᱚᱨᱟ ᱟᱭᱟ᱾ ᱯᱤᱸᱰᱟᱹ ᱨᱮᱱᱟᱜ ᱢᱤᱫ ᱫᱷᱟᱨᱮ ᱨᱮ ᱜᱟᱢᱪᱷᱟ ᱜᱚᱪᱷᱟ ᱠᱷᱚᱱᱟᱜ ᱟᱲᱟᱜ ᱮ ᱰᱷᱟᱞᱟᱣ ᱠᱮᱫᱟ᱾ ᱩᱨᱟᱹᱞ, ᱦᱟᱛᱚᱢ ᱥᱤᱧ ᱟᱲᱟᱜ ᱵᱮᱡᱟᱭ ᱠᱩᱥᱤᱭᱟᱜᱼᱟ᱾ ᱩᱱᱟᱹᱜ ᱮᱢ ᱵᱤᱞᱚᱢᱮᱱ ᱫᱚ᱾ ᱚᱱᱟ ᱦᱟᱱᱟ ᱴᱚᱞᱟ ᱨᱮᱱ ᱢᱟᱢᱤᱧ ᱧᱟᱢ ᱞᱮᱫᱮᱭᱟ, ᱠᱟᱛᱷᱟ ᱠᱟᱛᱷᱟ ᱛᱮᱞᱤᱧ ᱵᱤᱞᱚᱢ ᱮᱱᱟ᱾ ᱦᱮᱱᱟ ᱫᱤᱫᱤ, ᱪᱮᱫᱟᱜ ᱩᱱᱟᱹᱜ ᱜᱚᱥᱚ ᱜᱮᱢ ᱧᱮᱞᱚᱜ ᱠᱟᱱᱟ? ᱪᱮᱫ ᱮᱢ ᱵᱷᱟᱵᱽᱱᱟᱜ ᱠᱟᱱᱟ? ᱩᱨᱟᱹᱞ ᱞᱟᱹᱭᱫᱟ, ᱟᱢᱟᱜ ᱠᱟᱛᱷᱟ, ᱤᱧᱟᱹᱜ ᱠᱟᱛᱷᱟ ᱪᱮᱫᱟᱜ ᱱᱩᱱᱟᱹᱜ ᱫᱤᱱ ᱵᱷᱟᱵᱽᱱᱟ ᱨᱮᱱᱟᱜ ᱪᱮᱫ ᱦᱚᱸᱛᱚ ᱵᱟᱝ ᱛᱟᱦᱮᱸ ᱠᱟᱱᱟ, ᱢᱮᱱᱠᱷᱟᱱ ᱱᱮᱛᱟᱨ ᱫᱚ ᱪᱮᱫᱟᱜ ᱪᱚᱝ ᱟᱢᱟᱜ ᱠᱟᱛᱷᱟ ᱜᱮ ᱡᱟᱹᱥᱛᱤᱧ ᱵᱷᱟᱵᱽᱱᱟ ᱟᱹᱪᱩᱨᱮᱫ ᱜᱮᱭᱟ᱾ ᱩᱯᱟᱹᱞ, ᱪᱮᱫᱟᱜ ᱦᱚᱯᱚᱱ ᱢᱟᱹᱭ ᱫᱚ ᱫᱤᱥᱟᱹᱭᱮ ᱠᱮᱭᱟᱢ? ᱩᱯᱟᱹᱞ, ᱦᱮᱸ, ᱟᱨ ᱵᱟᱵᱟ ᱪᱮᱫᱟᱜ ᱵᱟᱝ? ᱱᱮᱜᱼᱮ ᱛᱚ ᱥᱩᱨ ᱫᱤᱱ ᱞᱟᱦᱟ ᱵᱟᱵᱟ ᱫᱚᱭ ᱵᱟᱹᱜᱤᱭᱟᱠᱟᱫ ᱞᱟᱝᱟ, ᱟᱫᱚ ᱪᱮᱫᱟᱜ ᱩᱱᱠᱤᱱᱟᱜ ᱠᱟᱛᱷᱟ ᱠᱩᱞᱤᱧ ᱠᱟᱱᱟᱢ? ᱩᱨᱟᱹᱞ, ᱮᱢᱱᱤ ᱜᱮ, ᱮᱢᱱᱤ ᱜᱮ, ᱮᱢᱱᱤ ᱜᱮ᱾ ᱞᱟᱸᱫᱟ ᱵᱟᱦᱟᱲ, ᱦᱮᱸ, ᱛᱚᱵᱮ ᱩᱱᱠᱤᱱ ᱠᱤᱱ ᱛᱟᱦᱮᱸ ᱞᱮᱱᱠᱷᱟᱱ ᱟᱢᱟᱜ ᱠᱟᱛᱷᱟ ᱫᱚ ᱡᱟᱹᱱᱤᱡ ᱩᱱᱠᱤᱱ ᱜᱮᱠᱤᱱ ᱵᱷᱟᱵᱽᱱᱟ ᱠᱮᱭᱟ, ᱦᱮᱸ ᱥᱮ? ᱢᱮᱱᱠᱷᱟᱱ ᱢᱚᱞᱚᱝ ᱨᱮᱱᱟᱜ ᱯᱷᱮᱰ ᱛᱮ ᱛᱮᱦᱮᱧ ᱩᱱᱠᱤᱱᱟᱜ ᱠᱟᱛᱷᱟ ᱵᱷᱟᱵᱽᱱᱟ ᱤᱧ ᱜᱮ ᱵᱷᱟᱵᱽᱱᱟ ᱦᱩᱭᱩᱜ ᱠᱟᱱ ᱛᱤᱧᱟ᱾ ᱩᱯᱟᱹᱞ, ᱱᱚᱣᱟ ᱟᱫᱚ ᱟᱹᱰᱤ ᱥᱟᱹᱨᱤ ᱠᱟᱛᱷᱟ, ᱟᱢ ᱵᱟᱢ ᱨᱩᱣᱟᱹᱲ ᱦᱮᱡ ᱞᱮᱱᱠᱷᱟᱱ ᱤᱧᱟᱹᱜ ᱪᱮᱫ ᱚᱵᱚᱥᱛᱷᱟ ᱦᱩᱭ ᱠᱚᱜᱼᱟ, ᱚᱠᱚᱭ ᱵᱟᱰᱟᱭᱟ᱾ ᱱᱚᱰᱮ ᱦᱚᱸ ᱠᱤᱱᱛᱩ ᱡᱟᱦᱟᱸ ᱫᱚ ᱩᱯᱟᱹᱞ ᱦᱚᱸ ᱚᱱᱟ ᱫᱚᱭ ᱵᱟᱰᱟᱭᱟ ᱡᱮ ᱟᱢ ᱡᱩᱫᱤ ᱵᱟᱢ ᱨᱩᱣᱟᱹᱲ ᱦᱮᱡ ᱠᱚᱜᱼᱟ, ᱤᱧᱟᱹᱜ ᱦᱚᱭᱛᱳ ᱱᱚᱣᱟ ᱡᱟᱦᱟᱸ ᱛᱚ ᱡᱟᱦᱟᱸ ᱫᱚᱭ ᱞᱟᱹᱭᱮᱫ ᱠᱟᱱᱟ, ᱦᱮᱸᱥᱮ, ᱡᱮ ᱟᱢ ᱡᱩᱫᱤ ᱡᱟᱶᱟᱭ ᱚᱲᱟᱜ ᱠᱷᱚᱱ ᱥᱮ ᱵᱟᱢ ᱨᱩᱣᱟᱹᱲ ᱦᱮᱡ ᱠᱚᱜᱼᱟ, ᱡᱮ ᱤᱧ ᱫᱚ ᱪᱮᱫ ᱚᱵᱚᱥᱛᱷᱟ ᱦᱩᱭ ᱠᱚᱜ ᱛᱤᱧᱟ, ᱚᱱᱟ ᱠᱟᱛᱷᱟ ᱠᱤᱱᱛᱩ ᱩᱯᱟᱹᱞ ᱚᱱᱟ ᱦᱚᱸᱭ ᱞᱟᱹᱭᱟᱭ ᱠᱟᱱᱟ ᱟᱡ ᱫᱤᱫᱤ᱾ ᱱᱤᱛᱚᱜ ᱤᱧ ᱫᱩᱧ ᱢᱚᱱᱮᱭᱟ ᱦᱚᱯᱚᱱ ᱢᱟᱹᱭ ᱜᱮ ᱤᱧ ᱨᱮᱱ ᱡᱚᱛᱚᱣᱟᱜ᱾ ᱢᱮᱫ ᱫᱟᱜ ᱞᱤᱸᱜᱤᱜ ᱠᱟᱱ ᱛᱟᱭᱟ ᱩᱯᱟᱹᱞ ᱩᱨᱟᱹᱞᱟᱜ᱾ ᱫᱤᱫᱤ, ᱠᱷᱟᱭ ᱠᱷᱟᱱ ᱟᱞᱚᱢ ᱨᱟᱜᱟ, ᱟᱲᱮ ᱛᱷᱟᱲᱮ ᱵᱷᱟᱵᱽᱱᱟ ᱠᱟᱛᱮᱫ ᱢᱚᱱᱮ ᱫᱚ ᱟᱞᱚᱢ ᱵᱟᱹᱲᱤᱡ ᱛᱟᱢᱟ᱾ ᱤᱧ ᱫᱚ ᱱᱤᱛᱚᱜ ᱤᱧ ᱦᱟᱨᱟ ᱟᱠᱟᱱᱟ, ᱵᱷᱟᱵᱽᱱᱟ ᱨᱮᱱᱟᱜ ᱟᱫᱚ ᱪᱮᱫ ᱢᱮᱱᱟᱜᱼᱟ? ᱩᱨᱟᱹᱞ, ᱦᱮᱸ, ᱦᱟᱨᱟ ᱟᱱᱟᱢ ᱠᱷᱟᱹᱛᱤᱨ ᱜᱮ ᱵᱷᱟᱵᱽᱱᱟ ᱫᱚ᱾ ᱵᱩᱡᱽ ᱫᱟᱹᱧ ᱦᱚᱯᱚᱱ ᱢᱟᱹᱭ ᱫᱚᱭ ᱦᱟᱨᱟ ᱜᱚᱫ ᱟᱠᱟᱱᱟ, ᱦᱮᱸ ᱥᱮ? ᱚᱱᱟ ᱵᱟᱦᱮᱨ ᱠᱷᱚᱱ ᱢᱚᱱ ᱡᱩᱨᱤ ᱦᱚᱛᱟᱢ ᱦᱚᱸ ᱟᱲᱟᱝ ᱟᱸᱡᱚᱢᱚᱜᱼᱟ᱾ ᱮᱱᱟ ᱵᱟᱪᱷᱟ, ᱚᱠᱟᱭᱮᱱᱟ ᱵᱤᱱ? ᱦᱟᱛᱚᱢᱟᱜ ᱛᱤ ᱦᱟᱯᱟᱨᱮ ᱟᱨ ᱫᱟᱲᱟᱨᱮ ᱜᱷᱮᱸᱴ ᱦᱮᱨᱢᱮᱫ ᱟᱠᱟᱫᱟ᱾ ᱩᱯᱟᱹᱞ, ᱚᱠᱚᱭ ᱦᱟᱛᱚᱢ? ᱢᱚᱱ ᱡᱩᱨᱤ ᱵᱚᱞᱚ ᱠᱟᱛᱮᱫ, ᱵᱟᱵᱟ, ᱵᱟᱵᱟ, ᱞᱩᱛᱩᱨ ᱫᱚ ᱱᱟ ᱚᱠᱚᱭ ᱴᱷᱮᱱ ᱴᱷᱩᱱᱤ ᱟᱠᱟᱫ ᱛᱟᱹᱵᱤᱱᱟ? ᱦᱮᱸ, ᱩᱱ ᱡᱳᱨ ᱛᱤᱧ ᱦᱚᱦᱚ ᱜᱚᱫ, ᱜᱚᱝ ᱜᱮ ᱵᱟᱝ ᱵᱤᱱ ᱜᱚᱝ ᱮᱫᱟ᱾ ᱦᱮᱸᱥᱮ? ᱩᱨᱟᱹᱞ ᱫᱚ, ᱦᱟᱛᱚᱢ᱾ ᱩᱯᱟᱹᱞ, ᱫᱮᱞᱟ, ᱫᱮᱞᱟ, ᱫᱮᱞᱟ᱾ ᱛᱚ ᱵᱟᱨ ᱦᱚᱲ ᱵᱟᱨ ᱫᱷᱟᱨᱮ ᱛᱤ ᱥᱟᱵ ᱥᱩᱯᱩᱨ ᱨᱮᱠᱤᱱ ᱥᱟᱵᱮᱭᱟ᱾ ᱢᱚᱱᱡᱩᱨᱤ, ᱛᱩᱨ ᱵᱟᱪᱷᱟ ᱫᱟᱞ ᱛᱮᱞᱟᱝ ᱦᱚᱞᱚᱝ ᱵᱮᱱᱟ, ᱦᱮᱸᱥᱮ? ᱢᱟᱥᱮ ᱤᱧ ᱴᱷᱚᱴᱨᱮ ᱵᱩᱲᱟᱹᱦᱤ ᱫᱚ ᱩᱱᱟᱹᱜ ᱥᱟᱺᱜᱤᱧ ᱠᱷᱚᱱᱤᱧ ᱦᱮᱡ ᱫᱟᱲᱮᱭᱟᱫᱟ, ᱟᱨ ᱟᱹᱠᱤᱱ ᱵᱤᱛᱠᱤᱞ ᱞᱮᱠᱟᱱ ᱢᱟᱹᱭᱡᱩ ᱫᱚ ᱥᱮᱱᱚᱜ ᱨᱮᱱᱟᱜ ᱫᱟᱲᱮ ᱵᱟᱹᱱᱩᱜᱼᱟ᱾ ᱩᱨᱟᱹᱞ ᱟᱨ ᱩᱯᱟᱹᱞ ᱫᱚᱢᱮ ᱠᱤᱱ ᱞᱟᱸᱫᱟᱭᱮᱫᱟ, ᱦᱮᱸᱥᱮ? ᱩᱨᱟᱹᱞ, ᱟᱢ ᱴᱷᱮᱱ ᱜᱟᱯᱟᱞᱤᱧ ᱥᱮᱱᱚᱜᱼᱟ ᱢᱮᱱᱛᱮ᱾ ᱢᱚᱱᱡᱩᱨᱤ, ᱱᱤᱛ ᱱᱚᱣᱟ ᱟᱹᱭᱩᱵ ᱵᱮᱲᱟ ᱩᱱ ᱢᱟᱨᱟᱝ ᱮᱲᱮ ᱠᱟᱛᱷᱟ ᱫᱚ ᱟᱞᱚᱵᱤᱱ ᱞᱟᱹᱭᱟᱹᱧᱟ, ᱦᱮᱸᱥᱮ? ᱩᱯᱟᱹᱞ, ᱦᱟᱱᱮ ᱧᱮᱞ ᱢᱮ ᱦᱟᱛᱚᱢ, ᱟᱢ ᱞᱤᱧ ᱤᱫᱤᱭᱟᱢᱟ ᱞᱟᱹᱜᱤᱫ ᱛᱮ ᱥᱤᱧ ᱟᱲᱟᱜ ᱞᱤᱧ ᱥᱤᱫ ᱫᱚᱦᱚ ᱟᱠᱟᱫᱟ᱾ ᱢᱚᱱᱡᱩᱨᱤ, ᱢᱮᱱ ᱯᱟᱲᱟᱜ ᱢᱚᱪᱟ ᱫᱚ ᱟᱞᱚᱢ ᱟᱲᱟᱜᱟ, ᱦᱮᱸ, ᱥᱟᱵᱟᱹᱥᱤ ᱫᱚ ᱵᱟᱝ ᱦᱩᱭᱩᱜ ᱛᱟᱢᱟ᱾ ᱩᱨᱟᱹᱞ ᱞᱮᱫᱟᱭ, ᱦᱚᱯᱚᱱ ᱢᱟᱹᱭ, ᱢᱟᱱᱟ, ᱚᱱᱟ ᱯᱟᱹᱴᱭᱟᱹ ᱟᱴᱮᱫ ᱢᱮ, ᱦᱟᱛᱚᱢ ᱞᱟᱦᱟᱭ ᱫᱩᱲᱩᱵ ᱦᱚᱪᱚᱜ, ᱦᱮᱸᱥᱮ? ᱩᱨᱟᱹᱞ ᱯᱟᱹᱴᱭᱟᱹ ᱫᱚ ᱢᱟ ᱦᱟᱛᱚᱢ ᱫᱩᱲᱩᱵ ᱢᱮ, ᱩᱨᱟᱹᱞ ᱜᱷᱮᱴ ᱟᱨ ᱞᱟᱹᱴᱷᱤ ᱥᱟᱵᱟ ᱟᱨ ᱩᱯᱟᱹᱞ ᱫᱚ ᱢᱚᱱᱡᱩᱨᱤ ᱥᱟᱵ ᱠᱟᱛᱮ ᱫᱩᱲᱩᱵᱼᱟ᱾ ᱵᱟᱱᱟ ᱦᱚᱲ ᱟᱭᱟᱜ ᱵᱟᱱᱟᱨ ᱫᱷᱟᱨᱮ ᱫᱩᱲᱩᱵ ᱠᱟᱛᱮ ᱟᱡ ᱥᱮᱫ ᱜᱮᱠᱤᱱ ᱠᱚᱭᱚᱜ ᱠᱟᱜᱼᱟ᱾ ᱩᱨᱟᱹᱞ, ᱢᱟ ᱞᱟᱹᱭ ᱢᱮ, ᱠᱩᱢᱟᱹᱝ ᱪᱮᱫ ᱞᱮᱠᱟ ᱢᱮᱱᱟᱭᱟ? ᱢᱚᱱᱡᱩᱨᱤ, ᱟᱹᱵᱤᱱ ᱫᱚ ᱥᱟᱹᱨᱤᱜᱤᱧ ᱠᱤᱞᱟᱥ ᱠᱮᱥ ᱠᱮᱥᱮᱵᱮᱱᱟ᱾ ᱩᱱ ᱥᱟᱺᱜᱤᱧ ᱠᱷᱚᱱᱤᱧ ᱡᱟᱸᱜᱟ ᱡᱟᱯᱟᱲ ᱠᱟᱛᱮ ᱤᱧᱤᱧ ᱦᱮᱡ ᱮᱱ ᱟᱨ ᱚᱱᱟ ᱠᱷᱚᱵᱚᱨ ᱠᱤᱱ ᱦᱟᱛᱟᱣ ᱮᱫᱟ ᱠᱩᱢᱟᱹᱝᱟᱜ᱾ ᱦᱮᱸ, ᱩᱯᱟᱹᱞ, ᱵᱷᱟᱜᱮ ᱜᱮ ᱢᱮᱱᱟᱢ ᱠᱷᱟᱹᱛᱤᱨ ᱜᱮᱛᱚᱢ ᱦᱮᱡ ᱫᱟᱲᱮ ᱠᱟᱣᱫᱟ ᱦᱟᱛᱚᱢ, ᱚᱱᱟᱛᱮ ᱢᱚᱱᱡᱩᱨᱤ, ᱚᱱᱟᱛᱮ ᱵᱟᱝ, ᱛᱩᱨ ᱟᱢᱜᱮ ᱵᱮᱥᱤᱞᱟᱝ ᱫᱟᱞ ᱢᱮᱭᱟ᱾ ᱦᱟᱲᱟᱢ ᱵᱩᱲᱦᱤ ᱵᱟᱧᱪᱟᱣ ᱢᱮᱱᱟᱜ ᱞᱤᱧᱟ ᱥᱮ ᱵᱟᱝ, ᱚᱱᱟ ᱠᱷᱚᱵᱚᱨ ᱦᱟᱛᱟᱣ ᱨᱮᱱᱟᱜ ᱧᱩᱛᱩᱢ ᱵᱟᱹᱱᱩᱜᱼᱟ᱾ ᱪᱮᱞᱮ ᱢᱟᱹᱭ ᱡᱩᱱᱟ ᱱᱩᱠᱤᱱ ᱫᱚ? ᱟᱸᱡᱚᱢ ᱵᱤᱱ, ᱢᱤᱫᱴᱟᱝ ᱥᱤᱢ ᱠᱟᱞᱚᱴ ᱟᱨ ᱢᱤᱫ ᱴᱩᱢᱟᱹᱝ ᱡᱷᱟᱨᱟ ᱦᱟᱺᱰᱤ ᱟᱛᱮᱫ ᱟᱹᱵᱤᱱ ᱨᱮᱱ ᱴᱩᱢᱟᱹᱝ ᱟᱜ ᱞᱟᱡ ᱠᱩᱢᱟᱹᱝ ᱧᱮᱧᱮᱞ ᱥᱮᱱᱚᱜ ᱵᱤᱱ, ᱱᱟᱯᱟᱭ ᱜᱮ ᱢᱮᱱᱟᱭᱟ᱾ ᱱᱚᱰᱮ ᱡᱟᱦᱟᱸ ᱫᱚ ᱟᱹᱠᱤᱱ ᱦᱟᱛᱚᱢᱤᱭᱟᱹ ᱥᱟᱶᱛᱮ, ᱦᱟᱛᱚᱢ ᱥᱟᱶᱛᱮ ᱠᱤᱱ ᱜᱟᱞᱢᱟᱨᱟᱣᱮᱫ ᱠᱟᱱᱟ᱾ ᱩᱯᱟᱹᱞ ᱟᱨ ᱡᱟᱦᱟᱸ ᱫᱚ ᱩᱨᱟᱹᱞ, ᱪᱮᱫ ᱵᱮᱯᱟᱨ ᱠᱩᱢᱟᱹᱝ ᱥᱟᱶ ᱠᱷᱟᱹᱯᱟᱹᱨᱤ ᱠᱟᱛᱮᱢ ᱫᱟᱹᱲ ᱟᱠᱟᱫᱟ ᱫᱚ? ᱢᱚᱱᱡᱩᱨᱤ, ᱦᱮᱸ ᱱᱟ᱾ ᱟᱨ ᱤᱧ ᱠᱩᱲᱤ ᱨᱩᱣᱟᱹᱲᱚᱜ ᱠᱟᱱᱟ ᱥᱮ ᱵᱟᱝ? ᱫᱟᱹᱲ ᱵᱟᱲᱟᱭᱟᱹᱧ, ᱟᱹᱵᱤᱱ ᱥᱟᱫᱷᱮᱨ ᱠᱩᱢᱟᱹᱝ ᱜᱤᱧ ᱞᱟᱜᱟ ᱰᱤᱜᱽᱞᱟᱹᱣᱮᱭᱟ᱾ ᱟᱫᱚ ᱦᱮᱸᱫᱟᱱᱟ, ᱱᱟᱯᱟᱭ ᱜᱮ ᱢᱮᱱᱟᱜ ᱵᱤᱱᱟ? ᱩᱨᱟᱹᱞ ᱫᱚ, ᱦᱮᱸ, ᱱᱟᱯᱟᱭ ᱜᱮ᱾ ᱩᱯᱟᱹᱞ ᱜᱷᱮᱴ ᱛᱩᱱᱩᱢ ᱵᱟᱲᱟ ᱠᱟᱛᱮᱫ, ᱦᱮᱸ ᱦᱟᱛᱚᱢ, ᱪᱮᱫ ᱜᱷᱮᱴ ᱛᱮᱢ ᱟᱹᱜᱩ ᱟᱠᱟᱫ ᱞᱤᱧᱟ? ᱩᱨᱟᱹᱞ, ᱰᱚᱸᱵᱚᱜ᱾ ᱪᱮᱫ ᱰᱚᱸᱵᱚᱜ ᱦᱟᱛᱚᱢ? ᱦᱚᱛᱚᱫ ᱰᱚᱸᱵᱚᱜ᱾ ᱚ, ᱥᱟᱹᱨᱤ ᱥᱟᱹᱨᱤ᱾ ᱪᱟᱯᱚ ᱵᱟᱲᱟ ᱠᱟᱛᱮ ᱩᱯᱟᱹᱞᱮ ᱧᱮᱞᱟ, ᱦᱮᱸ, ᱪᱟᱯᱚ ᱵᱟᱲᱟ ᱨᱮᱫᱚ ᱚᱱᱠᱟ ᱜᱤᱧ ᱵᱩᱡᱷᱟᱹᱣ ᱮᱫᱟ ᱦᱟᱛᱚᱢ, ᱦᱚᱛᱚᱫ ᱟᱨ ᱦᱚᱛᱚᱫ ᱚᱲᱟᱜ ᱫᱚ ᱵᱟᱢ ᱟᱹᱜᱩ ᱫᱟᱨᱟ ᱞᱮᱫᱟ ᱪᱮᱫᱟᱜ? ᱢᱚᱱᱡᱩᱨᱤ, ᱛᱩᱨ ᱦᱟᱸᱜ ᱚᱱᱟ ᱰᱚᱸᱵᱚᱜ ᱛᱮᱜᱮ ᱞᱟᱝ ᱪᱟᱯᱟᱫ ᱢᱮᱭᱟ᱾ ᱞᱟᱹᱭᱛᱮ ᱞᱟᱡᱟᱣ ᱵᱟᱢ ᱵᱩᱡᱷᱟᱹᱣ ᱞᱮᱫᱟ? ᱱᱩᱭ ᱵᱩᱰᱷᱤ ᱡᱷᱚᱛᱚᱣᱟᱜ ᱜᱮᱢᱮᱨ ᱠᱟᱛᱮᱭ ᱡᱚᱢ ᱦᱚᱪᱚ ᱵᱮᱱᱟ ᱵᱟᱝ? ᱩᱨᱟᱹᱞ, ᱩᱯᱟᱹᱞ ᱡᱳᱨ ᱛᱮᱠᱤᱱ ᱞᱟᱸᱫᱟᱭᱟ᱾ ᱩᱨᱟᱹᱞ, ᱴᱷᱤᱠ ᱜᱮᱭᱟ ᱦᱟᱛᱚᱢ, ᱟᱢ ᱤᱫᱤ ᱦᱚᱴᱚ, ᱵᱟᱱᱟ ᱦᱚᱲ ᱞᱟᱹᱜᱤᱫ ᱞᱤᱧ ᱥᱮᱱᱚᱜᱼᱟ, ᱡᱷᱚᱛᱚ ᱡᱚᱢ ᱱᱟᱹᱢᱟᱹᱭ ᱠᱟᱛᱮ ᱞᱮ ᱦᱤᱡᱩᱜᱼᱟ᱾ ᱦᱮᱸ ᱦᱟᱛᱚᱢ, ᱪᱮᱫ ᱛᱮᱢ ᱦᱮᱡ ᱮᱱᱟ? ᱢᱚᱱᱡᱩᱨᱤ, ᱮ ᱵᱟᱪᱷᱟ, ᱟᱞᱚᱵᱤᱱ ᱞᱟᱹᱭᱟ, ᱢᱤᱫ ᱵᱟᱨ ᱦᱚᱲ ᱜᱚᱲᱟ ᱨᱮ ᱯᱮᱨᱮᱡ ᱵᱷᱤᱰᱤ ᱢᱮᱨᱚᱢ ᱞᱮᱠᱟ ᱦᱮᱸᱥ ᱯᱷᱮᱥ ᱟᱨ ᱠᱷᱟᱞ ᱵᱷᱚᱨᱟ ᱯᱚᱭᱥᱟ ᱦᱟᱛᱟᱣ ᱤᱧ ᱢᱮᱛᱟ ᱫᱮᱭᱟ, ᱩᱞ ᱵᱩᱴᱟᱹ ᱟᱬᱜᱚ ᱠᱟᱹᱧ ᱢᱮ᱾ ᱟᱬᱜᱚ ᱠᱤᱫᱤᱧᱟᱭ ᱦᱟᱱᱟ ᱠᱩᱞᱦᱤ ᱢᱩᱪᱟᱹᱫ ᱨᱮ᱾ ᱨᱟᱹᱜᱤ ᱛᱤᱧ ᱮᱜᱮᱨ ᱟᱫᱮᱭᱟ ᱟᱨ ᱩᱱᱤ ᱨᱤᱥᱠᱟᱹᱣᱟᱞᱟᱧ ᱠᱩᱞᱤ ᱠᱮᱫᱮᱭᱟ, ᱟᱢᱟᱭ ᱞᱤᱭᱮ ᱡᱟᱵᱤ? ᱢᱮᱛᱟ ᱫᱤᱧᱟᱭ, 5 ᱴᱟᱠᱟ ᱞᱤᱵᱚ᱾ ᱩᱯᱟᱹᱞ, ᱟᱫᱚ? ᱢᱚᱧᱡᱩᱨᱤ ᱢᱮᱛᱟᱫᱤᱧᱟᱹ, "2 ᱴᱟᱠᱟ ᱫᱤᱵ ᱩᱨᱟᱹᱞ᱾" ᱟᱫᱚ ᱪᱮᱫ ᱮ ᱢᱮᱛᱟᱫ ᱢᱮᱭᱟ? ᱢᱚᱧᱡᱩᱨᱤ ᱵᱤᱱᱩᱡ ᱠᱟᱛᱮ ᱢᱮᱛᱟᱫᱤᱧᱟ, "ᱴᱷᱟᱠᱩᱢᱟ ᱦᱮᱴᱮ ᱡᱟᱣ᱾" ᱵᱟᱱᱟ ᱦᱚᱲ ᱫᱚᱢᱮ ᱠᱤᱱ ᱞᱟᱸᱫᱟᱭᱟ᱾ ᱢᱚᱧᱡᱩᱨᱤ ᱞᱟᱹᱭᱫᱟ, "ᱵᱟᱝᱠᱷᱟᱱ ᱫᱚ ᱫᱟᱞ ᱮᱢ ᱫᱟᱞᱮᱫ ᱠᱚᱣᱟ᱾" ᱩᱨᱟᱹᱞ ᱮᱱᱟ ᱦᱚᱯᱚᱱ ᱢᱟᱹᱭ ᱦᱟᱛᱚᱢ, ᱠᱟᱡᱤ ᱫᱟᱜ ᱛᱮ ᱟᱨ ᱡᱟᱹᱱᱩᱢ ᱞᱳᱵᱳᱜ ᱟᱹᱜᱩᱣᱟᱭ ᱢᱮ ᱫᱳ᱾ ᱩᱯᱟᱹᱞ, "ᱦᱳᱭ, ᱥᱮᱱᱚᱜ ᱠᱟᱹᱱᱟᱹᱧ᱾" ᱩᱯᱟᱹᱞ ᱩᱰᱩᱠ ᱮᱱᱟᱭ ᱞᱚᱜᱚᱱ ᱜᱮ᱾ ᱢᱚᱧᱡᱩᱨᱤ ᱮᱱᱟ ᱢᱟᱨᱟᱝ ᱢᱟᱹᱭ, ᱢᱤᱫᱴᱟᱝ ᱠᱷᱚᱵᱚᱨ ᱮᱢ ᱜᱮ ᱫᱷᱟᱣ ᱫᱷᱟᱣ ᱤᱧ ᱦᱮᱡ ᱮᱱᱟ᱾ ᱩᱨᱟᱹᱞ ᱞᱮᱫᱟ, ᱥᱟᱹᱨᱤᱜᱮ? ᱥᱟᱹᱨᱤᱜᱮ, ᱥᱟᱹᱨᱤ ᱵᱟᱝᱠᱷᱟᱱ ᱡᱟᱢᱟᱭ ᱵᱟᱹᱵᱩ ᱵᱟᱝᱢᱟ ᱚᱠᱟ ᱨᱮᱪᱚ ᱦᱚᱯᱚᱱ ᱢᱟᱹᱭᱮ ᱧᱮᱞ ᱟᱠᱟᱫᱮᱭᱟ, ᱫᱚᱢᱮᱭ ᱠᱩᱥᱤᱭᱟᱠᱟᱱᱟ᱾ ᱠᱷᱚᱵᱚᱨᱮ ᱵᱷᱮᱡᱟ ᱟᱠᱟᱫᱟ, ᱪᱟᱠᱨᱟᱱ ᱠᱚᱲᱟ ᱜᱤᱫᱽᱨᱟᱹ ᱧᱮᱞ ᱢᱮ, ᱦᱩᱭᱩᱜ ᱜᱮᱭᱟ, ᱯᱳᱭᱞᱳ ᱯᱮᱲᱟ ᱵᱟᱵᱚᱱ ᱨᱩᱣᱟᱹᱲ ᱠᱚᱣᱟ᱾ ᱩᱨᱟᱹᱞ ᱟᱪ ᱢᱮᱱᱛᱮ ᱫᱚᱢᱮ ᱨᱟᱹᱥᱠᱟᱹᱭ ᱵᱩᱡᱽ ᱮᱫᱟ᱾ ᱟᱫᱚ ᱛᱤᱱᱟᱹᱜ ᱵᱚᱭᱦᱟᱜ ᱟᱠᱚ? ᱢᱚᱧᱡᱩᱨᱤ, ᱢᱤᱫ ᱦᱚᱲ ᱜᱮᱭᱟᱭ, ᱵᱟᱝᱢᱟ ᱡᱟᱭᱜᱟ ᱡᱚᱢᱤ ᱦᱚᱸ ᱢᱮᱱᱟᱜᱼᱟ᱾ ᱩᱨᱟᱹᱞ, ᱮᱸᱰᱮᱠᱷᱟᱱ ᱛᱚ ᱫᱚᱢᱮ ᱜᱮ ᱵᱩᱜᱤ᱾ ᱢᱚᱧᱡᱩᱨᱤ, ᱫᱟᱨᱟᱭ ᱠᱟᱱ ᱨᱳᱵᱵᱟᱨ ᱜᱮᱠᱚ ᱦᱤᱡᱩᱜᱼᱟ, ᱚᱱᱟ ᱛᱮᱜᱤᱧ ᱫᱟᱹᱲ ᱦᱤᱡᱩᱜ ᱠᱟᱱᱟ᱾ ᱧᱮᱞᱛᱮ ᱵᱟᱝᱢᱟ ᱵᱟᱢᱵᱽᱲᱮ ᱠᱚᱲᱟ ᱞᱮᱠᱟ, ᱡᱮᱞᱮᱠᱟᱭ ᱮᱥᱮᱞᱟ ᱚᱱᱠᱟ ᱜᱮᱭ ᱩᱥᱩᱞᱟ᱾ ᱩᱨᱟᱹᱞ ᱫᱟᱭ, ᱥᱟᱹᱨᱤ? ᱢᱚᱧᱡᱩᱨᱤ, ᱵᱟᱝᱠᱷᱟᱱ ᱪᱮᱫ ᱫᱩᱧ ᱢᱮᱛᱟᱢ ᱠᱟᱱᱟ, ᱦᱚᱯᱚᱱ ᱢᱟᱹᱭ ᱛᱟᱹᱠᱤᱱ ᱯᱟᱣᱨᱟ ᱡᱩᱨᱤ ᱠᱤᱱ ᱡᱩᱨᱤᱜᱼᱟ᱾ ᱩᱨᱟᱹᱞ, ᱟᱫᱚ ᱚᱲᱟᱜ ᱫᱚ ᱚᱠᱟᱨᱮ? ᱢᱚᱧᱡᱩᱨᱤ, ᱥᱟᱺᱜᱤᱧ ᱨᱮᱦᱚᱸ ᱧᱩᱛᱩᱢ ᱫᱚᱭ ᱟᱸᱡᱚᱢ ᱟᱠᱟᱫᱟ᱾ ᱚᱠᱟ ᱟᱛᱳ? ᱚᱱᱟ ᱫᱚ ᱢᱟᱨᱟᱝ ᱡᱟᱶᱟᱭ ᱛᱟᱠᱚ ᱥᱩᱨ, ᱱᱟ ᱫᱤᱥᱟᱹ ᱜᱮ ᱵᱟᱝ ᱦᱤᱡᱩᱜ ᱠᱟᱱᱟ᱾ ᱥᱤᱢᱟᱹᱜᱟᱹᱪᱷᱤ᱾ ᱱᱚᱰᱮ ᱡᱟᱦᱟᱸ ᱥᱤᱢᱟᱹᱜᱟᱹᱪᱷᱤ ᱟᱛᱳ, ᱡᱟᱦᱟᱸ ᱱᱚᱰᱮ ᱢᱤᱫᱴᱟᱝ ᱤᱢᱯᱚᱨᱴᱮᱱᱴ ᱠᱟᱱᱟ, ᱱᱚᱣᱟ ᱥᱤᱢᱟᱹᱜᱟᱹᱪᱷᱤ ᱟᱛᱳ ᱧᱩᱛᱩᱢ ᱫᱤᱥᱟᱹ ᱫᱚᱦᱚᱭ ᱦᱩᱭᱩᱜᱼᱟ, ᱡᱟᱦᱟᱸ ᱡᱮᱦᱮᱛᱩ ᱱᱚᱣᱟ ᱜᱟᱭᱟᱱ ᱨᱮᱱᱟᱜ ᱡᱟᱦᱟᱸ ᱢᱤᱫᱴᱟᱝ ᱜᱮ ᱡᱟᱦᱟᱸ ᱫᱚ ᱟᱛᱳ ᱧᱩᱛᱩᱢ ᱵᱟᱵᱚᱱ ᱵᱟᱰᱟᱭ ᱧᱟᱢ ᱫᱟᱲᱮᱭᱟᱜ ᱠᱟᱱᱟ ᱱᱤᱛ ᱯᱚᱨᱡᱚᱱᱛᱚ, ᱦᱮᱸ ᱥᱮ᱾ ᱱᱩᱠᱩ ᱡᱟᱦᱟᱸ ᱩᱯᱟᱹᱞ ᱜᱩᱞᱟᱹᱪᱤ ᱱᱩᱠᱩᱣᱟᱜ ᱠᱤᱱᱛᱩ ᱟᱛᱳ ᱧᱩᱛᱩᱢ ᱨᱮᱱᱟᱜ ᱠᱟᱛᱷᱟ ᱫᱚ ᱠᱤᱱᱛᱩ ᱱᱚᱰᱮ ᱫᱚ ᱩᱞᱞᱮᱠᱷ ᱟᱹᱣᱨᱤ ᱵᱚᱱ ᱧᱟᱢᱟ ᱮᱠᱷᱚᱱᱳ᱾ ᱱᱤᱛᱚᱜ ᱯᱚᱨᱡᱚᱱᱛᱚ ᱢᱤᱫᱴᱟᱝ ᱟᱛᱳ ᱧᱩᱛᱩᱢ ᱵᱚᱱ ᱧᱟᱢ ᱠᱮᱫᱟ ᱩᱞᱞᱮᱠᱷ᱾ ᱢᱚᱧᱡᱩᱨᱤ, ᱦᱳᱭ, ᱦᱳᱭ, ᱦᱳᱭ ᱱᱟ ᱦᱳᱭ᱾ ᱩᱨᱟᱹᱞ ᱦᱟᱛᱚᱢ ᱦᱟᱦᱟᱲᱟᱜ ᱠᱟᱛᱮᱭ ᱛᱤᱸᱜᱩᱱᱟ, ᱢᱚᱞᱚᱝ ᱮ ᱪᱟᱯᱚᱜᱼᱟ᱾ ᱢᱚᱧᱡᱩᱨᱤ ᱛᱤᱸᱜᱩ ᱠᱟᱛᱮᱫ, ᱩᱨᱟᱹᱞ, ᱪᱮᱫᱟᱜ ᱦᱟᱦᱟᱲᱟᱜ ᱠᱟᱛᱮᱫ ᱢᱚᱞᱚᱝ ᱮᱢ ᱪᱟᱯᱚᱭᱮᱱᱟ? ᱩᱨᱟᱹᱞ ᱥᱟᱦᱟ ᱧᱚᱜ ᱠᱟᱛᱮᱭ ᱛᱤᱸᱜᱩᱱᱟ, ᱢᱮᱫ ᱫᱟᱜ ᱞᱤᱸᱜᱤᱱᱟ᱾ ᱦᱟᱛᱚᱢ, ᱩᱱᱠᱩ ᱫᱚ ᱦᱤᱡᱩᱜ ᱢᱟᱱᱟ ᱠᱚᱢ᱾ ᱢᱚᱧᱡᱩᱨᱤ, ᱪᱮᱫᱟᱜ ᱵᱤᱴᱤ ᱱᱚᱝᱠᱟ ᱠᱟᱛᱷᱟᱢ ᱢᱮᱢᱮᱱ ᱠᱟᱱᱟ? ᱱᱚᱝᱠᱟᱱ ᱢᱤᱫᱴᱟᱝ ᱠᱚᱲᱟ ᱜᱤᱫᱽᱨᱟᱹᱧ ᱧᱟᱢ ᱟᱠᱟᱱᱟ ᱟᱨ ᱯᱳᱭᱞᱳ ᱱᱟᱣᱟ ᱯᱮᱲᱟ ᱰᱟᱦᱟᱨ ᱵᱟᱵᱚᱱ ᱟᱲᱟᱜ ᱟᱠᱚᱣᱟ? ᱩᱨᱟᱹᱞ, ᱦᱟᱛᱚᱢ, ᱚᱱᱟ ᱯᱟᱦᱴᱟ ᱫᱚ ᱵᱟᱝ, ᱟᱢ ᱮᱴᱟᱜ ᱯᱟᱦᱴᱟ ᱨᱮ ᱯᱮᱲᱟ ᱧᱮᱞ ᱠᱚᱢ᱾ ᱢᱚᱧᱡᱩᱨᱤ ᱫᱟᱹᱵᱤ ᱨᱮ ᱛᱤ ᱫᱚᱦᱚ ᱠᱟᱛᱮ ᱫᱩᱞᱟᱹᱲ ᱥᱟᱞᱟᱜ, ᱵᱩᱡᱽ ᱟᱠᱟᱫᱟᱹᱧ ᱵᱤᱴᱤ, ᱵᱩᱡᱽ ᱟᱠᱟᱫᱟᱹᱧ᱾ ᱦᱮᱸ, ᱪᱟᱸᱫᱚ ᱵᱚᱸᱜᱟ ᱟᱥᱤᱥ ᱛᱮ ᱚᱱᱟ ᱯᱟᱥᱴᱟ ᱟᱢ ᱵᱟᱝ ᱮᱢ ᱥᱚᱝᱥᱟᱨ ᱫᱟᱲᱮᱭᱟᱠᱟᱫ ᱛᱮ ᱵᱚᱛᱚᱨᱮᱢ ᱵᱩᱡᱽ ᱮᱫᱟ, ᱟᱨ ᱵᱟᱝ ᱥᱚᱝᱥᱟᱨ ᱫᱟᱲᱮᱭᱟᱜ ᱠᱟᱫ ᱦᱚᱯᱚᱱ ᱢᱟᱹᱭᱟᱜ ᱢᱚᱞᱚᱝ ᱨᱮᱦᱚᱸ ᱚᱱᱠᱟ ᱜᱮ ᱜᱷᱚᱴᱟᱜᱼᱟ, ᱪᱮᱫᱟᱜ ᱮᱢ ᱵᱷᱟᱵᱽᱱᱟᱜ ᱠᱟᱱᱟ? ᱩᱨᱟᱹᱞ ᱵᱟᱝ ᱦᱟᱛᱚᱢ ᱵᱟᱝ, ᱚᱱᱟ ᱫᱚ ᱵᱟᱝ, ᱪᱮᱫᱟᱜ ᱥᱮ, ᱪᱮᱫᱟᱜ ᱤᱧ ᱵᱟᱝ ᱤᱧ, ᱚᱱᱟ ᱫᱚ ᱚᱦᱚᱧ ᱢᱮᱱ ᱠᱮᱢᱟ᱾ ᱛᱚᱵᱮ ᱱᱤᱭᱟᱹ ᱫᱚ ᱵᱟᱰᱟᱭ ᱠᱟᱜ ᱢᱮ, ᱚᱱᱟ ᱟᱛᱳ ᱨᱮ ᱦᱚᱯᱚᱱ ᱢᱟᱹᱭ ᱜᱚᱝ ᱞᱮᱠᱷᱟᱱ ᱡᱟᱹᱱᱤᱡ ᱦᱚᱯᱚᱱ ᱢᱟᱹᱭ ᱥᱩᱠ ᱨᱮᱫᱚ ᱵᱟᱝ ᱮ ᱛᱟᱦᱮᱱᱟ᱾ ᱱᱚᱣᱟ ᱠᱷᱚᱱ ᱡᱟᱹᱥᱛᱤ ᱠᱟᱛᱷᱟ ᱫᱚ ᱟᱞᱚᱢ ᱠᱩᱞᱤᱧᱟ᱾ ᱢᱚᱧᱡᱩᱨᱤ ᱵᱤᱴᱤ, ᱪᱮᱫ ᱥᱴᱮᱡᱽ ᱧᱩᱛᱟᱹᱛ ᱮᱱᱟ, ᱛᱮᱦᱮᱧ ᱥᱮᱛᱟᱜ ᱨᱮᱱᱟᱜ ᱵᱟᱹᱲ ᱵᱟᱦᱟ ᱟᱜ ᱥᱮᱨᱮᱧ ᱡᱟᱦᱟᱸ ᱨᱟᱹᱲ, ᱚᱱᱟ ᱠᱤᱱᱛᱩ ᱛᱟᱠᱮᱨ ᱮᱱᱟ᱾ ᱤᱱᱟᱹ ᱯᱚᱨᱮ ᱯᱩᱱᱟᱜ ᱟᱠᱷᱲᱟ ᱨᱮ ᱪᱮᱫ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱯᱩᱱᱟᱜ ᱟᱠᱷᱲᱟ ᱨᱮᱫᱚ ᱦᱩᱭᱩᱜ ᱠᱟᱱᱟ ᱡᱮ ᱩᱨᱟᱹᱞ ᱛᱟᱹᱠᱤᱱᱟᱜ ᱚᱲᱟᱜ ᱨᱮ, ᱦᱮᱸ, ᱜᱩᱞᱟᱹᱪ ᱜᱩᱞᱟᱹᱪ ᱦᱚᱦᱚ ᱛᱮ ᱵᱚᱞᱚᱱᱟ, ᱠᱟᱨᱟᱢ ᱰᱟᱹᱨ ᱠᱟᱨᱟᱢ ᱰᱟᱹᱨ ᱩᱭᱩ ᱵᱟᱲᱟᱝ ᱠᱟᱛᱮ ᱦᱚᱯᱚᱱ ᱢᱟᱹᱭ, ᱮ ᱦᱚᱯᱚᱱ ᱢᱟᱹᱭ, ᱢᱟᱱᱟ ᱚᱠᱟᱭᱮᱱᱟ ᱠᱤᱱ? ᱵᱟᱦᱨᱮ ᱠᱷᱚᱱᱟᱜ ᱩᱨᱟᱹᱞᱟᱜ ᱟᱲᱟᱝ, ᱠᱟᱨᱟᱢ ᱰᱟᱹᱨ, ᱵᱟᱲᱜᱮ ᱨᱮ ᱢᱤᱱᱟᱹᱧᱟ, ᱥᱮᱱᱚᱜ ᱠᱟᱹᱱᱟᱹᱧ᱾ ᱩᱨᱟᱹᱞ ᱵᱚᱞᱚ ᱠᱟᱛᱮᱫ, ᱢᱟ ᱫᱩᱲᱩᱵ ᱢᱮ, ᱡᱷᱤᱸᱜᱟᱹ ᱱᱟᱹᱲᱤᱧ ᱡᱷᱟᱴᱟᱣᱟᱜ ᱠᱟᱱ ᱛᱟᱦᱮᱸᱫ, ᱪᱮᱫ ᱠᱷᱚᱵᱚᱨ? ᱵᱚᱛᱚᱨ ᱵᱚᱛᱚᱨᱮᱢ ᱦᱚᱦᱚ ᱜᱚᱞ ᱟᱠᱟᱫ ᱫᱚ? ᱜᱩᱞᱟᱹᱪ, ᱟᱠᱟᱥᱵᱟᱱᱤ ᱢᱮᱫᱽᱱᱤᱯᱩᱨ, ᱦᱮᱸ, ᱠᱷᱚᱵᱚᱨᱤᱧ ᱯᱟᱲᱦᱟᱣ ᱮᱫᱟ, ᱜᱩᱞᱟᱹᱪᱤ ᱥᱚᱨᱮᱱ᱾ ᱱᱚᱰᱮ ᱦᱚᱸ ᱠᱤᱱᱛᱩ ᱡᱟᱦᱟᱸ ᱫᱚ ᱜᱩᱞᱟᱹᱪᱤ ᱥᱚᱨᱮᱱᱟᱜ ᱡᱟᱦᱟᱸ ᱴᱟᱭᱴᱮᱞ ᱵᱚᱱ ᱧᱟᱢ ᱫᱟᱲᱮᱭᱟᱜ ᱠᱟᱱᱟ, ᱦᱮᱸ, ᱜᱩᱞᱟᱹᱪᱤ ᱥᱚᱨᱮᱱ ᱡᱟᱦᱟᱸ ᱴᱟᱭᱴᱮᱞ ᱠᱟᱱᱟ, ᱠᱤᱱᱛᱩ ᱚᱠᱚᱭᱟᱜ ᱴᱟᱭᱴᱮᱞ ᱦᱚᱸ ᱠᱤᱱᱛᱩ ᱱᱤᱛ ᱯᱚᱨᱡᱚᱱᱛᱚ ᱵᱟᱰᱟᱭ ᱵᱟᱝ ᱧᱟᱢ ᱟᱠᱟᱱᱟ, ᱡᱟᱦᱟᱸ ᱫᱚ ᱱᱚᱰᱮ ᱜᱩᱞᱟᱹᱪᱤ ᱥᱚᱨᱮᱱᱟᱜ ᱴᱟᱭᱴᱮᱞ ᱱᱚᱰᱮ ᱵᱚᱱ ᱧᱟᱢ ᱫᱟᱲᱮᱭᱟᱜ ᱠᱟᱱᱟ᱾ ᱩᱨᱟᱹᱞ, ᱟᱨᱦᱚᱸ ᱦᱚᱯᱚᱱ ᱢᱟᱹᱭ ᱫᱚ ᱪᱮᱫᱟᱜ? ᱜᱩᱞᱟᱹᱪᱤ, ᱟᱠᱟᱥᱵᱟᱱᱤ ᱦᱚᱸ ᱛᱷᱤᱨᱚᱜ ᱜᱮᱭᱟ, ᱟᱨ ᱱᱚᱣᱟ ᱠᱷᱚᱵᱚᱨ ᱫᱚ ᱫᱤᱥᱚᱢ ᱦᱚᱲ ᱟᱸᱡᱚᱢ ᱞᱮᱠᱟᱱᱟᱜ ᱫᱚ ᱵᱟᱝ ᱠᱟᱱᱟ᱾ ᱦᱚᱯᱚᱱ ᱢᱟᱹᱭ ᱚᱠᱟᱭᱮᱱᱟᱭ? ᱩᱨᱟᱹᱞ, ᱟᱨᱦᱚᱸ ᱦᱚᱯᱚᱱ ᱢᱟᱹᱭ ᱫᱚ ᱪᱮᱫᱟᱜ? ᱜᱩᱞᱟᱹᱪ, ᱚᱲᱟᱜ ᱨᱮ ᱵᱟᱹᱱᱩᱜ ᱜᱮᱭᱟ ᱛᱚ᱾ ᱩᱨᱟᱹᱞ, ᱵᱟᱝ, ᱟᱫᱚ ᱪᱮᱫᱟᱜ? ᱦᱮᱸ, ᱛᱚ ᱵᱟᱭ ᱞᱟᱹᱭ ᱦᱚᱫ ᱫᱟ, ᱢᱮᱱᱫᱚ ᱜᱩᱞᱟᱹᱪ ᱪᱮᱫ ᱠᱷᱚᱵᱚᱨᱮ ᱟᱹᱜᱩ ᱟᱠᱟᱫᱟ ᱢᱮᱱᱛᱮ ᱩᱨᱟᱹᱞ ᱴᱷᱮᱱ᱾ ᱜᱩᱞᱟᱹᱪ, ᱠᱟᱨᱟᱢ ᱰᱟᱹᱨ, ᱪᱮᱫ ᱦᱚᱸ ᱟᱞᱚᱢ ᱢᱚᱱᱮᱭᱟ, ᱱᱤᱛᱚᱜ ᱦᱚᱯᱚᱱ ᱢᱟᱹᱭ ᱵᱟᱹᱱᱩᱜ ᱜᱮᱭᱟ, ᱵᱟᱰᱟᱭ ᱠᱟᱛᱮ ᱜᱤᱧ ᱦᱮᱡ ᱮᱱᱟ᱾ ᱢᱤᱫᱴᱟᱝ ᱠᱟᱛᱷᱟᱧ ᱵᱟᱰᱟᱭ ᱦᱚᱪᱚ ᱢᱮ ᱠᱷᱟᱹᱛᱤᱨ ᱜᱤᱧ ᱦᱮᱡ ᱟᱠᱟᱱᱟ᱾ ᱩᱨᱟᱹᱞ, ᱪᱮᱫ ᱠᱟᱛᱷᱟ? ᱩᱨᱟᱹᱞ ᱫᱟ, ᱤᱧᱟᱹᱜ ᱠᱟᱛᱷᱟ ᱪᱩᱜᱽᱞᱤᱭᱟᱜ ᱠᱟᱛᱷᱟ ᱞᱮᱠᱟ ᱟᱸᱡᱚᱢᱚᱜᱼᱟ ᱟᱢ ᱢᱮᱱᱛᱤᱧ ᱢᱮᱛᱟᱢ ᱠᱟᱱᱟ᱾ ᱩᱨᱟᱹᱞ, ᱪᱮᱫ ᱠᱟᱛᱷᱟ? ᱜᱩᱞᱟᱹᱪ, ᱛᱟᱢᱵᱚᱲ ᱟᱡ ᱫᱟᱫᱟ ᱨᱟᱵᱚᱱᱟᱜ ᱱᱟᱹᱭᱦᱟᱨ ᱥᱮᱫ ᱠᱷᱚᱱ ᱢᱤᱫᱴᱟᱝ ᱠᱷᱚᱵᱚᱨ ᱦᱚᱭᱛᱚ ᱚᱴᱟᱝ ᱦᱮᱡ ᱟᱠᱟᱱᱟ᱾ ᱦᱮᱸᱥᱮ, ᱱᱚᱸᱰᱮ ᱫᱚ ᱟᱫᱚ ᱢᱤᱫᱴᱟᱝ ᱨᱟᱵᱚᱱᱟᱜ ᱠᱟᱛᱷᱟ ᱡᱟᱦᱟᱸ ᱵᱚᱱ ᱧᱟᱢ ᱫᱟᱲᱮᱭᱟᱜᱼᱟ᱾ ᱛᱟᱢᱵᱚᱲ ᱫᱚ ᱱᱤᱭᱟᱹ ᱢᱟᱲᱟᱝ ᱨᱮᱵᱚᱱ ᱵᱟᱰᱟᱭ ᱠᱟᱫᱮᱭᱟ, ᱛᱟᱢᱵᱚᱲ ᱟᱡ ᱫᱟᱫᱟ ᱨᱟᱵᱚᱱᱟᱜ ᱠᱟᱛᱷᱟ, ᱢᱤᱫᱴᱟᱝ ᱠᱚᱲᱟ ᱪᱩᱨᱤᱛᱟᱜ ᱠᱟᱛᱷᱟ ᱱᱚᱸᱰᱮ ᱠᱤᱱᱛᱩ ᱵᱟᱰᱟᱭ ᱧᱟᱢᱚᱜ ᱠᱟᱱᱟ, ᱦᱮᱸᱥᱮ, ᱡᱮ ᱱᱟᱹᱭᱦᱟᱹᱨ ᱥᱮᱫ ᱠᱷᱚᱱ ᱢᱤᱫᱴᱟᱝ ᱠᱷᱚᱵᱚᱨ ᱦᱮᱡ ᱟᱠᱟᱱᱟ᱾ ᱪᱮᱫ ᱠᱷᱚᱵᱚᱨ? ᱡᱟᱦᱟᱸ ᱫᱚ ᱚᱸᱰᱮ ᱪᱮᱫ ᱮ ᱞᱟᱹᱭᱮᱫ ᱠᱟᱱᱟ ᱡᱮ ᱜᱩᱞᱟᱹᱪ ᱦᱟᱱᱟ ᱟᱹᱰᱤ ᱛᱟᱵᱚᱲ ᱵᱟᱨᱥᱤᱧ ᱯᱮ ᱢᱟᱦᱟ ᱞᱟᱦᱟ ᱟᱡ ᱫᱟᱫᱟ ᱨᱮᱱ ᱮᱨᱮᱞ ᱛᱮᱫ ᱠᱩᱲᱤ ᱤᱫᱤ ᱠᱟᱛᱮᱫ ᱠᱚ ᱥᱟᱵ ᱫᱩᱲᱩᱵ ᱞᱮᱫᱮᱭᱟ᱾ ᱦᱮᱸ, ᱵᱟᱝᱢᱟ ᱩᱨᱟᱹᱞ ᱥᱟᱹᱨᱤ ᱜᱮ ᱠᱤ ᱦᱚᱯᱚᱱ ᱢᱟᱹᱭ ᱫᱚ ᱛᱟᱵᱚᱲ ᱥᱟᱶᱮ ᱨᱚᱲ ᱞᱟᱸᱫᱟᱭᱮᱫᱟ? ᱜᱩᱞᱟᱹᱪ, ᱥᱟᱱᱟᱢ ᱠᱟᱛᱷᱟ ᱵᱟᱰᱟᱭ ᱠᱟᱛᱮ ᱦᱚᱸ ᱠᱤ ᱟᱢᱟᱜ ᱯᱟᱹᱛᱭᱟᱹᱣ ᱵᱟᱝ ᱦᱩᱭᱩᱜ ᱠᱟᱱᱟ? ᱠᱟᱨᱟᱢ ᱰᱟᱹᱨ, ᱱᱤᱛ ᱦᱚᱸ ᱚᱠᱛᱚ ᱢᱮᱱᱟᱜᱼᱟ ᱦᱚᱯᱚᱱ ᱢᱟᱹᱭ ᱵᱟᱠᱛᱚ ᱨᱮᱱᱟᱜ, ᱵᱟᱝᱠᱷᱟᱱ, ᱦᱮᱸᱥᱮ᱾ ᱩᱨᱟᱹᱞ, ᱦᱚᱯᱚᱱ ᱢᱟᱹᱭ ᱢᱤᱫ ᱫᱤᱱ ᱪᱷᱚᱲᱮ ᱪᱷᱚᱲᱮᱧ ᱠᱩᱞᱤ ᱞᱮᱫᱮ ᱛᱟᱦᱮᱸ, ᱮᱲᱮ ᱠᱟᱛᱷᱟ ᱢᱮᱱ ᱠᱟᱛᱮᱭ ᱚᱴᱟᱝ ᱟᱠᱟᱫᱟ᱾ ᱜᱩᱞᱟᱹᱪ, ᱠᱟᱨᱟᱢ ᱰᱟᱹᱨ, ᱮᱲᱮ ᱫᱚ ᱵᱟᱝ, ᱮᱠᱟᱞ ᱥᱟᱹᱨᱤ᱾ ᱱᱤᱛᱚᱜ ᱫᱚ ᱥᱟᱱᱟᱢ ᱦᱚᱲ ᱜᱮᱠᱚ ᱵᱟᱰᱟᱭᱟ ᱩᱱᱠᱤᱱᱟᱜ ᱥᱟᱹᱜᱟᱹᱭ ᱨᱮᱱᱟᱜ ᱠᱟᱛᱷᱟ᱾ ᱛᱟᱵᱚᱲ ᱫᱚ ᱵᱷᱟᱜᱮ ᱜᱤᱫᱽᱨᱟᱹ ᱫᱚᱭ ᱵᱟᱝ ᱠᱟᱱᱟ᱾ ᱦᱚᱯᱚᱱ ᱢᱟᱹᱭᱟᱜ ᱵᱟᱪᱚᱠ ᱵᱟᱭ ᱟᱸᱡᱚᱢ ᱞᱮᱠᱷᱟᱱ ᱧᱮᱞᱟᱢ ᱢᱤᱫ ᱫᱤᱱ ᱢᱮᱫ ᱫᱟᱜ ᱡᱚᱨᱚᱜ ᱦᱩᱭᱩᱜ ᱛᱟᱭᱟ᱾ ᱵᱟᱰᱟᱭ ᱜᱮᱭᱟᱢ, ᱱᱤᱭᱟᱹ ᱵᱚᱭᱚᱥ ᱫᱚ ᱠᱩᱲᱤ ᱜᱤᱫᱽᱨᱟᱹ ᱴᱷᱮᱱ ᱫᱚᱢᱮ ᱜᱮ ᱵᱟᱹᱲᱤᱡᱚᱜᱼᱟ, ᱵᱩᱜᱤ ᱵᱟᱹᱲᱤᱡ ᱵᱷᱟᱵᱽᱱᱟ ᱞᱟᱦᱟ ᱨᱮᱜᱮ, ᱦᱮᱸᱥᱮ᱾ ᱩᱨᱟᱹᱞ, ᱵᱟᱝᱟ ᱠᱟᱨᱟᱢ ᱰᱟᱹᱨ, ᱦᱚᱯᱚᱱ ᱢᱟᱹᱭᱟᱜ ᱫᱚ ᱪᱮᱫ ᱦᱚᱸ ᱵᱟᱝ ᱦᱩᱭᱩᱜᱼᱟ, ᱤᱧᱤᱧ ᱢᱮᱛᱟᱭ ᱠᱷᱟᱱᱮ ᱟᱸᱡᱚᱢ ᱜᱮᱭᱟ᱾ ᱜᱩᱞᱟᱹᱪ, ᱮᱸᱰᱮᱠᱷᱟᱱ ᱛᱚ ᱱᱟᱯᱟᱭ, ᱛᱚᱵᱮ ᱢᱟ ᱦᱳᱭ᱾ ᱩᱰᱩᱠ ᱮᱱᱟᱭ᱾ ᱩᱨᱟᱹᱞ ᱵᱷᱟᱵᱽᱱᱟᱜᱼᱟᱭ᱾ ᱩᱨᱟᱹᱞ, ᱦᱚᱯᱚᱱ ᱢᱟᱹᱭ ᱠᱤ ᱮᱲᱮ ᱠᱟᱛᱷᱟ ᱢᱮᱱ ᱟᱠᱟᱫᱟ? ᱞᱟᱡᱟᱣ ᱞᱟᱡᱟᱣ ᱛᱮ ᱡᱟᱹᱱᱤᱡ ᱮᱲᱮ ᱠᱟᱛᱷᱟᱭ ᱢᱮᱱ ᱟᱠᱟᱫᱟ, ᱟᱨ ᱢᱟᱱᱟ ᱞᱮᱠᱷᱟᱱᱤᱧ ᱤᱧ ᱠᱟᱛᱷᱟ ᱫᱚᱭ ᱵᱟᱛᱟᱣ ᱜᱮᱭᱟ᱾ ᱵᱷᱟᱵᱽᱱᱟᱭᱤᱡ ᱞᱮᱠᱟᱭ ᱟᱹᱪᱩᱨ ᱵᱟᱲᱟᱭᱟ᱾ ᱚᱱᱟ ᱚᱠᱛᱚ ᱨᱮ ᱩᱯᱟᱹᱞ ᱢᱩ ᱨᱟᱦᱟ ᱛᱮ ᱥᱮᱨᱮᱧ ᱥᱮᱨᱮᱧ ᱛᱮᱭ ᱵᱚᱞᱚᱱᱟ᱾ ᱩᱨᱟᱹᱞ ᱥᱮᱫ ᱠᱚᱭᱚᱜ ᱠᱟᱛᱮ ᱨᱚᱲᱟᱭ᱾ ᱩᱯᱟᱹᱞ, ᱫᱤᱫᱤ, ᱵᱟᱰᱟᱭᱟᱢ, ᱫᱚᱞᱢᱟ ᱠᱷᱚᱱ ᱢᱤᱫ ᱯᱟᱞᱦᱟᱛᱤ ᱠᱚ ᱟᱬᱜᱚ ᱟᱠᱟᱱᱟ ᱟᱵᱚ ᱥᱮᱫ, ᱟᱞᱚ ᱠᱚ ᱦᱤᱡᱩᱜ ᱢᱟ᱾ ᱩᱨᱟᱹᱞ ᱥᱮᱫ ᱢᱤᱫ ᱜᱷᱟᱹᱲᱤᱡ ᱛᱟᱭᱚᱢ, ᱪᱮᱫ ᱵᱮᱯᱟᱨ ᱫᱤᱫᱤ, ᱠᱷᱤᱯᱤᱡ ᱞᱮᱠᱟ ᱦᱟᱱᱟ ᱫᱷᱟᱨᱮ ᱱᱚᱣᱟ ᱫᱷᱟᱨᱮᱢ ᱛᱟᱲᱟᱢ ᱵᱟᱲᱟᱭᱮᱫᱟ? ᱩᱨᱟᱹᱞ, ᱦᱚᱯᱚᱱ ᱢᱟᱹᱭ ᱥᱟᱵ ᱢᱮ᱾ ᱥᱟᱹᱨᱤ ᱥᱟᱹᱨᱤᱜᱤᱧ ᱠᱷᱤᱯᱤᱭᱮᱱᱟ᱾ ᱩᱱᱫᱚ ᱪᱮᱫ ᱮᱢ ᱪᱤᱠᱟᱹᱭᱟ? ᱩᱯᱟᱹᱞ ᱫᱟᱹᱵᱤ ᱨᱮ ᱛᱤ ᱫᱚᱦᱚ ᱠᱟᱛᱮ, ᱤᱧ ᱫᱤᱫᱤ ᱪᱮᱫᱟᱜ ᱮ ᱠᱷᱤᱯᱤᱜᱼᱟ? ᱥᱟᱵ ᱢᱮᱥᱮ, ᱤᱧ ᱫᱚᱧ ᱠᱷᱤᱯᱤᱭᱮᱱᱟ᱾ ᱩᱯᱟᱹᱞ, ᱛᱟᱭᱚᱢ ᱛᱟᱭᱚᱢ ᱛᱮᱧ ᱞᱟᱜᱟ ᱠᱟᱢᱟ᱾ ᱟᱞᱟᱝ ᱟᱜ ᱵᱚᱭᱦᱟ ᱫᱩᱞᱟᱹᱲ ᱛᱤᱥ ᱦᱚᱸ ᱵᱟᱝ ᱛᱚᱯᱟᱜᱚᱜᱼᱟ᱾ ᱠᱷᱤᱯᱤᱜ ᱨᱮᱦᱚᱸᱢ ᱛᱚ ᱤᱧ ᱫᱚ ᱫᱤᱫᱤ ᱜᱮ ᱠᱟᱱᱟᱢ, ᱤᱧ ᱫᱤᱫᱤ ᱜᱮ ᱠᱟᱱᱟᱢ᱾ ᱩᱨᱟᱹᱞ, ᱵᱟᱲᱟᱭᱟᱹᱧ ᱟᱢ ᱫᱚ ᱱᱚᱣᱟ ᱠᱟᱛᱷᱟ ᱜᱮᱢ ᱢᱮᱱᱟ᱾ ᱦᱩᱰᱤᱧ ᱠᱷᱚᱱᱤᱧ ᱦᱟᱨᱠᱮᱛ ᱢᱮᱭᱟ᱾ ᱱᱚᱣᱟ ᱟᱜ ᱠᱟᱛᱷᱟ ᱠᱚ ᱤᱧ ᱫᱚ ᱵᱟᱹᱧ ᱵᱩᱡᱽ ᱛᱮ᱾ ᱦᱚᱯᱚᱱ ᱢᱟᱹᱭ, ᱢᱤᱫᱴᱟᱝ ᱠᱟᱛᱷᱟ ᱠᱩᱞᱤ ᱢᱮᱭᱟ᱾ ᱩᱯᱟᱹᱞ, ᱚ᱾ ᱩᱱᱤ ᱡᱷᱟᱞᱠᱤ ᱠᱟᱛᱮᱢ ᱜᱩᱞᱟᱹᱪ ᱡᱟᱦᱟᱱᱟᱜ ᱮ ᱯᱚᱨᱦᱟᱣ ᱟᱠᱟᱫ ᱢᱮᱭᱟ ᱵᱟᱝ? ᱩᱨᱟᱹᱞ, ᱦᱚᱯᱚᱱ ᱢᱟᱹᱭ, ᱜᱩᱞᱟᱹᱪ ᱫᱚ ᱤᱧᱨᱮᱱ ᱜᱟᱛᱮ ᱠᱩᱲᱤ ᱚᱱᱠᱟ ᱫᱚ ᱵᱟᱠᱚ ᱢᱮᱱᱟ᱾ ᱟᱸᱡᱚᱢ ᱢᱮ, ᱛᱟᱵᱚᱲ ᱫᱚ ᱵᱷᱟᱜᱮ ᱜᱤᱫᱽᱨᱟᱹ ᱫᱚᱭ ᱵᱟᱝ ᱠᱟᱱᱟ᱾ ᱥᱟᱹᱨᱤ ᱥᱟᱹᱨᱤ ᱜᱮ ᱡᱩᱫᱤ ᱩᱱᱤ ᱥᱟᱶ ᱟᱢᱟᱜ ᱡᱟᱦᱟᱱᱟᱜ ᱥᱟᱹᱜᱟᱹᱭ ᱛᱮᱭᱟᱨ ᱟᱠᱟᱱ ᱠᱷᱟᱱ, ᱩᱱᱤ ᱠᱷᱚᱱ ᱥᱟᱺᱜᱤᱧ ᱨᱮ ᱛᱟᱦᱮᱱ ᱢᱮ᱾ ᱩᱯᱟᱹᱞ, ᱡᱷᱚᱛᱚ ᱮᱲᱮ ᱠᱟᱛᱷᱟ, ᱛᱟᱵᱚᱲ ᱫᱟ ᱫᱚ ᱵᱷᱟᱜᱮ ᱜᱤᱫᱽᱨᱟᱹ ᱠᱟᱱᱟᱭ, ᱡᱷᱚᱛᱚᱣᱟᱜ ᱵᱩᱡᱽ ᱠᱟᱛᱮ ᱜᱮ᱾ ᱩᱨᱟᱹᱞ, ᱦᱚᱯᱚᱱ ᱢᱟᱹᱭ, ᱪᱮᱫ ᱮᱢ ᱢᱮᱱ ᱮᱫᱟ? ᱧᱮᱞ ᱢᱮ ᱫᱤᱫᱤ, ᱤᱧ ᱫᱩᱧ ᱦᱟᱨᱟ ᱟᱠᱟᱱᱟ, ᱟᱢᱟᱜ ᱥᱟᱱᱟᱢ ᱠᱟᱛᱷᱟᱧ ᱟᱸᱡᱚᱢᱟ, ᱚᱱᱟ ᱫᱚ ᱪᱟᱜ ᱮᱢ ᱢᱚᱱᱮᱭᱮᱫᱟ? ᱤᱧᱟᱹᱜ ᱵᱩᱜᱤ ᱵᱟᱹᱲᱤᱡ ᱵᱷᱟᱵᱽᱱᱟ ᱫᱚ ᱱᱤᱛ ᱡᱟᱹᱱᱤᱡ ᱤᱧ ᱜᱤᱧ ᱵᱷᱟᱵᱽᱱᱟ ᱫᱟᱲᱮᱭᱟᱜᱼᱟ᱾ ᱩᱨᱟᱹᱞ, ᱦᱚᱯᱚᱱ ᱢᱟᱹᱭ, ᱵᱩᱡᱷᱟᱹᱣ ᱨᱮᱱᱟᱜ ᱨᱤᱠᱟᱹᱭ ᱢᱮ, ᱟᱢᱟᱜ ᱵᱩᱜᱤ ᱞᱟᱹᱜᱤᱫ ᱱᱚᱣᱟ ᱠᱟᱛᱷᱟ ᱫᱚᱧ ᱢᱮᱛᱟᱢ ᱠᱟᱱᱟ᱾ ᱩᱯᱟᱹᱞ, ᱵᱟᱝ, ᱟᱢ ᱫᱚ ᱤᱧᱟᱹᱜ ᱵᱩᱜᱤ ᱞᱟᱹᱜᱤᱫ ᱫᱚ ᱵᱟᱢ ᱢᱤᱛᱟᱹᱧ ᱠᱟᱱᱟ᱾ ᱡᱤᱭᱚᱱ ᱨᱮ ᱥᱩᱠ ᱵᱟᱢ ᱧᱟᱢ ᱟᱠᱟᱫ ᱠᱷᱟᱹᱛᱤᱨ ᱤᱧᱟᱹᱜ ᱫᱩᱠ ᱨᱮᱱᱟᱜ ᱠᱟᱛᱷᱟ ᱠᱚ ᱛᱤᱥ ᱦᱚᱸ ᱵᱟᱢ ᱥᱟᱦᱟᱣ ᱫᱟᱲᱮᱭᱟᱜ ᱜᱮᱭᱟ᱾ ᱚᱱᱟ ᱛᱮᱜᱮ᱾ ᱩᱨᱟᱹᱞ, ᱵᱟᱝ ᱦᱚᱯᱚᱱ ᱢᱟᱹᱭ, ᱵᱟᱝ᱾ ᱩᱯᱟᱹᱞ, ᱱᱚᱣᱟ ᱜᱮ ᱥᱟᱹᱨᱤ, ᱢᱮᱱ ᱛᱚᱨᱟ ᱩᱰᱩᱠ ᱮᱱᱟᱭ᱾ ᱦᱚᱯᱚᱱ ᱢᱟᱹᱭ, ᱟᱸᱡᱚᱢ ᱢᱮ, ᱨᱟᱜ ᱟᱸᱡᱚᱢ ᱞᱮᱢ, ᱨᱟᱜ ᱮᱫᱟᱭ᱾ ᱦᱚᱯᱚᱱ ᱢᱟᱹᱭ, ᱛᱤᱨᱭᱳ ᱵᱟᱱᱟᱢ ᱨᱟᱹᱲ ᱟᱸᱡᱚᱲᱚᱜᱼᱟ ᱛᱮᱦᱮᱧ ᱥᱮᱛᱟᱜ ᱨᱮᱱᱟᱜ ᱵᱟᱹᱲ ᱵᱟᱦᱟ ᱟᱹᱣᱨᱤ ᱛᱮᱜᱮ ᱢᱩᱞᱩᱡ ᱮᱱ ᱫᱚ᱾ ᱤᱱᱟᱹ ᱯᱚᱨᱮ ᱡᱟᱦᱟᱸ ᱫᱚ ᱢᱩᱪᱟᱹᱫ ᱦᱟᱹᱴᱤᱧ, ᱡᱟᱦᱟᱸ ᱫᱚ ᱢᱚᱬᱮ ᱛᱷᱚᱠ, ᱱᱚᱰᱮ ᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ ᱪᱮᱫ ᱮ ᱞᱟᱹᱭᱮᱫ ᱠᱟᱱᱟ ᱡᱮ ᱵᱤᱨ ᱫᱷᱟᱨᱮ ᱨᱮ ᱵᱚᱦᱚᱜ ᱪᱟᱯᱚ ᱠᱟᱛᱮ ᱩᱯᱟᱹᱞ ᱫᱩᱲᱩᱵ ᱟᱠᱟᱱᱟᱭ, ᱨᱩᱣᱟᱹ ᱩᱭᱩᱝ ᱩᱭᱩᱝ ᱛᱮᱭ ᱵᱚᱞᱚᱱᱟ᱾ ᱨᱩᱯᱟᱹ ᱵᱟᱹᱭ ᱵᱟᱹᱭ ᱦᱮᱡ ᱠᱟᱛᱮ ᱩᱯᱟᱹᱞ ᱦᱟᱹᱲᱩᱵᱮᱭᱟᱭ᱾ ᱩᱯᱟᱹᱞ ᱪᱮᱫ ᱦᱚᱸ ᱵᱟᱭ ᱨᱚᱲᱟ᱾ ᱨᱩᱯᱟᱹ ᱨᱟᱦᱟ ᱟᱲᱟᱜ ᱠᱟᱛᱮ ᱥᱮᱨᱮᱧᱟ, ᱫᱷᱤᱨᱤ ᱫᱩᱲᱩᱵ ᱠᱟᱛᱮ, ᱫᱷᱤᱨᱤ ᱫᱩᱲᱩᱵ ᱠᱟᱛᱮ᱾ ᱡᱚᱦᱟᱨ ᱪᱟᱯᱚ ᱠᱟᱛᱮ ᱤᱧᱟᱹᱜ ᱵᱷᱟᱵᱽᱱᱟᱜ ᱠᱟᱱᱟ ᱟᱢᱟᱝ ᱠᱟᱛᱷᱟ, ᱤᱧᱤᱧ ᱵᱷᱟᱵᱽᱱᱟᱜ ᱠᱟᱱᱟ ᱟᱢᱟᱝ ᱠᱟᱛᱷᱟ᱾ ᱛᱟᱨᱯᱚᱨ ᱚᱸᱰᱮ ᱪᱮᱫ ᱞᱮᱫᱟ ᱨᱩᱯᱟᱹ, ᱦᱟ ᱦᱟ, ᱴᱷᱤᱠ ᱥᱟᱹᱨᱤ ᱠᱟᱛᱷᱟᱧ ᱢᱮᱱ ᱟᱠᱟᱫᱟ ᱵᱟᱝ ᱥᱮ ᱢᱩᱨᱩᱫ ᱵᱟᱦᱟ? ᱩᱯᱟᱹᱞ, ᱚᱠᱚᱭ ᱵᱟᱰᱟᱭ? ᱨᱩᱯᱟᱹ ᱞᱮᱫᱟᱭ, ᱚᱠᱚᱭ ᱵᱟᱰᱟᱭ ᱫᱚ ᱪᱮᱫᱟᱜ? ᱱᱚᱣᱟ ᱜᱮ ᱥᱟᱹᱨᱤ᱾ ᱟᱨ ᱡᱟᱦᱟᱸᱭᱟᱜ ᱠᱟᱛᱷᱟᱢ ᱵᱷᱟᱵᱽᱱᱟᱜ ᱠᱟᱱᱟ, ᱩᱱ ᱦᱚᱸ ᱟᱢᱟᱜ ᱠᱟᱛᱷᱟ, ᱟᱢᱟᱜ ᱟᱧᱪᱟᱨ ᱫᱩᱞᱟᱹᱲ ᱨᱮ ᱯᱟᱹᱥᱤ ᱠᱟᱛᱮᱭ ᱠᱟᱞᱟ ᱠᱚᱝᱠᱟ ᱩᱛᱟᱹᱨ ᱟᱠᱟᱱᱟ᱾ ᱦᱮᱸᱥᱮ, ᱱᱚᱰᱮ ᱡᱟᱦᱟᱸ ᱢᱤᱫᱴᱟᱝ ᱪᱩᱨᱤᱛ ᱵᱚᱱ ᱧᱟᱢᱮᱫ ᱠᱟᱱᱟ ᱡᱮ ᱨᱩᱯᱟᱹᱣᱟᱜ, ᱮᱵᱚᱝ ᱱᱚᱰᱮ ᱨᱩᱯᱟᱹᱣᱟᱜ ᱠᱟᱛᱷᱟ ᱞᱮᱠᱟ ᱛᱮᱜᱮ ᱱᱚᱰᱮ ᱫᱚ ᱠᱤᱱᱛᱩ ᱩᱯᱟᱹᱞ ᱫᱚᱭ ᱪᱤᱠᱟᱹ ᱟᱠᱟᱱᱟ, ᱥᱮ ᱩᱱᱤᱭᱟᱜ ᱠᱟᱛᱷᱟ ᱛᱮᱜᱮ ᱰᱟᱨᱦᱟᱣ ᱟᱠᱟᱱᱟᱭ, ᱥᱮ ᱩᱱᱤᱭᱟᱜ ᱩᱫᱩᱜ ᱰᱟᱦᱟᱨ ᱛᱮᱜᱮᱭ ᱛᱟᱲᱟᱢ ᱟᱠᱟᱫᱟᱭ᱾ ᱛᱟᱨᱯᱚᱨᱮ ᱚᱱᱟ ᱱᱚᱰᱮ ᱛᱚᱠᱷᱚᱱ ᱪᱮᱫ ᱠᱤᱱ ᱜᱟᱯᱟᱞᱢᱟᱨᱟᱣᱮᱫ ᱠᱟᱱᱟ? ᱢᱮᱱᱠᱷᱟᱱ ᱩᱱᱤ ᱫᱚ ᱵᱟᱝ ᱵᱷᱟᱜᱮ ᱦᱚᱲ ᱫᱚᱭ ᱵᱟᱝ ᱠᱟᱱᱟ᱾ ᱩᱯᱟᱹᱞ, ᱩᱱᱤ ᱫᱚ ᱵᱟᱝᱢᱟ ᱵᱷᱟᱜᱮ ᱦᱚᱲ ᱫᱚᱭ ᱵᱟᱝ ᱠᱟᱱᱟ᱾ ᱚᱱᱟ ᱛᱮᱜᱮ ᱫᱤᱫᱤᱭᱟᱜ ᱨᱟᱹᱡᱤ ᱵᱟᱹᱱᱩᱜᱼᱟ ᱵᱟᱝ? ᱟᱨ ᱟᱪᱪᱷᱟ, ᱢᱩᱲᱩᱫ ᱵᱟᱦᱟ, ᱟᱢ ᱫᱤᱫᱤ ᱩᱱᱤᱭᱟᱜ ᱠᱟᱛᱷᱟ ᱫᱚ ᱪᱮᱫ ᱮ ᱵᱟᱰᱟᱭᱟ? ᱤᱧ ᱫᱚ ᱟᱢᱨᱮᱱ ᱜᱟᱛᱮ ᱠᱩᱲᱤ, ᱟᱢᱟᱜ ᱵᱩᱜᱤ ᱞᱟᱹᱜᱤᱫ ᱜᱤᱧ ᱢᱮᱛᱟᱢ ᱠᱟᱱᱟ᱾ ᱟᱢᱟᱜ ᱵᱚᱛᱚᱨ ᱨᱮᱱᱟᱜ ᱪᱮᱫ ᱦᱚᱸ ᱵᱟᱹᱱᱩᱜᱼᱟ᱾ ᱟᱨ ᱤᱧ ᱢᱮᱛᱟᱢ ᱛᱚ, ᱟᱢᱟᱜ ᱵᱚᱛᱚᱨ ᱪᱮᱫ? ᱩᱯᱟᱹᱞ, ᱢᱮᱱᱠᱷᱟᱱ ᱛᱤᱸᱜᱩ ᱠᱟᱛᱮ, ᱨᱩᱯᱟᱹ, ᱤᱧ ᱫᱩᱧ ᱵᱩᱡᱽ ᱟᱠᱟᱫᱟ ᱟᱢ ᱫᱤᱫᱤ ᱪᱮᱫᱟᱜ ᱮ ᱨᱟᱹᱜᱤᱜ ᱠᱟᱱᱟ᱾ ᱪᱮᱫᱟᱜ? ᱟᱹᱵᱤᱱ ᱫᱚ ᱵᱷᱟᱭ ᱵᱚᱭᱦᱟ ᱠᱩᱲᱤ, ᱟᱹᱵᱤᱱ ᱛᱟᱞᱟᱨᱮ ᱵᱚᱦᱚᱜ ᱵᱟᱝ ᱛᱟᱵ ᱜᱮ ᱵᱩᱜᱤᱭᱟ᱾ ᱛᱚᱵᱮ ᱜᱟᱛᱮ ᱠᱩᱲᱤ ᱠᱟᱱᱟᱢ ᱠᱷᱟᱹᱛᱤᱨ᱾ ᱩᱯᱟᱹᱞ, ᱦᱮᱸ, ᱢᱟ ᱞᱟᱹᱭ ᱢᱮ᱾ ᱨᱩᱯᱟᱹ, ᱤᱧ ᱫᱩᱧ ᱵᱩᱡᱽ ᱟᱠᱟᱫᱟ ᱛᱟᱵᱚᱲ ᱥᱟᱶ ᱵᱟᱯᱞᱟ ᱨᱮ ᱟᱢ ᱫᱤᱫᱤᱭᱟᱜ ᱵᱮᱨᱟᱹᱡᱤ ᱫᱚ ᱪᱮᱫᱟᱜ? ᱪᱮᱫᱟᱜ? ᱨᱩᱯᱟᱹᱞ ᱫᱟ, ᱤᱧᱟᱹᱜ ᱟᱹᱭ ᱩᱢᱟᱹᱱ ᱟᱢ ᱫᱤᱫᱤ ᱟᱫᱚ ᱚᱠᱟ ᱨᱮᱦᱚᱸ ᱵᱟᱭ ᱡᱟᱶᱟᱭ ᱫᱟᱲᱮᱭᱟᱜᱼᱟ, ᱪᱮᱫᱟᱜ ᱥᱮ ᱡᱟᱶᱟᱭ ᱨᱮᱱᱟᱜ ᱵᱚᱭᱚᱥ ᱫᱚ ᱯᱟᱨᱚᱢ ᱟᱠᱟᱱ ᱛᱟᱭᱟ᱾ ᱟᱹᱵᱤᱱᱟᱜ ᱠᱤᱪᱷᱩ ᱡᱚᱢᱤ ᱡᱟᱭᱜᱟ ᱢᱮᱱᱟᱜᱼᱟ, ᱚᱱᱟᱛᱮ ᱟᱜ ᱥᱩᱨ ᱨᱮ ᱟᱢᱟᱜ ᱵᱟᱯᱞᱟ ᱦᱩᱭ ᱞᱮᱱᱠᱷᱟᱱ ᱚᱱᱟ ᱡᱚᱢᱤ ᱡᱟᱭᱜᱟ ᱪᱮᱛᱟᱱ ᱟᱢᱟᱜ ᱫᱟᱹᱵᱤ ᱛᱟᱦᱮᱸ ᱫᱟᱲᱮᱭᱟᱜᱼᱟ᱾ ᱚᱱᱟ ᱦᱚᱛᱮᱡ ᱛᱮ ᱟᱢ ᱫᱤᱫᱤ ᱠᱷᱚᱡᱚᱜ ᱠᱟᱱᱟᱭ ᱥᱩᱨ ᱨᱮ ᱟᱢᱟᱜ ᱵᱟᱯᱞᱟ ᱟᱞᱚ ᱦᱩᱭᱩᱜ ᱢᱟ᱾ ᱩᱯᱟᱹᱞ, ᱴᱷᱤᱠᱮᱢ ᱢᱮᱱ ᱟᱠᱟᱫᱟ ᱨᱩᱯᱟᱹ᱾ ᱟᱨ ᱢᱤᱫᱴᱟᱝ ᱠᱟᱛᱷᱟ ᱵᱟᱰᱟᱭ ᱠᱟᱜ ᱢᱮ, ᱟᱢ ᱟᱭᱳ ᱵᱟᱵᱟ ᱟᱢ ᱫᱤᱫᱤ ᱠᱤᱱ ᱜᱚᱝ ᱦᱚᱴᱚ ᱟᱠᱟᱫᱮᱭᱟ, ᱢᱮᱱᱠᱷᱟᱱ ᱟᱢᱟᱜ ᱫᱚ ᱵᱟᱯᱞᱟ ᱜᱮ ᱟᱹᱣᱨᱤ ᱦᱩᱭᱩᱜᱼᱟ ᱛᱟᱢᱟ᱾ ᱚᱱᱟᱛᱮ ᱡᱟᱦᱟᱸ ᱡᱚᱢᱤ ᱡᱟᱭᱜᱟ ᱢᱮᱱᱟᱜᱼᱟ, ᱚᱱᱟ ᱫᱚ ᱟᱢᱟᱜ ᱜᱮ, ᱩᱱᱤᱭᱟᱜ ᱡᱟᱦᱟᱱ ᱦᱚᱠ ᱵᱟᱹᱱᱩᱜ ᱛᱟᱭᱟ᱾ ᱦᱮᱸ ᱥᱮ? ᱩᱯᱟᱹᱞ ᱞᱟᱹᱭᱫᱟᱭ, ᱟᱢᱟᱜ ᱠᱟᱛᱷᱟ ᱜᱮ ᱡᱟᱹᱱᱤᱡ ᱥᱟᱹᱨᱤᱭᱟ ᱨᱩᱯᱟᱹ᱾ ᱡᱤᱣᱤ ᱫᱚ ᱟᱢᱟᱜ ᱟᱯᱟᱵᱟᱨᱮ ᱡᱚᱠᱷᱚᱱ ᱵᱟᱹᱱᱩᱜ ᱠᱚᱣᱟ, ᱩᱱᱫᱚ ᱪᱮᱫᱟᱜ ᱩᱱᱤᱭᱟᱜ ᱦᱤᱭᱟᱹ ᱡᱟᱹᱨᱤ ᱫᱚ ᱵᱟᱛᱟᱣ ᱦᱩᱭᱩᱜ ᱛᱟᱢᱟ? ᱤᱧ ᱢᱤᱱᱟᱹᱧᱟ ᱡᱚᱠᱷᱚᱱ, ᱩᱱᱫᱚ ᱟᱢᱟᱜ ᱵᱚᱛᱚᱨ ᱵᱟᱹᱱᱩᱜᱼᱟ᱾ ᱢᱚᱱᱮ ᱠᱮᱴᱮᱡ ᱛᱟᱢ, ᱤᱧ ᱞᱮᱠᱟ ᱥᱮᱨᱮᱧ ᱚᱬᱦᱮᱭᱟᱭ᱾ ᱟᱢ ᱫᱚ ᱢᱟᱹᱫᱟᱹᱲᱤᱭᱟᱹ, ᱤᱧ ᱫᱚ ᱱᱟᱪᱚᱱᱤᱭᱟᱹ, ᱥᱤᱸᱜᱟᱹᱲ ᱟᱠᱷᱱᱟ ᱫᱚ ᱵᱟᱞᱟᱝ ᱵᱟᱹᱜᱤᱭᱟ᱾ ᱛᱤᱨᱭᱳ ᱚᱨᱚᱝ ᱢᱮ ᱵᱩᱨᱩ ᱛᱟᱨᱠᱚᱜᱼᱟ, ᱡᱤᱭᱟᱹᱲ ᱡᱷᱟᱨᱱᱟ ᱫᱟᱜ ᱫᱚ ᱞᱤᱸᱜᱤ ᱟᱬᱜᱚᱱᱟ᱾ ᱵᱟᱱᱟ ᱦᱚᱲ ᱠᱤᱱ ᱞᱟᱸᱫᱟᱭᱟ, ᱥᱴᱮᱡᱽ ᱧᱩᱛᱟᱹᱛ ᱮᱱᱟ᱾ ᱩᱨᱟᱹᱞ ᱫᱩᱲᱩᱵ ᱠᱟᱛᱮᱭ ᱵᱷᱟᱵᱽᱱᱟᱜ ᱠᱟᱱᱟ᱾ ᱚᱱᱟ ᱚᱠᱛᱚ ᱯᱳᱭᱞᱳ ᱩᱯᱟᱹᱞᱮ ᱵᱚᱞᱚᱱᱟ᱾ ᱩᱨᱟᱹᱞ ᱥᱮᱫ ᱠᱚᱭᱚᱜ ᱛᱚᱨᱟ ᱩᱯᱟᱹᱞ ᱚᱰᱚᱠᱚᱜᱼᱟ ᱨᱤᱠᱟᱹᱭᱟ᱾ ᱛᱤᱸᱜᱩᱱᱟᱭ, ᱦᱚᱦᱚᱣᱟᱭᱟᱭ, "ᱩᱨᱟᱹᱞ ᱦᱚᱯᱚᱱ ᱢᱟᱹᱭ, ᱛᱤᱸᱜᱩ ᱞᱮᱱ ᱢᱮ᱾ ᱢᱟ ᱞᱟᱹᱭ ᱢᱮ, ᱪᱮᱫ ᱮᱢ ᱞᱟᱹᱭ ᱮᱫᱟ?" ᱩᱯᱟᱹᱞᱮ ᱢᱮᱱᱫᱟ᱾ ᱩᱨᱟᱹᱞ ᱥᱩᱨ ᱥᱮᱱ ᱠᱟᱛᱮ ᱫᱩᱞᱟᱹᱲ ᱧᱚᱜ ᱠᱟᱛᱮ, "ᱚᱠᱟᱛᱮᱢ ᱥᱮᱱᱚᱜ ᱠᱟᱱᱟ ᱩᱯᱟᱹᱞ? ᱩᱱᱟᱹᱜ ᱛᱚᱞᱟᱥ ᱨᱮᱱᱟᱜ ᱪᱮᱫ ᱢᱮᱱᱟᱜ ᱛᱟᱢᱟ?" ᱩᱨᱟᱹᱞ, "ᱵᱟᱝ, ᱛᱚᱞᱟᱥ ᱫᱚ ᱵᱟᱝ, ᱟᱫᱚ ᱵᱟᱹᱧ ᱠᱩᱞᱤ ᱢᱮᱭᱟ?" ᱩᱯᱟᱹᱞ ᱞᱟᱹᱭᱫᱟ, "ᱵᱟᱝ, ᱟᱢ ᱫᱚ ᱚᱠᱟ ᱞᱮᱠᱟ ᱛᱟᱦᱮᱱᱟᱢ ᱟᱨ ᱤᱧ ᱦᱚᱸ ᱤᱧ ᱞᱮᱠᱟ ᱛᱟᱦᱮᱱᱟᱹᱧ᱾ ᱦᱚᱯᱚᱱ ᱢᱟᱹᱭ, ᱪᱮᱫᱟᱜ ᱚᱱᱠᱟᱢ ᱨᱚᱲ ᱮᱫᱟ? ᱵᱩᱡᱷᱟᱹᱣ ᱢᱮ ᱦᱚᱯᱚᱱ ᱢᱟᱹᱭ, ᱟᱢᱟᱜ ᱵᱳᱜᱮ ᱞᱟᱹᱜᱤᱫ ᱠᱟᱛᱷᱟ ᱫᱚᱧ ᱢᱮᱛᱟᱢ ᱢᱮ ᱛᱟᱦᱮᱸᱫ, ᱦᱮᱸᱥᱮ? ᱢᱮᱛᱟᱢᱮ ᱛᱟᱦᱮᱸᱫ, ᱵᱩᱡᱷᱟᱹᱣ ᱢᱮ ᱦᱚᱯᱚᱱ ᱢᱟᱹᱭ, ᱪᱮᱫᱟᱜ ᱟᱫᱚ ᱚᱱᱟ ᱛᱮᱜᱮ ᱩᱱᱟᱹᱜ ᱮᱢ ᱨᱟᱹᱜᱤ ᱥᱟᱺᱜᱤᱧ ᱮᱱᱟ? ᱩᱯᱟᱹᱞ, ᱤᱧᱟᱹᱜ ᱵᱳᱜᱮ ᱫᱚ ᱟᱫᱚ ᱵᱟᱝ ᱦᱩᱭᱩᱜ ᱛᱟᱢᱟ, ᱟᱢᱟᱜ ᱪᱤᱠᱟᱹᱛᱮ ᱵᱳᱜᱮ ᱦᱩᱭᱩᱜᱼᱟ, ᱚᱱᱟ ᱠᱟᱛᱷᱟ ᱜᱮ ᱵᱷᱟᱵᱽᱱᱟᱜ ᱢᱮ᱾ ᱩᱨᱟᱹᱞ, ᱤᱧ ᱫᱚ ᱟᱢ ᱫᱤᱫᱤ ᱦᱚᱯᱚᱱ ᱢᱟᱹᱭ, ᱟᱢ ᱫᱚ ᱵᱷᱩᱞ ᱮᱢ ᱵᱩᱡᱷᱟᱹᱣᱤᱧ ᱠᱟᱱᱟ, ᱦᱮᱸᱥᱮ? ᱩᱯᱟᱹᱞ, ᱟᱢ ᱫᱚ ᱤᱧ ᱫᱤᱫᱤ ᱵᱟᱝ ᱠᱟᱱᱟᱢ, ᱤᱧ ᱨᱮᱱ ᱵᱟᱹᱭᱨᱤ᱾ ᱤᱧ ᱫᱚᱧ ᱵᱩᱡᱽ ᱟᱠᱟᱫᱟ ᱪᱮᱫᱟᱜ ᱛᱟᱢᱵᱚᱲ ᱵᱤᱨᱩᱫᱽ ᱨᱮ ᱦᱟᱱᱟ ᱱᱟᱣᱟ ᱠᱟᱛᱷᱟᱢ ᱢᱮᱢᱮᱱ ᱠᱟᱱᱟ᱾ ᱩᱨᱟᱹᱞ ᱫᱟ, ᱪᱮᱫᱟᱜ ᱩᱱᱟᱹᱜ ᱛᱷᱮᱛᱟ ᱫᱚ ᱵᱟᱝ ᱦᱩᱭᱩᱜ ᱛᱟᱢᱟ? ᱵᱟᱰᱟᱭ ᱠᱟᱜ ᱢᱮ, ᱜᱚᱜᱚ ᱵᱟᱵᱟ ᱟᱢ ᱫᱚ ᱠᱤᱱ ᱜᱚᱝ ᱟᱠᱟᱫ ᱢᱮᱭᱟ᱾ ᱱᱚᱰᱮᱱᱟᱜ ᱡᱚᱢᱤ ᱡᱟᱭᱜᱟ, ᱚᱲᱟᱜ ᱫᱩᱣᱟᱹᱨ ᱪᱮᱛᱟᱱ ᱨᱮ ᱟᱢᱟᱜ ᱢᱤᱫ ᱨᱩᱛᱤ ᱦᱚᱠ ᱵᱟᱹᱱᱩᱜᱼᱟ᱾ ᱚᱱᱟ ᱠᱚ ᱟᱢᱨᱚ ᱡᱚᱝ ᱞᱟᱹᱜᱤᱫ ᱡᱟᱦᱟᱸ ᱪᱟᱹᱞ ᱮᱢ ᱪᱟᱞᱟᱣ ᱟᱠᱟᱫᱟ, ᱚᱱᱟ ᱫᱚ ᱵᱟᱝ ᱥᱟᱹᱨᱤᱜᱼᱟ᱾ ᱢᱚᱱᱮ ᱞᱮᱫᱟᱢ ᱥᱟᱺᱜᱤᱧ ᱨᱮ ᱡᱟᱶᱟᱭ ᱞᱮᱱᱠᱷᱟᱱ ᱜᱮ ᱡᱚᱛᱚᱣᱟᱜ ᱟᱢᱟᱜ ᱦᱩᱭᱩᱜᱼᱟ᱾ ᱵᱟᱝ, ᱚᱱᱟ ᱫᱚ ᱟᱞᱚᱢ ᱠᱩᱨᱩᱢᱩᱴᱩᱭᱟ ᱥᱮ ᱟᱞᱚᱢ ᱠᱩᱠᱢᱩᱭᱟ᱾ ᱱᱚᱰᱮ ᱩᱯᱟᱹᱞ ᱟᱡ ᱫᱤᱫᱤ ᱩᱨᱟᱹᱞᱮ ᱢᱮᱛᱟᱭ ᱠᱟᱱᱟ᱾ ᱩᱨᱟᱹᱞ ᱨᱟᱜ ᱨᱟᱜ ᱛᱮ, ᱵᱟᱝ ᱦᱚᱯᱚᱱ ᱢᱟᱹᱭ, ᱵᱩᱡᱷᱟᱹᱣ ᱢᱮ ᱦᱚᱯᱚᱱ ᱢᱟᱹᱭ, ᱚᱲᱟᱜ ᱫᱩᱣᱟᱹᱨ ᱡᱟᱭᱜᱟ ᱡᱚᱢᱤ ᱪᱮᱛᱟᱱ ᱨᱮ ᱤᱧᱟᱹᱜ ᱡᱟᱦᱟᱸ ᱞᱟᱞᱚᱪ ᱵᱟᱹᱱᱩᱜ ᱛᱤᱧᱟᱹ ᱦᱚᱯᱚᱱ ᱢᱟᱹᱭ᱾ ᱩᱱᱟᱹᱜ ᱦᱚᱯᱚᱱ ᱢᱟᱹᱭ ᱠᱟᱛᱮᱫ ᱫᱚ ᱟᱞᱚᱢ ᱦᱩᱨᱤ ᱵᱤᱠᱚᱞᱚᱜᱼᱟ᱾ ᱚᱱᱟᱛᱮ ᱤᱧᱟᱹᱜ ᱢᱚᱱᱮ ᱫᱚ ᱢᱤᱫ ᱨᱩᱛᱤ ᱦᱚᱸ ᱵᱟᱝ ᱚᱦᱚᱢ ᱱᱚᱨᱚᱢ ᱠᱮᱭᱟ, ᱦᱮᱸᱥᱮ? ᱟᱨ ᱟᱸᱡᱚᱢ ᱠᱟᱜ ᱢᱮ, ᱟᱢ ᱫᱚ ᱢᱤᱫᱴᱟᱝ ᱢᱩᱰᱨᱩᱡ ᱨᱩᱜᱤ ᱦᱚᱸ ᱠᱟᱱᱟᱢ᱾ ᱤᱧᱟᱹᱜ ᱥᱩᱨ ᱛᱮ ᱛᱤᱥ ᱦᱚᱸ ᱟᱞᱚᱢ ᱦᱤᱡᱩᱜᱼᱟ᱾ ᱩᱨᱟᱹᱞ ᱦᱟᱦᱟᱲᱟᱜ ᱠᱟᱛᱮ ᱛᱮᱸᱜᱚ ᱥᱚᱡᱷᱮᱜᱼᱟ᱾ ᱪᱮᱫ ᱩᱱ ᱢᱟᱨᱟᱝ ᱠᱟᱛᱷᱟᱢ ᱞᱟᱹᱭ ᱠᱮᱫᱟ? ᱱᱩᱱ ᱢᱟᱨᱟᱝ ᱠᱟᱛᱷᱟ ᱞᱟᱹᱭ ᱫᱟᱲᱮᱭᱟᱫᱟ? ᱩᱯᱟᱹᱞ, ᱪᱮᱫᱟᱜ ᱵᱟᱹᱧ ᱞᱟᱹᱭᱟ? ᱚᱱᱟ ᱠᱷᱟᱹᱛᱤᱨ ᱜᱮ ᱡᱟᱶᱟᱭ ᱚᱲᱟᱜ ᱠᱷᱚᱱ ᱠᱚ ᱞᱟᱜᱟ ᱟᱠᱟᱫ ᱢᱮᱭᱟ, ᱚᱱᱟ ᱫᱚᱢ ᱦᱤᱲᱤᱧ ᱠᱮᱫᱟ? ᱩᱨᱟᱹᱞ, ᱵᱟᱝ, ᱚᱱᱟ ᱫᱚ ᱪᱤᱠᱟᱹᱛᱤᱧ ᱦᱤᱲᱤᱧᱟ? ᱢᱤᱫ ᱫᱤᱱ ᱫᱚ ᱢᱩᱰᱩ ᱦᱩᱰᱩᱡ ᱨᱩᱜᱤᱧ ᱛᱟᱦᱮᱸ ᱠᱟᱱᱟ, ᱦᱮᱸᱥᱮ? ᱛᱚ ᱤᱱᱟᱹ ᱯᱚᱨᱮ ᱪᱮᱫ ᱞᱮᱫᱟ? ᱢᱮᱱᱠᱷᱟᱱ ᱱᱤᱛᱚᱜ ᱫᱚᱧ ᱵᱷᱟᱜᱮ ᱦᱚᱲ᱾ ᱚᱵᱚᱥᱥᱚ ᱚᱱᱟ ᱫᱚ ᱤᱧᱤᱧ ᱢᱚᱱᱮᱭᱟ᱾ ᱱᱩᱱ ᱫᱤᱱ ᱞᱟᱝ ᱡᱚᱴᱮᱫ ᱡᱚᱯᱚᱴᱮᱫ ᱟᱠᱟᱱᱟ, ᱪᱮᱫ ᱵᱟᱢ ᱪᱤᱠᱟᱹᱣ ᱟᱠᱟᱱᱟ᱾ ᱛᱚᱵᱮ ᱛᱮᱦᱮᱧ ᱠᱷᱚᱱ ᱡᱩᱫᱟᱹ ᱟᱢᱟᱜ ᱵᱟᱹᱲᱤᱡ ᱦᱩᱭᱩᱜ ᱫᱟᱲᱮᱭᱟᱜᱼᱟ᱾ ᱟᱨ ᱱᱚᱣᱟ ᱦᱚᱧ ᱵᱩᱡᱽ ᱠᱮᱫᱟ, ᱟᱢᱟᱜ ᱵᱩᱜᱤ ᱞᱟᱹᱜᱤᱫ ᱱᱚᱰᱮ ᱠᱷᱚᱱ ᱤᱧᱟᱹᱜ ᱥᱟᱦᱟᱜ ᱜᱮ ᱵᱩᱜᱤᱭᱟ᱾ ᱤᱧ ᱨᱮᱱ ᱫᱩᱞᱟᱹᱲ ᱨᱮᱱ ᱦᱚᱯᱚᱱ ᱢᱟᱹᱭᱟᱜ ᱵᱟᱹᱲᱤᱡ ᱦᱩᱭᱩᱜᱼᱟ, ᱚᱱᱟ ᱛᱚ ᱛᱤᱥ ᱦᱚᱸ ᱵᱟᱹᱧ ᱠᱷᱚᱡᱽ ᱟᱠᱟᱫᱟ᱾ ᱦᱚᱯᱚᱱ ᱢᱟᱹᱭ ᱫᱚᱭ ᱦᱟᱨᱟ ᱟᱠᱟᱱᱟ, ᱱᱚᱣᱟ ᱚᱲᱟᱜ ᱨᱮ ᱤᱧᱟᱹᱜ ᱡᱟᱹᱨᱩᱲ ᱫᱚ ᱪᱟᱵᱟᱣ ᱟᱠᱟᱱᱟ᱾ ᱜᱤᱫᱽᱨᱟᱹᱭ ᱦᱟᱨᱟ ᱞᱮᱱᱠᱷᱟᱱ ᱜᱤᱫᱽᱨᱟᱹ ᱴᱷᱮᱱ ᱮᱸᱜᱟᱛᱟᱜ ᱡᱟᱹᱨᱩᱲ ᱜᱮ ᱢᱤᱫ ᱫᱤᱱ ᱪᱟᱵᱟᱜᱼᱟ᱾ ᱧᱮᱞ ᱟᱠᱟᱱᱟ ᱜᱤᱫᱽᱨᱟᱹ ᱴᱷᱮᱱᱟᱜ ᱮᱸᱜᱟᱛ ᱟᱯᱟᱛᱟᱜ ᱜᱮᱠᱚ ᱫᱟᱞ ᱛᱷᱟᱹᱭᱟᱹ ᱚᱪᱚᱜ ᱠᱟᱱᱟ, ᱚᱪᱚ ᱟᱠᱟᱱᱟ᱾ ᱟᱨ ᱟᱢ ᱟᱨ ᱤᱧ ᱛᱚ ᱢᱟᱛᱚ ᱵᱚᱭᱦᱟ ᱠᱩᱲᱤ᱾ ᱥᱚᱢᱯᱚᱨᱠᱚ ᱨᱮᱱᱟᱜ ᱛᱚᱲᱮ ᱥᱩᱛᱟᱹᱢ ᱫᱚ ᱪᱟᱢᱚᱴ ᱞᱮᱠᱟ ᱛᱤᱭᱟᱹᱨ ᱛᱤᱭᱟᱹᱨ ᱛᱮ ᱱᱟᱱᱦᱟ ᱩᱛᱟᱹᱨ ᱟᱠᱟᱱᱟ᱾ ᱛᱚᱯᱟᱜ ᱞᱮᱱ ᱨᱮᱦᱚᱸ ᱦᱟᱦᱟᱲᱟᱜ ᱟᱨ ᱫᱩᱠ ᱨᱮᱱᱟᱜ ᱫᱚ ᱪᱮᱫ ᱦᱚᱸ ᱵᱟᱹᱱᱩᱜᱼᱟ᱾ ᱨᱟᱜ ᱨᱟᱜ ᱛᱮ ᱜᱚᱣᱟᱜ ᱠᱟᱛᱷᱟ ᱫᱤᱥᱟᱹ ᱠᱟᱛᱮᱫ ᱫᱟᱜ ᱡᱟᱹᱯᱩᱫ ᱨᱮᱸᱜᱮᱡ ᱨᱟᱵᱟᱝ ᱧᱩᱛ, ᱦᱮᱸ, ᱧᱩᱛ ᱧᱤᱫᱟᱹ ᱟᱢ ᱦᱟᱹᱲᱩᱵ ᱠᱟᱛᱮᱧ ᱟᱸᱜᱟᱞ ᱟᱠᱟᱫᱟ᱾ ᱱᱤᱛᱚᱜ ᱤᱧ ᱠᱷᱟᱹᱛᱤᱨ ᱟᱢᱟᱜ ᱵᱟᱹᱲᱤᱡ ᱦᱩᱭᱩᱜᱼᱟ, ᱚᱱᱟ ᱫᱚ ᱵᱚᱭᱦᱟ ᱠᱩᱲᱤ ᱦᱩᱭ ᱠᱟᱛᱮᱫ ᱢᱤᱫ ᱛᱩᱛᱤ ᱦᱚᱸ ᱵᱟᱹᱧ ᱟᱥᱚᱜᱼᱟ᱾ ᱛᱤ ᱞᱟᱦᱟ ᱦᱚᱯᱚᱱ ᱢᱟᱹᱭ ᱯᱟᱹᱪ ᱠᱟᱛᱮᱫ, ᱵᱟᱝ ᱵᱟᱝ, ᱡᱚᱴᱮᱫ ᱫᱚ ᱵᱟᱞᱟᱝ ᱡᱚᱴᱮᱫ ᱢᱮᱭᱟ ᱦᱚᱯᱚᱱ ᱢᱟᱹᱭ, ᱯᱟᱹᱪ ᱯᱟᱹᱪ ᱛᱮ ᱦᱚᱯᱚᱱ ᱢᱟᱹᱭ ᱥᱩᱠ ᱨᱮ ᱛᱟᱦᱮᱱ ᱢᱮ᱾ ᱦᱚᱯᱚᱱ ᱢᱟᱹᱭ, ᱱᱚᱣᱟ ᱚᱲᱟᱜ ᱠᱷᱚᱱᱟᱜ ᱤᱧ ᱜᱤᱧ ᱥᱟᱦᱟ ᱡᱚᱝ ᱠᱟᱱᱟ᱾ ᱛᱟᱯᱚᱨᱮ ᱩᱰᱩᱠ ᱮᱱᱟᱭ ᱩᱯᱟᱹᱞ ᱠᱚᱭᱚᱜ ᱦᱟᱯ ᱨᱮᱜᱮᱭ ᱛᱟᱦᱮᱱᱟ᱾ ᱛᱮᱦᱮᱧ ᱥᱮᱛᱟᱜ ᱨᱮᱱᱟᱜ ᱵᱟᱹᱲ ᱵᱟᱦᱟ ᱨᱮᱱᱟᱜ ᱨᱟᱹᱲ ᱟᱸᱫᱳᱲ ᱟᱨ ᱵᱟᱹᱭ ᱵᱟᱹᱭᱛᱮ ᱥᱴᱮᱡᱽ ᱧᱩᱛᱟᱹᱛ ᱮᱱᱟ, ᱦᱮᱸᱥᱮ᱾ ᱤᱱᱟᱹ ᱯᱚᱨᱮ ᱡᱟᱦᱟᱸ ᱫᱚ ᱢᱩᱪᱟᱹᱫ ᱥᱮᱫ ᱦᱮᱡ ᱟᱠᱟᱱᱟ ᱱᱚᱣᱟ ᱜᱟᱭᱟᱱ, ᱠᱟᱹᱴᱤᱡ ᱡᱩᱫᱤᱭᱳ ᱠᱟᱹᱴᱤᱡ ᱢᱟᱨᱟᱝ ᱜᱮᱭᱟ, ᱛᱚ ᱢᱩᱪᱟᱹᱫ ᱥᱮᱫ ᱜᱮ ᱦᱮᱡ ᱟᱠᱟᱱᱟ, ᱟᱨ ᱵᱮᱥᱤ ᱫᱚ ᱵᱟᱹᱱᱩᱜ ᱟᱠᱟᱫᱟ᱾ ᱛᱚ ᱵᱤᱨ ᱫᱷᱟᱨᱮ ᱨᱮ ᱜᱩᱞᱟᱹᱪ ᱜᱷᱮᱸᱴ ᱦᱚᱵᱚᱨ ᱠᱟᱛᱮᱭ ᱵᱚᱞᱚᱱᱟ, ᱜᱷᱮᱸᱴ ᱫᱚᱦᱚ ᱠᱟᱛᱮ ᱫᱩᱲᱩᱵᱼᱟ, ᱢᱤᱫ ᱜᱷᱟᱹᱲᱤᱡ ᱟᱨᱦᱚᱸᱭ ᱛᱤᱸᱜᱩᱱᱟ᱾ ᱮᱥᱠᱟᱨ ᱜᱮ ᱟᱡ ᱢᱚᱱᱮᱛᱮ ᱨᱚᱲᱟ, ᱜᱩᱞᱟᱹᱪ ᱧᱮᱞ ᱧᱮᱞ ᱛᱮ ᱢᱤᱫ ᱪᱟᱸᱫᱚ ᱯᱟᱨᱚᱢᱮᱱᱟ, ᱮᱱᱦᱚᱸ ᱠᱟᱨᱟᱢ ᱰᱟᱹᱨᱟᱜ ᱡᱟᱦᱟᱱ ᱠᱷᱟᱨ ᱜᱮ ᱵᱟᱝ ᱧᱟᱢᱚᱜ ᱠᱟᱱᱟ᱾ ᱚᱠᱚᱭ ᱵᱟᱰᱟᱭ ᱚᱠᱟᱨᱮ ᱢᱮᱱᱟᱭ? ᱱᱚᱛᱮ ᱫᱟᱜ ᱫᱟᱨᱟᱭ ᱠᱟᱱᱟ ᱨᱳᱵᱵᱟᱨ, ᱛᱟᱵᱚᱲᱟᱜ ᱵᱟᱯᱞᱟ ᱡᱟᱹᱱᱤᱡ᱾ ᱩᱯᱟᱹᱞ ᱫᱚ ᱵᱟᱭ ᱵᱟᱲᱟᱭ ᱛᱮ ᱛᱟᱵᱚᱲ ᱟᱡ ᱫᱟᱫᱟ ᱨᱮᱱ ᱮᱨᱮᱞ ᱛᱮᱫ ᱠᱩᱲᱤ ᱥᱟᱶ ᱜᱮ᱾ ᱩᱱᱤ ᱛᱚ ᱩᱯᱟᱹᱞ ᱱᱚᱛᱮ ᱜᱮᱭ ᱦᱤᱡᱩᱜ ᱠᱟᱱᱟ᱾ ᱦᱟᱯᱮ ᱦᱟᱸᱜ ᱦᱮᱲᱮᱢ ᱦᱮᱲᱮᱢ ᱚᱱᱟ ᱵᱮᱣᱦᱟᱨ ᱜᱤᱧ ᱵᱟᱰᱟᱭ ᱚᱪᱚᱭᱮ ᱠᱟᱱᱟ᱾ ᱩᱯᱟᱹᱞᱮ ᱵᱚᱞᱚᱱᱟ᱾ ᱮ ᱦᱚᱯᱚᱱ ᱢᱟᱹᱭ, ᱪᱮᱫ ᱞᱮᱠᱟ ᱢᱮᱱᱟᱢᱟ? ᱩᱯᱟᱹᱞ ᱞᱟᱜᱟᱫ ᱧᱚᱜ ᱪᱮᱫᱟᱜ? ᱜᱩᱞᱟᱹᱪ, ᱮᱢᱱᱤ ᱜᱤᱧ ᱠᱩᱞᱤ ᱠᱮᱫ ᱢᱮᱭᱟ᱾ ᱟᱢ ᱫᱤᱫᱤ ᱵᱟᱹᱱᱩᱜ ᱜᱮᱭᱟ ᱛᱚ, ᱚᱱᱟ ᱫᱚ, ᱚᱱᱟᱛᱮ ᱡᱟᱹᱱᱤᱡ ᱥᱩᱠ ᱨᱮᱜᱮ ᱢᱮᱱᱟᱢᱟ᱾ ᱩᱯᱟᱹᱞ, ᱚᱱᱟᱛᱮ ᱟᱢᱟᱜ ᱫᱚ ᱪᱮᱫ ᱪᱤᱠᱟᱹᱜ ᱠᱟᱱᱟ? ᱜᱩᱞᱟᱹᱪ, ᱪᱮᱫ ᱟᱵᱟᱨ ᱪᱤᱠᱟᱹᱜᱼᱟ? ᱟᱫᱚ ᱦᱮᱱᱟ ᱤᱭᱟᱹ ᱟᱢᱨᱮᱱ ᱥᱟᱫᱷᱮᱨ ᱢᱩᱨᱩᱫ ᱵᱟᱦᱟ ᱥᱮ ᱮᱫᱮᱞ ᱵᱟᱦᱟ ᱫᱚᱭ ᱚᱠᱟᱭᱮᱱᱟ? ᱩᱯᱟᱹᱞ, ᱟᱢᱟᱜ ᱠᱟᱛᱷᱟ ᱨᱮᱱᱟᱜ ᱛᱮᱞᱟ ᱮᱢ ᱨᱮᱱᱟᱜ ᱤᱧᱟᱹᱜ ᱚᱠᱛᱚ ᱵᱟᱹᱱᱩᱜᱼᱟ᱾ ᱩᱰᱩᱠ ᱞᱟᱹᱜᱤᱫ ᱮ ᱞᱟᱦᱟᱜᱼᱟ᱾ ᱜᱩᱞᱟᱹᱪ, ᱮᱱᱟ ᱵᱷᱟᱭ, ᱦᱟᱯᱮ ᱢᱤᱫ ᱜᱷᱟᱹᱲᱤᱡ ᱛᱤᱸᱜᱩ ᱞᱮᱱ ᱢᱮ, ᱟᱢ ᱞᱟᱹᱜᱤᱫ ᱜᱷᱮᱸᱴ ᱛᱮ ᱢᱤᱫᱴᱟᱝ ᱱᱟᱯᱟᱭ ᱥᱟᱸᱫᱮᱥᱤᱧ ᱟᱹᱜᱩ ᱫᱟᱨᱟ ᱟᱠᱟᱫᱟ᱾ ᱦᱮᱸᱥᱮ? ᱩᱯᱟᱹᱞ, ᱟᱢᱟᱜ ᱜᱟᱢ ᱜᱟᱫᱟᱨ ᱟᱸᱡᱚᱢ ᱨᱮᱱᱟᱜ ᱚᱠᱛᱚ ᱤᱧᱟᱹᱜ ᱵᱟᱹᱱᱩᱜ ᱟᱠᱟᱫᱟ᱾ ᱜᱩᱞᱟᱹᱪ, ᱠᱷᱚᱵᱚᱨ ᱫᱚ ᱟᱢ ᱞᱟᱹᱜᱤᱫ ᱜᱮᱠᱚ ᱵᱷᱮᱡᱟ ᱟᱠᱟᱫᱟ᱾ ᱚᱠᱚᱭ? ᱪᱮᱫ ᱠᱷᱚᱵᱚᱨ? ᱚᱱᱟ ᱜᱮᱛᱚᱧ ᱠᱩᱞᱤᱭᱮᱫ ᱢᱮᱭᱟ, ᱢᱩᱨᱩᱫ ᱵᱟᱦᱟ ᱦᱚᱛᱟᱢ ᱫᱚᱭ ᱚᱠᱟᱭᱮᱱᱟ? ᱪᱮᱫᱟᱜ? ᱜᱩᱞᱟᱹᱪ ᱞᱟᱹᱭᱟ, ᱠᱟᱛᱷᱟ ᱫᱚ ᱪᱮᱫ ᱦᱚᱸ ᱵᱟᱝ ᱤᱱᱟ, ᱫᱟᱨᱟᱭ ᱠᱟᱱ ᱨᱳᱵᱵᱟᱨ ᱢᱤᱫᱴᱟᱝ ᱵᱟᱯᱞᱟ ᱢᱮᱱᱟᱜᱼᱟ, ᱫᱚᱝ ᱮᱱᱮᱡ ᱢᱚᱝᱜᱚᱞ ᱵᱟᱨ ᱦᱤᱞᱳᱜ᱾ ᱟᱹᱵᱤᱱ ᱜᱮᱛᱚ ᱱᱚᱣᱟ ᱟᱛᱳ ᱨᱮᱱ ᱥᱚᱨᱮᱥ ᱱᱟᱪᱚᱱᱤᱭᱟᱹ, ᱟᱹᱵᱤᱱᱟᱜ ᱦᱮᱸᱫᱮ ᱪᱚᱥᱢᱟ, ᱪᱩᱴᱠᱤ ᱡᱩᱛᱟᱹ, ᱡᱷᱤᱠ-ᱡᱷᱟᱠ ᱵᱤᱞᱤᱫ ᱵᱟᱞᱟᱫ ᱥᱟᱹᱲᱤ ᱟᱨ ᱪᱟᱛᱚᱢ ᱥᱟᱯᱷᱟ ᱠᱟᱛᱮ ᱫᱚᱦᱚ ᱠᱟᱜ ᱵᱤᱱ᱾ ᱥᱟᱶᱛᱮ ᱵᱷᱟᱜᱮ ᱵᱷᱟᱜᱮ ᱫᱚᱝ ᱥᱮᱨᱮᱧ ᱜᱟᱜ ᱠᱟᱜ ᱵᱤᱱ᱾ ᱟᱹᱵᱤᱱ ᱜᱮᱛᱚ ᱞᱟᱦᱟᱨᱮ ᱮᱱᱮᱡ ᱥᱟᱵᱚᱜ ᱦᱩᱭᱩᱜ ᱛᱟᱵᱤᱱᱟ᱾ ᱦᱟ ᱦᱟ, ᱞᱟᱸᱫᱟᱭᱮᱫᱟᱭ ᱜᱩᱞᱟᱹᱪ᱾ ᱩᱯᱟᱹᱞ, ᱩᱱᱟᱹᱜ ᱪᱚᱠᱟᱜ ᱫᱚ ᱵᱟᱝ ᱦᱩᱭᱩᱜ ᱛᱟᱢᱟ᱾ ᱪᱮᱫ ᱠᱷᱚᱵᱚᱨ ᱞᱟᱹᱭ ᱫᱟᱢ ᱟᱢ, ᱚᱱᱟ ᱜᱮ ᱞᱟᱹᱭ ᱢᱮ᱾ ᱜᱩᱞᱟᱹᱪ ᱞᱟᱹᱭᱫᱟᱭ, ᱦᱟ ᱦᱟ, ᱞᱟᱸᱫᱟᱭᱮᱫᱟᱭ, ᱞᱟᱸᱫᱟ ᱞᱟᱸᱫᱟ ᱛᱮ ᱞᱟᱹᱭᱫᱟᱭ, ᱪᱮᱫ ᱥᱩᱠ ᱫᱚ ᱩᱱᱟᱹᱜ ᱵᱷᱤᱡᱟᱹᱣᱟᱫ ᱢᱮᱛᱮ ᱰᱟᱹᱱ ᱢᱟᱹᱭᱡᱩ ᱞᱮᱠᱟᱢ ᱞᱟᱸᱫᱟᱭᱮᱫᱟ? ᱩᱯᱟᱹᱞᱮ ᱢᱮᱱᱮᱫ ᱠᱟᱱᱟ᱾ ᱥᱩᱠ ᱛᱮᱫᱚ ᱵᱟᱝ ᱱᱟ ᱦᱚᱯᱚᱱ ᱢᱟᱹᱭ, ᱞᱟᱸᱫᱟᱭᱮᱫᱟᱹᱧ ᱫᱩᱠ ᱛᱮ᱾ ᱜᱷᱮᱸᱴ ᱦᱚᱵᱚᱨ ᱠᱟᱛᱮᱫ, ᱦᱚᱯᱚᱱ ᱢᱟᱹᱭ, ᱡᱟᱦᱟᱸᱭ ᱟᱯᱱᱟᱨᱟᱜ ᱥᱩᱠ ᱟᱦᱞᱟᱫ ᱫᱮᱭᱟ ᱠᱟᱛᱮᱫ ᱟᱢᱟᱜ ᱠᱟᱛᱷᱟ ᱜᱮᱭ ᱵᱷᱟᱵᱽᱱᱟ ᱞᱮᱫ ᱛᱟᱦᱮᱸᱫ, ᱩᱱᱤ ᱢᱚᱦᱚᱛᱟᱱ ᱛᱤᱨᱞᱟᱹ ᱦᱚᱯᱚᱱ ᱟᱢ ᱫᱤᱫᱤ ᱫᱚ ᱵᱟᱢ ᱩᱨᱩᱢ ᱫᱟᱲᱮᱭᱟᱫᱮᱭᱟ᱾ ᱮᱠᱮᱱ ᱚᱱᱟ ᱫᱚ ᱵᱟᱝ, ᱟᱯᱱᱟᱨᱟᱜ ᱥᱩᱠ ᱨᱮᱱᱟᱜ ᱠᱟᱛᱷᱟ ᱨᱮ ᱩᱢ ᱠᱟᱛᱮᱫ ᱟᱢᱟᱜ ᱩᱱᱤᱭᱟᱜ ᱠᱟᱹᱢᱤ ᱠᱩᱲᱟᱹᱭ ᱞᱮᱠᱟᱛᱮ ᱞᱟᱜᱟ ᱧᱤᱨ ᱠᱮᱫᱮᱭᱟᱢ, ᱠᱷᱚᱵᱚᱨ ᱵᱟᱢ ᱦᱟᱛᱟᱣ ᱟᱠᱟᱫᱟ, ᱱᱤᱛ ᱚᱠᱟᱨᱮ ᱪᱮᱫ ᱞᱮᱠᱟᱨᱮ ᱢᱮᱱᱟᱭᱟ᱾ ᱢᱮᱱᱠᱷᱟᱱ ᱚᱞᱚᱜ ᱠᱩᱲᱤ ᱦᱚᱯᱚᱱ ᱢᱟᱹᱭ ᱛᱟᱵᱚ ᱴᱷᱮᱱ ᱡᱟᱶᱟᱭ ᱨᱮᱱᱟᱜ ᱟᱸᱥ ᱫᱚ ᱡᱟᱹᱱᱤᱡ ᱢᱚᱠᱚᱧ ᱮᱱᱟ ᱪᱟᱸᱫᱳᱣᱟᱜ ᱟᱥᱤᱥ ᱛᱮ᱾ ᱦᱮᱸ, ᱟᱡ ᱫᱟᱫᱟ ᱨᱮᱱ ᱮᱨᱮᱞ ᱛᱮᱫ ᱠᱩᱲᱤ ᱥᱟᱶᱜᱮ ᱵᱟᱯᱞᱟ ᱫᱚ ᱜᱚᱴᱟ ᱟᱠᱟᱱᱟ᱾ ᱢᱚᱝᱜᱚᱞ ᱵᱟᱨ ᱫᱚᱝ ᱮᱱᱮᱡ ᱡᱟᱹᱱᱤᱡ ᱛᱟᱢᱵᱚᱲ ᱟᱭᱟᱜ ᱵᱟᱯᱞᱟ ᱨᱮᱫᱚᱭ ᱱᱮᱣᱛᱟ ᱟᱠᱟᱫ ᱢᱮᱭᱟ᱾ ᱩᱰᱩᱠ ᱮᱱᱟᱭ᱾ ᱩᱯᱟᱹᱞ, ᱵᱟᱝ, ᱵᱚᱦᱚᱜ ᱪᱟᱯᱚᱜ ᱟᱭ, ᱵᱟᱝ, ᱱᱤᱭᱟᱹ ᱫᱚ ᱵᱟᱝ ᱦᱩᱭ ᱫᱟᱲᱮᱭᱟᱜᱼᱟ, ᱵᱟᱝ᱾ ᱡᱟᱦᱟᱸ ᱞᱮᱠᱟ ᱠᱟᱛᱮᱧ ᱫᱩᱲᱩᱵᱼᱟ᱾ ᱫᱤᱫᱤ, ᱫᱤᱫᱤ, ᱵᱟᱭ ᱨᱚᱲ, ᱠᱚᱝᱠᱟᱭᱤᱡ ᱞᱮᱠᱟᱭ ᱫᱩᱲᱩᱵ ᱠᱚᱜᱼᱟ᱾ ᱚᱱᱟ ᱚᱠᱛᱚ ᱨᱩᱯᱟᱹ ᱩᱭᱩᱝ ᱩᱭᱩᱝ ᱛᱮᱭ ᱵᱚᱞᱚᱱᱟ᱾ ᱩᱯᱟᱹᱞ ᱥᱮᱫ ᱢᱤᱫ ᱫᱷᱟᱣ ᱠᱚᱭᱚᱜ ᱛᱟᱭᱚᱢᱮ ᱨᱚᱲᱟ᱾ ᱨᱩᱯᱟᱹ, ᱪᱮᱫ ᱵᱮᱯᱟᱨ, ᱵᱟᱹᱵᱤᱱ ᱧᱟᱧᱟᱢ ᱠᱟᱱᱟ ᱥᱮ ᱪᱮᱛᱟ? ᱥᱮᱨᱮᱧ ᱢᱚᱱᱮ ᱛᱮᱫᱚ, ᱢᱚᱱᱮ ᱛᱮᱫ ᱫᱷᱮᱭᱟᱱ ᱨᱟᱜᱽ ᱢᱮᱨᱮ, ᱨᱚᱲ ᱢᱮᱨᱮ, ᱨᱚᱲ ᱢᱮ᱾ ᱟᱠᱷᱲᱟ ᱫᱚ ᱫᱷᱟᱹᱱᱤ ᱟᱞᱚᱢ ᱱᱤᱥᱩᱱ᱾ ᱫᱚᱦᱲᱟᱭ ᱢᱮᱱᱠᱷᱟᱱ ᱩᱯᱟᱹᱞ ᱫᱚ ᱚᱛ ᱥᱮᱫ ᱜᱮᱭ ᱠᱚᱭᱚᱜ ᱟᱠᱟᱫᱟ᱾ ᱦᱮᱸᱫᱟᱱᱟ ᱢᱩᱨᱩᱫ ᱵᱟᱦᱟ, ᱪᱮᱫᱟᱜ ᱚᱱᱠᱟᱢ ᱫᱩᱲᱩᱵ ᱟᱠᱟᱱᱟ? ᱦᱚᱲᱢᱚ ᱵᱷᱟᱜᱮᱢ ᱵᱩᱡᱽ ᱮᱫᱟ ᱥᱮ ᱪᱮᱛᱟ ᱢᱩᱨᱩᱫ ᱵᱟᱦᱟ? ᱢᱩᱨᱩᱫ ᱵᱟᱦᱟ ᱩᱯᱟᱹᱞ ᱯᱟᱜᱽᱞᱤ ᱞᱮᱠᱟᱭ ᱞᱟᱸᱫᱟᱭᱟ᱾ ᱨᱩᱯᱟᱹ ᱢᱩᱨᱩᱫ ᱵᱟᱦᱟ, ᱪᱮᱫᱟᱜ ᱚᱱᱠᱟᱢ ᱞᱟᱸᱫᱟᱭᱟ? ᱪᱤᱠᱟᱹᱭᱮᱱᱟᱢ? ᱩᱯᱟᱹᱞ ᱛᱤᱸᱜᱩᱱᱟᱭ, ᱟᱧᱪᱟᱨ ᱜᱚᱦᱚᱲᱚᱜᱼᱟ᱾ ᱦᱟ ᱦᱟ ᱫᱤᱫᱤ, ᱫᱤᱫᱤᱱᱟ ᱟᱵᱫᱟᱨ, ᱢᱤᱫᱴᱟᱝ ᱵᱷᱟᱜᱮ ᱥᱟᱹᱲᱤ ᱦᱟᱛᱟᱣᱟᱹᱧ ᱢᱮ᱾ ᱦᱟᱛᱟᱣᱟᱢᱟᱹᱧ, ᱞᱟᱹᱭ ᱞᱮᱫᱟᱢ ᱠᱤᱱᱛᱚᱨ᱾ ᱮ ᱫᱤᱫᱤ, ᱫᱤᱫᱤᱱᱟ ᱦᱟᱛᱟᱣᱟᱹᱧ ᱢᱮᱥᱮᱱᱟ᱾ ᱨᱩᱯᱟᱹ, ᱟᱢ ᱫᱤᱫᱤ ᱩᱠᱩᱨᱤᱡ ᱛᱤᱥᱟᱢ? ᱚ, ᱨᱟᱹᱥᱠᱟᱹᱛᱮ ᱫᱚᱱ ᱵᱟᱲᱟ᱾ ᱥᱟᱹᱨᱤᱜᱮ, ᱥᱟᱹᱨᱤᱜᱮ, ᱤᱧ ᱛᱮᱧ ᱵᱟᱪᱷᱟᱣ ᱟᱹᱜᱩ ᱡᱚᱝᱟ ᱫᱤᱫᱤ᱾ ᱱᱟ ᱱᱟ ᱫᱤᱫᱤ, ᱤᱧ ᱫᱚ ᱱᱤᱛᱚᱜ ᱜᱤᱧ ᱥᱮᱱᱚᱜ ᱠᱟᱱᱟ ᱵᱟᱡᱟᱨ ᱨᱮᱱᱟᱜ ᱢᱟᱨᱟᱝ ᱫᱚᱠᱟᱱ ᱠᱷᱚᱱᱟᱜ᱾ ᱱᱤᱛᱚᱜ ᱜᱤᱧ ᱦᱟᱸᱜ ᱵᱟᱪᱷᱟᱣ ᱟᱹᱜᱩᱭᱟ᱾ ᱥᱮᱱᱚᱜ ᱠᱟᱹᱱᱟᱹᱧ᱾ ᱩᱰᱩᱝ ᱮᱱᱟᱭ ᱨᱩᱯᱟᱹ᱾ ᱥᱮᱱᱚᱜ ᱠᱟᱱᱟᱭ, ᱛᱤ ᱡᱷᱤᱱᱠᱟᱹᱣ ᱠᱟᱛᱮᱭ ᱫᱟᱹᱲ ᱩᱰᱩᱠ ᱮᱱᱟ᱾ ᱢᱩᱨᱩᱫ ᱵᱟᱦᱟ, ᱚᱠᱟᱛᱮᱢ ᱥᱮᱱᱚᱜ ᱠᱟᱱᱟ? ᱠᱷᱤᱯᱤᱭᱮᱱᱟᱢ, ᱪᱟᱞᱟᱜ ᱰᱟᱦᱟᱨ ᱥᱮᱫ ᱠᱚᱭᱚᱜ ᱦᱟᱯᱮᱭᱮᱱᱟᱭ᱾ ᱨᱟᱹᱲ ᱟᱸᱡᱚᱢᱮᱱᱟ, ᱛᱮᱦᱮᱧ ᱥᱮᱛᱟᱜ ᱨᱮᱱᱟᱜ ᱵᱟᱹᱲ ᱵᱟᱦᱟ ᱟᱹᱣᱨᱤ ᱛᱤᱠᱤᱱ ᱨᱮᱜᱮ ᱢᱩᱞᱤᱱ ᱮᱱ ᱫᱚ᱾ ᱥᱴᱮᱡᱽ ᱦᱚᱸᱫᱚᱫ ᱮᱱᱟ ᱢᱚᱬᱮᱱᱟᱜ ᱟᱠᱷᱲᱟ, ᱮᱵᱚᱝ ᱱᱚᱰᱮ ᱜᱮ ᱢᱩᱪᱟᱹᱫᱚᱜᱼᱟ ᱱᱚᱣᱟ ᱟᱠᱷᱲᱟ ᱫᱚ, ᱦᱮᱸᱥᱮ᱾ ᱛᱚ ᱡᱟᱦᱟᱸ ᱫᱚ ᱢᱚᱱᱡᱩᱨᱤ ᱚᱲᱟᱜ, ᱢᱚᱱᱡᱩᱨᱤ ᱫᱩᱲᱩᱵ ᱯᱟᱹᱴᱭᱟᱹ ᱨᱮ ᱜᱟᱞᱟᱝ ᱮᱫᱟᱭ᱾ ᱢᱤᱫ ᱜᱷᱟᱹᱲᱤᱡ ᱛᱟᱭᱚᱢ ᱡᱳᱨ ᱛᱮᱭ ᱦᱚᱦᱚᱭᱟ, ᱢᱚᱱᱡᱩᱨᱤ, ᱮ ᱵᱤᱴᱤ, ᱱᱚᱰᱮ ᱦᱮᱡ ᱞᱮᱱ ᱢᱮ᱾ ᱩᱱᱤ ᱠᱩᱲᱤ ᱜᱤᱫᱽᱨᱟᱹ ᱪᱮᱫ ᱡᱮ ᱥᱟᱨᱟᱫᱤᱱᱮ ᱵᱷᱟᱵᱽᱱᱟᱜᱼᱟ, ᱚᱠᱚᱭ ᱵᱟᱰᱟᱭ᱾ ᱩᱨᱟᱹᱞ ᱮ ᱵᱚᱞᱚᱱᱟ᱾ ᱩᱨᱟᱹᱞ, ᱪᱮᱫ? ᱢᱚᱱᱡᱩᱨᱤ, ᱪᱮᱫ ᱫᱚ ᱩᱱᱟᱹᱜ ᱮᱢ ᱵᱷᱟᱵᱽᱱᱟᱜᱼᱟ? ᱵᱷᱟᱵᱽᱱᱟ ᱠᱟᱛᱮ ᱪᱮᱫ ᱦᱩᱭᱩᱜ ᱠᱟᱱᱟ, ᱢᱟᱥᱮ ᱞᱟᱹᱭ ᱢᱮ? ᱡᱟᱦᱟᱸᱭ ᱞᱟᱹᱜᱤᱫ ᱩᱱᱟᱹᱜ ᱮᱢ ᱵᱷᱟᱵᱽᱱᱟᱜ ᱠᱟᱱᱟ, ᱩᱱᱤ ᱠᱤ ᱟᱢᱟᱜ ᱠᱟᱛᱷᱟᱭ ᱵᱷᱟᱵᱽᱱᱟᱜ ᱠᱟᱱᱟ? ᱱᱩᱱ ᱫᱤᱱ ᱦᱩᱭᱮᱱᱟ, ᱢᱤᱫ ᱫᱤᱱ ᱜᱟᱱ ᱦᱚᱸ ᱠᱷᱚᱡᱽ ᱛᱚᱞᱟᱥ ᱦᱟᱛᱟᱣ ᱟᱠᱟᱫᱟ, ᱟᱨ ᱵᱟᱝᱠᱷᱟᱱ ᱟᱢᱜᱮ᱾ ᱩᱨᱟᱹᱞ, ᱵᱟᱝ ᱦᱟᱛᱟᱣ, ᱵᱟᱝ ᱦᱟᱛᱟᱣᱟᱢ, ᱤᱧ ᱫᱚ ᱟᱫᱚ ᱛᱤᱥ ᱦᱚᱸ ᱵᱟᱹᱧ ᱥᱮᱱᱚᱜᱼᱟ᱾ ᱢᱮᱫ ᱫᱟᱜ ᱞᱤᱸᱜᱤᱜ ᱛᱟᱭᱟ᱾ ᱢᱚᱱᱡᱩᱨᱤ, ᱮᱠᱫᱚᱢ ᱟᱞᱚᱢ ᱨᱟᱜᱟ, ᱢᱮᱛᱟᱢ ᱠᱟᱱᱟ ᱞᱟᱝ᱾ ᱤᱧ ᱠᱤ ᱥᱟᱹᱨᱤ ᱥᱟᱹᱨᱤ ᱜᱤᱧ ᱥᱮᱱᱚᱜ ᱤᱧ ᱢᱮᱛᱟᱢ ᱠᱟᱱᱟ᱾ ᱩᱱᱤ ᱫᱚ ᱡᱟᱶᱟᱭ ᱦᱚᱪᱚᱣᱟᱱ, ᱡᱟᱶᱟᱭ ᱞᱮᱱᱠᱷᱟᱱ ᱥᱩᱠ ᱨᱮᱜᱮᱭ ᱛᱟᱦᱮᱱᱟ᱾ ᱵᱷᱩᱞᱮ ᱵᱩᱡᱽ ᱞᱮᱠᱷᱟᱱ ᱢᱤᱫ ᱫᱤᱱ ᱦᱤᱡᱩᱜ ᱜᱮᱭᱟᱭ, ᱟᱨ ᱵᱟᱝ ᱦᱤᱡᱩᱜ ᱠᱷᱟᱱ ᱫᱩᱠ ᱨᱮᱱᱟᱜ ᱦᱚᱸ ᱪᱮᱫ ᱦᱚᱸ ᱵᱟᱹᱱᱩᱜᱼᱟ᱾ ᱟᱢ ᱛᱚ ᱟᱢ ᱛᱮᱫᱚ ᱵᱟᱢ ᱩᱰᱩᱠ ᱦᱮᱡ ᱟᱠᱟᱱᱟ, ᱩᱱᱤᱜᱮᱭ ᱤᱭᱟᱹᱭᱮᱱᱟ᱾ ᱱᱚᱣᱟ ᱦᱚᱸᱛᱚ ᱟᱢᱟᱜ ᱚᱲᱟᱜ ᱪᱮᱫ ᱨᱮᱱᱟᱜ ᱦᱟᱞᱟᱠ ᱫᱚ ᱵᱟᱹᱱᱩᱜ ᱛᱟᱵᱚᱱᱟ᱾ ᱵᱮᱨᱮᱫ ᱨᱮᱱᱟᱜ ᱨᱤᱠᱟᱹ, ᱮ ᱵᱤᱴᱤ, ᱢᱟ ᱠᱟᱹᱴᱤᱡ ᱥᱟᱵᱤᱧ ᱢᱮ ᱥᱮ, ᱵᱟᱹᱧ ᱛᱤᱸᱜᱩ ᱫᱟᱲᱮᱭᱟᱜ ᱠᱟᱱᱟ᱾ ᱩᱨᱟᱹᱞ, ᱦᱮᱸ, ᱫᱟᱹᱲ ᱦᱤᱡᱩᱜ ᱛᱮ ᱥᱟᱵᱮᱭᱟᱭ᱾ ᱩᱨᱟᱹᱞ, ᱢᱟ ᱛᱤᱸᱜᱩᱱ ᱢᱮ, ᱵᱟᱹᱭ ᱵᱟᱹᱭ ᱛᱮ ᱡᱟᱸᱜᱟ ᱵᱟᱹᱭ ᱵᱟᱹᱭ ᱛᱟᱢ, ᱢᱚᱧᱡᱩᱨᱤ ᱵᱟᱵᱟ, ᱵᱟᱵᱟ ᱡᱷᱚᱱᱠᱟ ᱰᱟᱝᱨᱟ ᱞᱮᱠᱟᱧ ᱵᱟᱛᱚᱜᱼᱟ ᱥᱮ ᱪᱮᱫ ᱪᱮᱛᱟ? ᱟᱹᱰᱤ ᱜᱷᱟᱹᱲᱤᱡ ᱤᱧ ᱫᱩᱲᱩᱵ ᱞᱮᱱᱠᱷᱟᱱ ᱡᱟᱸᱜᱟ ᱫᱚᱢᱮ ᱵᱟᱪᱟᱨᱟᱦᱟᱜ ᱛᱤᱧᱟ᱾ ᱢᱤᱫ ᱚᱠᱛᱚ ᱨᱟᱹᱜᱤᱛᱮ ᱢᱚᱱ ᱜᱚᱫᱟᱹᱧ ᱢᱩᱜᱟᱹᱨ ᱛᱟᱱᱟᱜ ᱢᱤᱫ ᱫᱤᱱ ᱡᱟᱸᱜᱟᱧ ᱢᱩᱜᱟᱹᱨᱚᱜᱼᱟ᱾ ᱩᱨᱟᱹᱞ ᱞᱟᱸᱫᱟ ᱢᱟᱥᱮ ᱮᱸᱰᱮᱠᱷᱟᱱ ᱥᱟᱹᱨᱤ ᱥᱟᱹᱨᱤ ᱟᱢᱟᱜ ᱡᱟᱸᱜᱟ ᱠᱤᱱ ᱟᱢ ᱛᱮᱜᱮ ᱢᱩᱜᱟᱹᱨᱚᱜ ᱢᱮ᱾ ᱢᱚᱱᱡᱩᱨᱤ ᱮᱱᱟ, ᱨᱟᱯᱟᱜ ᱮᱢ ᱞᱮᱱ ᱦᱟᱹᱥᱩ ᱫᱚ ᱱᱟ, ᱵᱟᱝᱠᱷᱟᱱᱤᱧ ᱢᱩᱜᱟᱹᱨ ᱠᱚᱜᱼᱟ᱾ ᱛᱚᱵᱮ ᱪᱮᱫᱟᱜ ᱮᱢ ᱢᱮᱢᱮᱱ ᱠᱟᱱᱟ? ᱢᱚᱱᱡᱩᱨᱤ ᱥᱟᱫᱮ ᱠᱤ ᱟᱨ ᱤᱧ ᱢᱮᱢᱮᱱ ᱠᱟᱱᱟ, ᱦᱟᱹᱥᱩ ᱠᱟᱱ ᱛᱤᱧ ᱢᱮᱢᱮᱱ ᱠᱟᱱᱟ᱾ ᱟᱭᱳ ᱜᱚ, ᱩᱯᱷ᱾ ᱩᱨᱟᱹᱞ ᱢᱟ ᱵᱟᱹᱭ ᱵᱟᱹᱭᱛᱮ ᱡᱟᱸᱜᱟ ᱫᱚ ᱵᱟᱹᱭᱥᱟᱹᱣ ᱢᱮ᱾ ᱢᱚᱱᱡᱩᱨᱤ ᱟᱫᱚ ᱟᱲᱟᱜᱤᱧ ᱢᱮ, ᱦᱟᱯᱮ ᱥᱮ ᱱᱟᱦᱟᱜ ᱤᱧ, ᱟᱞᱚᱢ ᱥᱟᱦᱟᱜᱼᱟ ᱠᱚᱸᱰᱮᱞ, ᱵᱷᱤᱸᱫᱟᱹᱲ ᱞᱮᱱᱠᱷᱟᱱᱤᱧ ᱠᱩᱢᱟᱹᱝ ᱛᱟᱢᱮ ᱠᱚᱥᱴᱚᱜᱼᱟ᱾ ᱩᱨᱟᱹᱞ ᱟᱢᱮᱢ ᱵᱷᱤᱸᱫᱟᱹᱲᱚᱜᱼᱟ ᱟᱨ ᱠᱩᱢᱟᱹᱝ ᱮ ᱠᱚᱥᱴᱚᱜᱼᱟ᱾ ᱢᱚᱱᱡᱩᱨᱤ ᱠᱷᱚᱲᱫᱟ ᱠᱷᱚᱲᱫᱟᱭ ᱛᱟᱲᱟᱢ ᱮᱱᱟ᱾ ᱵᱟᱪᱷᱟ, ᱦᱮᱸ ᱵᱟᱰᱟᱭ ᱜᱮᱭᱟᱢ ᱛᱚ, ᱟᱢ ᱠᱩᱢᱟᱹᱝ ᱫᱚ ᱥᱩᱠᱟᱹᱞᱤ ᱦᱚᱲ᱾ ᱧᱤᱫᱟᱹ ᱵᱮᱲᱟ ᱡᱟᱹᱯᱤᱫ ᱞᱟᱦᱟ ᱛᱤ ᱡᱟᱸᱜᱟ ᱵᱟᱹᱧ ᱚᱛᱟ ᱵᱟᱲᱟ ᱞᱮᱛᱟᱭ ᱠᱷᱟᱱ ᱡᱟᱹᱯᱤᱫ ᱵᱟᱝ ᱦᱤᱡᱩᱜᱼᱟ᱾ ᱵᱟᱦᱤᱨ ᱠᱷᱚᱱ ᱜᱩᱞᱟᱹᱪ ᱮ ᱦᱚᱦᱚᱭᱟ, ᱜᱩᱞᱟᱹᱪ ᱦᱟᱛᱚᱢ, ᱦᱟᱛᱚᱢ᱾ ᱩᱨᱟᱹᱞ ᱚᱠᱚᱭ ᱠᱟᱨᱟᱢ ᱰᱟᱹᱨ? ᱩᱨᱟᱹᱞ ᱟᱢ ᱞᱮᱠᱟᱜᱮ ᱦᱚᱯᱚᱱ ᱢᱟᱹᱭ ᱪᱮᱫ ᱞᱮᱠᱟ ᱢᱮᱱᱟᱭᱟ? ᱢᱤᱫ ᱫᱟᱜ ᱞᱤᱸᱜᱤᱱᱟ ᱟᱹᱰᱤ ᱫᱤᱱ, ᱡᱟᱦᱟᱱ ᱠᱷᱚᱵᱚᱨ ᱜᱮ ᱵᱟᱹᱧ ᱧᱟᱢ ᱟᱠᱟᱫᱟ ᱩᱱᱤᱭᱟᱜ ᱠᱷᱚᱵᱚᱨ ᱫᱚ᱾ ᱜᱩᱞᱟᱹᱪ ᱵᱷᱟᱜᱮ ᱢᱚᱱᱮ ᱛᱮᱜᱮ᱾ ᱢᱚᱱᱡᱩᱨᱤ ᱢᱟ ᱫᱩᱲᱩᱵ ᱢᱮ ᱟᱨ ᱢᱟ ᱨᱚᱯᱚᱲ ᱵᱤᱱ, ᱟᱢ ᱞᱟᱹᱜᱤᱫ ᱫᱟᱜ ᱤᱧ ᱟᱹᱜᱩ ᱞᱮᱜᱮ᱾ ᱜᱩᱞᱟᱹᱪ ᱠᱷᱚᱲᱫᱟ ᱠᱷᱚᱲᱫᱟ ᱫᱚ ᱪᱮᱫᱟᱜ ᱮᱢ ᱛᱟᱲᱟᱢ ᱮᱫᱟ? ᱢᱚᱱᱡᱩᱨᱤ ᱠᱩᱢᱟᱹᱝ ᱛᱟᱯᱮ ᱥᱟᱶ ᱤᱧ ᱠᱷᱟᱹᱯᱟᱹᱨᱤ ᱟᱠᱟᱱᱟ᱾ ᱟᱨ ᱦᱮᱸ, ᱟᱹᱰᱤ ᱫᱤᱱ ᱛᱟᱭᱚᱢ ᱜᱟᱛᱮ ᱠᱩᱲᱤ ᱵᱤᱱ ᱧᱟᱯᱟᱢ ᱟᱠᱟᱱᱟ᱾ ᱚᱠᱚᱭ ᱦᱚᱸ ᱢᱮᱫ ᱫᱟᱜ ᱟᱞᱚ ᱧᱮᱞ ᱢᱟ, ᱪᱮᱫᱟᱜ ᱥᱮ ᱵᱟᱱᱟ ᱦᱚᱲᱟᱜ ᱜᱮ ᱢᱤᱫ ᱢᱮᱫ ᱫᱟᱜ ᱞᱤᱸᱜᱤ ᱦᱩᱭᱩᱜ ᱦᱮᱣᱟ ᱢᱮᱱᱟᱜ ᱛᱟᱵᱤᱱᱟ᱾ ᱞᱟᱸᱫᱟ ᱛᱟᱞᱟ ᱛᱮᱜᱮ ᱫᱩᱠ ᱫᱚ ᱦᱤᱲᱤᱧ ᱨᱮᱱᱟᱜ ᱨᱤᱠᱟᱹᱭ ᱵᱤᱱ᱾ ᱩᱰᱩᱠ ᱮᱱᱟᱭ, ᱵᱟᱱᱟ ᱦᱚᱲ ᱜᱮ ᱦᱟᱦᱟᱲᱟᱜ ᱠᱟᱛᱮ ᱠᱤᱱ ᱠᱚᱭᱚᱜ ᱟᱠᱟ ᱢᱤᱫ ᱫᱷᱟᱣ᱾ ᱩᱨᱟᱹᱞ ᱠᱟᱨᱟᱢ ᱰᱟᱹᱨ ᱪᱮᱫ ᱞᱮᱠᱟ ᱢᱮᱱᱟᱢᱟ ᱜᱟᱹᱣᱩᱡ? ᱟᱢ ᱵᱮᱜᱚᱨ ᱪᱮᱫ ᱞᱮᱠᱟ ᱢᱤᱱᱟᱹᱧᱟ ᱚᱱᱟ ᱫᱚ ᱠᱤ ᱵᱟᱢ ᱵᱩᱡᱽ ᱮᱫᱟ? ᱟᱢ ᱪᱮᱫ ᱞᱮᱠᱟ ᱢᱮᱱᱟᱢᱟ? ᱵᱩᱜᱤ ᱫᱚ ᱵᱟᱝ, ᱵᱩᱜᱤ ᱫᱚ ᱵᱟᱝ᱾ ᱪᱤᱠᱟᱹ ᱟᱠᱟᱱᱟ? ᱚᱱᱟ ᱠᱷᱚᱵᱚᱨ ᱟᱢ ᱮᱢᱜᱤᱧ ᱦᱮᱡ ᱟᱠᱟᱱᱟ᱾ ᱠᱟᱨᱟᱢ ᱰᱟᱹᱨ ᱟᱢ ᱫᱚ ᱥᱮᱱᱚᱜ ᱦᱩᱭᱩᱜ ᱛᱟᱢᱟ᱾ ᱩᱨᱟᱹᱞ ᱤᱧ ᱦᱚᱯᱚᱱ ᱢᱟᱹᱭ ᱫᱚᱭ ᱪᱤᱠᱟᱹ ᱟᱠᱟᱱᱟ? ᱵᱟᱝ ᱫᱚ ᱟᱞᱚᱢ ᱢᱮᱱᱟ, ᱩᱱᱤ ᱨᱮᱱ ᱟᱯᱱᱟᱨ ᱢᱮᱱᱛᱮ ᱟᱢ ᱜᱮᱛᱚ ᱢᱮᱱᱟᱢᱟ᱾ ᱞᱟᱹᱭᱟᱢ ᱛᱚ ᱦᱚᱯᱚᱱ ᱢᱟᱹᱭ, ᱦᱚᱯᱚᱱ ᱢᱟᱹᱭ ᱫᱚᱭ ᱛᱷᱤᱨᱟᱜᱼᱟ, ᱪᱤᱠᱟᱹ ᱟᱠᱟᱱᱟᱭ, ᱦᱚᱯᱚᱱ ᱢᱟᱹᱭ ᱫᱚᱭ ᱠᱷᱮᱯᱤ ᱟᱠᱟᱱᱟ, ᱵᱟᱝ, ᱵᱟᱝ, ᱱᱚᱣᱟ ᱫᱚ ᱵᱟᱝ ᱦᱩᱭ ᱫᱟᱲᱮᱭᱟᱜᱼᱟ, ᱦᱚᱯᱚᱱ ᱢᱟᱹᱭ ᱵᱟᱭ ᱠᱷᱮᱯᱤ ᱟᱠᱟᱱᱟ᱾ ᱛᱤᱨᱭᱳ ᱵᱟᱱᱟᱢ ᱟᱸᱡᱚᱢ ᱮᱱᱟ ᱵᱤᱨ ᱫᱷᱟᱨᱮ ᱨᱮ ᱟᱸᱫᱳᱲ ᱟᱠᱟᱱ ᱩᱨᱟᱹᱞ ᱟᱨ ᱩᱯᱟᱹᱞᱟᱜ ᱦᱚᱦᱚ ᱯᱚᱪᱮᱡ ᱟᱨ ᱜᱟᱸᱫᱟᱜ ᱥᱟᱦᱟ ᱠᱟᱛᱮᱫ ᱩᱯᱟᱹᱞ ᱪᱮᱫ ᱞᱮᱫᱟᱭ, ᱫᱤᱫᱤ, ᱫᱤᱫᱤ, ᱟᱞᱚᱢ ᱵᱟᱹᱜᱤᱭᱟᱹᱧᱟ᱾ ᱩᱨᱟᱹᱞ, ᱦᱚᱯᱚᱱ ᱢᱟᱹᱭ, ᱦᱚᱯᱚᱱ ᱢᱟᱹᱭ᱾ ᱩᱯᱟᱹᱞ ᱫᱟᱹᱲ ᱩᱰᱩᱠ ᱥᱟᱶ ᱥᱟᱶᱛᱮ ᱩᱨᱟᱹᱞ ᱫᱟᱹᱲ ᱵᱚᱞᱚᱱᱟᱭ, ᱦᱚᱯᱚᱱ ᱢᱟᱹᱭ, ᱦᱟᱯᱮ ᱛᱤᱸᱜᱩ ᱞᱮᱱ ᱢᱮ᱾ ᱫᱟᱹᱲ ᱩᱰᱩᱠ ᱮᱱᱟᱭ, ᱟᱨᱦᱚᱸ ᱩᱯᱟᱹᱞ ᱦᱚᱦᱚ ᱛᱮ ᱫᱟᱹᱲ ᱠᱟᱣᱫᱟᱭ᱾ ᱢᱤᱫ ᱜᱷᱟᱹᱲᱤᱡ ᱛᱟᱭᱚᱢ ᱜᱮ ᱩᱨᱟᱹᱞᱮ ᱵᱚᱞᱚᱱᱟ᱾ ᱥᱴᱮᱡᱽ ᱨᱮ ᱡᱷᱤᱞᱤᱠ ᱵᱟᱞᱟᱠ ᱢᱟᱨᱥᱟᱞ ᱛᱟᱞᱟᱛᱮ ᱩᱫᱩᱜ ᱦᱩᱭᱩᱜᱼᱟ᱾ ᱩᱯᱟᱹᱞ ᱫᱟᱹᱲ ᱠᱟᱜᱼᱟ ᱟᱨ ᱩᱨᱟᱹᱞ ᱫᱚ ᱦᱚᱦᱚ ᱦᱚᱦᱚ ᱛᱮ ᱞᱟᱸᱜᱟ ᱟᱠᱟᱫᱟᱭ ᱥᱟᱵᱮ ᱞᱟᱹᱜᱤᱫ᱾ ᱩᱱᱠᱤᱱᱟᱜ ᱦᱚᱦᱚ ᱟᱲᱟᱝ ᱵᱟᱹᱭ ᱵᱟᱹᱭ ᱛᱮ ᱠᱚᱢ ᱦᱤᱡᱩᱜᱼᱟ, ᱥᱟᱶᱛᱮ ᱥᱮᱨᱮᱧ ᱨᱟᱹᱲ ᱥᱟᱰᱮᱨᱚᱜᱼᱟ᱾ ᱛᱮᱦᱮᱧ ᱥᱮᱛᱟᱜ ᱨᱮᱱᱟᱜ ᱵᱟᱹᱲ ᱵᱟᱦᱟ ᱟᱹᱣᱨᱤ ᱛᱤᱠᱤᱱ ᱨᱮᱜᱮ ᱢᱩᱞᱩᱱ ᱮᱱ ᱫᱚ ᱥᱴᱮᱡᱽ ᱵᱟᱹᱭ ᱵᱟᱹᱭ ᱢᱩᱪᱟᱹᱫ ᱮᱱᱟ᱾ ᱛᱚ, ᱱᱚᱣᱟ ᱛᱟᱦᱮᱸ ᱠᱟᱱᱟ ᱛᱮᱦᱮᱧᱟᱜ ᱡᱟᱦᱟᱸ ᱦᱩᱰᱤᱧ ᱢᱤᱫ ᱠᱤᱛᱟᱹ ᱡᱟᱦᱟᱸ ᱜᱟᱭᱟᱱ, ᱢᱮᱱᱫᱚ ᱛᱮᱦᱮᱧ ᱥᱮᱛᱟᱜ ᱨᱮᱱᱟᱜ ᱵᱟᱹᱲ ᱵᱟᱦᱟ ᱟᱹᱣᱨᱤ ᱛᱤᱠᱤᱱ ᱨᱮᱜᱮ ᱢᱩᱞᱩᱱ ᱮᱱ ᱫᱚ᱾ ᱱᱚᱰᱮ ᱡᱟᱦᱟᱸ ᱢᱮᱱ ᱜᱷᱚᱴᱚᱱᱟ ᱫᱚ ᱡᱟᱦᱟᱸ ᱠᱟᱱᱟ ᱡᱮ ᱱᱚᱣᱟ ᱡᱟᱦᱟᱸ ᱜᱟᱭᱟᱱ ᱠᱟᱱᱟ, ᱱᱚᱣᱟ ᱫᱚ ᱠᱤᱱᱛᱩ ᱮᱠᱪᱩᱭᱮᱞᱤ ᱡᱟᱦᱟᱸ ᱢᱩᱞ ᱵᱤᱥᱚᱭ ᱵᱚᱥᱛᱩ ᱠᱤᱱᱛᱩ ᱮᱠᱪᱩᱭᱮᱞᱤ ᱡᱟᱦᱟᱸ ᱫᱚ ᱩᱯᱟᱹᱞᱟᱜ ᱠᱟᱛᱷᱟ ᱜᱮ ᱱᱚᱰᱮ ᱫᱚ ᱢᱮᱱ ᱟᱠᱟᱱᱟ᱾ ᱩᱱᱤᱜᱮ ᱛᱮᱦᱮᱧ ᱥᱮᱛᱟᱜ ᱨᱤᱱᱤᱡ ᱵᱟᱹᱲ ᱵᱟᱦᱟ ᱢᱮᱱᱛᱮ ᱜᱟᱭᱟᱱ ᱚᱱᱚᱞᱤᱭᱟᱹ ᱢᱟᱱ ᱵᱟᱫᱚᱞ ᱦᱮᱢᱵᱨᱚᱢ ᱜᱚᱢᱠᱮ ᱩᱫᱩᱜ ᱥᱚᱫᱚᱨ ᱟᱠᱟᱫᱮᱭᱟᱭ ᱡᱮ ᱩᱱᱤᱜᱮ ᱡᱟᱦᱟᱸ ᱱᱚᱰᱮ ᱵᱟᱦᱟ, ᱵᱟᱹᱲ ᱵᱟᱦᱟ ᱠᱟᱛᱷᱟ ᱢᱮᱱᱫᱚ ᱥᱮ ᱵᱟᱦᱟ ᱨᱮᱱᱟᱜ ᱠᱟᱛᱷᱟ ᱡᱟᱦᱟᱸ ᱞᱟᱹᱭ ᱥᱚᱫᱚᱨᱮᱫ ᱠᱟᱱᱟᱭ ᱡᱮ ᱱᱚᱜᱼᱚᱭ ᱡᱮ ᱩᱯᱟᱹᱞᱟᱜ ᱡᱟᱦᱟᱸ ᱡᱤᱭᱚᱱ ᱨᱮ ᱡᱟᱦᱟᱸ ᱜᱷᱚᱴᱚᱱᱟ ᱜᱷᱚᱴᱟᱣ ᱮᱱᱟ, ᱡᱟᱦᱟᱸ ᱫᱚ ᱟᱭᱟᱜ ᱡᱟᱦᱟᱸ ᱥᱟᱹᱜᱩᱱ ᱵᱟᱯᱞᱟ ᱥᱮ ᱡᱟᱦᱟᱸ ᱟᱡ ᱥᱟᱶᱛᱮ ᱢᱚᱱᱮ ᱢᱤᱞᱚᱱ ᱞᱟᱹᱜᱤᱫ ᱮ ᱠᱩᱨᱩᱢᱩᱴᱩ ᱥᱮ ᱨᱤᱠᱟᱹ ᱞᱮᱫ ᱛᱟᱦᱮᱸ ᱠᱟᱱᱟᱭ, ᱡᱟᱦᱟᱸ ᱫᱚ ᱟᱡ ᱫᱤᱫᱤ ᱵᱟᱨᱚᱱ ᱞᱮᱫᱮ ᱛᱟᱦᱮᱸ ᱠᱟᱱᱟᱭ᱾ ᱩᱱᱤᱭᱟᱜ ᱠᱟᱛᱷᱟ ᱵᱟᱝ ᱟᱸᱡᱚᱢ ᱠᱟᱛᱮᱫ ᱡᱟᱦᱟᱸ ᱫᱚ ᱩᱯᱟᱹᱞᱟᱜ ᱡᱟᱦᱟᱸ ᱱᱤᱛᱚᱜ ᱵᱚᱨᱛᱚᱢᱟᱱ ᱚᱵᱚᱥᱛᱷᱟ ᱥᱮ ᱯᱚᱨᱤᱥᱛᱷᱤᱛᱤ ᱡᱟᱦᱟᱸ ᱵᱚᱱ ᱧᱮᱞ ᱠᱮᱫᱟ ᱢᱩᱪᱟᱹᱫ ᱨᱮ, ᱡᱮ ᱩᱱᱤ ᱫᱚ ᱠᱷᱮᱯᱤᱛᱮ ᱯᱟᱜᱽᱞᱤ ᱦᱩᱭ ᱞᱮᱱᱟ᱾ ᱱᱤᱭᱟᱹ ᱫᱚ ᱱᱤᱭᱟᱹ ᱢᱟᱲᱟᱝ ᱨᱮᱦᱚᱸ ᱢᱤᱫ ᱫᱚ ᱠᱤᱱᱛᱩ ᱩᱨᱟᱹᱞ ᱠᱤᱱᱛᱩ ᱩᱯᱟᱹᱞᱮ ᱠᱩᱞᱤ ᱞᱮᱫᱮ ᱛᱟᱦᱮᱸ ᱠᱟᱱᱟ ᱡᱮ ᱤᱧ ᱡᱩᱫᱤ ᱡᱮ ᱦᱤᱞᱳᱜ ᱵᱟᱹᱧ ᱛᱟᱦᱮᱱᱟ, ᱦᱮᱸ, ᱟᱢ ᱪᱮᱫ ᱮᱢ ᱪᱤᱠᱟᱹᱭᱟ? ᱦᱮᱸ, ᱟᱫᱚ ᱩᱱᱨᱮ ᱩᱨᱟᱹᱞ ᱡᱟᱦᱟᱸᱭ ᱞᱟᱹᱭ ᱞᱮᱫ, ᱢᱟ ᱩᱯᱟᱹᱞ ᱡᱟᱦᱟᱸᱭ ᱞᱟᱹᱭ ᱞᱮᱫ ᱛᱟᱦᱮᱸ ᱠᱟᱱᱟ ᱡᱮ ᱟᱢ ᱡᱩᱫᱤ ᱵᱟᱹᱧ ᱛᱟᱦᱮᱱᱟ ᱥᱮ ᱤᱧ ᱡᱩᱫᱤ ᱵᱟᱝ ᱛᱟᱦᱮᱱᱟ, ᱟᱢ ᱫᱚ ᱪᱤᱠᱟᱹᱧ ᱜᱚᱴᱟᱧ ᱯᱟᱸᱡᱟ ᱢᱮᱭᱟ, ᱦᱮᱸ, ᱦᱚᱦᱚ ᱦᱚᱦᱚ ᱛᱮ ᱟᱢᱤᱧ ᱠᱷᱩᱫᱟᱹᱣ ᱠᱟᱢᱟ᱾ ᱛᱚ ᱴᱷᱤᱠ ᱚᱠᱛᱚ ᱢᱩᱪᱟᱹᱫ ᱨᱮ ᱠᱤᱱᱛᱩ ᱱᱚᱝᱠᱟ ᱡᱟᱦᱟᱸ ᱜᱷᱚᱴᱚᱱᱟ, ᱠᱤᱱᱛᱩ ᱱᱚᱣᱟ ᱫᱚ ᱞᱟᱦᱟᱛᱮ ᱠᱤᱱᱛᱩ ᱩᱭᱦᱟᱹᱨ ᱞᱮᱫ ᱛᱟᱦᱮᱸ ᱠᱟᱱᱟ ᱥᱮ ᱫᱤᱥᱟᱹ ᱞᱮᱫ ᱛᱟᱦᱮᱸ ᱠᱟᱱᱟ ᱩᱱ ᱨᱮᱜᱮ ᱡᱮ ᱩᱨᱟᱹᱞᱟᱜ ᱢᱚᱱᱮᱨᱮ ᱱᱚᱝᱠᱟᱱᱟᱜ ᱠᱩᱠᱞᱤ ᱥᱮᱴᱮᱨ ᱞᱮᱱ ᱛᱟᱦᱮᱸ ᱠᱟᱱᱟ, ᱦᱮᱸ, ᱩᱯᱟᱹᱞ ᱪᱮᱫ ᱮ ᱪᱤᱠᱟᱹ ᱫᱟᱲᱮᱭᱟᱜᱼᱟ᱾ ᱠᱤᱱᱛᱩ ᱩᱯᱟᱹᱞ ᱡᱟᱦᱟᱸ ᱱᱚᱰᱮ ᱧᱮᱞ ᱦᱩᱭᱩᱜ ᱠᱟᱱᱟ ᱡᱮ ᱱᱚᱣᱟ ᱜᱟᱭᱟᱱ ᱨᱮᱦᱚᱸ ᱡᱟᱦᱟᱸ ᱵᱚᱱ ᱧᱮᱞᱮᱫ ᱠᱟᱱᱟ, ᱚᱱᱚᱞᱤᱭᱟᱹ ᱪᱤᱠᱟᱹᱭᱮᱫᱟᱭ ᱡᱮ ᱛᱤᱨᱞᱟᱹ ᱠᱚᱣᱟᱜ ᱡᱟᱦᱟᱸ ᱞᱮᱠᱟᱱ ᱥᱚᱝᱥᱟᱨ ᱜᱷᱟᱨᱚᱸᱡᱽ ᱪᱤᱠᱟᱹ, ᱱᱚᱣᱟ ᱨᱮᱱᱟᱜ ᱱᱚᱰᱮ ᱦᱚᱸᱵᱚᱱ ᱧᱮᱞ ᱫᱟᱲᱮᱭᱟᱜ ᱠᱟᱱᱟ ᱡᱮ ᱨᱟᱹᱯᱩᱫ ᱟᱠᱟᱱᱟ, ᱢᱮᱱᱫᱚ ᱥᱚᱝᱥᱟᱨ ᱜᱷᱟᱨᱚᱸᱡᱽ ᱨᱮ ᱠᱤᱱᱛᱩ ᱡᱟᱦᱟᱸ ᱫᱚ ᱵᱟᱝ ᱮ ᱴᱮᱠᱟᱣ ᱫᱟᱲᱮ ᱠᱟᱣᱫᱟ ᱩᱨᱟᱹᱞ, ᱦᱮᱸ, ᱡᱟᱶᱟᱭ ᱚᱲᱟᱜ ᱨᱮ ᱪᱮᱫᱟᱜ ᱵᱟᱝ ᱮ ᱴᱮᱠᱟᱣ ᱫᱟᱲᱮ ᱠᱟᱣᱫᱟ, ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱢᱩᱰᱨᱤ ᱟᱡᱟᱨ ᱠᱷᱟᱹᱛᱤᱨ ᱛᱮᱜᱮ᱾ ᱚᱱᱟ ᱨᱮᱦᱚᱸ ᱠᱤᱱᱛᱩ ᱡᱟᱦᱟᱸ ᱥᱮᱫᱟᱭ ᱫᱚ ᱢᱤᱫᱴᱟᱝ ᱟᱹᱰᱤ ᱢᱟᱨᱟᱝ ᱵᱚᱛᱚᱨ ᱨᱳᱜᱽ ᱢᱮᱱᱛᱮ ᱟᱵᱚ ᱥᱚᱢᱟᱡᱽ ᱨᱮᱱ ᱥᱮ ᱥᱟᱶᱛᱟ ᱨᱮᱱ ᱦᱚᱲ ᱠᱚᱣᱟᱜ ᱱᱚᱝᱠᱟᱱᱟᱜ ᱢᱤᱫᱴᱟᱝ ᱩᱭᱦᱟᱹᱨ ᱵᱷᱟᱵᱽᱱᱟ ᱛᱟᱦᱮᱸ ᱠᱟᱱᱟ᱾ ᱠᱤᱱᱛᱩ ᱡᱟᱦᱟᱸ ᱫᱚ ᱟᱵᱚ ᱚᱱᱚᱞᱤᱭᱟᱹ ᱟᱡᱟᱨ ᱜᱟᱭᱟᱱ ᱨᱮᱵᱚᱱ ᱧᱮᱞ ᱟᱠᱟᱫᱟ, ᱦᱮᱸ, ᱟᱡᱟᱨ ᱜᱟᱭᱟᱱ ᱡᱟᱦᱟᱸ ᱱᱚᱣᱟ ᱨᱮᱰᱤᱭᱳ ᱜᱟᱭᱟᱱ ᱨᱮᱜᱮ ᱡᱟᱦᱟᱸ ᱫᱚᱵᱚᱱ ᱯᱟᱲᱦᱟᱣ ᱟᱠᱟᱱᱟ, ᱚᱸᱰᱮ ᱦᱚᱸᱵᱚᱱ ᱧᱮᱞ ᱮᱫᱟ ᱡᱮ ᱢᱩᱰᱨᱤ ᱟᱡᱟᱨ ᱠᱷᱟᱹᱛᱤᱨ ᱛᱮᱜᱮ ᱡᱟᱦᱟᱸ ᱫᱚ ᱥᱟᱹᱜᱩᱱ ᱢᱩᱪᱟᱹᱫ ᱨᱮ ᱚᱠᱚᱭ ᱩᱱᱤ ᱧᱩᱛᱩᱢ ᱤᱧ ᱦᱤᱲᱤᱧᱮᱫ ᱛᱟᱭᱟ, ᱪᱮᱫ ᱪᱚᱨᱤᱛ ᱠᱟᱱᱟᱭ, ᱡᱮ ᱩᱱᱤ ᱵᱟᱯᱞᱟ ᱦᱩᱭᱩᱜ ᱠᱟᱱ ᱛᱟᱭᱟ, ᱦᱮᱸ, ᱰᱟᱠᱛᱟᱨ ᱥᱟᱶᱛᱮ᱾ ᱩᱱᱤ ᱜᱩᱡᱩᱜ ᱞᱟᱹᱜᱤᱫ ᱮ ᱫᱟᱹᱲ ᱞᱮᱫ ᱛᱟᱦᱮᱸ ᱠᱟᱱᱟ ᱨᱮᱞ ᱛᱮ ᱮᱠᱥᱤᱰᱮᱱᱴᱚᱜ ᱞᱟᱹᱜᱤᱫ ᱛᱮ, ᱦᱮᱸ᱾ ᱛᱚ ᱱᱚᱜᱼᱚᱭ ᱡᱮ ᱡᱟᱦᱟᱸ ᱢᱤᱫᱴᱟᱝ ᱱᱚᱰᱮ ᱦᱚᱸ ᱠᱤᱱᱛᱩ ᱚᱱᱠᱟᱱᱟᱜ ᱡᱟᱦᱟᱸ ᱪᱤᱛᱟᱹᱨ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱪᱮᱫᱟᱜ ᱩᱨᱟᱹᱞ ᱫᱚ ᱠᱤᱱᱛᱩ ᱟᱭᱟᱜ ᱥᱚᱝᱥᱟᱨ ᱡᱤᱭᱚᱱ ᱵᱟᱭ ᱠᱷᱟᱸᱰᱟᱣ ᱫᱟᱲᱮ ᱠᱟᱣᱫᱟ᱾ ᱟᱨ ᱡᱟᱦᱟᱸ ᱱᱚᱰᱮ ᱛᱟᱵᱚᱲ ᱥᱟᱶᱛᱮ ᱟᱡ ᱦᱚᱯᱚᱱ ᱢᱟᱹᱭᱟᱜ ᱵᱟᱯᱞᱟ ᱨᱮᱱᱟᱜ ᱠᱟᱛᱷᱟ ᱱᱚᱰᱮ ᱵᱚᱱ ᱧᱮᱞ ᱫᱟᱲᱮᱭᱟᱜ ᱠᱟᱱᱟ ᱥᱮᱵᱚᱱ ᱵᱟᱰᱟᱭ ᱫᱟᱲᱮᱭᱟᱜ ᱠᱟᱱᱟ ᱡᱮ ᱪᱮᱫᱟᱜ ᱮ ᱵᱟᱨᱚᱱ ᱞᱮᱫᱟᱭ ᱠᱟᱱᱟ, ᱡᱮ ᱟᱡ ᱡᱟᱦᱟᱸ ᱥᱩᱨ ᱨᱮᱠᱚ ᱡᱮ ᱜᱚᱝ ᱞᱮᱫᱮᱭᱟ, ᱟᱭᱳ ᱵᱟᱵᱟ ᱛᱟᱹᱠᱤᱱ ᱡᱟᱦᱟᱸ ᱨᱮᱠᱤᱱ ᱜᱚᱝ ᱞᱮᱫᱮᱭᱟ, ᱚᱱᱟ ᱥᱩᱨ ᱠᱷᱚᱱᱟᱜ ᱜᱮ ᱠᱤᱱᱛᱩ ᱱᱩᱭ ᱤᱭᱟᱹ ᱦᱚᱸ, ᱦᱮᱸ, ᱡᱟᱦᱟᱸ ᱫᱚ ᱩᱯᱟᱹᱞᱟᱜ ᱵᱟᱯᱞᱟ ᱨᱮᱱᱟᱜ ᱠᱟᱛᱷᱟ ᱱᱚᱰᱮ ᱡᱟᱦᱟᱸ ᱵᱚᱱ ᱧᱮᱞᱮᱫ ᱠᱟᱱᱟ ᱥᱩᱨ ᱟᱛᱳ ᱨᱮ, ᱠᱤᱱᱛᱩ ᱱᱚᱰᱮ ᱡᱟᱦᱟᱸ ᱫᱚ ᱢᱤᱫᱴᱟᱝ ᱩᱯᱟᱹᱞᱟᱜ ᱱᱚᱝᱠᱟᱱ ᱚᱵᱚᱥᱛᱷᱟ ᱨᱮᱱ ᱫᱟᱭᱤ ᱞᱮᱠᱟ ᱛᱮᱫᱚ ᱵᱚᱞᱛᱮ ᱡᱟᱦᱟᱸ ᱫᱚ ᱦᱩᱭᱩᱜ ᱠᱟᱱᱟᱭ ᱟᱡ ᱱᱤᱡᱮ ᱜᱮ ᱠᱟᱱᱟᱭ᱾ ᱪᱮᱫᱟᱜ ᱥᱮ ᱟᱡ ᱫᱤᱫᱤᱭᱟᱜ ᱠᱟᱛᱷᱟ ᱵᱟᱭ ᱟᱸᱡᱚᱢ ᱟᱠᱟᱫ ᱛᱮ ᱠᱷᱟᱹᱛᱤᱨ ᱱᱤᱛᱚᱜ ᱩᱯᱟᱹᱞᱟᱜ ᱱᱚᱝᱠᱟᱱ ᱚᱵᱚᱥᱛᱷᱟ ᱦᱩᱭ ᱟᱠᱟᱱ ᱛᱟᱭᱟ᱾ ᱫᱚᱥᱟᱨ ᱠᱟᱛᱷᱟ ᱦᱩᱭᱩᱜ ᱠᱟᱱᱟ, ᱮᱵᱚᱝ ᱱᱚᱣᱟ ᱨᱤᱱᱤᱡ ᱡᱟᱦᱟᱸ ᱩᱯᱟᱹᱞᱮ ᱪᱤᱠᱟᱹ ᱟᱠᱟᱫᱮᱭᱟ, ᱱᱚᱣᱟ ᱵᱟᱹᱲᱤᱡ ᱰᱟᱦᱟᱨ ᱛᱮ ᱛᱟᱲᱟᱢ ᱞᱟᱹᱜᱤᱫ ᱮ ᱵᱩᱲᱦᱤ ᱦᱚᱪᱚ ᱟᱠᱟᱫᱮᱭᱟ ᱥᱮ ᱩᱫᱽᱜᱟᱹᱣ ᱮᱢ ᱠᱟᱣᱫᱮᱭᱟᱭ, ᱩᱱᱤ ᱫᱚ ᱦᱩᱭᱩᱜ ᱠᱟᱱᱟᱭ ᱨᱩᱯᱟᱹ ᱟᱡᱤᱡ ᱡᱟᱦᱟᱸ ᱜᱟᱛᱮ᱾ ᱦᱮᱸ, ᱮᱢᱱᱤ ᱛᱮᱜᱮ ᱡᱮᱢᱚᱱ ᱱᱤᱭᱟᱹ ᱢᱟᱲᱟᱝ ᱡᱟᱦᱟᱸ ᱜᱟᱭᱟᱱ ᱵᱚᱱ ᱯᱟᱲᱦᱟᱣ ᱟᱠᱟᱱᱟ ᱡᱮ ᱠᱩᱲᱤ ᱫᱚ ᱠᱩᱲᱤ ᱨᱮᱱ ᱜᱮ ᱵᱟᱹᱭᱨᱤ, ᱢᱮᱱᱫᱚ ᱩᱱᱠᱩ ᱪᱤᱠᱟᱹ ᱢᱤᱫᱴᱟᱝ ᱥᱩᱞᱩᱠ ᱥᱚᱝᱥᱟᱨ ᱪᱤᱠᱟᱹ ᱨᱟᱹᱯᱩᱫ ᱨᱮᱱ ᱢᱤᱫᱴᱟᱝ ᱠᱟᱹᱨᱤᱜᱚᱨ ᱞᱮᱠᱟᱛᱮ ᱡᱟᱦᱟᱸ ᱫᱚ ᱚᱱᱚᱞᱤᱭᱟᱹ ᱪᱤᱠᱟᱹ ᱢᱤᱫᱴᱟᱝ ᱚᱱᱠᱟᱱᱟᱜ ᱠᱟᱛᱷᱟ ᱥᱮ ᱡᱟᱦᱟᱸ ᱫᱚ ᱞᱟᱭᱤᱱ ᱮ ᱜᱟᱵᱟᱱ ᱟᱠᱟᱫᱟ ᱡᱮ ᱠᱩᱲᱤ ᱦᱚᱯᱚᱱ ᱨᱮᱱ ᱵᱟᱹᱭᱨᱤ ᱫᱚ ᱠᱩᱲᱤ ᱦᱚᱯᱚᱱ ᱜᱮ, ᱥᱮ ᱢᱤᱫᱴᱟᱝ ᱠᱩᱲᱤ ᱦᱚᱯᱚᱱ ᱡᱩᱫᱤ ᱥᱚᱝᱥᱟᱨ ᱜᱷᱟᱨᱚᱸᱡᱽ ᱱᱟᱭᱛᱮ ᱱᱟᱯᱟᱭ ᱛᱮᱭ ᱢᱮᱱᱟᱜ ᱟᱠᱟᱫᱟ, ᱠᱤᱱᱛᱩ ᱚᱱᱟ ᱨᱟᱹᱯᱩᱫ ᱨᱤᱱᱤᱡ ᱡᱟᱦᱟᱸᱭ ᱫᱚ, ᱩᱱᱤ ᱫᱚ ᱢᱤᱫᱴᱟᱝ ᱠᱩᱲᱤ ᱦᱚᱯᱚᱱ ᱜᱮ ᱦᱩᱭᱩᱜᱼᱟ, ᱮᱵᱚᱝ ᱚᱱᱟ ᱥᱚᱝᱥᱟᱨ ᱥᱮ ᱩᱱᱠᱤᱱᱟᱜ ᱡᱟᱦᱟᱸ ᱥᱟᱹᱜᱟᱹᱭ ᱥᱚᱢᱯᱚᱨᱠᱚ ᱠᱤᱱᱛᱩ ᱵᱟᱹᱲᱤᱡ ᱨᱮ ᱢᱤᱫᱴᱟᱝ ᱨᱩᱯᱮ ᱧᱟᱢ ᱟᱠᱟᱫᱟ, ᱦᱮᱸ ᱥᱮ᱾ ᱱᱚᱰᱮ ᱠᱤᱱᱛᱩ ᱡᱟᱦᱟᱸ ᱫᱚ ᱩᱯᱟᱹᱞ ᱨᱩᱯᱟᱹ ᱴᱷᱮᱱ ᱠᱷᱚᱱ ᱚᱠᱟ ᱞᱮᱠᱟᱱᱟᱜ ᱠᱟᱛᱷᱟ ᱧᱮᱞ ᱫᱚ, ᱢᱮᱱ ᱫᱚ ᱪᱤᱠᱟᱹ, ᱚᱠᱟ ᱞᱮᱠᱟᱱᱟᱜ ᱠᱟᱛᱷᱟᱭ ᱢᱮᱱ ᱠᱟᱣᱫᱮᱭᱟ ᱡᱮ ᱟᱢ ᱫᱤᱫᱤ ᱱᱚᱣᱟ ᱠᱚ ᱚᱱᱠᱟᱭ ᱩᱭᱦᱟᱹᱨ ᱵᱷᱟᱵᱽᱱᱟᱭᱮᱫ ᱠᱟᱱᱟ ᱡᱮ ᱟᱢᱟᱜ ᱦᱟᱥᱟ ᱦᱟᱛᱟᱣ ᱞᱟᱹᱜᱤᱫ ᱛᱮᱜᱮ ᱠᱤᱱᱛᱩ ᱟᱢᱟᱜ ᱵᱟᱯᱞᱟ, ᱡᱟᱛᱮ ᱟᱢᱟᱜ ᱥᱟᱺᱜᱤᱧ ᱨᱮ ᱵᱟᱯᱞᱟ ᱦᱩᱭᱩᱜ ᱢᱟ, ᱡᱟᱛᱮ ᱟᱢᱟᱜ ᱦᱟᱥᱟ, ᱢᱮᱱᱫᱚ ᱟᱢ ᱫᱤᱫᱤ ᱠᱚ ᱡᱟᱶᱟᱭ ᱦᱚᱴᱚ ᱞᱮᱫᱮ ᱠᱷᱟᱱ, ᱡᱟᱦᱟᱸ ᱱᱚᱰᱮ ᱵᱚᱱ ᱧᱮᱞ ᱠᱮᱫᱟ, ᱱᱚᱜᱼᱚ ᱱᱚᱝᱠᱟᱱᱟᱜ ᱠᱟᱛᱷᱟ᱾ ᱟᱨ ᱟᱢᱟᱜ ᱥᱩᱠ ᱫᱚ ᱦᱚᱭᱛᱳ ᱵᱟᱭ ᱠᱷᱚᱡᱚᱜ ᱠᱟᱱᱟ ᱚᱱᱠᱟ, ᱚᱱᱟ ᱞᱟᱹᱜᱤᱫ ᱛᱮ ᱠᱤᱱᱛᱩ ᱟᱢᱟᱜ ᱛᱟᱸᱵᱚᱲ ᱥᱟᱶᱛᱮ ᱵᱟᱯᱞᱟ ᱫᱚᱭ ᱪᱤᱠᱟᱹᱭᱮᱫ ᱢᱮᱭᱟ, ᱵᱟᱨᱚᱱᱮᱫ ᱢᱮᱭᱟ᱾ ᱱᱚᱜᱼᱚᱭ ᱢᱤᱫᱴᱟᱝ ᱠᱟᱛᱷᱟ ᱡᱟᱦᱟᱸ ᱫᱚ ᱱᱚᱰᱮ ᱧᱮᱞᱚᱜ ᱠᱟᱱᱟ᱾ ᱟᱨ ᱢᱤᱫᱴᱟᱝ ᱡᱟᱦᱟᱸ ᱠᱟᱛᱷᱟ ᱱᱚᱰᱮ ᱢᱮᱱᱟᱜ ᱟᱠᱟᱫᱟ ᱡᱮ ᱜᱩᱞᱟᱹᱪ ᱟᱨ ᱩᱨᱟᱹᱞᱟᱜ ᱡᱟᱦᱟᱸ ᱠᱟᱛᱷᱟ ᱱᱚᱰᱮ ᱜᱟᱭᱟᱱ ᱚᱱᱚᱞᱤᱭᱟᱹᱭ ᱜᱟᱵᱟᱱ ᱟᱠᱟᱫᱟ, ᱩᱱᱠᱤᱱᱟᱜ ᱡᱟᱦᱟᱸ ᱵᱚᱭᱚᱥ ᱨᱮᱱᱟᱜ ᱵᱟᱯᱞᱟ ᱪᱤᱠᱟᱹ, ᱩᱨᱟᱹᱞᱟᱜ ᱫᱚ ᱡᱟᱦᱟᱸ ᱫᱚ ᱵᱟᱯᱞᱟ ᱠᱟᱛᱮᱫ ᱪᱤᱠᱟᱹ ᱟᱠᱟᱱᱟ, ᱪᱷᱟᱹᱰᱣᱤ ᱟᱠᱟᱱᱟᱭ ᱥᱮ ᱟᱡ ᱛᱮᱜᱮ ᱚᱱᱟ ᱵᱟᱯᱞᱟ ᱡᱟᱶᱟᱭ ᱚᱲᱟᱜ ᱠᱷᱚᱱ ᱠᱚ ᱞᱟᱜᱟ ᱩᱰᱩᱝ ᱦᱚᱪᱚ ᱟᱠᱟᱱᱟᱭ ᱥᱮ ᱵᱟᱝ ᱠᱚ ᱫᱚᱦᱚ ᱟᱠᱟᱫᱮᱭᱟ, ᱫᱟᱹᱲ ᱟᱠᱟᱫᱟᱭ᱾ ᱟᱨ ᱡᱟᱦᱟᱸ ᱱᱚᱰᱮ ᱜᱩᱞᱟᱹᱪᱟᱜ ᱡᱟᱦᱟᱸ ᱠᱟᱛᱷᱟ, ᱠᱤᱱᱛᱩ ᱩᱱᱤ ᱫᱚ ᱠᱤᱱᱛᱩ ᱩᱱᱤᱭᱟᱜ ᱵᱟᱯᱞᱟ ᱜᱮ ᱠᱤᱱᱛᱩ ᱵᱟᱝ ᱦᱩᱭ ᱠᱟᱱᱟ᱾ ᱛᱚ ᱱᱚᱰᱮ ᱡᱟᱦᱟᱸ ᱢᱤᱫᱴᱟᱝ ᱡᱟᱦᱟᱸ ᱫᱚ ᱢᱩᱞ ᱛᱷᱤᱢ, ᱠᱤᱱᱛᱩ ᱚᱱᱚᱞᱤᱭᱟᱹ ᱵᱟᱨ ᱡᱟᱦᱟᱸ ᱠᱟᱛᱷᱟ ᱜᱮ, ᱱᱚᱣᱟ ᱠᱟᱛᱷᱟ ᱡᱚᱛᱚ ᱠᱤᱪᱷᱩ ᱪᱮᱫ ᱮ ᱞᱟᱹᱭᱫᱟᱭ ᱡᱮ ᱛᱤᱨᱞᱟᱹ ᱠᱚᱣᱟᱜ ᱚᱱᱠᱟᱱᱟᱜ ᱢᱤᱫᱴᱟᱝ, ᱛᱤᱨᱞᱟᱹ ᱠᱚ ᱢᱤᱫᱴᱟᱝ ᱚᱱᱠᱟᱱ ᱨᱩᱯ ᱠᱟᱱᱟ ᱠᱚ ᱡᱟᱦᱟᱸ ᱫᱚ ᱢᱟᱹᱞᱤ ᱵᱟᱦᱟ ᱨᱮᱦᱚᱸ ᱵᱚᱱ ᱧᱮᱞ ᱠᱮᱫᱟ, ᱦᱮᱸ᱾ ᱟᱨ ᱢᱤᱫᱴᱟᱝ ᱱᱚᱰᱮ ᱫᱚ ᱠᱤᱱᱛᱩ ᱛᱤᱨᱞᱟᱹ ᱠᱚᱣᱟᱜ ᱪᱮᱛᱟᱱ ᱨᱮ ᱚᱠᱟ ᱞᱮᱠᱟᱱ ᱥᱟᱥᱮᱛ ᱥᱮ ᱦᱟᱨᱠᱮᱛ ᱦᱩᱭᱩᱜ ᱠᱟᱱ ᱛᱟᱠᱚᱣᱟ ᱟᱠᱚᱣᱟᱜ ᱡᱤᱭᱚᱱ ᱠᱷᱟᱸᱰᱟᱣ ᱨᱮ, ᱦᱮᱸ, ᱩᱱᱠᱩᱣᱟᱜ ᱠᱟᱛᱷᱟ ᱜᱮ ᱱᱚᱰᱮ ᱠᱤᱱᱛᱩ ᱡᱟᱹᱥᱛᱤ ᱠᱟᱭᱛᱮ ᱱᱚᱣᱟ ᱜᱟᱭᱟᱱ ᱛᱟᱞᱟᱛᱮ ᱥᱮ ᱱᱚᱣᱟ ᱠᱚ ᱡᱟᱦᱟᱸ ᱜᱟᱭᱟᱱ ᱵᱚᱱ ᱯᱟᱲᱦᱟᱣᱮᱫ ᱠᱟᱱᱟ, ᱢᱟᱭᱟ ᱥᱩᱛᱟᱹᱢ, ᱢᱟᱹᱞᱤ ᱵᱟᱦᱟ ᱥᱮ ᱱᱚᱣᱟ ᱡᱟᱦᱟᱸ ᱨᱮᱱᱟᱜ ᱡᱟᱦᱟᱸ ᱜᱟᱭᱟᱱ ᱠᱟᱱᱟ, ᱛᱚ ᱥᱟᱱᱟᱢᱟᱜ ᱜᱟᱭᱟᱱ ᱨᱮᱱᱟᱜ ᱛᱷᱤᱢ ᱫᱚ ᱢᱤᱫᱴᱟᱝ ᱠᱟᱱ ᱜᱮᱭᱟ ᱡᱮ ᱛᱤᱨᱞᱟᱹ ᱠᱚ ᱪᱮᱛᱟᱱ ᱨᱮᱱᱟᱜ ᱥᱮ ᱩᱱᱠᱩᱣᱟᱜ ᱡᱤᱭᱚᱱ ᱨᱮᱱᱟᱜ ᱡᱟᱦᱟᱸ ᱥᱚᱢᱚᱥᱥᱟ ᱥᱮ ᱡᱟᱦᱟᱸ ᱡᱤᱭᱚᱱ ᱩᱱᱠᱩ ᱵᱟᱯᱞᱟ ᱛᱟᱭᱚᱢ ᱚᱱᱟ ᱡᱤᱭᱚᱱ ᱨᱮ ᱪᱤᱠᱟᱹᱭᱮᱫ ᱛᱟᱠᱚᱣᱟ, ᱚᱱᱟ ᱰᱟᱦᱟᱨ ᱛᱮ ᱠᱤᱱᱛᱩ ᱛᱟᱲᱟᱢ ᱦᱩᱭᱩᱜ ᱛᱟᱠᱚᱣᱟ, ᱦᱮᱸᱥᱮ᱾ ᱡᱮ ᱚᱠᱚᱭᱟᱜ ᱢᱚᱞᱚᱝ ᱨᱮ ᱱᱚᱝᱠᱟᱱᱟᱜ ᱥᱩᱠ ᱥᱮ ᱱᱟᱯᱟᱭ ᱜᱷᱟᱨᱚᱸᱡᱽ ᱨᱮ ᱚᱱᱠᱟ ᱵᱟᱯᱞᱟ ᱦᱩᱭᱩᱜ ᱠᱟᱱ ᱛᱟᱭᱟ, ᱵᱟᱯᱞᱟ ᱦᱩᱭ ᱯᱚᱨᱮ ᱩᱱᱠᱩ ᱚᱱᱠᱟᱱ ᱢᱚᱛᱚᱱ ᱡᱤᱭᱚᱱᱮ ᱠᱷᱟᱸᱰᱟᱣ ᱫᱟᱲᱮᱭᱟᱜ ᱠᱟᱱᱟ᱾ ᱮᱵᱚᱝ ᱚᱱᱟ ᱞᱮᱠᱟᱛᱮ ᱡᱟᱦᱟᱸ ᱞᱮ ᱱᱤᱛᱚᱜ ᱦᱚᱸ ᱡᱟᱦᱟᱸ ᱫᱚ ᱢᱤᱫᱴᱟᱝ ᱧᱮᱞᱚᱜ ᱠᱟᱱ ᱜᱮᱭᱟ ᱡᱮ ᱚᱱᱟ ᱦᱚᱭᱛᱳ ᱥᱤᱥᱴᱮᱢ ᱫᱚ ᱠᱟᱹᱴᱤᱡ ᱦᱚᱭᱛᱳ ᱥᱮ ᱚᱱᱠᱟᱱᱟᱜ ᱟᱹᱨᱩ ᱯᱷᱮᱨᱟᱣ ᱟᱠᱟᱱᱟ, ᱠᱤᱱᱛᱩ ᱯᱩᱨᱟᱹᱯᱩᱨᱤ ᱫᱚ ᱵᱟᱝ᱾ ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ, ᱱᱮᱛᱟᱨ ᱫᱚ ᱢᱤᱫᱴᱟᱝ ᱵᱟᱯᱟᱠ ᱥᱮ ᱥᱟᱠᱟᱢ ᱚᱲᱮᱡ ᱛᱟᱞᱟᱛᱮ ᱠᱤᱱᱛᱩ ᱪᱤᱠᱟᱹᱜ ᱠᱟᱱᱟ ᱡᱮ ᱟᱹᱠᱤᱱ ᱢᱩᱫᱽᱨᱮ ᱡᱩᱫᱤ ᱵᱟᱝᱠᱤᱱ ᱠᱩᱥᱤ ᱠᱩᱯᱩᱥᱤ ᱞᱮᱱᱠᱷᱟᱱ, ᱚᱱᱟ ᱠᱤᱱᱛᱩ ᱵᱟᱯᱞᱟ ᱢᱤᱫ ᱫᱤᱱ ᱯᱚᱨ ᱦᱚᱸ ᱠᱤᱱᱛᱩ ᱡᱟᱦᱟᱸ ᱫᱚ ᱧᱮᱞᱚᱜ ᱠᱟᱱᱟ ᱵᱟᱥᱛᱚᱵ ᱨᱮᱱᱟᱜ ᱡᱟᱦᱟᱸ ᱪᱤᱛᱟᱹᱨ ᱪᱤᱠᱟᱹᱜ ᱠᱟᱱᱟ, ᱰᱤᱵᱷᱳᱨᱥ ᱥᱮ ᱵᱟᱯᱟᱜᱚᱜ ᱠᱟᱱᱟ ᱠᱤᱱ ᱟᱹᱠᱤᱱᱟᱜ ᱥᱟᱶᱛᱟ ᱟᱹᱨᱤ ᱞᱮᱠᱟᱛᱮ ᱦᱩᱭᱩᱜ ᱥᱮ ᱟᱹᱭᱤᱱ ᱠᱟᱹᱱᱩᱱ ᱫᱟᱨᱟᱭ ᱛᱮ ᱦᱩᱭᱩᱜ, ᱱᱚᱝᱠᱟᱱᱟᱜ ᱠᱟᱛᱷᱟ᱾ ᱠᱤᱱᱛᱩ ᱥᱮᱫᱟᱭ ᱫᱚ ᱡᱟᱦᱟᱸ ᱫᱚ ᱠᱤᱱᱛᱩ ᱢᱤᱫᱴᱟᱝ ᱚᱱᱮ ᱚᱱᱠᱟᱱᱟᱜ ᱢᱤᱫᱴᱟᱝ ᱨᱳᱜᱽ ᱟᱡᱟᱨ ᱥᱮ ᱦᱟᱱᱟ ᱫᱚ ᱵᱟᱝ ᱱᱟᱣᱟ ᱠᱷᱟᱹᱛᱤᱨ ᱛᱮᱜᱮ ᱠᱤᱱᱛᱩ ᱡᱟᱦᱟᱸ ᱫᱚ ᱦᱩᱭᱩᱜ ᱠᱟᱱ ᱛᱟᱦᱮᱸ ᱠᱟᱱᱟ᱾ ᱛᱚ ᱱᱚᱰᱮ ᱡᱟᱦᱟᱸ ᱥᱮᱱ ᱥᱮᱛᱟ ᱨᱮᱱᱟᱜ ᱵᱚᱦᱚᱲ ᱵᱷᱟ ᱟᱨ ᱢᱤᱫᱴᱟᱝ ᱡᱟᱦᱟᱸ ᱠᱟᱛᱷᱟ ᱫᱚ ᱢᱤᱫᱴᱟᱝ ᱮ ᱛᱩᱞᱟᱹ ᱡᱚᱠᱷᱟ ᱟᱠᱟᱫᱟ ᱚᱱᱚᱞᱤᱭᱟᱹ, ᱡᱮ ᱛᱤᱨᱞᱟᱹ ᱠᱚᱣᱟᱜ ᱪᱩᱨᱤᱛ ᱫᱚ ᱠᱤᱱᱛᱩ ᱢᱤᱫᱴᱟᱝ ᱵᱟᱦᱟ ᱥᱟᱶ ᱛᱮᱜᱮ ᱛᱩᱞᱚᱱᱟᱭᱮᱫᱟᱭ, ᱦᱮᱸᱥᱮ? ᱡᱮ ᱟᱢᱟᱜ ᱡᱩᱫᱤ ᱵᱟᱦᱟ, ᱟᱢᱟᱜ ᱡᱟᱦᱟᱸ ᱩᱱ ᱚᱠᱛᱚ ᱨᱮ ᱡᱩᱫᱤ ᱟᱢ ᱚᱠᱟ ᱞᱮᱠᱟᱢ ᱠᱟᱹᱢᱤᱭᱮᱫ ᱠᱟᱱᱟ, ᱦᱮᱸ, ᱢᱮᱱᱫᱚ ᱡᱩᱣᱟᱹᱱ ᱚᱠᱛᱚ ᱨᱮ ᱡᱩᱫᱤ ᱟᱢ ᱴᱷᱤᱠ ᱦᱚᱲᱮᱢ ᱵᱟᱪᱷᱟᱣ ᱫᱟᱲᱮᱭᱟᱜᱼᱟ ᱥᱮ ᱴᱷᱤᱠ ᱡᱟᱭᱜᱟ ᱨᱮ ᱟᱢᱟᱜ ᱥᱮ ᱟᱢᱟᱜ ᱚᱱᱠᱟᱱᱟᱜ ᱟᱪᱟᱨ ᱵᱮᱵᱚᱦᱟᱨ ᱛᱟᱞᱟᱛᱮ ᱡᱩᱫᱤ ᱠᱤᱱᱛᱩ ᱟᱢᱟᱜ ᱥᱩᱠᱷᱮᱨ ᱡᱤᱭᱚᱱ ᱦᱩᱭ ᱫᱟᱲᱮᱭᱟᱜᱼᱟ᱾ ᱠᱤᱱᱛᱩ ᱟᱢ ᱡᱩᱫᱤ ᱟᱢᱟᱜ ᱡᱤᱭᱚᱱ ᱰᱟᱦᱟᱨ ᱨᱮ ᱠᱟᱹᱴᱤᱡ ᱡᱩᱫᱤ ᱦᱟᱱᱛᱮ ᱱᱟᱛᱮ ᱦᱮᱨᱯᱷᱮᱨ ᱥᱮ ᱵᱷᱩᱞ ᱦᱩᱭᱩᱜ ᱛᱟᱢᱟ, ᱮᱸᱰᱮᱠᱷᱟᱱ ᱟᱢᱟᱜ ᱡᱤᱭᱚᱱ ᱨᱮ ᱠᱤᱱᱛᱩ ᱥᱟᱨᱟ ᱡᱤᱵᱚᱱ ᱜᱮ ᱚᱱᱟ ᱵᱷᱩᱞ ᱞᱟᱹᱜᱤᱫ ᱛᱮᱜᱮ ᱟᱢ ᱫᱚ ᱪᱤᱠᱟᱹ, ᱥᱟᱨᱟ ᱡᱤᱵᱚᱱ ᱢᱮᱫ ᱫᱟᱜ ᱡᱚᱨᱚ ᱦᱩᱭᱩᱜ ᱛᱟᱢᱟ᱾ ᱮᱵᱚᱝ ᱚᱱᱟ ᱞᱮᱠᱟᱛᱮ ᱟᱢᱟᱜ ᱥᱚᱝᱥᱟᱨ ᱡᱤᱭᱚᱱ ᱨᱮ ᱟᱹᱰᱤ ᱚᱥᱟᱱᱛᱤ, ᱮᱯᱮᱨᱦᱮᱸᱰᱮᱡ, ᱦᱮᱸ, ᱟᱢᱟᱜ ᱡᱤᱭᱚᱱ ᱨᱮᱦᱚᱸ ᱚᱱᱠᱟᱱᱟᱜ ᱟᱹᱰᱤ ᱠᱚᱥᱴᱚ ᱦᱩᱭ ᱫᱟᱲᱮᱭᱟᱛᱟᱢᱟ᱾ ᱛᱚ ᱱᱚᱝᱠᱟᱛᱮ ᱚᱱᱚᱞᱤᱭᱟᱹ ᱞᱟᱹᱭᱮᱫ ᱠᱟᱱᱟ ᱡᱮ ᱛᱤᱨᱞᱟᱹ ᱠᱚ ᱪᱮᱛᱟᱱ ᱤᱫᱤ ᱠᱟᱛᱮ ᱥᱮ ᱛᱤᱨᱞᱟᱹ ᱠᱚ ᱤᱫᱤ ᱠᱟᱛᱮ ᱡᱟᱦᱟᱸ ᱥᱟᱸᱫᱮᱥ ᱮᱢ ᱥᱟᱱᱟᱭᱮ ᱠᱟᱱᱟ, ᱡᱟᱦᱟᱱᱟᱜ ᱠᱟᱹᱢᱤ ᱠᱚᱨᱟᱣ ᱢᱟᱲᱟᱝ ᱨᱮᱜᱮ ᱡᱟᱦᱟᱸ ᱫᱚ, ᱦᱮᱸ, ᱩᱭᱦᱟᱹᱨ ᱵᱷᱟᱵᱽᱱᱟ, ᱦᱮᱸ, ᱟᱹᱰᱤ ᱜᱟᱹᱦᱤᱨ ᱛᱮ ᱩᱭᱦᱟᱹᱨ ᱵᱷᱟᱵᱽᱱᱟ ᱥᱮ ᱪᱚᱴ ᱯᱷᱮᱰ ᱩᱭᱦᱟᱹᱨ ᱵᱷᱟᱵᱽᱱᱟ ᱠᱟᱛᱮᱫ ᱠᱟᱹᱢᱤ ᱥᱮ ᱡᱤᱭᱚᱱ ᱨᱮᱱᱟᱜ ᱛᱟᱲᱟᱢ ᱰᱟᱦᱟᱨ ᱨᱮ ᱛᱟᱲᱟᱢ ᱫᱚ ᱡᱟᱦᱟᱸ ᱫᱚ ᱱᱚᱝᱠᱟᱱᱟᱜ ᱠᱟᱛᱷᱟ ᱠᱟᱱᱟ, ᱡᱟᱦᱟᱸ ᱫᱚ ᱚᱱᱟ ᱵᱷᱩᱞ ᱥᱮ ᱚᱱᱟ ᱵᱟᱹᱲᱤᱡ ᱠᱟᱹᱢᱤ ᱠᱚᱨᱟᱣ ᱞᱮᱠᱷᱟᱱ ᱫᱚ ᱠᱤᱱᱛᱩ ᱟᱨᱚ ᱛᱤᱨᱞᱟᱹ ᱠᱚᱣᱟᱜ ᱫᱚ ᱚᱱᱠᱟᱱᱟᱜ ᱨᱩᱣᱟᱹᱲ ᱦᱮᱡ ᱨᱮᱱᱟᱜ, ᱚᱱᱟ ᱵᱷᱩᱞ ᱠᱷᱚᱱ ᱨᱩᱣᱟᱹᱲ ᱦᱮᱡ ᱠᱟᱛᱮᱫ ᱫᱚ ᱠᱤᱱᱛᱩ ᱟᱫᱚ ᱱᱟᱯᱟᱭ ᱛᱮ ᱩᱱᱠᱩᱣᱟᱜ ᱠᱟᱛᱷᱟ, ᱡᱤᱵᱚᱱ ᱫᱚ ᱠᱤᱱᱛᱩ ᱟᱫᱚ ᱵᱟᱝ ᱠᱚ ᱠᱷᱮᱸᱰᱟᱣ ᱫᱟᱲᱮᱭᱟᱜᱼᱟ, ᱦᱮᱸ ᱥᱮ? ᱛᱚ ᱚᱱᱠᱟ ᱜᱮ ᱢᱮᱛᱟ ᱠᱚ ᱠᱟᱱᱟ ᱡᱮ ᱚᱱᱠᱟ ᱢᱚᱛᱚᱱ ᱡᱟᱦᱟᱸ ᱫᱚ ᱥᱚᱪᱮᱛᱚᱱ ᱥᱮ ᱪᱮᱸᱜᱷᱟ ᱠᱟᱛᱮᱫ ᱟᱯᱮᱭᱟᱜ ᱡᱤᱭᱚᱱ ᱰᱟᱦᱟᱨ ᱯᱮ ᱪᱤᱠᱟᱹᱭᱟ, ᱛᱚᱞᱟᱥᱟ ᱟᱨ ᱡᱤᱭᱚᱱ ᱰᱟᱦᱟᱨ ᱯᱮ ᱥᱟᱡᱟᱣ ᱛᱟᱯᱮᱭᱟ᱾ ᱱᱚᱣᱟ ᱞᱟᱹᱭ ᱠᱟᱛᱮᱫ ᱜᱮ ᱛᱮᱦᱮᱧᱟᱜ ᱡᱟᱦᱟᱸ ᱞᱟᱭᱤᱵᱷ ᱠᱞᱟᱥ ᱠᱟᱱᱟ ᱱᱚᱰᱮ ᱜᱮᱧ ᱢᱩᱪᱟᱹᱫ ᱮᱫᱟ᱾ ᱟᱨᱚ ᱯᱚᱨᱚᱵᱚᱨᱛᱤ ᱡᱟᱦᱟᱸ ᱜᱟᱭᱟᱱ ᱠᱚ ᱢᱮᱱᱟᱜ ᱟᱠᱟᱫᱟ, ᱚᱱᱟ ᱜᱟᱭᱟᱱ ᱤᱫᱤ